ᱥᱩᱲᱩᱠᱩᱧ ᱵᱤᱨ ᱨᱮᱱᱟᱜ ᱥᱤᱢᱟᱹ ᱛᱟᱞᱚᱵ ᱯᱟᱨᱚᱢ ᱠᱟᱛᱮ ᱟᱲᱟᱜ ᱥᱤᱫ ᱥᱤᱫ ᱛᱮ ᱪᱟᱞᱟᱣ ᱱᱟᱠᱚ ᱪᱟᱢᱯᱟᱠᱤᱭᱟᱹ ᱡᱚᱱᱚᱵᱚᱱᱤ ᱦᱮᱢᱟᱞ ᱛᱮ᱾ ᱟᱫᱚ ᱚᱠᱚᱭ ᱠᱚᱫᱚ ᱠᱚ ᱡᱤᱨᱟᱹᱜ ᱠᱟᱱᱟ, ᱚᱠᱚᱭ ᱠᱚᱫᱚ ᱠᱚ ᱡᱷᱤᱞᱟᱹᱜ ᱠᱟᱱᱟ, ᱚᱠᱚᱭ ᱠᱚᱫᱚ ᱞᱚᱠᱟ ᱜᱩᱴᱤ ᱠᱚ ᱮᱱᱮᱡ ᱡᱚᱝ ᱠᱟᱱᱟ᱾ ᱪᱮᱫᱟᱜ ᱥᱮ ᱪᱟᱢᱯᱟᱠᱤᱭᱟᱹ ᱡᱚᱱᱚᱵᱚᱱᱤ ᱦᱮᱢᱟᱞ ᱟᱹᱰᱤ ᱜᱚᱵᱷᱮᱲ ᱩᱢᱩᱞ, ᱞᱮᱧᱵᱟᱹᱧ ᱞᱮᱸᱡᱮᱫ ᱜᱮ ᱡᱚᱨᱚ ᱦᱚᱸ ᱟᱬᱜᱚ ᱟᱠᱟᱱᱟ᱾ ᱟᱫᱚ ᱚᱱᱟᱛᱮ ᱚᱸᱰᱮ ᱠᱚ ᱡᱤᱨᱟᱹᱜ ᱠᱟᱱ ᱠᱷᱟᱱ, ᱡᱷᱤᱞᱟᱹᱜ ᱠᱟᱱ ᱠᱷᱟᱱ ᱠᱚ, ᱟᱫᱚ ᱩᱱᱠᱩ ᱢᱚᱬᱮ ᱠᱚᱲᱟ ᱠᱚ ᱡᱟᱦᱟᱸᱭ ᱵᱳᱭ ᱵᱤᱫᱤ ᱡᱤᱞ ᱠᱚ ᱛᱩᱧ ᱟᱠᱟᱫᱮᱭᱟ, ᱩᱱᱤ ᱵᱳᱭ ᱵᱤᱫᱤ ᱡᱤᱞ ᱦᱚᱸ ᱦᱟᱸᱜ ᱚᱱᱟ ᱥᱤᱧ ᱵᱤᱨ ᱢᱟᱱ ᱵᱤᱨ ᱥᱮᱫ ᱛᱮ ᱫᱟᱹᱲ ᱯᱟᱨᱚᱢ ᱠᱟᱛᱮ ᱚᱱᱟ ᱪᱟᱢᱯᱟᱠᱤᱭᱟᱹ ᱡᱚᱱᱚᱵᱚᱱᱤ ᱵᱩᱴᱟᱹ ᱥᱮᱫ ᱜᱮᱭ ᱫᱟᱹᱲ ᱪᱟᱞᱟᱜ ᱠᱟᱱᱟ᱾ ᱟᱫᱚᱭ ᱫᱟᱹᱲ ᱪᱟᱞᱟᱜ ᱠᱟᱱ ᱠᱷᱟᱱ ᱵᱟᱯᱫᱷᱚᱱ, ᱡᱚᱠᱷᱚᱱ ᱠᱷᱟᱱ ᱜᱮ ᱩᱱᱤ ᱵᱳᱭ ᱵᱤᱫᱤ ᱡᱤᱞ ᱦᱚᱯᱚᱱ ᱪᱟᱢᱯᱟᱠᱤᱭᱟᱹ ᱡᱚᱱᱚᱵᱚᱱᱤ ᱨᱮᱠᱚ ᱡᱷᱤᱞᱟᱹᱜ ᱠᱟᱱ ᱛᱩᱨᱩᱭ ᱠᱩᱲᱤ ᱠᱚ ᱴᱷᱮᱱ ᱫᱟᱹᱲ ᱛᱩᱢᱲᱟᱹᱣ ᱟᱠᱟᱱᱟ᱾ ᱮᱱᱠᱷᱟᱱ ᱠᱩᱲᱤ ᱠᱚ ᱫᱤᱥᱟᱹ ᱠᱟᱫᱮᱭᱟ᱾ ᱟᱫᱚ ᱠᱩᱲᱤ ᱠᱚ ᱫᱤᱥᱟᱹ ᱠᱟᱫᱮ ᱠᱷᱟᱱ ᱠᱩᱲᱤ ᱠᱚ ᱢᱮᱱᱫᱟ, "ᱦᱟᱹᱱᱤ ᱱᱟ, ᱦᱟᱹᱱᱤ ᱱᱟ, ᱡᱤᱞ ᱱᱟ, ᱡᱤᱞ ᱱᱟ, ᱦᱟᱹᱱᱤ ᱱᱟ, ᱥᱟᱨ ᱱᱟ, ᱥᱟᱨ ᱱᱟ", ᱱᱚᱝᱠᱟ ᱠᱚ ᱜᱳᱞᱢᱟᱞ ᱟᱠᱟᱫᱟ᱾ ᱦᱚᱸ, ᱦᱚᱸ᱾ ᱟᱫᱚ ᱠᱚ ᱜᱳᱞᱢᱟᱞ ᱟᱠᱟᱫ ᱠᱷᱟᱱ ᱵᱳᱭ ᱵᱤᱫᱤ ᱡᱤᱞ ᱦᱚᱯᱚᱱ ᱢᱟ ᱴᱟᱴᱠᱟ ᱵᱳᱭ ᱵᱤᱫᱤ ᱡᱤᱞ ᱦᱚᱯᱚᱱ ᱫᱚᱭ ᱟᱹᱪᱩᱨᱮᱱ ᱛᱮ ᱮᱛᱚᱢ ᱥᱮᱫ ᱛᱮ ᱫᱟᱹᱲ ᱛᱟᱵ ᱠᱮᱫᱟᱭ, ᱢᱟᱱᱮ ᱩᱨᱩᱫ ᱯᱩᱨᱩᱫ ᱵᱤᱡᱩ ᱵᱤᱨ ᱥᱮᱫ ᱛᱮ᱾ ᱟᱪᱪᱷᱟ᱾ ᱟᱫᱚ ᱥᱟᱨ ᱫᱚ ᱚᱸᱰᱮ ᱜᱮ ᱧᱩᱨᱩᱭᱮᱱᱟ᱾ ᱟᱫᱚ ᱚᱱᱟ ᱧᱮᱞᱛᱮ ᱠᱩᱲᱤ ᱠᱚ ᱟᱨᱦᱚᱸ ᱠᱚ ᱜᱳᱞ ᱟᱠᱟᱫ ᱜᱮᱭᱟ, "ᱥᱟᱨ ᱱᱟ, ᱥᱟᱨ ᱱᱟ᱾" ᱟᱫᱚ ᱠᱚᱲᱟ ᱠᱚᱫᱚ ᱱᱟᱦᱟᱜ ᱚᱱᱟ ᱫᱚᱠᱚ ᱟᱸᱡᱚᱢ ᱠᱮᱫᱟ᱾ ᱦᱚᱸ, ᱦᱚᱸ᱾ ᱟᱫᱚ ᱠᱚ ᱟᱸᱡᱚᱢ ᱠᱮᱫ ᱠᱷᱟᱱ ᱠᱚᱲᱟ ᱠᱚᱫᱚ ᱵᱳᱭ ᱵᱤᱫᱤ ᱡᱤᱞ ᱫᱚᱠᱚ ᱦᱤᱲᱤᱧ ᱠᱮᱫᱮ ᱛᱮ ᱢᱮᱫ ᱫᱚ ᱪᱟᱞᱟᱣᱮᱱ ᱛᱟᱠᱚᱣᱟ ᱦᱟᱱᱮ ᱪᱟᱢᱯᱟᱠᱤᱭᱟᱹ ᱡᱚᱱᱚᱵᱚᱱᱤ ᱨᱮᱠᱚ ᱡᱷᱤᱞᱟᱹᱣ ᱮᱱᱮᱡ ᱠᱟᱱ ᱛᱩᱨᱩᱭ ᱠᱩᱲᱤ ᱠᱚ ᱴᱷᱮᱱ ᱢᱮᱫ ᱰᱷᱟᱝ ᱮᱱ ᱛᱟᱠᱚᱣᱟ᱾ ᱟᱪᱪᱷᱟ᱾ ᱟᱫᱚ ᱡᱚᱠᱷᱚᱱ ᱠᱷᱟᱱ ᱜᱮ ᱛᱩᱨᱩᱭ ᱠᱩᱲᱤ ᱠᱚ ᱴᱷᱮᱱ ᱢᱮᱫ ᱰᱷᱟᱝ ᱮᱱ ᱠᱷᱟᱱ, ᱦᱚᱸ᱾ ᱟᱫᱚ ᱩᱱ ᱨᱮ ᱦᱟᱸᱜ ᱠᱚᱲᱟ ᱠᱚ ᱚᱠᱟ ᱞᱮᱠᱟ ᱠᱚ ᱢᱮᱱ ᱞᱮᱫᱟ, ᱚᱱᱟ ᱠᱟᱹᱴᱤᱡ ᱵᱚᱱ ᱟᱸᱡᱚᱢ ᱧᱚᱜᱟ᱾ ᱦᱳᱭ, ᱚᱱᱟ ᱜᱮ ᱠᱟᱹᱡ ᱵᱚᱱ ᱟᱸᱡᱚᱢᱟᱜ ᱜᱮ᱾ ᱥᱤᱠᱟᱹᱨᱤᱭᱟᱹ ᱠᱚᱲᱟ ᱠᱚ ᱢᱮᱱᱫᱟ, ᱦᱚᱸ᱾ ᱮ ᱫᱟᱫᱟ, ᱢᱟᱨᱟᱝ ᱫᱟᱫᱟ, ᱮ ᱫᱟᱫᱟ, ᱛᱟᱞᱟ ᱫᱟᱫᱟ, ᱮ ᱪᱟᱢᱯᱟᱠᱤᱭᱟᱹ ᱡᱚᱨᱚ ᱵᱟᱲᱮ ᱨᱮ ᱪᱤᱞᱤ ᱫᱚᱠᱚ ᱡᱷᱤᱞᱟᱹᱣ ᱮᱱᱮᱡ ᱠᱟᱱ? ᱮ ᱫᱟᱫᱟ, ᱢᱟᱨᱟᱝ ᱫᱟᱫᱟ, ᱮ ᱫᱟᱫᱟ, ᱛᱟᱞᱟ ᱫᱟᱫᱟ, ᱮ ᱪᱟᱢᱯᱟᱠᱤᱭᱟᱹ ᱡᱚᱨᱚ ᱵᱟᱲᱮ ᱨᱮ ᱮ ᱛᱩᱨᱩᱭ ᱠᱩᱲᱤ ᱠᱚ ᱡᱷᱤᱞᱟᱹᱣ ᱮᱱᱮᱡ ᱠᱟᱱᱟ᱾ ᱤᱥ᱾ ᱥᱟᱹᱨᱤᱜᱮ ᱩᱱᱤ ᱵᱚᱭᱵᱤᱸᱫᱤ ᱡᱤᱞ ᱜᱮ ᱦᱟᱸᱜ ᱠᱚᱲᱟ ᱠᱩᱲᱤ ᱫᱚᱭ ᱧᱟᱯᱟᱢ ᱠᱮᱫ ᱠᱚᱣᱟ᱾ ᱦᱚᱸ᱾ ᱟᱡ ᱢᱟᱭ ᱫᱟᱹᱲᱟ, ᱥᱟᱞ ᱦᱚᱸ ᱵᱚᱡ ᱧᱩᱨᱩᱭᱮᱱ ᱛᱟᱭ, ᱠᱚᱲᱟ ᱠᱚᱫᱚ ᱠᱚ ᱪᱟᱞᱟᱣ ᱮᱱᱟ ᱪᱟᱢᱯᱟᱠᱤᱭᱟᱹ ᱡᱚᱨᱚ ᱵᱟᱲᱮ ᱠᱩᱲᱤ ᱠᱚᱴᱷᱮᱱ᱾ ᱟᱪᱪᱷᱟ, ᱟᱪᱪᱷᱟ᱾ ᱥᱮᱱ ᱠᱟᱛᱮ ᱠᱚ ᱧᱮᱞ ᱠᱚᱣᱟ ᱥᱟᱹᱨᱤᱜᱮ ᱟᱹᱰᱤ ᱱᱟᱯᱟᱭ ᱱᱟᱯᱟᱭ ᱠᱩᱲᱤ, ᱥᱟᱣᱟᱨ ᱵᱷᱟᱣᱟᱨ ᱩᱵ ᱛᱟᱠᱚ, ᱟᱭᱱᱚᱢ ᱠᱟᱡᱚᱞ ᱢᱮᱫᱦᱟ ᱛᱟᱠᱚ, ᱪᱟᱵᱩᱠ ᱞᱮᱠᱟ ᱰᱟᱸᱰᱟ ᱛᱟᱠᱚ᱾ ᱟᱫᱚ ᱠᱷᱟᱱ ᱠᱚ ᱠᱩᱞᱤᱭᱮᱫ ᱠᱚᱣᱟ, "ᱦᱮᱸ ᱵᱳᱭ, ᱚᱠᱟᱨᱮᱱ ᱠᱟᱱᱟ ᱯᱮ?" ᱟᱫᱚ ᱯᱩᱭᱞᱩ ᱠᱩᱲᱤ ᱠᱚ ᱢᱮᱱ ᱠᱮᱫᱟ, "ᱮ ᱫᱟᱫᱟ, ᱟᱞᱮ ᱫᱚ ᱥᱩᱲᱩᱠᱩᱡ ᱵᱤᱨ ᱠᱷᱚᱱ ᱞᱮ ᱦᱤᱡᱩᱜ ᱠᱟᱱᱟ, ᱚᱸᱰᱮ ᱜᱮ ᱛᱚ ᱚᱲᱟᱜ ᱫᱩᱣᱟᱹᱨ ᱢᱮᱱᱟᱜ ᱛᱟᱞᱮᱭᱟ᱾" ᱟᱪᱪᱷᱟ᱾ ᱟᱫᱚ ᱩᱱᱤ ᱠᱩᱲᱤ ᱠᱚ ᱢᱮᱱᱫᱟ, "ᱦᱮᱸ, ᱮ ᱫᱟᱹᱭ, ᱮ ᱢᱟᱹᱭ, ᱟᱵᱚ ᱡᱚᱠᱷᱚᱱ ᱠᱚ ᱠᱩᱞᱤ ᱠᱮᱫ ᱵᱚᱱᱟ, ᱢᱟᱥᱮ ᱟᱠᱚ ᱦᱚᱸ ᱠᱩᱞᱤ ᱠᱚᱯᱮ, ᱦᱚᱸ᱾ ᱚᱠᱟ ᱨᱮ ᱛᱟᱠᱚ ᱚᱲᱟᱜ ᱫᱩᱣᱟᱹᱨ ᱫᱚ?" ᱟᱫᱚ ᱩᱱᱤ ᱠᱩᱲᱤ ᱠᱚ ᱢᱮᱱᱫᱟ, "ᱦᱮᱸ ᱫᱟᱫᱟ, ᱟᱯᱮᱭᱟᱜ ᱚᱲᱟᱜ ᱫᱚ ᱚᱠᱟᱨᱮ?" ᱩᱱ ᱨᱮ ᱠᱚᱲᱟ ᱠᱚ ᱢᱮᱱ ᱠᱮᱫᱟ, "ᱟᱞᱮᱭᱟᱜ ᱫᱚ ᱠᱷᱟᱸᱰᱮᱨᱟᱭ ᱵᱩᱨᱩ ᱨᱮ ᱚᱲᱟᱜ ᱛᱟᱞᱮ, ᱫᱩᱣᱟᱹᱨ ᱛᱟᱞᱮ᱾" ᱦᱚᱸ᱾ ᱠᱷᱟᱱ ᱠᱩᱲᱤ ᱠᱚ ᱚᱲᱟᱜ ᱠᱚ ᱞᱟᱹᱭ ᱠᱮᱫᱟ ᱥᱩᱲᱩᱠᱩᱡ ᱵᱤᱨ, ᱟᱨ ᱠᱚᱲᱟ ᱠᱚ ᱚᱲᱟᱜ ᱠᱚ ᱞᱟᱹᱭ ᱠᱮᱫᱟ ᱠᱷᱟᱸᱰᱮᱨᱟᱭ ᱵᱩᱨᱩ᱾ ᱦᱚᱸ᱾ ᱟᱫᱚ ᱮᱱᱠᱷᱟᱱ ᱮᱸᱜᱟᱧ ᱠᱚ ᱟᱯᱩᱧ ᱠᱚ ᱫᱚ ᱫᱤᱥᱟᱹᱭᱮᱫ ᱜᱮᱭᱟ ᱵᱚᱱ, ᱢᱤᱫ ᱮᱸᱜᱟᱛ ᱢᱤᱫ ᱟᱯᱟᱛ ᱨᱮᱱ ᱦᱚᱱ ᱠᱟᱱᱟ ᱠᱚ, ᱦᱚᱯᱚᱱ ᱮᱨᱟ ᱠᱟᱱᱟ ᱠᱚ᱾ ᱢᱮᱱᱠᱷᱟᱱ ᱟᱭᱢᱟ ᱫᱤᱱ ᱵᱷᱮᱜᱟᱨ ᱵᱷᱮᱜᱟᱨ ᱠᱚ ᱛᱟᱦᱮᱸ ᱠᱟᱱ ᱛᱮ, ᱟᱠᱚᱣᱟᱜ ᱩᱯᱨᱩᱢ ᱠᱚ ᱦᱤᱲᱤᱧ ᱟᱠᱟᱫ ᱛᱮ, ᱠᱩᱲᱤ ᱠᱚ ᱞᱟᱹᱭ ᱠᱮᱫᱟ ᱥᱩᱲᱩᱠᱩᱡ ᱵᱤᱨ ᱛᱟᱞᱮ ᱚᱲᱟᱜ, ᱠᱚᱲᱟ ᱠᱚ ᱞᱟᱹᱭ ᱠᱮᱫᱟ ᱠᱷᱟᱸᱰᱮᱨᱟᱭ ᱵᱩᱨᱩ ᱛᱟᱞᱮ ᱚᱲᱟᱜ᱾ ᱛᱚ ᱮᱱᱠᱷᱟᱱ ᱠᱚᱲᱟ ᱠᱚ ᱞᱟᱹᱭ, "ᱴᱷᱤᱠ ᱜᱮᱭᱟ, ᱡᱚᱠᱷᱚᱱ ᱚᱲᱟᱜ ᱫᱩᱣᱟᱹᱨ ᱵᱷᱮᱜᱟᱨ ᱟᱠᱟᱱ ᱛᱟᱵᱚᱱᱟ, ᱦᱟᱯᱮ ᱥᱮ ᱡᱟᱹᱛᱤ ᱯᱟᱹᱨᱤᱥ ᱵᱚᱱ ᱠᱩᱞᱤ ᱞᱮᱜᱟ ᱠᱚᱣᱟ, ᱪᱮᱫ ᱛᱟᱠᱚ ᱠᱩᱲᱤ ᱠᱚᱣᱟᱜ ᱡᱟᱹᱛᱤ ᱫᱚ?" ᱟᱪᱪᱷᱟ᱾ ᱟᱫᱚ ᱩᱱᱨᱮ ᱪᱟᱢᱯᱟᱠᱤᱭᱟᱹ ᱡᱚᱨᱚ ᱵᱟᱲᱮ ᱦᱮᱢᱟᱞ ᱨᱮ ᱢᱚᱬᱮ ᱠᱚᱲᱟ ᱠᱚ ᱠᱩᱠᱞᱤ ᱠᱟᱱᱟ, ᱛᱩᱨᱩᱭ ᱠᱩᱲᱤ ᱠᱚ ᱠᱩᱞᱤ ᱦᱚᱪᱚᱜ ᱠᱟᱱᱟ ᱡᱟᱹᱛᱤ ᱯᱟᱹᱨᱤᱥ ᱨᱮᱱᱟᱜ ᱠᱟᱛᱷᱟ᱾ ᱟᱪᱪᱷᱟ, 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 ᱟᱪᱪᱷᱟ᱾ ᱟᱯᱮ ᱠᱩᱲᱤ ᱠᱚ ᱪᱮᱞᱮ ᱡᱟᱹᱛᱤ, ᱟᱯᱮ ᱠᱩᱲᱤ ᱠᱚ ᱪᱮᱞᱮ ᱡᱟᱹᱛᱤ ᱫᱚ, ᱟᱯᱮ ᱠᱩᱲᱤ ᱠᱚ ᱪᱮᱞᱮ ᱡᱟᱹᱛᱤ? ᱟᱫᱚ ᱠᱩᱲᱤ ᱠᱚ ᱢᱟᱠᱚ ᱞᱟᱹᱭ ᱠᱮᱫᱟ, ᱨᱮᱭᱟᱲ ᱠᱟᱱᱟ ᱠᱤᱛᱟᱹ ᱠᱟᱹᱴᱩᱵ᱾ ᱦᱮᱸ᱾ ᱟᱫᱚ ᱠᱩᱲᱤ ᱠᱚ ᱨᱚᱯᱚᱲ ᱠᱟᱱᱟ, ᱮ ᱫᱟᱹᱭ, ᱮ ᱢᱟᱹᱭ, ᱟᱵᱚ ᱡᱚᱠᱷᱚᱱ ᱡᱟᱹᱛᱤ ᱯᱟᱹᱨᱤᱥ ᱠᱚ ᱠᱩᱞᱤ ᱠᱮᱫ ᱵᱚᱱᱟ, ᱮᱱᱟ ᱢᱟᱥᱮ ᱟᱠᱚ ᱦᱚᱸ ᱠᱩᱞᱤ ᱠᱚᱯᱮ, ᱠᱚᱲᱟ ᱠᱚᱣᱟᱜ ᱡᱟᱹᱛᱤ ᱯᱟᱹᱨᱤᱥ ᱫᱚ ᱪᱮᱫ ᱠᱟᱱ ᱛᱟᱠᱚᱣᱟ? ᱟᱫᱚ ᱩᱱᱨᱮ ᱚᱠᱚᱭ ᱪᱟᱢᱯᱟᱠᱤᱭᱟᱹ ᱡᱚᱨᱚ ᱵᱟᱲᱮ ᱦᱮᱢᱟᱞ ᱨᱮ ᱠᱩᱲᱤ ᱠᱚᱠᱚ ᱠᱩᱠᱞᱤ ᱠᱟᱱᱟ, ᱠᱚᱲᱟ ᱠᱚ ᱠᱩᱞᱤ ᱦᱚᱪᱚᱜ ᱠᱟᱱᱟ᱾ ᱟᱪᱪᱷᱟ᱾ ᱪᱮᱫ ᱞᱮᱠᱟ ᱠᱩᱞᱤ ᱠᱚᱣᱟ? ᱦᱳᱭ, ᱚᱱᱟ ᱜᱮᱵᱚᱱ ᱟᱸᱡᱚᱢᱟᱜ ᱜᱮ᱾ ᱦᱳᱭ᱾ ᱟᱫᱚ ᱯᱤᱞᱪᱩ ᱦᱟᱲᱟᱢ ᱯᱤᱞᱪᱩ ᱵᱩᱰᱷᱤ ᱨᱮᱱ, ᱦᱚᱸ, ᱦᱚᱱ ᱠᱚ ᱦᱚᱯᱚᱱ ᱮᱨᱟ ᱠᱚ ᱢᱚᱬᱮ ᱠᱚᱲᱟ ᱛᱩᱨᱩᱭ ᱠᱩᱲᱤ ᱠᱚ ᱧᱟᱯᱟᱢ ᱟᱠᱟᱱᱟ ᱪᱟᱢᱯᱟᱠᱤᱭᱟᱹ ᱡᱚᱨᱚ ᱵᱟᱲᱮ ᱦᱮᱢᱟᱞ ᱨᱮ᱾ ᱟᱪᱪᱷᱟ, ᱟᱪᱪᱷᱟ᱾ ᱠᱚᱲᱟ ᱠᱚ ᱠᱩᱠᱞᱤ ᱠᱟᱱᱟ, ᱟᱯᱮᱭᱟᱜ ᱡᱟᱹᱛᱤ ᱯᱟᱹᱨᱤᱥ ᱪᱮᱫ? ᱠᱩᱲᱤ ᱠᱚ ᱞᱟᱹᱭ ᱠᱮᱫᱟ, ᱨᱮᱭᱟᱲ ᱠᱟᱸᱰᱟ ᱠᱤᱛᱟᱹ ᱠᱟᱹᱴᱩᱵ᱾ ᱠᱩᱲᱤ ᱠᱚ ᱠᱩᱠᱞᱤ ᱠᱟᱱᱟ, ᱟᱯᱮᱭᱟᱜ ᱡᱟᱹᱛᱤ ᱯᱟᱹᱨᱤᱥ ᱪᱮᱫ? ᱠᱚᱲᱟ ᱠᱚ ᱞᱟᱹᱭ ᱠᱮᱫᱟ, ᱦᱮᱸᱥᱮᱞ ᱯᱟᱭᱲᱟ ᱠᱚᱪᱮ ᱠᱟᱱᱰᱟ᱾ ᱟᱪᱪᱷᱟ᱾ ᱟᱫᱚ ᱮᱱᱠᱷᱟᱱ ᱚᱲᱟᱜ ᱫᱩᱣᱟᱹᱨ ᱦᱚᱸ ᱵᱷᱮᱜᱟᱨ, ᱦᱚᱸ, ᱡᱟᱹᱛᱤ ᱯᱟᱹᱨᱤᱥ ᱦᱚᱸ ᱵᱷᱮᱜᱟᱨ᱾ ᱤᱱᱟᱹ ᱠᱷᱟᱱ ᱮᱸᱜᱟᱧ ᱠᱚ ᱟᱯᱩᱧ ᱠᱚ ᱪᱟᱢᱯᱟᱠᱤᱭᱟᱹ ᱡᱚᱨᱚ ᱵᱟᱲᱮ ᱦᱮᱢᱟᱞ ᱨᱮ ᱩᱱᱠᱩ ᱦᱟᱨᱟ ᱡᱩᱣᱟᱹᱱ ᱢᱚᱬᱮ ᱠᱚᱲᱟ ᱛᱩᱨᱩᱭ ᱠᱩᱲᱤ, ᱟᱫᱚ ᱚᱱᱟ ᱪᱟᱢᱯᱟᱠᱤᱭᱟᱹ ᱡᱚᱨᱚ ᱵᱟᱲᱮ ᱦᱮᱢᱟᱞ ᱨᱮᱜᱮ ᱩᱱᱠᱩ ᱥᱟᱞᱟᱜ ᱫᱚ ᱫᱩᱞᱟᱹᱲ ᱥᱟᱹᱜᱟᱹᱭ ᱛᱮᱠᱚ ᱛᱚᱯᱚᱞ ᱮᱱᱟ, ᱢᱮᱱᱫᱚ ᱮᱱᱮᱡ ᱥᱮᱨᱮᱧ ᱨᱮᱠᱚ ᱨᱟᱹᱥᱠᱟᱹ ᱨᱚᱢᱚᱡᱽ ᱮᱱᱟ᱾ ᱟᱪᱪᱷᱟ᱾ ᱞᱚᱠᱟ ᱜᱩᱴᱤ ᱠᱷᱮᱞ ᱠᱷᱮᱞ ᱛᱮ, ᱪᱟᱞᱟ ᱜᱩᱴᱤ ᱠᱷᱮᱞ ᱠᱷᱮᱞ ᱛᱮ, ᱟᱨ ᱵᱟᱝ ᱥᱩᱱᱛᱩ ᱵᱩᱛᱩᱡ ᱠᱷᱮᱞ ᱠᱷᱮᱞ ᱛᱮ ᱩᱱᱠᱩ ᱫᱚ ᱢᱤᱫ ᱧᱤᱫᱟᱹ ᱠᱚ ᱨᱟᱹᱥᱠᱟᱹ ᱨᱚᱢᱚᱡᱽ ᱟᱸᱜᱟ ᱠᱮᱫᱟ᱾ ᱟᱫᱚ ᱠᱚ ᱨᱟᱹᱥᱠᱟᱹ ᱨᱚᱢᱚᱡᱽ ᱟᱸᱜᱟ ᱠᱮᱫ ᱠᱷᱟᱱ, ᱟᱫᱚ ᱢᱤᱢᱤᱫᱴᱟᱝ ᱠᱚᱲᱟ ᱫᱚ ᱢᱤᱢᱤᱫᱴᱟᱝ ᱠᱩᱲᱤ ᱠᱚ ᱡᱩᱨᱤᱭᱟᱱᱟ᱾ ᱟᱫᱚ ᱢᱚᱬᱮ ᱠᱚᱲᱟ ᱛᱩᱨᱩᱭ ᱠᱩᱲᱤ ᱛᱚ, ᱛᱟᱦᱞᱮ ᱢᱤᱫᱴᱟᱝ ᱠᱩᱲᱤ ᱫᱚ ᱵᱟᱹᱲᱛᱤᱜ ᱠᱟᱱ ᱜᱮᱭᱟ᱾ ᱦᱳᱭ᱾ ᱩᱱᱤ ᱫᱚ ᱮᱠᱩᱲᱤᱭᱟᱹ ᱜᱮ ᱛᱟᱦᱮᱸ ᱦᱚᱪᱚᱣᱟᱱᱮ, ᱟᱨ ᱢᱚᱬᱮ ᱠᱚᱲᱟ ᱫᱚ ᱦᱟᱸᱜ ᱢᱚᱬᱮ ᱠᱩᱲᱤ ᱠᱚ ᱦᱟᱛᱟᱣᱟᱱᱟ᱾ ᱟᱫᱚ ᱠᱚ ᱦᱟᱛᱟᱣ ᱠᱷᱟᱱ ᱦᱟᱯᱳᱭ, ᱦᱮᱸ᱾ ᱡᱚᱠᱷᱚᱱ ᱠᱷᱟᱱ ᱜᱮ ᱫᱚᱥᱟᱨ ᱦᱤᱞᱳᱜ ᱯᱩᱨᱩᱵ ᱱᱟᱠᱷᱟ ᱠᱷᱚᱱ ᱴᱤᱠᱤᱨ ᱴᱤᱠᱤᱨ ᱵᱮᱲᱟᱭ ᱨᱟᱠᱟᱵ ᱠᱟᱱᱟ᱾ ᱟᱫᱚ ᱦᱟᱸᱜ ᱵᱮᱲᱟ ᱛᱟᱨᱟᱥ ᱛᱮ, ᱟᱪᱪᱷᱟ᱾ ᱰᱟᱦᱟᱨ ᱫᱷᱩᱲᱤ ᱠᱚ ᱡᱚᱜᱚᱨ ᱡᱚᱜᱚᱨ ᱟᱨᱟᱜ ᱜᱮ ᱧᱮᱞᱚᱜ ᱠᱟᱱᱟ᱾ ᱟᱫᱚ ᱚᱠᱚᱭᱴᱟᱜ ᱠᱚᱲᱟ ᱱᱟᱦᱟᱜ ᱚᱠᱚᱭᱴᱟᱜ ᱠᱩᱲᱤ ᱡᱩᱨᱤ ᱠᱟᱱ ᱫᱚᱭ, ᱩᱱᱤ ᱡᱩᱨᱤ ᱪᱤᱱᱦᱟᱹᱣ ᱞᱟᱹᱜᱤᱫ ᱛᱮ ᱚᱱᱟ ᱥᱤ ᱫᱷᱩᱲᱤ ᱥᱤᱸᱫᱩᱨ ᱛᱮᱜᱮ ᱫᱚ ᱠᱚ ᱤᱯᱤᱫ ᱫᱩᱞ ᱞᱮᱱ ᱛᱟᱦᱮᱸ ᱠᱟᱱᱟ᱾ ᱟᱪᱪᱷᱟ, ᱟᱪᱪᱷᱟ᱾ ᱦᱳᱭ᱾ ᱥᱤ ᱫᱷᱩᱲᱤ ᱥᱤᱸᱫᱩᱨ ᱛᱮᱜᱮ ᱫᱚ ᱠᱚ ᱟᱠᱚᱨᱮᱱ ᱡᱩᱨᱤ ᱪᱤᱱᱦᱟᱹᱣ ᱞᱟᱹᱜᱤᱫ ᱛᱮᱠᱚ ᱤᱛᱩᱫ ᱞᱮᱫ ᱠᱚ ᱛᱟᱦᱮᱸ ᱠᱟᱱᱟ᱾ ᱟᱫᱚ ᱠᱚ ᱤᱛᱩᱫ ᱠᱮᱫ ᱠᱚ ᱠᱷᱟᱱ, ᱟᱫᱚ ᱦᱟᱸᱜ ᱩᱱᱠᱩ ᱠᱚ ᱢᱮᱱᱫᱟ, "ᱪᱚᱞᱚ᱾ ᱦᱮᱸ᱾ ᱟᱫᱚ ᱟᱯᱮ ᱫᱚᱞᱮ ᱤᱫᱤ ᱯᱮᱭᱟ ᱟᱞᱮ ᱚᱲᱟᱜ, ᱚᱸᱰᱮ ᱜᱮᱵᱚᱱ ᱚᱲᱟᱜ ᱫᱩᱣᱟᱹᱨ ᱢᱤᱫ ᱴᱷᱮᱱ ᱵᱚᱱ ᱛᱟᱦᱮᱱᱟ᱾" ᱟᱪᱪᱷᱟ, ᱦᱮᱸ᱾ ᱩᱱ ᱨᱮ ᱠᱩᱲᱤ ᱠᱚ ᱢᱮᱱᱫᱟ, "ᱵᱟᱝᱟ, ᱟᱞᱮ ᱜᱮ ᱟᱯᱮ ᱞᱮ ᱤᱫᱤ ᱯᱮᱭᱟ ᱟᱞᱮ ᱚᱲᱟᱜ ᱛᱮ᱾" ᱠᱚᱲᱟ ᱠᱚ ᱞᱟᱹᱭᱫᱟ, "ᱟᱞᱮ ᱚᱲᱟᱜ ᱵᱚᱱ ᱪᱟᱞᱟᱜᱼᱟ", ᱠᱩᱲᱤ ᱠᱚ ᱞᱟᱹᱭᱫᱟ, "ᱟᱞᱮ ᱚᱲᱟᱜ ᱵᱚᱱ ᱪᱟᱞᱟᱜᱼᱟ᱾" ᱟᱪᱪᱷᱟ᱾ ᱟᱫᱚ ᱚᱠᱟ ᱨᱮᱠᱚ ᱪᱟᱞᱟᱜᱼᱟ, ᱚᱱᱟ ᱵᱟᱠᱚ ᱜᱚᱴᱟ ᱫᱟᱲᱮᱭᱟᱜ ᱠᱟᱱᱟ᱾ ᱢᱟᱱᱮ ᱴᱟᱱᱟ ᱴᱟᱱᱤ ᱥᱤᱨᱡᱟᱹᱣ ᱟᱠᱟᱱᱟ᱾ ᱥᱤᱨᱡᱟᱹᱣ ᱟᱠᱟᱱᱟ᱾ ᱟᱪᱪᱷᱟ᱾ ᱟᱫᱚ ᱩᱱ ᱨᱮ ᱦᱟᱸᱜ ᱩᱱᱤ ᱡᱟᱦᱟᱸᱭ ᱮᱠᱩᱲᱤᱭᱟᱹ ᱛᱟᱦᱮᱸ ᱫᱚ ᱦᱩᱰᱤᱧ ᱠᱩᱲᱤ, ᱦᱮᱸ᱾ ᱩᱱᱤ ᱢᱮᱱᱫᱟᱭ, "ᱮ ᱫᱟᱫᱟ, ᱮ ᱫᱤᱫᱤ, ᱟᱯᱮ ᱫᱚ ᱡᱚᱛᱚ ᱜᱮ ᱟᱹᱰᱤ ᱜᱮᱯᱮ ᱦᱟᱯᱟᱜ ᱜᱮᱭᱟ ᱯᱮ, ᱠᱚᱝᱠᱟ ᱜᱮᱭᱟ ᱯᱮ, ᱠᱩᱝᱠᱤ ᱜᱮᱭᱟ ᱯᱮ᱾ ᱟᱪᱪᱷᱟ᱾ ᱮᱱᱟᱝ ᱪᱮᱫ ᱞᱮᱠᱟ ᱨᱟᱹᱥᱠᱟᱹ ᱨᱟᱹᱥᱠᱟᱹ ᱱᱚᱣᱟ ᱪᱟᱢᱯᱟᱠᱤᱭᱟᱹ ᱡᱚᱨᱚ ᱵᱟᱲᱮ ᱦᱮᱢᱟᱞ ᱨᱮ, ᱦᱮᱸ᱾ ᱞᱚᱠᱟ ᱜᱩᱴᱤ ᱯᱮ ᱮᱱᱮᱡ ᱡᱚᱝ ᱠᱟᱱ ᱛᱟᱦᱮᱸ ᱠᱟᱱᱟ, ᱪᱟᱞᱟ ᱜᱩᱴᱤ ᱯᱮ ᱮᱱᱮᱡ ᱡᱚᱝ ᱠᱟᱱ ᱛᱟᱦᱮᱸ ᱠᱟᱱᱟ, ᱱᱤᱛᱚᱜ ᱚᱱᱠᱟ ᱜᱮ ᱟᱨᱦᱚᱸ ᱟᱯᱮ ᱫᱚ ᱞᱚᱠᱟ ᱜᱩᱴᱤ ᱮᱱᱮᱡ ᱯᱮ᱾ ᱟᱪᱪᱷᱟ᱾ ᱟᱨ ᱱᱤᱛᱚᱜ ᱚᱱᱟ ᱞᱚᱠᱟ ᱜᱩᱴᱤ ᱮᱱᱮᱡ ᱨᱮ ᱡᱩᱫᱤ ᱠᱚᱲᱟ ᱠᱚ ᱫᱟᱲᱮᱭᱟᱜ ᱠᱷᱟᱱ ᱠᱩᱲᱤ ᱪᱟᱞᱟᱜ ᱦᱩᱭᱩᱜ ᱛᱟᱯᱮᱭᱟ ᱠᱚᱲᱟ ᱚᱲᱟᱜ, ᱟᱨ ᱠᱩᱲᱤ ᱠᱚ ᱫᱟᱲᱮᱭᱟᱜ ᱠᱷᱟᱱ ᱠᱚᱲᱟ ᱜᱮ ᱪᱟᱞᱟᱜ ᱦᱩᱭᱩᱜ ᱛᱟᱯᱮᱭᱟ ᱠᱩᱲᱤ ᱚᱲᱟᱜ᱾" ᱟᱪᱪᱷᱟ, ᱟᱪᱪᱷᱟ, ᱟᱪᱪᱷᱟ᱾ ᱟᱫᱚ ᱦᱮᱸ, ᱱᱚᱣᱟ ᱫᱚ ᱥᱟᱹᱨᱤ ᱠᱟᱛᱷᱟ ᱠᱟᱱᱟ, ᱢᱟᱱᱟᱣ ᱵᱟᱛᱟᱣ ᱜᱮ ᱫᱚᱨᱠᱟᱨ ᱠᱟᱱᱟ᱾ ᱦᱮᱸ, ᱦᱮᱸ᱾ ᱟᱫᱚ ᱩᱱ ᱥᱚᱢᱚᱭ ᱦᱟᱸᱜ ᱡᱟᱭᱜᱟ ᱠᱚ ᱨᱟᱹᱥᱠᱟᱹ ᱨᱟᱹᱥᱠᱟᱹ ᱠᱚ ᱮᱱᱮᱡ ᱡᱚᱝ ᱠᱟᱱᱟ᱾ ᱟᱫᱚ ᱦᱟᱸᱜ ᱯᱟᱞᱮ ᱛᱩᱢᱫᱟᱜ ᱴᱟᱢᱟᱠ ᱫᱚ ᱵᱟᱝ ᱜᱮ ᱛᱟᱦᱮᱸ ᱠᱟᱱᱟ᱾ ᱥᱮᱸᱫᱽᱨᱟ ᱵᱤᱨ ᱨᱮᱱᱟᱜ ᱠᱟᱛᱷᱟ ᱠᱟᱱᱟ ᱛᱚ᱾ ᱦᱳᱭ᱾ ᱟᱫᱚ ᱮᱱ ᱨᱮᱦᱚᱸ ᱯᱟᱞᱮ ᱯᱷᱤᱪᱟᱹ ᱠᱚᱫᱚ ᱠᱚ ᱪᱮᱴᱟᱜ ᱞᱮᱫ ᱜᱮᱭᱟ᱾ ᱟᱪᱪᱷᱟ, ᱟᱨ ᱟᱪᱪᱷᱟ᱾ ᱠᱚᱲᱟ ᱠᱚᱦᱚᱸ ᱚᱱᱟ ᱴᱟᱢᱟᱠ ᱞᱮᱠᱟ ᱜᱮ ᱦᱟᱸᱜ ᱞᱟᱡ ᱠᱚᱫᱚ ᱠᱚ ᱨᱩ ᱞᱮᱫ ᱜᱮ ᱯᱟᱞᱮ᱾ ᱵᱚᱞᱮ ᱰᱩᱰᱩ ᱰᱩᱰᱩᱢ ᱪᱷᱟᱜ ᱪᱷᱟᱜ, ᱰᱩᱰᱩᱢ ᱰᱩᱰᱩᱢ ᱪᱷᱟᱜ ᱪᱷᱟᱜ᱾ ᱵᱷᱟᱛᱠᱟ ᱵᱷᱟᱛᱩᱲᱤ ᱪᱷᱟᱜ ᱪᱷᱟᱜ, ᱰᱤᱫᱟᱝ ᱵᱷᱟᱛᱩᱲᱤ ᱪᱷᱟᱜ ᱪᱷᱟᱜ᱾ ᱪᱟᱢᱯᱟᱠᱤᱭᱟᱹ ᱡᱚᱨᱚ ᱵᱟᱲᱮ ᱵᱩᱴᱟᱹ ᱞᱚᱠᱟ ᱞᱚᱠᱟ ᱜᱩᱴᱤ ᱫᱮᱞᱟ ᱜᱮᱞᱟ, ᱞᱚᱠᱟ ᱞᱚᱠᱟ ᱜᱩᱴᱤ ᱫᱮᱞᱟ ᱜᱮᱞᱟ᱾ ᱥᱟᱹᱨᱤ ᱜᱮ ᱟᱢ ᱫᱚ ᱠᱚᱴᱷᱤᱱ ᱦᱚᱲ ᱠᱟᱱᱟᱢ᱾ ᱮ ᱵᱟᱵᱟ᱾ ᱱᱚᱛᱮ ᱫᱚ ᱟᱛᱮᱱ ᱢᱮ ᱠᱟᱹᱴᱤᱡ, ᱦᱮᱸ? ᱱᱚᱛᱮ ᱨᱩ ᱦᱚᱸ ᱵᱚᱱᱫᱚ ᱟᱠᱟᱱᱟ, ᱥᱮᱨᱮᱧ ᱦᱚᱸ ᱵᱚᱱᱫᱚ ᱟᱠᱟᱱᱟ, ᱟᱢ ᱫᱚᱢ ᱡᱳᱨ ᱟᱠᱟᱫ ᱜᱮᱭᱟ, ᱢᱟᱥᱮ᱾ ᱤᱧ ᱫᱩᱧ ᱢᱚᱱᱮᱭᱮᱫᱟ ᱯᱩᱨᱟᱹ ᱯᱩᱨᱤ ᱡᱚᱢᱚᱠ ᱜᱮ ᱪᱟᱞᱟᱜ ᱠᱟᱱ ᱜᱮᱭᱟ, ᱚᱱᱟ ᱫᱚᱧ ᱪᱷᱩᱴᱟᱹᱣ ᱟᱠᱟᱱ ᱜᱮᱭᱟ᱾ ᱢᱟᱥᱮ᱾ ᱞᱟᱦᱟ ᱧᱚᱜ ᱛᱮᱞᱤᱧ ᱵᱟᱰᱟᱭ ᱜᱮᱭᱟ ᱵᱤᱱ ᱫᱚ ᱦᱩᱭᱩᱜ ᱠᱟᱱᱟ ᱵᱷᱟᱸᱰᱟᱱ ᱵᱤᱱᱛᱤ᱾ ᱦᱚᱸ᱾ ᱩᱱᱠᱩ ᱟᱭᱳ ᱦᱚᱲ ᱠᱚ ᱮᱱᱟᱝ ᱠᱷᱚᱱ ᱚᱯᱮᱠᱠᱷᱟ ᱨᱮ ᱢᱮᱱᱟᱜ ᱠᱚᱣᱟ, ᱛᱤᱨᱮ ᱢᱟᱹᱱᱢᱤ ᱠᱚ ᱜᱩᱡᱩᱜᱼᱟ, ᱪᱮᱫᱟᱜ ᱠᱚ ᱜᱩᱡᱩᱜ ᱠᱟᱱᱟ, ᱟᱨ ᱜᱚᱡ ᱜᱩᱨ ᱪᱮᱫ ᱠᱚ, ᱚᱱᱟ ᱠᱚ ᱟᱸᱡᱚᱢ ᱞᱟᱹᱜᱤᱫ᱾ ᱟᱫᱚ ᱱᱚᱣᱟ ᱦᱚᱸ ᱵᱤᱱᱛᱤ ᱢᱟ ᱢᱤᱫᱴᱟᱝ ᱜᱮ ᱛᱟᱵᱚᱱᱟ᱾ ᱚᱱᱟ ᱜᱚᱡ ᱜᱩᱨ ᱨᱮᱱᱟᱜ ᱠᱟᱛᱷᱟ ᱚᱠᱟ ᱥᱮᱫ ᱛᱮ ᱫᱟᱹᱲᱟᱭ ᱦᱟᱸᱜ, ᱚᱱᱟ ᱵᱚᱝ ᱯᱟᱸᱡᱟ ᱞᱟᱹᱜᱤᱫ ᱛᱮᱜᱮ ᱠᱷᱟᱴᱚ ᱢᱟᱪᱷᱟᱛᱮ ᱡᱟᱱᱟᱢ ᱨᱮᱱᱟᱜ ᱠᱟᱛᱷᱟ ᱟᱨ ᱠᱷᱟᱴᱚ ᱢᱟᱪᱷᱟᱛᱮ ᱵᱟᱯᱞᱟ ᱨᱮᱱᱟᱜ ᱠᱟᱛᱷᱟ ᱞᱟᱹᱭ ᱠᱟᱛᱮ ᱜᱚᱡ ᱜᱩᱨ ᱴᱷᱮᱱ ᱥᱮᱴᱮᱨ ᱞᱟᱹᱜᱤᱫ᱾ ᱦᱮᱸ? ᱚᱱᱟᱛᱮ ᱠᱷᱟᱴᱚ ᱠᱷᱟᱴᱚᱧ ᱥᱮᱨᱮᱧᱮᱫ ᱠᱷᱟᱱ ᱟᱨ ᱟᱹᱵᱤᱱ ᱫᱚᱵᱤᱱ ᱞᱮᱛᱟᱲ ᱟᱠᱟᱫ ᱜᱮᱭᱟ᱾ ᱢᱟᱥᱮ ᱱᱩᱭ ᱡᱮᱨᱮ ᱜᱮᱛᱚ, ᱦᱮᱸ? ᱭᱟ, ᱠᱟᱹᱴᱤᱡ ᱟᱸᱡᱚᱢ ᱢᱮ ᱢᱟᱥᱮ, ᱱᱚᱜᱼᱚ ᱱᱚᱝᱠᱟ ᱟᱫᱚᱢ ᱤᱭᱟᱹᱭᱟ, ᱦᱮᱸ? ᱞᱟᱦᱟ ᱧᱚᱜ ᱛᱮᱞᱤᱧ ᱪᱮᱫ ᱞᱮᱠᱟᱢ ᱞᱟᱡᱟᱣ ᱦᱚᱪᱚ ᱠᱤᱫᱤᱧᱟ ᱢᱟᱥᱮ? ᱟᱫᱚ ᱪᱮᱫᱟᱜ ᱵᱟᱢ ᱞᱟᱡᱟᱜᱼᱟ ᱱᱤᱛᱚᱜ ᱫᱚ? ᱟᱪᱪᱷᱟ, ᱡᱟᱦᱟᱸ ᱟᱠᱟᱱ ᱜᱮ᱾ ᱦᱳᱭ᱾ ᱟᱫᱚ ᱤᱱᱟᱹ ᱛᱮᱜᱮ ᱩᱱᱠᱩ ᱦᱚᱸ ᱠᱷᱮᱞ ᱫᱚ ᱪᱟᱵᱟ ᱟᱠᱟᱱ ᱛᱟᱠᱚᱣᱟ᱾ ᱦᱚᱸ᱾ ᱟᱫᱚ ᱦᱟᱸᱜ ᱞᱚᱠᱟ ᱜᱩᱴᱤ ᱠᱷᱮᱞ ᱨᱮ ᱢᱟᱥᱮ ᱞᱟᱹᱭ ᱵᱤᱱ ᱚᱠᱚᱭ ᱠᱚ ᱫᱟᱲᱮ ᱞᱮᱱᱟ? ᱤ ᱵᱟᱵᱟ ᱨᱮ᱾ ᱦᱮᱸ? ᱦᱮᱸ, ᱚᱱᱟ ᱢᱟ ᱚᱠᱚᱭ ᱠᱚ ᱫᱟᱲᱮ ᱞᱮᱱᱟ ᱜᱚᱢᱠᱮ ᱛᱟᱦᱞᱮ? ᱦᱮᱸ, ᱪᱟᱢᱯᱟᱠᱤᱭᱟᱹ ᱡᱚᱨᱚᱵᱟᱲᱤ ᱦᱮᱢᱟᱞ ᱨᱮ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱢᱚᱬᱮ ᱠᱚᱲᱟ ᱛᱩᱨᱩᱭ ᱠᱩᱲᱤ ᱢᱩᱫᱽᱨᱮ ᱡᱟᱦᱟᱸᱭ ᱢᱚᱬᱮ ᱠᱚᱲᱟ ᱢᱚᱬᱮ ᱠᱩᱲᱤ ᱠᱚ ᱵᱟᱯᱞᱟ ᱟᱠᱟᱱ, ᱩᱱᱠᱩ ᱡᱟᱦᱟᱸ ᱞᱚᱠᱟ ᱜᱩᱴᱤ ᱫᱚᱥᱨᱟ ᱛᱮᱠᱚ ᱮᱱᱮᱡ ᱠᱟᱱ ᱛᱟᱦᱮᱸᱫ, ᱚᱱᱟ ᱞᱚᱠᱟ ᱜᱩᱴᱤ ᱠᱷᱮᱞ ᱨᱮᱫᱚ ᱠᱚᱲᱟ ᱠᱚᱫᱚ ᱠᱚ ᱡᱤᱛᱠᱟᱹᱨ ᱞᱮᱱᱟ ᱟᱨ ᱠᱩᱲᱤ ᱠᱚᱫᱚ ᱠᱚ ᱯᱟᱹᱴᱨᱩᱭᱮᱱᱟ᱾ ᱟᱫᱚ ᱠᱚ ᱡᱤᱛᱠᱟᱹᱨ ᱢᱟᱠᱚ ᱡᱤᱛᱠᱟᱹᱨᱮᱱ, ᱛᱟᱦᱞᱮ ᱡᱟᱦᱟᱸ ᱞᱮᱠᱟ ᱠᱚ ᱨᱚᱯᱚᱲ ᱠᱟᱱᱟ ᱦᱟᱸᱜ, ᱛᱟᱦᱞᱮ ᱠᱩᱲᱤ ᱜᱮ ᱪᱟᱞᱟᱜ ᱦᱩᱭᱩᱜ ᱛᱟᱠᱚᱣᱟ ᱠᱚᱲᱟ ᱚᱲᱟᱜ᱾ ᱦᱮᱸ᱾ ᱟᱫᱚ ᱠᱚ ᱢᱮᱱᱫᱟ, "ᱫᱮᱞᱟ, ᱤᱫᱤ ᱯᱮᱭᱟᱞᱮ᱾" ᱟᱫᱚ ᱵᱟᱠᱚ ᱦᱤᱡᱩᱜ ᱠᱟᱱᱟ, ᱦᱟᱱᱛᱮ ᱪᱟᱞᱟᱜ ᱢᱮ᱾ ᱤ ᱵᱟᱵᱟ ᱨᱮ᱾ ᱨᱟᱜ ᱮᱫᱟ ᱠᱚ, ᱵᱟᱠᱚ ᱪᱟᱞᱟᱜ ᱠᱟᱱᱟ᱾ ᱨᱟᱜ ᱮᱫᱟ ᱠᱚ᱾ ᱟᱫᱚ ᱠᱚ ᱨᱟᱜ ᱮᱫ ᱠᱷᱟᱱ, ᱦᱚᱸ᱾ ᱫᱮᱛᱚᱭᱟ, ᱮᱱᱟᱝ ᱫᱚᱯᱮ ᱥᱤᱠᱟᱹᱨ ᱠᱮᱫᱟ, ᱵᱟᱯᱮ ᱪᱟᱞᱟᱜ ᱠᱟᱱᱟ᱾ ᱟᱪᱪᱷᱟ᱾ ᱥᱩᱨ ᱨᱮᱠᱚ ᱧᱟᱢ ᱠᱮᱫᱟ ᱞᱟᱲ ᱱᱟᱹᱲᱤ, ᱵᱟᱸᱫᱚ ᱱᱟᱹᱲᱤ᱾ ᱟᱫᱚ ᱚᱱᱟ ᱛᱮᱠᱚ ᱵᱮᱫᱷᱟᱣ ᱠᱮᱫ ᱠᱚᱛᱮ ᱛᱚᱞ ᱠᱟᱛᱮ ᱠᱚ ᱜᱚᱦᱚᱲ ᱟᱠᱟᱫ ᱠᱚᱣᱟ᱾ ᱤ ᱵᱟᱵᱟ ᱨᱮ᱾ ᱦᱮᱸ, ᱚᱱᱟ ᱛᱮᱦᱚᱸ ᱢᱟᱡᱷᱮ ᱢᱟᱡᱷᱮ ᱠᱚ ᱨᱚᱯᱚᱲ ᱜᱮᱭᱟ᱾ ᱮᱞᱮ ᱥᱟᱹᱨᱤ ᱜᱮ ᱜᱚ, ᱦᱮᱸ? ᱢᱟᱥᱮ ᱮᱱᱛᱮ ᱠᱤᱨᱤᱧ ᱰᱟᱝᱨᱤ ᱞᱮᱠᱟᱢ ᱛᱤᱭᱟᱹᱜ ᱞᱤᱫᱤᱧ ᱫᱚ᱾ ᱦᱳᱭ᱾ ᱟᱫᱚ ᱚᱱᱮ ᱡᱮ ᱱᱟᱦᱟᱜ ᱵᱮᱲᱟ ᱨᱟᱠᱟᱵ ᱥᱟᱶ ᱥᱟᱶᱛᱮ, ᱦᱮᱸ, ᱰᱟᱦᱟᱨ ᱫᱷᱩᱲᱤ ᱛᱮᱠᱚ ᱤᱛᱩᱫ ᱥᱤᱸᱫᱩᱨ ᱞᱮᱱ ᱫᱚ, ᱟᱫᱚ ᱚᱱᱮ ᱡᱮ ᱱᱟᱝ ᱫᱷᱚᱨᱚᱢ ᱴᱷᱟᱹᱠᱩᱨᱮ ᱢᱮᱱ ᱞᱮᱫ ᱫᱚ, ᱠᱚᱲᱟ ᱠᱩᱲᱤ ᱵᱚᱭᱦᱟ ᱫᱚ ᱟᱞᱚ ᱠᱚ ᱧᱟᱯᱟᱢ ᱢᱟ᱾ ᱦᱚᱸ᱾ ᱛᱚ ᱛᱮᱦᱮᱧ ᱢᱚᱧᱪᱚᱯᱩᱨᱤ ᱢᱟᱹᱱᱢᱤ ᱵᱟᱝᱛᱮ ᱵᱚᱭᱦᱟ ᱵᱟᱯᱞᱟ ᱦᱚᱸ ᱮᱴᱟᱜ ᱮᱴᱟᱜ ᱵᱚᱸᱜᱟ ᱵᱩᱨᱩ ᱠᱚ ᱥᱚᱢᱚᱨᱛᱷᱚᱱ ᱞᱮᱫ ᱛᱮ ᱫᱷᱚᱨᱚᱢ ᱦᱚᱸ ᱚᱸᱰᱮ ᱥᱟᱹᱠᱷᱤᱭᱮᱱᱟᱭ, ᱦᱮᱸ, ᱥᱤᱸᱫᱩᱨ ᱨᱩᱯ ᱛᱮ᱾ ᱟᱫᱚ, ᱟᱪᱪᱷᱟ, ᱚᱱᱟ ᱛᱮᱜᱮ ᱟᱵᱚᱣᱟᱜ ᱫᱚ ᱫᱷᱚᱨᱚᱢ ᱫᱚ, ᱥᱤᱸᱫᱩᱨ ᱫᱚ ᱫᱷᱚᱨᱚᱢ ᱠᱟᱱ ᱛᱟᱵᱚᱱᱟ᱾ ᱟᱪᱪᱷᱟ᱾ ᱟᱫᱚ ᱚᱱᱟ ᱞᱮᱠᱟ ᱛᱮᱜᱮ ᱚᱱᱮ ᱥᱤᱸᱫᱩᱨ ᱚᱸᱰᱮ ᱥᱟᱹᱠᱷᱤ ᱞᱮᱱ ᱛᱮᱜᱮ, ᱦᱮᱸ, ᱫᱷᱚᱨᱚᱢᱮ ᱥᱟᱹᱠᱷᱤ ᱞᱮᱱ ᱛᱮᱜᱮ ᱡᱚᱱᱢᱚ ᱨᱮᱦᱚᱸ ᱥᱤᱸᱫᱩᱨ ᱵᱚᱱ ᱞᱟᱜᱟᱣ ᱮᱫᱟ, ᱵᱟᱯᱞᱟ ᱨᱮ ᱥᱤᱸᱫᱩᱨ ᱵᱚᱱ ᱞᱟᱜᱟᱣ ᱮᱫᱟ, ᱦᱮᱸ, ᱟᱨ ᱜᱚᱡ ᱜᱩᱨ ᱨᱮᱦᱚᱸ ᱥᱤᱸᱫᱩᱨ ᱫᱚ ᱞᱟᱜᱟᱜ ᱠᱟᱱ ᱜᱮᱭᱟ, ᱵᱟᱡᱟᱜ ᱠᱟᱱ ᱜᱮᱭᱟ ᱵᱟᱝ ᱫᱚ᱾ ᱥᱟᱹᱨᱤ ᱜᱮ ᱵᱟᱯ ᱫᱚ᱾ ᱟᱫᱚ ᱱᱟᱜ ᱚᱱᱮ ᱡᱮ, ᱦᱮᱸ, ᱠᱚᱲᱟ ᱠᱚ ᱠᱩᱲᱤ ᱠᱚ ᱛᱤᱭᱟᱹᱜ ᱤᱫᱤᱭᱮᱫ ᱠᱚᱫᱚ, ᱵᱟᱠᱚ ᱪᱟᱞᱟᱜ ᱨᱮ ᱞᱮᱸᱜᱟ ᱛᱤ ᱨᱮᱠᱚ ᱛᱚᱞ ᱞᱮᱫ ᱠᱚᱫᱚ ᱞᱟᱲ ᱱᱟᱹᱲᱤ ᱵᱟᱸᱫᱚ ᱱᱟᱹᱲᱤ ᱛᱮ, ᱚᱱᱟᱜᱮ ᱛᱮᱦᱮᱧ ᱫᱚ ᱵᱟᱯᱞᱟ ᱨᱮ ᱠᱩᱲᱤ ᱦᱚᱯᱚᱱ ᱢᱮᱲᱦᱮᱫ ᱥᱟᱠᱚᱢ ᱵᱚᱱ ᱦᱚᱨᱚᱜ ᱟᱠᱚ ᱠᱟᱱᱟ᱾ ᱟᱪᱪᱷᱟ᱾ ᱚᱱᱟ ᱨᱮᱱᱟᱜ ᱪᱤᱱᱦᱟᱹ ᱜᱮ᱾ ᱟᱫᱚ ᱚᱱᱟ ᱢᱮᱲᱦᱮᱫ ᱥᱟᱠᱚᱢ ᱨᱮᱱᱟᱜ ᱚᱠᱟ ᱞᱮᱠᱟᱛᱮ ᱥᱚᱞᱚᱝ ᱥᱟᱠᱚᱢᱚᱜ ᱠᱟᱱᱛᱮ ᱛᱮᱞᱠᱩᱯᱤ ᱜᱟᱹᱭ ᱦᱚᱲ ᱵᱚᱱ ᱤᱫᱤᱭᱮᱫᱟ, ᱚᱱᱟ ᱵᱚᱱ ᱟᱸᱡᱚᱢᱟ᱾ ᱦᱳᱭ᱾ ᱛᱚ ᱱᱤᱛᱚᱜ ᱵᱚᱱ ᱟᱸᱡᱚᱢ ᱠᱮᱫᱟ ᱵᱟᱯᱞᱟ ᱨᱮᱱᱟᱜ ᱠᱟᱛᱷᱟ᱾ ᱟᱪᱪᱷᱟ᱾ ᱟᱫᱚ ᱚᱱᱮ ᱡᱮ ᱥᱮᱸᱫᱽᱨᱟ ᱥᱮᱸᱫᱽᱨᱟ ᱛᱮ ᱦᱮᱸ? ᱠᱚᱲᱟ ᱠᱩᱲᱤ ᱧᱟᱯᱟᱢ ᱠᱟᱛᱮ ᱠᱚ ᱵᱟᱯᱞᱟ ᱞᱮᱱ ᱠᱷᱟᱹᱛᱤᱨ ᱱᱮᱛᱟᱨ ᱦᱚᱸ ᱵᱟᱯᱞᱟ ᱨᱮ ᱟᱵᱚ ᱫᱚ ᱵᱟᱨᱮᱛ ᱠᱚᱲᱟ ᱠᱚᱫᱚ ᱥᱮᱸᱫᱽᱨᱟ ᱵᱚᱱ ᱤᱫᱤᱭᱮᱫ ᱠᱚᱜᱮᱭᱟ᱾ ᱤ ᱵᱟᱵᱟ ᱨᱮ᱾ ᱦᱳᱭ᱾ ᱱᱮᱛᱟᱨ ᱦᱚᱸ ᱵᱟᱨᱮᱛ ᱠᱚᱲᱟ ᱠᱚ ᱥᱮᱸᱫᱽᱨᱟ ᱵᱚᱱ ᱤᱫᱤᱭᱮᱫ ᱠᱚᱜᱮᱭᱟ᱾ ᱦᱳᱭ᱾ ᱟᱫᱚ ᱚᱱᱮ ᱡᱮ ᱥᱟᱹᱞ ᱞᱟᱜᱟ ᱞᱟᱜᱟ ᱛᱮ ᱦᱮᱸ? ᱠᱚᱲᱟ ᱠᱩᱲᱤ ᱧᱟᱯᱟᱢ ᱠᱟᱛᱮ ᱠᱚ ᱵᱟᱯᱞᱟ ᱞᱮᱱ ᱠᱷᱟᱹᱛᱤᱨ ᱱᱮᱛᱟᱨ ᱦᱚᱸ ᱢᱤᱫᱴᱟᱝ ᱪᱟᱹᱰᱤ ᱢᱮᱨᱚᱢ ᱫᱚᱭ ᱞᱟᱜᱟᱜ ᱠᱟᱱ ᱜᱮᱭᱟ ᱵᱟᱯᱞᱟ ᱨᱮ᱾ ᱟᱪᱪᱷᱟ᱾ ᱟᱨ ᱚᱱᱮ ᱡᱮ ᱫᱟᱨᱮ ᱵᱩᱴᱟᱹ ᱨᱮ ᱵᱟᱯᱞᱟ ᱦᱩᱭ ᱞᱮᱱ ᱠᱷᱟᱹᱛᱤᱨ ᱱᱮᱛᱟᱨ ᱦᱚᱸ ᱟᱵᱚ ᱫᱚ ᱵᱟᱹᱨᱭᱟᱹᱛ ᱠᱚᱫᱚ ᱫᱟᱨᱮ ᱵᱩᱴᱟᱹ ᱨᱮᱜᱮ ᱵᱚᱱ ᱰᱮᱨᱟᱭᱮᱫ ᱠᱚᱣᱟ᱾ ᱰᱮᱨᱟᱭᱮᱫ ᱠᱚᱣᱟ᱾ ᱟᱪᱪᱷᱟ, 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 ᱟᱪᱪᱷᱟ᱾ ᱛᱚᱵᱮ ᱢᱤᱥᱴᱟᱨ ᱡᱮᱨᱮ ᱧᱮᱞ ᱢᱮ, ᱦᱮᱸ? ᱦᱚᱸ᱾ ᱭᱟ, ᱥᱮ ᱵᱟᱝᱟ? ᱦᱟᱱᱮ ᱦᱟᱴ ᱨᱮ, ᱵᱟᱡᱟᱨ ᱨᱮ, ᱯᱟᱛᱟ ᱨᱮ, ᱪᱷᱟᱛᱟ ᱨᱮ, ᱥᱮ ᱵᱟᱝᱟ? ᱦᱚᱸ᱾ ᱭᱟ, ᱦᱟᱱᱮ, ᱭᱟ, ᱠᱚᱲᱟ ᱠᱚᱜᱮ ᱱᱟᱦᱟᱜ ᱠᱩᱲᱤ ᱥᱮᱫ ᱫᱚᱠᱚ ᱫᱟᱹᱲ ᱪᱟᱞᱟᱜᱼᱟ᱾ ᱵᱟᱵᱟ᱾ ᱦᱮᱸ᱾ ᱦᱮᱸ? ᱱᱚᱣᱟ ᱟᱹᱨᱤ ᱫᱚᱠᱚ ᱫᱚᱦᱚ ᱟᱠᱟᱫ ᱜᱮᱭᱟ᱾ ᱵᱩᱡᱷᱟᱹᱣ ᱠᱮᱜᱼᱟᱢ? ᱦᱳᱭ᱾ ᱪᱮᱫᱟᱜ ᱱᱟ ᱪᱮᱫ ᱞᱮᱠᱟᱱ ᱟᱹᱨᱤ ᱵᱟᱰᱟᱭᱟᱢ? ᱚᱦᱚᱫ ᱫᱚ᱾ ᱭᱟ, ᱢᱟᱱᱮ ᱦᱩᱭᱩᱜ ᱠᱟᱱᱟ, ᱦᱟᱱᱮ ᱡᱮ ᱮᱱᱟᱝ, ᱦᱟᱱᱮ ᱥᱟᱹᱞ ᱞᱟᱜᱟ ᱞᱟᱜᱟ ᱛᱮ ᱦᱚᱸ᱾ ᱠᱚᱲᱟ ᱠᱚ ᱦᱟᱱᱮ ᱠᱩᱲᱤ ᱠᱚ ᱥᱮᱫ ᱠᱚ ᱫᱟᱹᱲ ᱥᱮᱱ ᱞᱮᱱᱟ ᱥᱮ? ᱦᱳᱭ, ᱦᱳᱭ, ᱦᱳᱭ᱾ ᱚᱱᱟ ᱫᱤᱥᱟᱹ ᱠᱟᱛᱮ ᱜᱮ ᱱᱮᱛᱟᱨ ᱦᱚᱸ ᱠᱚᱲᱟ ᱠᱚᱜᱮ ᱠᱩᱲᱤ ᱥᱮᱫ ᱫᱚᱠᱚ ᱫᱟᱹᱲ ᱪᱟᱞᱟᱜ ᱠᱟᱱ ᱜᱮᱭᱟ᱾ ᱵᱟᱵᱟ, ᱚᱱᱟ ᱠᱷᱟᱹᱛᱤᱨ? ᱚᱱᱟ ᱠᱷᱟᱹᱛᱤᱨ᱾ ᱛᱚᱵᱮ ᱱᱮᱛᱟᱨ ᱫᱚ ᱦᱟᱲᱟᱢ ᱠᱚ ᱧᱮᱞ ᱠᱚ ᱞᱟᱦᱟᱜ ᱠᱟᱱᱟ᱾ ᱪᱮᱫ? ᱦᱟᱲᱟᱢ ᱠᱚᱫᱚ ᱚᱠᱟ ᱨᱮᱠᱚ ᱞᱟᱦᱟᱜ ᱠᱟᱱᱟ? ᱪᱤᱠᱟᱹ ᱵᱟᱠᱚ ᱞᱟᱦᱟᱜᱼᱟ, ᱧᱮᱞ ᱠᱚᱢ ᱥᱮ ᱦᱟᱲᱟᱢ ᱠᱚ᱾ ᱦᱮᱸ? ᱵᱟᱹᱦᱩ ᱧᱮᱞ ᱚᱠᱚᱭ ᱠᱚ ᱪᱟᱞᱟᱜ ᱠᱟᱱᱟ? ᱦᱟᱲᱟᱢ ᱠᱚᱜᱮ ᱛᱚᱠᱚ ᱞᱟᱦᱟᱜ ᱠᱟᱱᱟ᱾ ᱤ ᱵᱟᱵᱟ ᱨᱮ, ᱦᱳᱭ᱾ ᱠᱩᱲᱤ ᱠᱚ ᱧᱮᱞ ᱡᱚᱠᱷᱚᱱᱮᱢ ᱪᱟᱞᱟᱜᱼᱟ᱾ ᱦᱮᱸ, ᱮᱠᱫᱚᱢ ᱱᱚᱣᱟ ᱫᱚ ᱟᱹᱰᱤ ᱥᱟᱹᱨᱤ ᱠᱟᱛᱷᱟᱢ ᱢᱮᱱ ᱟᱠᱟᱫᱼᱟ᱾ ᱦᱮᱸ, ᱟᱵᱚ ᱫᱚ ᱱᱟᱦᱟᱜ ᱯᱳᱭᱞᱳ ᱵᱟᱹᱦᱩ ᱜᱮᱵᱚᱱ ᱯᱟᱸᱡᱟ ᱠᱚᱣᱟ ᱥᱮ? ᱦᱳᱭ᱾ ᱦᱮᱸ, ᱡᱟᱶᱟᱭ ᱫᱚ ᱵᱟᱵᱚᱱ ᱯᱟᱸᱡᱟ ᱠᱚᱣᱟ, ᱦᱮᱸ? ᱦᱮᱸ, ᱱᱚᱣᱟ ᱫᱚ ᱮᱠᱫᱚᱢ ᱟᱹᱰᱤ ᱥᱟᱹᱨᱤ ᱠᱟᱛᱷᱟᱢ ᱞᱟᱹᱭ ᱟᱠᱟᱫᱼᱟ᱾ ᱱᱤᱭᱟᱹ ᱫᱚᱵᱚᱱ ᱟᱸᱡᱚᱢ ᱠᱮᱫᱟ ᱦᱳᱭ᱾ ᱵᱟᱯᱞᱟ ᱨᱮᱱᱟᱜ ᱠᱟᱛᱷᱟ᱾ ᱟᱫᱚ ᱱᱚᱰᱮ ᱫᱚ ᱱᱟᱦᱟᱜ ᱥᱤᱸᱫᱩᱨ ᱨᱮᱱᱟᱜ ᱠᱟᱛᱷᱟ ᱢᱮᱱᱟᱜ ᱛᱟᱵᱚᱱ ᱛᱷᱩᱛᱤ ᱠᱮᱫᱟ ᱱᱚᱣᱟ ᱫᱚ᱾ ᱱᱚᱰᱮ ᱫᱚ ᱦᱟᱸᱜ ᱞᱮᱸᱜᱟ ᱛᱤ ᱨᱮ ᱢᱮᱲᱦᱮᱫ ᱥᱟᱠᱚᱢ ᱨᱮᱱᱟᱜ ᱠᱟᱛᱷᱟ ᱢᱮᱱᱟᱜ ᱛᱟᱵᱚᱱ ᱛᱷᱩᱛᱤ ᱠᱮᱫᱟ᱾ ᱦᱚᱸ᱾ ᱟᱫᱚ ᱱᱟᱦᱟᱜ ᱚᱱᱟ ᱢᱮᱲᱦᱮᱫ ᱥᱟᱠᱚᱢ ᱜᱮ ᱚᱠᱟ ᱞᱮᱠᱟᱛᱮ ᱥᱚᱞᱚᱝ ᱥᱟᱠᱚᱢᱚᱜ ᱠᱟᱱᱛᱮ ᱟᱵᱚᱣᱟᱜ ᱛᱮᱞᱠᱩᱯᱤ ᱜᱟᱹᱭ ᱜᱷᱟᱴ ᱨᱮ ᱛᱮᱦᱮᱧ ᱫᱷᱟᱹᱨᱤᱡ ᱵᱚᱱ ᱵᱮᱣᱦᱟᱨᱮᱫ ᱠᱟᱱᱟ, ᱚᱱᱟ ᱵᱚᱱ ᱟᱸᱡᱚᱢᱟ, ᱢᱚᱱᱮ ᱠᱟᱛᱮ ᱟᱸᱡᱚᱢ ᱛᱟᱵᱚᱱ ᱯᱮ᱾ ᱦᱮᱸ᱾ ᱛᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱢᱚᱬᱮ ᱠᱚᱲᱟ ᱛᱩᱨᱩᱭ ᱠᱩᱲᱤ ᱢᱩᱫᱽᱨᱮ ᱚᱱᱟ ᱪᱟᱢᱯᱟᱠᱤᱭᱟᱹ ᱡᱚᱨᱚᱵᱟᱲᱤ ᱦᱮᱢᱟᱞ ᱨᱮ ᱢᱚᱬᱮ ᱠᱚᱲᱟ ᱢᱚᱬᱮ ᱠᱩᱲᱤ ᱠᱚ ᱵᱟᱯᱞᱟᱭᱮᱱᱟ᱾ ᱟᱪᱪᱷᱟ᱾ ᱟᱨ ᱢᱤᱫᱴᱮᱱ ᱫᱚᱭ ᱥᱟᱨᱮᱡ ᱮᱱᱟ᱾ ᱥᱟᱨᱮᱡ ᱮᱱᱟ᱾ ᱛᱚ ᱩᱱᱤ ᱜᱮ ᱦᱟᱸᱜ ᱚᱠᱟ ᱞᱮᱠᱟᱛᱮ ᱜᱩᱡᱩᱜ ᱜᱩᱨᱩ ᱨᱮᱱᱟᱜ ᱯᱳᱭᱞᱳ ᱠᱟᱹᱢᱤ ᱦᱚᱨᱟ ᱨᱮ ᱥᱟᱹᱠᱷᱤ ᱠᱟᱱᱟᱭ, ᱚᱱᱟ ᱵᱚᱱ ᱟᱸᱡᱚᱢᱟ᱾ ᱦᱚᱸ᱾ ᱟᱫᱚ ᱱᱩᱠᱩ ᱢᱟᱠᱚ ᱵᱟᱯᱞᱟᱭᱮᱱ, ᱦᱚᱸ᱾ ᱚᱲᱟᱜ ᱠᱮᱫᱟ ᱠᱚ, ᱫᱩᱣᱟᱹᱨ ᱠᱮᱫᱟ ᱠᱚ᱾ ᱟᱪᱪᱷᱟ᱾ ᱦᱮᱢ ᱟᱱᱟ ᱠᱚ, ᱦᱚᱵᱚᱨ ᱟᱱᱟ ᱠᱚ᱾ ᱟᱹᱰᱤ ᱨᱟᱹᱥᱠᱟᱹ ᱨᱟᱹᱥᱠᱟᱹ ᱨᱚᱢᱚᱡᱽ ᱨᱚᱢᱚᱡᱽ ᱡᱤᱭᱚᱱ ᱠᱚ ᱯᱟᱨᱚᱢᱮᱫᱟ᱾ ᱢᱮᱱᱠᱷᱟᱱ ᱡᱟᱦᱟᱸᱭ ᱠᱩᱸᱣᱟᱨᱤ ᱜᱮ ᱛᱟᱦᱮᱸᱭᱮᱱᱟᱭ, ᱡᱟᱦᱟᱸᱭ ᱮᱠᱚᱲᱤᱭᱟᱹ ᱜᱮ ᱛᱟᱦᱮᱸᱭᱮᱱᱟᱭ, ᱦᱚᱸ᱾ ᱩᱱᱤ ᱢᱟ ᱢᱚᱧᱪᱚ ᱯᱩᱨᱤ ᱠᱚᱲᱟ ᱵᱟᱝᱛᱮ ᱵᱟᱭ ᱵᱟᱯᱞᱟ ᱞᱮᱱᱟ᱾ ᱤ ᱵᱟᱵᱟ᱾ ᱟᱫᱚ ᱵᱟᱭ ᱵᱟᱯᱞᱟ ᱞᱮᱱᱠᱷᱟᱱ ᱩᱱᱤᱭᱟᱜ ᱦᱟᱨᱟ ᱡᱩᱣᱟᱹᱱ ᱢᱚᱱᱮ, ᱩᱱᱤᱭᱟᱜ ᱫᱩᱠ ᱦᱟᱨᱠᱮᱛ, ᱦᱟᱱᱠᱩ ᱵᱟᱯᱞᱟ ᱟᱠᱟᱱ ᱠᱚᱲᱟ ᱠᱩᱲᱤ ᱠᱚ ᱧᱮᱞ ᱠᱟᱛᱮ ᱥᱤᱧ ᱧᱤᱫᱟᱹ ᱚᱱᱛᱚᱨ ᱵᱟᱠᱷᱳᱞ ᱫᱚᱭ ᱨᱟᱜᱽ ᱛᱟᱭᱟ᱾ ᱪᱮᱫᱟᱜ ᱵᱟᱭ ᱨᱟᱜᱽ? ᱚᱜᱚᱢ ᱨᱮ ᱫᱟᱜ ᱞᱮᱠᱟ ᱠᱷᱟᱫ ᱵᱟᱫᱟᱜ ᱛᱟᱭᱟ᱾ ᱟᱝᱜᱽᱨᱟ ᱥᱮᱸᱜᱮᱞ ᱞᱮᱠᱟ ᱫᱩᱨ ᱫᱩᱨᱟᱹᱜ ᱛᱟᱭᱟ᱾ ᱦᱩᱰᱩᱨ ᱵᱤᱡᱽᱞᱤ ᱞᱮᱠᱟ ᱢᱚᱱᱮ ᱡᱤᱣᱤ ᱜᱩᱰᱜᱩᱰᱟᱹᱜ ᱛᱟᱭᱟ᱾ ᱦᱚᱸ᱾ ᱚᱱᱟᱛᱮ ᱱᱤᱪᱚᱞ ᱱᱤᱡᱷᱩᱢ ᱛᱤᱠᱤᱱ ᱵᱮᱲᱟ, ᱥᱟᱹᱨᱫᱤ ᱥᱤᱛᱩᱝ ᱛᱤᱠᱤᱱ ᱵᱮᱲᱟ, ᱩᱱᱤ ᱫᱚ ᱮᱠᱞᱟ ᱨᱮ ᱫᱷᱤᱨᱤ ᱪᱟᱹᱴᱟᱹᱱᱤ ᱨᱮ ᱫᱩᱲᱩᱵ ᱠᱟᱛᱮ ᱧᱤᱨ ᱵᱷᱩᱭᱟᱹ ᱵᱤᱨᱤ ᱛᱮ ᱵᱷᱩᱨᱤ ᱵᱤᱠᱚᱞᱮ ᱨᱟᱜ ᱡᱚᱝᱟ᱾ ᱤ ᱵᱟᱵᱟ ᱨᱮ᱾ ᱟᱫᱚ ᱪᱮᱫ ᱞᱮᱠᱟᱭ ᱨᱟᱜ ᱵᱟᱲᱟᱭᱟ, ᱚᱱᱟ ᱠᱚ ᱟᱸᱡᱚᱢ ᱯᱮ᱾ ᱦᱮᱸ, ᱚᱱᱟ ᱠᱚ ᱢᱤᱫ ᱵᱟᱨ ᱠᱟᱹᱴᱤᱡ ᱵᱚᱱ ᱟᱛᱮᱱ ᱧᱚᱜ ᱞᱮᱜᱮ᱾ ᱦᱳᱭ᱾ ᱡᱟᱱᱟᱢ ᱟᱭᱳ ᱜᱚ, ᱡᱟᱱᱟᱢ ᱫᱤᱫᱤ᱾ ᱦᱟᱨᱟ ᱵᱟᱵᱟ ᱜᱚ, ᱦᱟᱨᱟ ᱫᱤᱫᱤ ᱫᱚ᱾ ᱡᱟᱱᱟᱢ ᱟᱭᱳ ᱜᱚ, ᱡᱟᱱᱟᱢ ᱫᱤᱫᱤ᱾ ᱦᱟᱨᱟ ᱵᱟᱵᱟ ᱜᱚ, ᱦᱟᱨᱟ ᱫᱤᱫᱤ ᱫᱚ᱾ ᱤᱧ ᱫᱚ ᱵᱟᱵᱟ ᱜᱚ, ᱡᱚᱱᱚᱢ ᱠᱩᱸᱣᱟᱨᱤ᱾ ᱤᱧ ᱫᱚ ᱵᱟᱵᱟ ᱜᱚ, ᱡᱚᱱᱚᱢ ᱠᱩᱸᱣᱟᱨᱤ᱾ ᱵᱤᱨ ᱵᱩᱨᱩ ᱨᱮ ᱪᱮᱬᱮ ᱪᱩᱯᱩᱲᱤ, ᱪᱮᱬᱮ ᱪᱩᱯᱩᱲᱤ ᱡᱩᱨᱤ ᱞᱮᱱᱟ ᱠᱚ᱾ ᱵᱤᱨ ᱵᱩᱨᱩ ᱨᱮ ᱪᱮᱬᱮ ᱪᱩᱯᱩᱲᱤ, ᱪᱮᱬᱮ ᱪᱩᱯᱩᱲᱤ ᱡᱩᱨᱤ ᱞᱮᱱᱟ ᱠᱚ᱾ ᱤᱧ ᱫᱚ ᱵᱟᱵᱟ ᱜᱚ ᱡᱩᱨᱤ ᱵᱟᱹᱱᱩᱜ ᱠᱚ᱾ ᱤᱧ ᱫᱚ ᱵᱟᱵᱟ ᱜᱚ ᱡᱩᱨᱤ ᱵᱟᱹᱱᱩᱜ ᱠᱚ᱾ ᱡᱟᱱᱟᱢ ᱟᱭᱳ ᱜᱚᱢ ᱡᱟᱱᱟᱢ ᱞᱤᱫᱤᱧ᱾ ᱦᱮᱸ᱾ ᱦᱟᱨᱟ ᱵᱟᱵᱟ ᱜᱚᱢ ᱦᱟᱨᱟ ᱞᱤᱫᱤᱧ᱾ ᱤᱧ ᱫᱚ ᱵᱟᱵᱟ ᱜᱚ ᱱᱤᱥᱟᱨᱛᱷᱤ ᱜᱮᱢ ᱡᱟᱱᱟᱢ ᱞᱤᱫᱤᱧ᱾ ᱤᱧ ᱫᱚ ᱵᱟᱵᱟ ᱜᱚ ᱫᱤᱥᱚᱢ ᱵᱟᱹᱱᱩᱜ, ᱫᱤᱥᱚᱢ ᱧᱩᱛᱟᱹᱛ ᱜᱮ᱾ ᱥᱟᱹᱨᱤ ᱜᱮ᱾ ᱵᱤᱨ ᱵᱩᱨᱩ ᱨᱮᱱ ᱪᱮᱬᱮ ᱪᱩᱯᱲᱤ ᱡᱩᱨᱤ ᱢᱮᱱᱟᱜ ᱠᱚ, ᱤᱧ ᱨᱮᱱ ᱫᱚ ᱡᱩᱨᱤ ᱵᱟᱹᱱᱩᱜ ᱠᱚᱣᱟ᱾ ᱟᱫᱚ ᱱᱚᱝᱠᱟ ᱡᱚᱠᱷᱚᱱᱮ ᱨᱟᱜᱟ, ᱟᱭᱟᱜ ᱚᱱᱟ ᱨᱟᱜ ᱟᱲᱟᱝ ᱫᱚ ᱦᱮᱸ᱾ ᱥᱚᱨᱚᱜᱽ ᱢᱚᱧᱪᱚ ᱜᱚᱴᱟ ᱜᱮ ᱛᱟᱨᱠᱚᱜ ᱠᱟᱱᱟ᱾ ᱮᱱᱠᱷᱟᱱ ᱥᱚᱨᱚᱜᱽ ᱢᱚᱧᱪᱚ ᱛᱟᱨᱠᱚᱜ ᱠᱟᱱ ᱠᱷᱟᱱ ᱵᱟᱯᱫᱷᱚᱱ, ᱥᱟᱹᱨᱤᱜᱮ᱾ ᱥᱮᱨᱢᱟ ᱯᱩᱨᱤ ᱨᱮᱱ ᱵᱚᱸᱜᱟ ᱵᱩᱨᱩ ᱠᱚ ᱟᱸᱡᱚᱢ ᱮᱫᱟ ᱟᱨ ᱢᱚᱧᱪᱚ ᱯᱩᱨᱤ ᱨᱮᱱ ᱢᱟᱹᱱᱢᱤ ᱦᱚᱸᱠᱚ ᱟᱸᱡᱚᱢ ᱮᱫᱟ᱾ ᱟᱪᱪᱷᱟ᱾ ᱮᱱᱠᱷᱟᱱ ᱮᱸᱜᱟᱧ ᱠᱚ ᱟᱯᱩᱧ ᱠᱚ, ᱥᱮᱨᱢᱟ ᱯᱩᱨᱤ ᱨᱮᱱ ᱵᱚᱸᱜᱟ ᱵᱩᱨᱩ ᱠᱚ ᱢᱮᱱᱫᱟ, ᱴᱷᱤᱠ ᱜᱮᱭᱟ, ᱟᱢ ᱡᱚᱠᱷᱚᱱ ᱡᱩᱨᱤ ᱵᱟᱝ ᱛᱮᱢ ᱨᱟᱜ ᱮᱫᱟ, ᱟᱞᱮ ᱡᱟᱦᱟᱸ ᱞᱮᱠᱟ ᱛᱮᱜᱮ ᱟᱢᱟᱜ ᱚᱲᱟᱜ ᱥᱚᱝᱥᱟᱨ ᱢᱟᱨᱥᱟᱞ ᱞᱟᱹᱜᱤᱫ ᱛᱮ ᱥᱮ ᱟᱢᱨᱮᱱ ᱡᱩᱨᱤ ᱧᱟᱢ ᱞᱟᱹᱜᱤᱫ ᱛᱮ ᱦᱮᱸ᱾ ᱟᱞᱮ ᱞᱮ ᱩᱭᱦᱟᱹᱨ ᱮᱫᱟ ᱟᱨ ᱟᱞᱮ ᱡᱩᱨᱤ ᱫᱚᱞᱮ ᱧᱟᱢᱟᱢ ᱜᱮᱭᱟ᱾ ᱟᱪᱪᱷᱟ, ᱟᱪᱪᱷᱟ᱾ ᱚᱱᱠᱟ ᱜᱮ ᱮᱸᱜᱟᱧ ᱠᱚ ᱟᱯᱩᱧ ᱠᱚ, ᱢᱚᱧᱪᱚ ᱯᱩᱨᱤ ᱨᱮᱱ ᱢᱟᱹᱱᱢᱤ ᱦᱚᱸᱠᱚ ᱩᱭᱦᱟᱹᱨ ᱮᱫᱟ ᱡᱮ ᱥᱟᱹᱨᱤᱜᱮ ᱟᱵᱚ ᱵᱚᱱ ᱵᱟᱹᱦᱩᱣᱟᱱᱟ, ᱟᱵᱚ ᱵᱚᱱ ᱡᱟᱶᱟᱭᱮᱱᱟ, ᱚᱲᱟᱜ ᱠᱮᱫᱟ ᱵᱚᱱ, ᱫᱩᱣᱟᱹᱨ ᱠᱮᱫᱟ ᱵᱚᱱ, ᱦᱮᱢᱟᱱᱟ ᱵᱚᱱ, ᱦᱚᱵᱚᱨ ᱟᱱᱟ ᱵᱚᱱ, ᱢᱮᱱᱠᱷᱟᱱ ᱟᱵᱚᱭᱤᱡ ᱥᱟᱫᱮᱨ ᱢᱤᱥᱨᱟ ᱦᱚᱯᱚᱱ ᱢᱟᱹᱭ ᱫᱚ ᱢᱟᱹᱱᱢᱤ ᱵᱟᱝᱛᱮ ᱡᱩᱨᱤ ᱵᱟᱝᱛᱮ ᱥᱤᱧ ᱧᱤᱫᱟᱹ ᱪᱮᱬᱮ ᱪᱩᱯᱲᱤ ᱞᱮᱠᱟ ᱨᱟᱜ ᱡᱚᱝ ᱠᱟᱱᱟ᱾ ᱥᱟᱹᱨᱤᱜᱮ᱾ ᱫᱤᱥᱚᱢ ᱫᱚ ᱧᱩᱛᱟᱹᱛ ᱟᱠᱟᱱ ᱛᱟᱭᱟ᱾ ᱟᱫᱚ ᱛᱟᱦᱞᱮ ᱪᱮᱫ ᱵᱚᱱ ᱪᱤᱠᱟᱹᱭᱟ? ᱩᱱᱨᱮ ᱢᱟᱹᱱᱢᱤ ᱠᱚ ᱢᱮᱱᱫᱟ, ᱵᱟᱝᱟ, ᱢᱤᱫᱴᱟᱹᱝ ᱵᱟᱨᱚ ᱵᱚᱨᱚᱱ ᱵᱟᱦᱟ ᱵᱟᱲᱜᱮ ᱵᱚᱱ ᱛᱮᱭᱟᱨᱟᱭᱟ᱾ ᱟᱪᱪᱷᱟ᱾ ᱟᱨ ᱵᱚᱱ ᱢᱮᱛᱟᱭᱟ, ᱦᱚᱯᱚᱱ ᱢᱟᱹᱭ, ᱟᱢ ᱫᱚ ᱪᱮᱫ ᱦᱚᱸ ᱟᱞᱚᱢ ᱠᱟᱹᱢᱤᱭᱟ, ᱚᱱᱟ ᱵᱟᱨᱚ ᱵᱚᱨᱚᱱ ᱵᱟᱦᱟ ᱵᱟᱲᱜᱮ ᱨᱮ ᱡᱚᱜᱟᱣ ᱡᱚᱛᱚᱱ ᱢᱮ᱾ ᱛᱚ ᱢᱮᱱᱠᱷᱟᱱ ᱵᱟᱨᱚ ᱵᱚᱨᱚᱱ ᱵᱟᱦᱟ ᱵᱟᱲᱜᱮ ᱫᱚ ᱦᱮᱸ᱾ ᱚᱠᱟ ᱨᱮᱵᱚᱱ ᱛᱮᱭᱟᱨᱟᱭᱟ? ᱫᱟᱜ ᱵᱟᱝᱠᱷᱟᱱ ᱫᱚ ᱵᱟᱦᱟ ᱫᱟᱨᱮ ᱜᱚᱡ ᱪᱟᱵᱟᱜᱼᱟ᱾ ᱫᱮᱱ ᱢᱚᱬᱮ ᱵᱚᱭᱦᱟ ᱡᱩᱢᱤᱫ ᱠᱩᱨᱩᱢᱩᱴᱩ ᱛᱮ ᱟᱪᱪᱷᱟ᱾ ᱢᱤᱫᱴᱟᱝ ᱛᱚᱲᱮᱜᱚᱲ ᱯᱩᱠᱷᱨᱤ ᱵᱟᱦᱟ ᱜᱚᱲ ᱵᱟᱫᱽᱞᱟ ᱵᱚᱱ ᱛᱟᱲᱟᱣᱟ᱾ ᱚ᱾ ᱟᱨ ᱛᱚᱲᱮᱜᱚᱲ ᱯᱩᱠᱷᱨᱤ ᱵᱟᱦᱟ ᱜᱚᱲ ᱵᱟᱫᱽᱞᱟ ᱨᱮ ᱫᱟᱜ ᱛᱟᱞᱟ ᱨᱮ ᱩᱯᱟᱹᱞ ᱵᱟᱦᱟ ᱵᱚᱱ ᱨᱚᱦᱚᱭᱟ, ᱯᱚᱨᱟᱱᱤ ᱵᱟᱦᱟ ᱵᱚᱱ ᱨᱚᱦᱚᱭᱟ᱾ ᱦᱮᱸ᱾ ᱟᱨ ᱯᱩᱠᱷᱨᱤ ᱟᱲᱮ ᱨᱮ ᱛᱚᱣᱟ ᱵᱟᱦᱟ, ᱵᱟᱹᱲ ᱵᱟᱦᱟ, ᱪᱟᱸᱫᱟᱱ ᱪᱟᱢᱯᱟ ᱵᱟᱦᱟ, ᱮᱢᱟᱱ ᱮᱢᱟᱱ ᱵᱟᱨᱚ ᱵᱚᱨᱚᱱ ᱵᱟᱦᱟ ᱵᱚᱱ ᱨᱚᱦᱚᱭᱟ᱾ ᱟᱪᱪᱷᱟ, ᱟᱪᱪᱷᱟ᱾ ᱟᱫᱚ ᱩᱱᱨᱮ ᱛᱚᱲᱮᱜᱚᱲ ᱯᱩᱠᱷᱨᱤ ᱵᱟᱦᱟ ᱜᱚᱲ ᱵᱟᱫᱽᱞᱟ ᱠᱚ ᱜᱮᱞᱮᱡ ᱠᱮᱫᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱪᱪᱷᱟ, ᱟᱪᱪᱷᱟ᱾ ᱟᱫᱚ ᱮᱱᱠᱷᱟᱱ ᱦᱮᱸ᱾ ᱛᱚᱲᱮᱜᱚᱲ ᱯᱩᱠᱷᱨᱤ ᱵᱟᱦᱟᱜᱚᱲ ᱵᱟᱸᱫᱽᱞᱟ ᱠᱚ ᱛᱟᱲᱟᱣ ᱠᱮᱫᱟ᱾ ᱟᱫᱚ ᱚᱱᱟ ᱛᱚᱲᱮᱜᱚᱲ ᱯᱩᱠᱷᱨᱤ ᱵᱟᱦᱟᱜᱚᱲ ᱵᱟᱸᱫᱽᱞᱟ ᱨᱮ ᱟᱪᱪᱷᱟ᱾ 12 ᱢᱟᱥ 30 ᱠᱟᱞ ᱫᱟᱜ ᱛᱟᱦᱮᱱᱟ ᱥᱮ ᱵᱟᱝ, ᱚᱱᱟ ᱥᱚᱱᱛᱚᱠ ᱧᱮᱞ ᱞᱟᱹᱜᱤᱫ ᱛᱮ ᱯᱩᱠᱷᱨᱤ ᱟᱲᱮ ᱨᱮ ᱥᱤᱫ ᱥᱤᱢᱩᱞ ᱫᱟᱨᱮ ᱦᱚᱸᱠᱚ ᱨᱚᱦᱚᱭ ᱞᱮᱫ ᱜᱮᱭᱟ᱾ ᱟᱪᱪᱷᱟ᱾ ᱟᱨ ᱫᱟᱜ ᱛᱟᱞᱟ ᱨᱮᱠᱚ ᱨᱚᱦᱚᱭ ᱠᱮᱫᱟ ᱩᱯᱟᱹᱞ ᱵᱟᱦᱟ, ᱯᱚᱨᱟᱱᱤ ᱵᱟᱦᱟ, ᱟᱨ ᱜᱷᱩᱴᱩ ᱨᱮᱠᱚ ᱨᱚᱦᱚᱭ ᱠᱮᱫᱟ ᱪᱟᱱᱟᱱ, ᱪᱟᱢᱯᱟ, ᱵᱟᱹᱲ ᱵᱟᱦᱟ, ᱛᱚᱣᱟ ᱵᱟᱦᱟ, ᱰᱚᱜᱚᱨ ᱵᱟᱦᱟ, ᱮᱢᱟᱱ ᱮᱢᱟᱱ ᱵᱟᱦᱟ ᱠᱚ᱾ ᱟᱪᱪᱷᱟ᱾ ᱟᱨ ᱠᱚ ᱢᱮᱛᱟᱭ ᱠᱟᱱᱟ, "ᱦᱚᱯᱚᱱ ᱢᱟᱹᱭ, ᱛᱮᱦᱮᱧ ᱜᱮᱥᱮ ᱵᱚᱧᱪᱚᱝ ᱨᱮ ᱢᱟᱹᱱᱢᱤ ᱵᱟᱝᱛᱮ ᱡᱩᱨᱤ ᱵᱟᱝ ᱡᱩᱴᱟᱹᱣ ᱠᱟᱱ ᱢᱮᱭᱟ᱾ ᱦᱳᱭ᱾ ᱡᱟᱦᱟᱸ ᱡᱩᱜᱽ ᱡᱟᱦᱟᱸ ᱠᱟᱞ ᱢᱟᱹᱱᱢᱤ ᱠᱚ ᱵᱟᱹᱰᱚᱜ ᱜᱮᱭᱟ, ᱵᱚᱨᱡᱤᱛᱚᱜ ᱜᱮᱭᱟ ᱠᱚ, ᱤᱱᱟᱹ ᱦᱤᱞᱳᱜ ᱫᱚ ᱟᱢᱟᱜ ᱦᱚᱸ ᱵᱟᱯᱞᱟ ᱫᱚ ᱦᱩᱭᱩᱜ ᱜᱮᱭᱟ᱾ ᱦᱮᱸ᱾ ᱛᱚᱵᱮ ᱠᱷᱟᱱ ᱛᱮᱦᱮᱧ ᱜᱟᱯᱟ ᱟᱢᱟᱜ ᱢᱚᱱᱮ ᱡᱤᱣᱤ ᱱᱟᱯᱟᱭ ᱫᱚᱦᱚ ᱞᱟᱹᱜᱤᱫ ᱛᱮ ᱟᱢ ᱢᱤᱫᱴᱟᱝ ᱵᱟᱨᱚ ᱵᱚᱨᱚᱱ ᱵᱟᱦᱟ ᱵᱟᱲᱜᱮ ᱞᱮ ᱛᱮᱭᱟᱨ ᱠᱟᱜ ᱢᱮ ᱫᱚ, ᱟᱢ ᱫᱚ ᱚᱸᱰᱮ ᱜᱮ ᱡᱚᱜᱟᱣ ᱢᱮ, ᱡᱚᱛᱚᱱ ᱢᱮ᱾ ᱟᱨ ᱪᱮᱫ ᱦᱚᱸ ᱟᱞᱚᱢ ᱠᱟᱹᱢᱤᱭᱟ᱾ ᱩᱱᱠᱩ ᱟᱢᱨᱮᱱ ᱡᱟᱦᱟᱸᱭ ᱢᱚᱬᱮ ᱵᱚᱭᱦᱟ ᱠᱚ, ᱦᱮᱸ᱾ ᱩᱱᱠᱩ ᱡᱟᱦᱟᱸᱭ ᱢᱚᱬᱮ ᱜᱚᱴᱟᱝ ᱦᱤᱞᱤ ᱛᱮᱠᱚ, ᱡᱟᱦᱟᱸᱭᱟᱜ ᱫᱟᱠᱟ ᱴᱩᱠᱩᱡ ᱨᱮ ᱫᱟᱠᱟᱢ ᱧᱟᱢᱟ, ᱞᱩᱭ ᱢᱮ, ᱡᱚᱢ ᱢᱮ, ᱦᱮᱸ᱾ ᱟᱢ ᱫᱚ ᱥᱩᱠ ᱛᱮ ᱥᱩᱞᱩᱠ ᱛᱮ ᱛᱟᱦᱮᱱ ᱢᱮ᱾" ᱟᱪᱪᱷᱟ, ᱟᱪᱪᱷᱟ, ᱠᱷᱟᱱ ᱟᱪᱪᱷᱟ᱾ ᱦᱚᱯᱚᱱ ᱢᱟᱹᱭ ᱫᱚ ᱚᱱᱠᱟ ᱜᱮ, ᱦᱮᱸ᱾ ᱟᱫᱚ ᱱᱟᱦᱟᱜ ᱵᱟᱦᱟ ᱵᱟᱲᱜᱮ ᱨᱮᱜᱮ ᱥᱮᱛᱟᱜ ᱠᱷᱚᱱ ᱟᱹᱭᱩᱵ ᱫᱷᱟᱹᱨᱤᱡ ᱛᱟᱦᱮᱱᱟ᱾ ᱚᱠᱟ ᱫᱚ ᱩᱢᱩᱜ ᱟᱭ, ᱱᱟᱲᱠᱟᱜ ᱟᱭ, ᱚᱠᱟ ᱫᱚ ᱛᱚᱲᱮᱜᱚᱲ ᱯᱩᱠᱷᱨᱤ ᱨᱮ ᱠᱷᱤᱞᱰᱩ ᱮᱱᱮᱡ ᱟᱭ, ᱯᱟᱭᱨᱟ ᱮᱱᱮᱡ ᱟᱭ, ᱟᱨᱦᱚᱸ ᱥᱟᱹᱜᱩᱱ ᱴᱷᱤᱞᱤ ᱫᱟᱜ ᱞᱩ ᱠᱟᱛᱮ ᱵᱟᱦᱟ ᱵᱟᱲᱜᱮ ᱨᱮ ᱫᱟᱜ ᱮ ᱫᱩᱞᱟᱜᱼᱟ᱾ ᱟᱪᱪᱷᱟ᱾ ᱟᱫᱚ ᱥᱟᱹᱨᱤ ᱜᱮ ᱵᱟᱝ ᱫᱷᱚᱱ, ᱵᱟᱦᱟ ᱫᱟᱨᱮ ᱫᱟᱜ ᱫᱩᱞ ᱫᱩᱞ ᱛᱮ ᱫᱟᱞᱟᱭ ᱫᱟᱞᱟᱭ ᱵᱟᱦᱟ ᱦᱚᱸ ᱫᱟᱨᱮᱭᱮᱱᱟ, ᱞᱮᱜᱮᱡ ᱞᱮᱜᱮᱡ ᱥᱟᱠᱟᱢ ᱦᱚᱸ ᱥᱟᱜᱮᱱ ᱮᱱᱟ, ᱦᱮᱸ᱾ ᱟᱨ ᱵᱟᱦᱟ ᱦᱚᱸ ᱵᱟᱦᱟᱭᱮᱱᱟ᱾ ᱠᱷᱟᱱ ᱚᱱᱟ ᱵᱟᱦᱟ ᱨᱮᱱᱟᱜ ᱥᱚᱸᱫᱷᱟᱲ ᱥᱚ ᱛᱮ ᱵᱤᱨ ᱵᱩᱨᱩ ᱨᱮᱱ ᱪᱮᱬᱮ ᱪᱩᱯᱲᱤ ᱠᱚ ᱦᱤᱡᱩᱜᱼᱟ, ᱵᱟᱦᱟ ᱨᱟᱥᱟ ᱠᱚ ᱪᱮᱯᱮᱡᱟ, ᱟᱨ ᱩᱱᱠᱩ ᱥᱟᱹᱞ ᱥᱟᱨᱟᱢ ᱠᱩᱞᱟᱹᱭ ᱢᱟᱨᱟᱜ ᱠᱚ ᱦᱤᱡᱩᱜᱼᱟ, ᱩᱱᱠᱩ ᱦᱚᱸ ᱯᱩᱠᱷᱨᱤ ᱫᱟᱜ ᱠᱚ ᱧᱩᱭᱟ᱾ ᱱᱚᱝᱠᱟ ᱜᱮ ᱟᱯᱳᱡ ᱚᱱᱟ ᱵᱟᱨᱚ ᱵᱚᱨᱚᱱ ᱵᱟᱦᱟ ᱨᱮᱱᱟᱜ ᱥᱚᱸᱫᱷᱟᱲ ᱥᱚ ᱛᱮ ᱥᱮᱨᱢᱟ ᱯᱩᱨᱤ ᱠᱷᱚᱱ ᱦᱚᱸ ᱛᱚᱲᱮ ᱥᱩᱛᱟᱹᱢ ᱛᱮ ᱵᱚᱸᱜᱟ ᱵᱩᱨᱩ ᱠᱚ ᱟᱬᱜᱚᱱ ᱠᱟᱱ ᱛᱟᱦᱮᱸᱫ᱾ ᱟᱪᱪᱷᱟ᱾ ᱟᱫᱚ ᱚᱱᱟ ᱛᱮᱜᱮ ᱵᱟᱯ ᱫᱷᱚᱱ ᱚᱱᱟ ᱛᱚᱲᱮ ᱥᱩᱛᱟᱹᱢ ᱛᱤᱱ ᱜᱮ ᱛᱟᱦᱮᱸ ᱠᱟᱱ ᱛᱮ ᱚᱱᱟ ᱫᱚᱠᱚ ᱛᱚᱲᱮ ᱯᱩᱠᱷᱨᱤ ᱠᱚ ᱢᱮᱛᱟᱜ ᱛᱟᱦᱮᱸᱫ᱾ ᱟᱪᱪᱷᱟ᱾ ᱟᱨ ᱚᱱᱮ ᱡᱮ ᱵᱟᱨᱚ ᱵᱚᱨᱚᱱ ᱵᱟᱦᱟ ᱛᱮ ᱥᱟᱡᱟᱣ ᱞᱮᱱᱛᱮ, ᱦᱮᱸ᱾ ᱚᱱᱟ ᱫᱚᱠᱚ ᱢᱮᱛᱟᱜ ᱠᱟᱱᱟ ᱵᱟᱦᱟᱜᱚᱲ ᱵᱟᱸᱫᱮᱞᱟ᱾ ᱵᱟᱦᱟᱜᱚᱲ ᱵᱟᱸᱫᱮᱞᱟ᱾ ᱟᱫᱚ ᱠᱷᱟᱱ ᱢᱤᱫ ᱫᱤᱱ ᱪᱮᱫ ᱪᱤᱠᱟᱹᱭᱮᱱᱟ? ᱦᱟᱱᱠᱩ ᱵᱚᱸᱜᱟ ᱵᱩᱨᱩ ᱦᱟᱸᱜ ᱠᱚ ᱢᱮᱱ ᱠᱟᱫᱟ ᱡᱮ ᱟᱢ ᱡᱩᱨᱤ ᱧᱟᱢᱚᱜ ᱞᱟᱹᱜᱤᱫ ᱛᱮ ᱟᱞᱮ ᱦᱚᱸ ᱢᱤᱫᱴᱟᱝ ᱵᱚᱸᱜᱟ ᱠᱩᱲᱤ ᱞᱮ ᱵᱷᱮᱡᱟᱭᱮ ᱠᱟᱱᱟ᱾ ᱟᱪᱪᱷᱟ᱾ ᱟᱫᱚ ᱠᱷᱟᱱ ᱥᱮᱨᱢᱟ ᱯᱩᱨᱤ ᱠᱷᱚᱱ ᱢᱤᱫᱴᱟᱝ ᱵᱚᱸᱜᱟ ᱠᱩᱲᱤ ᱠᱚ ᱵᱷᱮᱡᱟ ᱟᱠᱟᱫᱮᱭᱟ᱾ ᱛᱚᱲᱮ ᱥᱩᱛᱟᱹᱢ ᱛᱮ ᱟᱬᱜᱚ ᱟᱠᱟᱱᱟᱭ ᱢᱚᱧᱪᱚᱯᱩᱨᱤ ᱛᱮ᱾ ᱟᱨ ᱩᱱᱤ ᱵᱚᱸᱜᱟ ᱠᱩᱲᱤ ᱫᱚ, ᱟᱪᱪᱷᱟ, ᱩᱯᱮᱞ ᱟᱠᱟᱱᱟᱭ ᱥᱤᱧ ᱵᱤᱨ ᱢᱟᱱ ᱵᱤᱨ ᱨᱮ ᱢᱩᱨᱩᱢ ᱮᱸᱜᱟ ᱞᱮᱠᱟᱛᱮ᱾ ᱢᱩᱨᱩᱢ ᱮᱸᱜᱟ ᱞᱮᱠᱟᱛᱮ᱾ ᱟᱫᱚ ᱩᱱᱤ ᱢᱩᱨᱩᱢ ᱮᱸᱜᱟ ᱦᱟᱸᱜ ᱫᱤᱱᱟᱹᱢ ᱜᱮ ᱦᱤᱡᱩᱜ ᱟᱭ᱾ ᱦᱮᱸ᱾ ᱚᱱᱟ ᱵᱟᱨᱚ ᱵᱚᱨᱚᱱ ᱵᱟᱦᱟ ᱵᱟᱲᱜᱮ ᱨᱮ ᱵᱟᱦᱟᱭ ᱡᱚᱢᱟ, ᱛᱚᱲᱮᱜᱚᱲ ᱯᱩᱠᱷᱨᱤ ᱫᱟᱜ ᱮ ᱧᱩᱭᱟ᱾ ᱟᱪᱪᱷᱟ᱾ ᱟᱨᱮ ᱨᱩᱣᱟᱹᱲ ᱪᱟᱞᱟᱜᱼᱟ᱾ ᱴᱷᱤᱠ ᱚᱱᱠᱟ ᱜᱮ ᱥᱮᱨᱢᱟ ᱯᱩᱨᱤ ᱠᱷᱚᱱ ᱛᱚᱲᱮ ᱥᱩᱛᱟᱹᱢ ᱛᱮ ᱵᱚᱸᱜᱟ ᱠᱚᱲᱟ ᱠᱚ ᱟᱬᱜᱚᱱᱟ, ᱵᱚᱸᱜᱟ ᱠᱩᱲᱤ ᱠᱚ ᱟᱬᱜᱚᱱᱟ᱾ ᱯᱩᱠᱷᱨᱤ ᱨᱮᱠᱚ ᱯᱟᱭᱨᱟ ᱮᱱᱮᱡᱼᱟ᱾ ᱦᱮᱸ᱾ ᱵᱟᱦᱟ ᱵᱟᱲᱜᱮ ᱨᱮᱠᱚ ᱫᱟᱬᱟ ᱵᱟᱲᱟ ᱡᱚᱝᱟ, ᱟᱨᱚ ᱠᱚ ᱨᱟᱠᱟᱵ ᱪᱟᱞᱟᱜᱼᱟ ᱥᱮᱨᱢᱟ ᱥᱚᱨᱚᱜ ᱛᱮ᱾ ᱟᱫᱚ ᱱᱚᱝᱠᱟ ᱜᱮ ᱟᱵᱚᱭᱤᱡ ᱢᱤᱫ ᱫᱤᱱ ᱦᱟᱸᱜ ᱢᱤᱫᱴᱮᱱ ᱵᱚᱸᱜᱟ ᱠᱩᱲᱤ ᱥᱮᱨᱢᱟ ᱠᱷᱚᱱᱮ ᱟᱬᱜᱚᱱ ᱠᱟᱱᱟ ᱛᱚᱲᱮ ᱥᱩᱛᱟᱹᱢ ᱛᱮ᱾ ᱟᱨ ᱢᱤᱫᱴᱮᱱ ᱵᱚᱸᱜᱟ ᱠᱚᱲᱟ ᱫᱚ ᱯᱩᱠᱷᱨᱤ ᱨᱮᱭ ᱩᱢ ᱱᱟᱲᱠᱟᱜ ᱠᱟᱱᱟ᱾ ᱟᱪᱪᱷᱟ᱾ ᱛᱚᱲᱮ ᱠᱷᱚᱱ ᱯᱩᱠᱷᱨᱤ ᱨᱮ ᱩᱢ ᱱᱟᱲᱠᱟᱜ ᱠᱟᱱᱟᱭ ᱟᱨ ᱥᱮᱨᱢᱟ ᱠᱷᱚᱱ ᱵᱚᱸᱜᱟ ᱠᱩᱲᱤ ᱛᱚᱲᱮ ᱥᱩᱛᱟᱹᱢ ᱛᱮ ᱟᱬᱜᱚᱱ ᱠᱟᱱᱟᱭ᱾ ᱡᱚᱠᱷᱚᱱ ᱟᱛᱨᱟ ᱫᱚᱨᱮ ᱟᱬᱜᱚ ᱠᱟᱱᱟ, ᱟᱫᱚ ᱵᱚᱸᱜᱟ ᱠᱩᱲᱤᱭᱟᱜ ᱩᱢᱩᱞ ᱚᱱᱟ ᱯᱩᱠᱷᱨᱤ ᱫᱟᱜ ᱨᱮ ᱧᱮᱞ ᱧᱟᱢᱚᱜ ᱠᱟᱱᱟ᱾ ᱟᱪᱪᱷᱟ᱾ ᱦᱚᱲᱢᱚ ᱯᱮᱨᱮᱡ ᱠᱟᱯ ᱠᱟᱯ ᱯᱩᱴᱞᱟᱹ ᱛᱟᱭ, ᱢᱩ ᱨᱮ ᱛᱟᱭ ᱱᱟᱠ ᱪᱚᱱᱟ, ᱞᱩᱛᱩᱨ ᱨᱮ ᱛᱟᱭ ᱯᱟᱜᱽᱨᱟ, ᱰᱟᱸᱰᱟ ᱨᱮ ᱛᱟᱭ ᱡᱷᱚᱢᱚᱨ ᱡᱷᱚᱢᱚᱨ, ᱡᱟᱸᱜᱟ ᱨᱮ ᱛᱟᱭ ᱯᱟᱭᱲᱤ᱾ ᱟᱫᱚ ᱩᱱᱤ ᱵᱚᱸᱜᱟ ᱠᱩᱲᱤᱭᱟᱜ ᱩᱢᱩᱞ ᱡᱚᱠᱷᱚᱱ ᱚᱱᱟ ᱫᱟᱜ ᱨᱮ ᱩᱢᱩᱞ ᱧᱮᱞ ᱧᱟᱢᱚᱜ ᱠᱟᱱᱟ, ᱦᱮᱸ᱾ ᱩᱱᱤ ᱡᱟᱦᱟᱸᱭ ᱵᱚᱸᱜᱟ ᱠᱚᱲᱟᱭ ᱩᱢᱩᱜ ᱠᱟᱱ ᱱᱟᱲᱠᱟᱜ ᱠᱟᱱ, ᱩᱱᱤ ᱵᱚᱸᱜᱟ ᱠᱩᱲᱤᱭᱟᱜ ᱩᱢᱩᱞ ᱧᱮᱞ ᱠᱟᱛᱮ ᱟᱭᱟᱜ ᱢᱚᱱᱮ ᱡᱤᱣᱤ ᱫᱚ ᱠᱟᱦᱩᱞ ᱵᱟᱹᱦᱩᱞ ᱪᱟᱵᱟ ᱞᱮᱱ ᱛᱟᱭᱟ᱾ ᱤ ᱵᱟᱵᱟ ᱨᱮ᱾ ᱠᱷᱟᱱ ᱵᱟᱯᱫᱷᱚᱱ, ᱦᱮᱸ᱾ ᱩᱱᱤᱭᱟᱜ ᱦᱚᱲᱢᱚ ᱛᱟᱞᱟᱨᱮ ᱡᱩᱦᱟᱹᱨ ᱥᱮᱴᱮᱨ ᱮᱱᱟ, ᱢᱟᱭᱟᱢ ᱫᱚ ᱩᱛᱟᱹᱞ ᱯᱟᱛᱟᱞ ᱮᱱ ᱛᱟᱭᱟ, ᱟᱨ ᱟᱭᱟᱜ ᱚᱱᱟ ᱦᱚᱲᱢᱚ ᱢᱟᱭᱟᱢ ᱫᱚ ᱦᱤᱨᱤᱡ ᱯᱟᱹᱥᱤᱨ ᱮᱱ ᱛᱟᱭᱟ᱾ ᱠᱷᱟᱱ ᱵᱚᱸᱜᱟ ᱵᱩᱨᱩ ᱫᱚ, ᱵᱚᱸᱜᱟ ᱠᱚᱲᱟ ᱫᱚ ᱚᱱᱟ ᱵᱟᱦᱟ ᱵᱟᱲᱜᱮ ᱥᱮᱫ ᱫᱟᱹᱲ ᱨᱟᱠᱟᱵ ᱮᱱᱟ, ᱟᱨ ᱛᱚᱲᱮ ᱥᱩᱛᱟᱹᱢ ᱛᱮ ᱩᱱᱤ ᱦᱚᱸ ᱥᱚᱨᱚᱜᱽ ᱯᱩᱨᱤ ᱨᱟᱠᱟᱵ ᱪᱟᱞᱟᱣ ᱮᱱᱟ ᱞᱟᱡᱟᱣ ᱛᱮ᱾ ᱟᱪᱪᱷᱟ᱾ ᱟᱫᱚ ᱚᱱᱮ ᱡᱮ ᱵᱚᱸᱜᱟᱭ ᱢᱟᱭᱟᱢ ᱦᱤᱨᱤᱡ ᱯᱟᱹᱥᱤᱨ ᱞᱮᱱ ᱫᱚ, ᱦᱮᱸ᱾ ᱤᱱᱟᱹ ᱦᱤᱞᱳᱜ ᱜᱮ ᱥᱤᱧ ᱵᱤᱨ ᱢᱟᱱ ᱵᱤᱨ ᱠᱷᱚᱱ ᱦᱮᱡ ᱮᱱᱟᱭ ᱢᱩᱨᱩᱢ ᱯᱟᱹᱴᱷᱤ, ᱡᱚᱢ ᱠᱮᱫᱟᱭ ᱞᱮᱜᱮᱡ ᱞᱮᱜᱮᱡ ᱫᱷᱩᱵᱤ ᱜᱷᱟᱥ, ᱦᱮᱸ᱾ ᱥᱟᱶᱛᱮ ᱡᱚᱢ ᱢᱮᱥᱟ ᱠᱮᱫᱟᱭ ᱵᱚᱸᱜᱟ ᱢᱟᱭᱟᱢ᱾ ᱟᱪᱪᱷᱟ᱾ ᱠᱷᱟᱱ ᱢᱩᱨᱩᱢ ᱯᱟᱹᱴᱷᱤ ᱯᱮᱨᱮᱡ ᱦᱚᱲᱢᱚᱭᱮᱱᱟᱭ, ᱟᱨ 10 ᱢᱟᱥ 10 ᱫᱤᱱ ᱨᱮ ᱢᱤᱫᱴᱟᱝ ᱢᱟᱹᱱᱢᱤ ᱜᱮ ᱫᱷᱤᱲᱩ ᱠᱮᱫᱮᱭᱟᱭ᱾ ᱢᱟᱹᱱᱢᱤ ᱜᱮ ᱫᱷᱤᱲᱩ ᱠᱮᱫᱮᱭᱟ? ᱟᱨ ᱩᱱᱤ ᱫᱚ ᱮᱠᱟᱞ ᱠᱚᱲᱟ ᱜᱤᱫᱽᱨᱟᱹ ᱠᱟᱱ ᱜᱮᱭᱟᱭ᱾ ᱤ ᱵᱟᱵᱟ ᱨᱮ᱾ ᱠᱷᱟᱱ ᱩᱱᱤ ᱢᱩᱨᱩᱢ ᱮᱸᱜᱟ ᱪᱮᱫ ᱮ ᱪᱤᱠᱟᱹᱭᱟ? ᱦᱮᱸ᱾ ᱥᱤᱧ ᱵᱤᱨ ᱢᱟᱱ ᱵᱤᱨ ᱠᱷᱚᱱ ᱟᱭᱤᱡ ᱩᱱᱤ ᱡᱟᱱᱟᱢ ᱟᱠᱟᱱ ᱠᱚᱲᱟ ᱜᱤᱫᱽᱨᱟᱹ ᱢᱟᱹᱱᱢᱤ ᱦᱚᱯᱚᱱ ᱫᱮᱭᱟ ᱨᱮ ᱜᱩᱜᱩ ᱠᱟᱛᱮ ᱫᱤᱱᱟᱹᱢ ᱦᱤᱡᱩᱜ ᱟᱭ ᱵᱟᱨᱚ ᱵᱚᱨᱚᱱ ᱵᱟᱦᱟ ᱵᱟᱲᱜᱮ ᱛᱮ᱾ ᱟᱪᱪᱷᱟ᱾ ᱵᱟᱦᱟ ᱡᱚᱢ᱾ ᱟᱨ ᱢᱟᱹᱱᱢᱤ ᱦᱚᱯᱚᱱ ᱦᱚᱸ ᱵᱟᱦᱟ ᱨᱟᱥᱟᱭ ᱪᱮᱯᱮᱡ ᱟᱭᱟ᱾ ᱟᱫᱚ ᱠᱷᱟᱱ ᱱᱚᱝᱠᱟ ᱡᱚᱠᱷᱚᱱ ᱫᱤᱱᱟᱹᱢ ᱜᱮ ᱵᱟᱦᱟ ᱨᱟᱥᱟᱭ ᱪᱮᱯᱮᱡ ᱟᱭᱟ, ᱫᱤᱱᱟᱹᱢ ᱜᱮ ᱵᱟᱦᱟᱭ ᱡᱚᱢᱟ, ᱟᱫᱚ ᱵᱟᱦᱟ ᱵᱟᱲᱜᱮ ᱢᱟ ᱩᱡᱟᱹᱲ ᱪᱟᱵᱟᱜ ᱠᱟᱱ, ᱩᱡᱟᱹᱲ ᱪᱟᱵᱟᱜ ᱠᱟᱱ ᱠᱷᱟᱱ ᱵᱟᱯᱫᱷᱚᱱ, ᱦᱮᱸ᱾ ᱦᱚᱯᱚᱱ ᱢᱟᱹᱭ ᱢᱮᱱᱫᱟ, "ᱫᱟᱫᱟ ᱵᱷᱟᱹᱭ, ᱟᱯᱮ ᱢᱟ ᱤᱧᱟᱹᱜ ᱢᱚᱱᱮ ᱡᱤᱣᱤ ᱱᱟᱯᱟᱭ ᱫᱚᱦᱚ ᱞᱟᱹᱜᱤᱫ ᱛᱮ ᱵᱟᱨᱚ ᱵᱚᱨᱚᱱ ᱵᱟᱦᱟ ᱵᱟᱲᱜᱮ ᱯᱮ ᱛᱮᱭᱟᱨ ᱟᱹᱫᱤᱧᱟ᱾ ᱥᱟᱹᱨᱤ ᱜᱮᱛᱚ᱾ ᱛᱚᱲᱮ ᱜᱚᱲ ᱯᱩᱠᱷᱨᱤ ᱯᱮ ᱛᱟᱲᱟᱣ ᱟᱹᱫᱤᱧᱟ᱾ ᱥᱟᱹᱨᱤ ᱜᱮ᱾ ᱢᱮᱱᱠᱷᱟᱱ ᱟᱯᱮᱭᱟᱜ ᱠᱟᱛᱷᱟ ᱟᱸᱡᱚᱢ ᱠᱟᱛᱮ ᱤᱧ ᱦᱚᱸ ᱛᱚᱲᱮ ᱜᱚᱲ ᱯᱩᱠᱷᱨᱤ ᱫᱟᱜ ᱞᱩ ᱠᱟᱛᱮ ᱵᱟᱨᱚ ᱵᱚᱨᱚᱱ ᱵᱟᱦᱟ ᱫᱚᱧ ᱡᱚᱜᱟᱣ ᱡᱚᱛᱚᱱ ᱞᱮᱫ ᱜᱮᱭᱟ ᱫᱟᱫᱟ ᱵᱷᱟᱹᱭ᱾ ᱟᱪᱪᱷᱟ, ᱟᱪᱪᱷᱟ, ᱟᱪᱪᱷᱟ᱾ ᱢᱮᱱᱠᱷᱟᱱ ᱛᱮᱦᱮᱧ ᱡᱚᱜᱟᱣ ᱡᱚᱛᱚᱱ ᱵᱟᱦᱟ ᱫᱟᱞᱟᱭ ᱫᱟᱞᱟᱭ ᱵᱟᱦᱟ ᱟᱠᱟᱱ ᱨᱮᱦᱚᱸ, ᱦᱮᱸ᱾ ᱪᱤᱞᱤ ᱵᱟᱹᱭᱨᱤ ᱠᱚ ᱦᱤᱡᱩᱜ ᱠᱟᱱᱟ ᱟᱨ ᱠᱚ ᱡᱚᱢ ᱩᱡᱟᱹᱲ ᱪᱟᱵᱟᱭᱮᱫ ᱛᱤᱧᱟ᱾ ᱩᱱ ᱥᱚᱢᱚᱭ ᱠᱚ ᱧᱮᱞ ᱮᱫᱟ ᱥᱟᱹᱨᱤ ᱜᱮ ᱢᱮᱨᱚᱢ ᱵᱷᱤᱰᱤ ᱞᱮᱠᱟ ᱯᱟᱸᱡᱟ ᱧᱮᱞᱚᱜ ᱠᱟᱱᱟ᱾ ᱟᱫᱚ ᱩᱱᱤ ᱦᱚᱯᱚᱱ ᱵᱟᱹᱵᱩ ᱠᱚ ᱢᱮᱛᱟᱭ ᱠᱟᱱᱟ, ᱪᱮᱫ ᱞᱮᱠᱟ ᱠᱚ ᱢᱮᱛᱟᱭ ᱠᱟᱱᱟ, ᱦᱚᱯᱚᱱ ᱟᱸᱡᱚᱢ ᱞᱮᱜᱮ᱾ ᱟᱪᱪᱷᱟ, ᱟᱪᱪᱷᱟ, ᱟᱪᱪᱷᱟ᱾ ᱚᱱᱟ ᱯᱚᱨᱮ ᱠᱟᱹᱴᱤᱡ ᱵᱚᱱ ᱟᱛᱮᱱ ᱧᱚᱜ ᱞᱮᱜᱮ᱾ ᱦᱳᱭ᱾ ᱚᱠᱟ ᱞᱮᱠᱟ ᱱᱟᱦᱟᱜ ᱦᱚᱯᱚᱱ ᱵᱟᱹᱵᱩ ᱠᱚ ᱢᱮᱛᱟᱦᱟᱭ ᱠᱟᱱᱟ᱾ ᱯᱩᱠᱩᱨᱤ ᱯᱮᱸᱰᱮ ᱨᱮ ᱢᱮᱨᱚᱢ ᱫᱚ ᱵᱟᱭ ᱡᱚᱡᱚᱢ ᱠᱟᱱ᱾ ᱯᱩᱠᱩᱨᱤ ᱯᱮᱸᱰᱮ ᱨᱮ ᱢᱮᱨᱚᱢ ᱫᱚ ᱵᱟᱭ ᱡᱚᱡᱚᱢ ᱠᱟᱱ᱾ ᱢᱮᱨᱚᱢ ᱫᱚ ᱞᱟᱜᱟ ᱞᱮᱜᱟᱭᱮ᱾ ᱟᱪᱪᱷᱟ, ᱟᱪᱪᱷᱟ, ᱯᱩᱠᱩᱨᱤ ᱯᱮᱸᱰᱮ ᱨᱮ ᱦᱮᱸ? ᱢᱮᱨᱚᱢ ᱫᱚ ᱵᱟᱦᱟ ᱫᱚ ᱡᱚᱡᱚᱢ ᱠᱟᱱ᱾ ᱫᱩᱥᱮᱡᱟ ᱵᱟᱹᱵᱩ ᱢᱮᱨᱚᱢ ᱫᱚ ᱞᱟᱜᱟ ᱞᱮᱜᱟᱭᱮᱢ᱾ ᱫᱩᱥᱮᱡᱟ ᱵᱟᱹᱵᱩ ᱢᱮᱨᱚᱢ ᱫᱚ ᱦᱤᱲᱠᱩ ᱢᱮᱛᱟᱭ ᱢᱮ᱾ ᱦᱤᱲᱠᱩ ᱢᱮᱛᱟᱭ ᱢᱮ᱾ ᱟᱫᱚ ᱱᱚᱣᱟ ᱠᱟᱛᱷᱟ ᱟᱸᱡᱚᱢ ᱠᱟᱛᱮ ᱦᱚᱯᱚᱱ ᱵᱟᱹᱵᱩᱭ ᱪᱟᱞᱟᱣ ᱞᱮᱱᱟ ᱯᱩᱠᱷᱨᱤ ᱯᱮᱸᱰᱮ ᱵᱟᱦᱟ ᱵᱟᱲᱜᱮ ᱨᱮ᱾ ᱟᱪᱪᱷᱟ᱾ ᱢᱮᱱᱠᱷᱟᱱ ᱥᱮᱛᱟᱜ ᱠᱷᱚᱱ ᱛᱟᱦᱮᱱᱟ ᱵᱟᱹᱥᱭᱟᱹᱢ, ᱵᱟᱹᱥᱭᱟᱹᱢ ᱠᱷᱚᱱ ᱛᱤᱠᱤᱱ ᱢᱟᱸᱡᱟᱱ ᱠᱷᱚᱱ ᱟᱹᱭᱩᱵ ᱫᱷᱟᱹᱨᱤᱡ᱾ ᱢᱮᱱᱠᱷᱟᱱ ᱢᱮᱨᱚᱢ ᱦᱚᱸ ᱵᱟᱠᱚ ᱦᱮᱡ ᱞᱮᱱ ᱟᱨ ᱵᱷᱤᱰᱤ ᱦᱚᱸ ᱵᱟᱠᱚ ᱦᱮᱡ ᱞᱮᱱ᱾ ᱤ ᱵᱟᱵᱟ ᱨᱮ, ᱪᱤᱞᱤ ᱦᱚᱸ ᱵᱟᱠᱚ ᱦᱮᱡ ᱞᱮᱱᱟ? ᱩᱱᱤ ᱫᱚ ᱵᱩᱨᱩ ᱵᱚᱸᱜᱟ ᱦᱤᱡᱩᱜ ᱠᱟᱱᱟ ᱧᱤᱫᱟᱹ ᱵᱮᱲᱟ᱾ ᱥᱤᱧ ᱢᱟᱨᱥᱟᱞ ᱫᱚ ᱚᱠᱟᱨᱮᱢ ᱧᱟᱢᱮᱭᱟ? ᱦᱮᱸ, ᱥᱟᱹᱨᱤ ᱜᱮᱛᱚ᱾ ᱟᱫᱚ ᱥᱤᱧ ᱢᱟᱨᱥᱟᱞ ᱡᱚᱠᱷᱚᱱ ᱵᱟᱠᱚ ᱧᱟᱢ ᱞᱮᱫᱮᱭᱟ, ᱟᱫᱚ ᱠᱚ ᱢᱮᱱᱫᱟ, "ᱮ ᱫᱟᱫᱟ, ᱪᱮᱫ ᱵᱷᱟᱹᱭ? ᱮᱭᱟ, ᱥᱤᱧ ᱵᱮᱲᱟ ᱫᱚ ᱪᱤᱞᱤ ᱦᱚᱸ ᱵᱟᱠᱚ ᱡᱚᱢ ᱮᱫᱟ, ᱧᱤᱫᱟᱹ ᱵᱮᱲᱟ ᱠᱚ ᱡᱚᱢ ᱮᱫᱟ᱾ ᱟᱪᱪᱷᱟ᱾ ᱛᱟᱦᱞᱮ ᱪᱚᱞᱚ ᱵᱚᱱ ᱟᱜ ᱥᱟᱨ ᱟᱛᱮ ᱠᱟᱹᱯᱤ ᱟᱛᱮ ᱧᱤᱫᱟᱹ ᱵᱮᱲᱟ ᱜᱮᱵᱚᱱ ᱛᱟᱲᱟᱜ ᱠᱚᱣᱟ᱾" ᱟᱫᱚ ᱮᱱᱨᱮᱦᱚᱸ ᱢᱟᱨᱟᱝ ᱵᱮᱲᱟ ᱫᱚ, "ᱮᱭᱟ, ᱢᱤᱫᱴᱟᱝ ᱢᱮᱨᱚᱢ ᱥᱮ ᱵᱷᱤᱰᱤ ᱦᱤᱡᱩᱜ ᱠᱟᱱᱟᱭ᱾ ᱟᱨ ᱩᱱᱤ ᱡᱚᱛᱚ ᱦᱚᱲ ᱵᱚᱱ ᱪᱟᱞᱟᱜᱼᱟ᱾ ᱥᱟᱹᱨᱤ ᱜᱮᱛᱚ᱾ ᱟᱯᱮ ᱫᱚ ᱚᱲᱟᱜ ᱨᱮ ᱛᱟᱦᱮᱱ ᱯᱮ, ᱤᱧᱤᱧ ᱪᱟᱞᱟᱜ ᱠᱟᱱᱟ ᱦᱟᱸᱜ᱾ ᱟᱨ ᱜᱟᱯᱟ ᱥᱮᱛᱟᱜ ᱨᱮ ᱧᱮᱞᱮ ᱯᱮ, ᱡᱟᱦᱟᱸ ᱪᱤᱞᱤ ᱜᱮ ᱦᱤᱡᱩᱜ ᱠᱟᱱᱟᱭ, ᱤᱧ ᱛᱩᱧ ᱵᱷᱤᱸᱫᱟᱹᱲᱮ ᱠᱟᱱ ᱜᱮᱭᱟ ᱦᱟᱸᱜ᱾ ᱮᱠᱫᱚᱢ ᱤᱧ ᱵᱷᱟᱨᱟ ᱵᱷᱟᱴ ᱩᱛᱟᱹᱨᱮ ᱠᱟᱱ ᱟᱨ ᱤᱧᱟᱹᱜ ᱥᱟᱨ ᱫᱚ ᱵᱷᱟᱹᱭ ᱚᱛ ᱨᱮᱫᱚ ᱵᱟᱝ ᱧᱩᱨᱩᱜᱼᱟ, ᱚᱱᱠᱟ ᱜᱮ ᱤᱧᱟᱹᱜ ᱫᱚ ᱡᱚᱥ ᱢᱮᱱᱟᱜ ᱛᱤᱧᱟ᱾ ᱦᱳᱭ᱾ ᱠᱷᱟᱱ ᱢᱟᱨᱟᱝ ᱠᱚᱲᱟ ᱟᱜ ᱥᱟᱨ ᱠᱟᱹᱯᱤ ᱞᱟᱥᱮᱨ ᱥᱟᱹᱛ ᱠᱟᱛᱮ ᱪᱟᱞᱟᱣ ᱮᱱᱟᱭ ᱵᱟᱨᱚ ᱵᱚᱨᱚᱱ ᱵᱟᱦᱟ ᱵᱟᱲᱜᱮ ᱛᱮ᱾ ᱤ ᱵᱟᱵᱟ ᱨᱮ᱾ ᱟᱨ ᱚᱱᱛᱮ ᱠᱷᱚᱱ ᱥᱤᱧ ᱵᱤᱨ ᱢᱟᱱ ᱵᱤᱨ ᱠᱷᱚᱱ ᱵᱩᱨᱩ ᱵᱚᱸᱜᱟ ᱦᱤᱡᱩᱜ ᱠᱟᱱᱟ, ᱢᱟᱹᱱᱢᱤ ᱦᱚᱯᱚᱱ ᱛᱮᱭᱟᱨ ᱟᱹᱜᱩ ᱠᱟᱛᱮ ᱵᱟᱨᱚ ᱵᱚᱨᱚᱱ ᱵᱟᱦᱟ ᱵᱟᱲᱜᱮ ᱛᱮ ᱵᱟᱦᱟ ᱡᱚᱡᱚᱢ᱾ ᱟᱪᱪᱷᱟ᱾ ᱡᱚᱠᱷᱚᱱ ᱠᱷᱟᱱ ᱜᱮ ᱟᱯᱩᱭ ᱦᱤᱡᱩᱜ ᱠᱟᱱᱟᱭ ᱵᱟᱦᱟ ᱵᱟᱲᱜᱮ ᱡᱚᱡᱚᱢ, ᱩᱱᱤ ᱵᱩᱨᱩ ᱵᱚᱸᱜᱟ ᱤᱱᱟᱹ ᱠᱷᱟᱱ ᱜᱮ ᱱᱩᱭ ᱦᱚᱸ ᱟᱜ ᱮ ᱪᱟᱨᱦᱟᱣ ᱠᱮᱫ ᱛᱮ ᱥᱟᱨ ᱮ ᱡᱚᱲᱟᱣ ᱠᱮᱫᱟ᱾ ᱟᱨ ᱡᱚᱠᱷᱚᱱ ᱠᱷᱟᱱ ᱜᱮ ᱵᱩᱨᱩ ᱵᱚᱸᱜᱟ ᱞᱟᱦᱟ ᱦᱤᱡᱩᱜ ᱠᱟᱱᱟ, ᱱᱩᱭ ᱦᱚᱸ ᱩᱱᱤ ᱧᱮᱞ ᱠᱟᱛᱮ ᱜᱮ ᱥᱟᱨ ᱫᱚ ᱦᱟᱸᱜ ᱮ ᱴᱮᱨᱟᱝ ᱞᱟᱹᱜᱤᱫᱚᱜ ᱠᱟᱱᱟ᱾ ᱟᱪᱪᱷᱟ, ᱴᱮᱨᱟᱝ ᱞᱟᱹᱜᱤᱫᱚᱜ ᱠᱟᱱᱟ᱾ ᱡᱚᱠᱷᱚᱱ ᱥᱟᱨ ᱮ ᱴᱮᱨᱟᱝ ᱞᱟᱹᱜᱤᱫᱚᱜ ᱠᱟᱱᱟ, ᱯᱩᱧ᱾ ᱦᱮᱸ᱾ ᱟᱪᱪᱷᱟ᱾ ᱩᱱᱤ ᱡᱟᱦᱟᱸᱭ ᱵᱩᱨᱩ ᱵᱚᱸᱜᱟ ᱫᱮᱭᱟ ᱨᱮ ᱢᱮᱱᱟᱭᱟ, ᱟᱪᱪᱷᱟ᱾ ᱢᱟᱹᱱᱢᱤ ᱦᱚᱯᱚᱱᱮ ᱜᱩᱜᱩ ᱟᱠᱟᱱ, ᱩᱱᱤ ᱢᱟ ᱰᱩᱨᱩ ᱰᱩᱨᱩᱭ ᱠᱚᱭᱚᱜ ᱟᱠᱟᱱ᱾ ᱢᱮᱱᱠᱷᱟᱱ ᱚᱱᱮ ᱠᱚ ᱢᱮᱱ, ᱪᱟᱨᱟ ᱜᱮᱥᱮᱢ ᱧᱮᱞᱟ ᱯᱚᱛᱟᱢ, ᱯᱟᱹᱥᱤ ᱫᱚ ᱵᱟᱢ ᱧᱮᱞ᱾ ᱤ ᱵᱟᱵᱟ ᱨᱮ᱾ ᱵᱩᱨᱩ ᱵᱚᱸᱜᱟ ᱫᱚ ᱚᱱᱟ ᱵᱟᱦᱟ ᱵᱟᱲᱜᱮ ᱜᱮ ᱞᱚᱠᱠᱷᱚ ᱟᱠᱟᱫᱟᱭ᱾ ᱦᱮᱸ, ᱦᱮᱸ᱾ ᱢᱮᱱᱠᱷᱟᱱ ᱥᱤᱠᱟᱹᱨᱤᱭᱟᱹ ᱥᱟᱨ ᱫᱚ ᱵᱟᱭ ᱫᱤᱥᱟᱹ ᱟᱠᱟᱫᱟ᱾ ᱦᱮᱸ, ᱦᱮᱸ᱾ ᱚᱱᱟ ᱥᱟᱨ ᱛᱮ ᱛᱮᱨᱟᱝ ᱜᱩᱡᱩᱜ ᱟᱭ ᱦᱟᱸᱜ, ᱚᱱᱟ ᱫᱤᱥᱟᱹ ᱦᱚᱸ ᱵᱟᱹᱱᱩᱜ ᱟᱠᱟᱫ ᱛᱟᱭᱟ᱾ ᱛᱚ ᱡᱚᱠᱷᱚᱱ ᱠᱷᱟᱱ ᱜᱮ ᱰᱩᱨᱩ ᱰᱩᱨᱩ ᱠᱚᱭᱚᱜ ᱠᱟᱫᱟ ᱢᱟᱹᱱᱢᱤ ᱦᱚᱯᱚᱱ, ᱧᱮᱞ ᱮᱫᱟᱭ ᱛᱮᱨᱟᱝ ᱥᱟᱨ ᱟᱡ ᱟᱭᱳ ᱥᱮᱫ ᱜᱮ ᱦᱤᱡᱩᱜ ᱮᱱᱟ ᱦᱟᱸᱜ᱾ ᱥᱟᱹᱨᱤ ᱜᱮ᱾ ᱟᱡ ᱟᱭᱳ ᱵᱷᱤᱸᱫᱟᱹᱲᱚᱜᱼᱟ ᱦᱟᱸᱜ᱾ ᱤᱱᱟᱹ ᱠᱷᱟᱱ ᱩᱱᱤ ᱢᱟᱹᱱᱢᱤ ᱦᱚᱯᱚᱱ, ᱵᱟᱝᱟ, ᱵᱟᱝᱟ, ᱦᱮᱸ᱾ ᱩᱱᱤ ᱥᱤᱠᱟᱹᱨᱤᱭᱟᱹ ᱫᱚᱧ ᱢᱟᱱᱟᱭᱮ ᱜᱮᱭᱟ, ᱵᱟᱠᱷᱟᱱ ᱤᱧ ᱟᱭᱳ ᱠᱚ ᱛᱩᱧ ᱜᱚᱡᱮᱭᱟ᱾ ᱟᱫᱚ ᱩᱱ ᱨᱮᱦᱚᱸ ᱩᱱᱤ ᱥᱤᱠᱟᱹᱨᱤᱭᱟᱹ ᱚᱠᱟ ᱞᱮᱠᱟᱭ ᱢᱟᱱᱟ ᱦᱚᱪᱚᱜ ᱠᱟᱱᱟ ᱢᱟᱹᱱᱢᱤ ᱦᱚᱯᱚᱱ ᱴᱷᱮᱱ, ᱚᱱᱟ ᱵᱚᱱ ᱟᱸᱡᱚᱢ ᱮᱫᱟ᱾ ᱦᱳᱭ, ᱚᱱᱟ ᱯᱚᱨᱮ ᱠᱟᱹᱴᱤᱡ ᱵᱚᱱ ᱟᱛᱮᱱ ᱧᱚᱜ ᱞᱮᱜᱮ ᱱᱟᱦᱟᱜ᱾ ᱚᱠᱟ ᱞᱮᱠᱟ ᱥᱤᱠᱟᱹᱨᱤᱭᱟᱹ ᱱᱟᱦᱟᱜ ᱠᱚ ᱢᱟᱱᱟᱭᱮ ᱠᱟᱱᱟ? ᱵᱟᱵᱟ᱾ ᱦᱮᱸ᱾ ᱡᱚᱠᱷᱚᱱ ᱵᱩᱨᱩ ᱵᱚᱸᱜᱟ ᱫᱮᱭᱟ ᱨᱮ ᱜᱩᱜᱩ ᱠᱟᱱᱟ ᱢᱟᱹᱱᱢᱤ ᱦᱚᱯᱚᱱ, ᱱᱚᱝᱠᱟ ᱫᱟᱭᱟ ᱜᱮ ᱨᱟᱜ ᱠᱮᱫᱟᱭ, ᱤᱧ ᱫᱚ ᱜᱚ ᱟᱞᱚ ᱡᱟᱯᱮ ᱛᱩᱧᱟ ᱛᱤᱧ᱾ ᱥᱟᱹᱨᱤᱜᱮ᱾ ᱟᱞᱚ ᱡᱟᱯᱮ ᱛᱮᱨᱟᱝ ᱜᱚᱡᱮ ᱛᱤᱧ᱾ ᱜᱟᱰᱟ ᱜᱩᱫᱽᱨᱟᱹ ᱟᱹᱯᱩᱧ ᱛᱤᱧ᱾ ᱦᱮᱸ᱾ ᱵᱤᱨ ᱜᱚ ᱥᱚᱥᱚ ᱢᱮᱸᱜᱟᱧ ᱛᱤᱧ᱾ ᱟᱞᱚ ᱡᱟᱯᱮ ᱛᱩᱧᱮ ᱛᱤᱧ᱾ ᱟᱞᱚ ᱡᱟᱯᱮ ᱛᱮᱨᱟᱝ ᱜᱚᱡᱮ ᱛᱤᱧ᱾ ᱥᱟᱹᱨᱤᱜᱮ᱾ ᱥᱟᱹᱨᱤᱜᱮ ᱟᱹᱯᱩᱧ᱾ ᱩᱱᱤ ᱢᱟᱹᱱᱢᱤ ᱦᱚᱯᱚᱱᱟᱜ ᱨᱟᱜ ᱟᱲᱟᱝ ᱟᱸᱡᱚᱢ ᱠᱟᱛᱮ ᱩᱱᱤ ᱡᱟᱦᱟᱸᱭ ᱟᱜᱼᱥᱟᱨ ᱛᱮ ᱛᱟᱲᱟᱜ ᱠᱟᱱ ᱢᱟᱨᱟᱝ ᱠᱚᱲᱟ, ᱦᱮᱸ᱾ ᱩᱱᱤᱭᱟᱜ ᱦᱚᱲᱢᱚ ᱨᱮ ᱚᱱᱛᱚᱨ ᱡᱤᱣᱤ ᱫᱟᱭᱟ ᱥᱮᱴᱮᱨ ᱟᱫᱮᱭᱟ, ᱢᱟᱭᱟ ᱥᱮᱴᱮᱨ ᱟᱫᱮᱭᱟ᱾ ᱟᱨᱮ ᱢᱮᱱᱫᱟ, ᱥᱟᱹᱨᱤ ᱜᱮᱛᱚ, ᱛᱮᱦᱮᱧ ᱡᱩᱫᱤ ᱤᱧᱟᱹᱜ ᱛᱮᱨᱟᱝ ᱥᱟᱨ ᱛᱮ ᱵᱩᱨᱩ ᱵᱚᱸᱜᱟᱭ ᱜᱩᱡᱩᱜᱼᱟ, ᱥᱟᱹᱨᱤᱜᱮ᱾ ᱮᱱᱠᱷᱟᱱ ᱢᱟᱹᱱᱢᱤ ᱦᱚᱯᱚᱱ ᱫᱚ ᱚᱠᱚᱭ ᱟᱹᱥᱩᱞᱮᱭᱟᱭ? ᱥᱟᱹᱨᱤ ᱜᱮᱛᱚ᱾ ᱚᱠᱚᱭ ᱦᱟᱨᱟᱭᱮᱭᱟᱭ? ᱚᱠᱚᱭᱮ ᱜᱩᱜᱩ ᱵᱟᱲᱟᱭᱮᱭᱟ? ᱟᱨ ᱡᱩᱫᱤ ᱤᱧᱟᱹᱜ ᱛᱮᱨᱟᱝ ᱥᱟᱨ ᱛᱮ ᱵᱩᱨᱩ ᱵᱚᱸᱜᱟ ᱵᱟᱝ ᱵᱟᱡᱟᱣ ᱠᱟᱛᱮ, ᱦᱮᱸ᱾ ᱵᱩᱨᱩ ᱵᱚᱸᱜᱟ ᱫᱮᱭᱟ ᱨᱮ ᱢᱮᱱᱟᱭ ᱢᱟᱱᱣᱟ ᱦᱚᱯᱚᱱ ᱜᱮ ᱡᱩᱫᱤ ᱵᱟᱡᱟᱜ ᱟᱭ, ᱛᱟᱦᱞᱮ ᱢᱟ ᱢᱚᱦᱟ ᱯᱟᱯ ᱦᱩᱭᱩᱜ ᱛᱤᱧᱟ᱾ ᱵᱟᱝ, ᱵᱟᱹᱧ ᱛᱩᱧᱮᱭᱟ᱾ ᱵᱩᱨᱩ ᱵᱚᱸᱜᱟ ᱵᱟᱦᱟ ᱵᱟᱲᱜᱮ ᱡᱚᱢ ᱠᱷᱟᱱᱮ ᱡᱚᱢ ᱦᱚᱪᱚᱣᱟᱱ᱾ ᱦᱮᱸ᱾ ᱚᱱᱟ ᱛᱮᱜᱮ ᱟᱹᱯᱩᱧ, ᱩᱱᱤ ᱢᱟᱹᱱᱢᱤ ᱦᱚᱯᱚᱱᱟᱜ ᱨᱟᱜ ᱟᱲᱟᱝ ᱟᱸᱡᱚᱢ ᱛᱮ, ᱩᱱᱤ ᱫᱟᱭᱟ ᱢᱟᱭᱟ ᱥᱮᱴᱮᱨ ᱛᱮ, ᱦᱮᱸ᱾ ᱟᱭᱟᱜ ᱚᱱᱟ ᱪᱟᱨᱦᱟᱣ ᱟᱠᱟᱱ ᱟᱜᱼᱥᱟᱨ ᱵᱟᱭ ᱟᱲᱟᱜ ᱞᱮᱫᱟ᱾ ᱵᱟᱭ ᱟᱲᱟᱜ ᱞᱮᱫᱟ᱾ ᱵᱟᱭ ᱟᱲᱟᱜ ᱞᱮᱫ ᱠᱷᱟᱱ, ᱦᱮᱸ᱾ ᱚᱱᱟ ᱦᱚᱸᱭ ᱦᱚᱨᱮ ᱟᱲᱟᱜ ᱟᱫᱮᱭᱟ᱾ ᱵᱩᱨᱩ ᱵᱚᱸᱜᱟᱭ ᱵᱚᱞᱚᱭᱮᱱᱟ ᱵᱟᱨᱚ ᱵᱚᱨᱚᱱ ᱵᱟᱦᱟ ᱵᱟᱲᱜᱮ ᱛᱮ᱾ ᱟᱭᱟᱜ ᱢᱚᱱ ᱠᱩᱥᱤ ᱵᱟᱦᱟᱭ ᱡᱚᱢ ᱠᱮᱫᱟ ᱟᱹᱯᱩᱧ᱾ ᱟᱨ ᱩᱱᱤ ᱢᱟᱹᱱᱢᱤ ᱦᱚᱯᱚᱱ ᱦᱚᱸ ᱵᱟᱦᱟ ᱨᱟᱥᱟᱭ ᱪᱮᱯᱮᱡ ᱟᱫᱮᱭᱟ᱾ ᱟᱪᱪᱷᱟ᱾ ᱫᱚᱥᱟᱨ ᱥᱤᱢ ᱨᱟᱜ ᱵᱟᱲᱟᱣ ᱛᱮ ᱨᱩᱣᱟᱹᱲ ᱪᱟᱞᱟᱣ ᱮᱱᱟ᱾ ᱠᱷᱟᱱ ᱥᱮᱛᱟᱜ ᱵᱮᱲᱟ ᱠᱚ ᱦᱮᱡ ᱟᱠᱟᱱᱟ ᱚᱲᱟᱜ ᱨᱮ ᱡᱟᱦᱟᱸ ᱠᱚ ᱛᱟᱦᱮᱸ ᱠᱟᱱ ᱩᱱᱠᱩ ᱠᱚᱲᱟ ᱠᱚ᱾ ᱟᱫᱚ ᱠᱚ ᱠᱩᱞᱤ ᱠᱟᱱᱟ, "ᱦᱮᱸ ᱫᱟᱫᱟ ᱵᱷᱟᱹᱭ, ᱟᱢ ᱢᱟ ᱢᱤᱫ ᱧᱤᱫᱟᱹᱢ ᱛᱟᱲᱟᱜ ᱟᱠᱟᱱ᱾ ᱥᱟᱹᱨᱤ ᱜᱮᱛᱚ᱾ ᱩᱠᱩᱨ, ᱪᱤᱞᱤ ᱫᱚᱢ ᱛᱩᱧ ᱠᱮᱫᱮᱭᱟ? ᱦᱮᱸ᱾ ᱪᱤᱞᱤ ᱫᱚᱢ ᱢᱟᱜ ᱵᱷᱤᱸᱫᱟᱹᱲ ᱠᱮᱫᱮᱭᱟ?" ᱢᱮᱱᱫᱟ, "ᱭᱟ, ᱠᱷᱟᱹᱞᱤ ᱜᱮᱭᱟ, ᱪᱤᱞᱤ ᱦᱚᱸ ᱵᱟᱠᱚ ᱦᱮᱡ ᱟᱠᱟᱱᱟ᱾" ᱢᱮᱱᱫᱟ, "ᱠᱷᱟᱹᱞᱤ ᱜᱮ? ᱦᱮᱸ᱾ ᱦᱚᱯᱚᱱ ᱫᱚ ᱪᱮᱫ ᱠᱷᱟᱹᱞᱤᱭᱟᱜ ᱜᱮ ᱨᱟᱜ ᱮᱫᱟᱭ?" ᱩᱱᱤ ᱠᱚ ᱧᱮᱞ ᱟᱹᱪᱩᱨ ᱫᱟ, ᱵᱟᱝᱟ, ᱵᱟᱨᱚ ᱵᱚᱨᱚᱱ ᱵᱟᱦᱟ ᱵᱟᱲᱜᱮ ᱨᱮ ᱩᱱᱤ ᱵᱩᱨᱩ ᱵᱚᱸᱜᱟ ᱯᱟᱸᱡᱟ ᱦᱚᱸ ᱧᱮᱞᱚᱜ ᱠᱟᱱᱟ᱾ ᱟᱨ ᱵᱟᱦᱟ ᱫᱟᱨᱮ ᱦᱚᱸᱭ ᱡᱚᱢ ᱟᱠᱟᱫᱟ᱾ ᱟᱪᱪᱷᱟ᱾ ᱟᱨ ᱢᱤᱫ ᱵᱟᱨ ᱫᱚ ᱥᱟᱲᱠᱚᱢ ᱦᱚᱸᱭ ᱥᱟᱲᱠᱚᱢ ᱵᱷᱤᱸᱫᱟᱹᱲ ᱟᱠᱟᱫᱟ᱾ ᱟᱫᱚ ᱠᱚ ᱢᱮᱛᱟᱭ ᱠᱟᱱᱟ, "ᱮᱭᱟ ᱫᱟᱫᱟ, ᱟᱢ ᱫᱚ ᱡᱟᱹᱯᱤᱫ ᱡᱚᱝ ᱜᱮᱢ ᱦᱮᱡ ᱟᱠᱟᱱᱟ ᱯᱟᱞᱮᱱ᱾ ᱱᱚᱜᱼᱚᱭ ᱧᱮᱞ ᱢᱮ, ᱯᱟᱸᱡᱟ ᱧᱮᱞᱚᱜ ᱠᱟᱱᱟ, ᱱᱚᱜᱼᱚᱭ ᱧᱮᱞ ᱢᱮ, ᱵᱟᱦᱟ ᱫᱟᱨᱮ ᱡᱚᱢ ᱟᱠᱟᱫᱟᱭ, ᱟᱨᱮᱢ ᱞᱟᱹᱭᱫᱟ ᱠᱷᱟᱹᱞᱤ ᱜᱮ?" ᱟᱨ ᱪᱮᱫ ᱦᱚᱸ ᱵᱟᱭ ᱞᱟᱹᱭᱟ, ᱥᱟᱹᱨᱤ ᱥᱟᱹᱨᱤ ᱧᱟᱢ ᱠᱟᱛᱮ ᱵᱟᱭ ᱛᱩᱧ ᱠᱟᱫᱮᱭᱟ ᱛᱚ᱾ ᱟᱫᱚ ᱱᱚᱜᱼᱚ ᱱᱚᱝᱠᱟ ᱜᱮ ᱱᱟᱦᱟᱜ ᱢᱤᱫ ᱢᱤᱫ ᱛᱮ ᱢᱚᱬᱮ ᱠᱚᱲᱟ ᱠᱚ ᱛᱟᱲᱟᱜ ᱞᱮᱱ ᱛᱟᱦᱮᱸ ᱠᱟᱱᱟ ᱢᱚᱬᱮ ᱧᱤᱫᱟᱹ᱾ ᱟᱪᱪᱷᱟ᱾ ᱛᱚ ᱮᱸᱜᱟᱧ ᱠᱚ ᱟᱹᱯᱩᱧ ᱠᱚ, ᱢᱚᱬᱮ ᱧᱤᱫᱟᱹ ᱛᱮ ᱢᱚᱬᱮ ᱜᱚᱴᱟᱝ ᱠᱚᱲᱟ ᱠᱚ ᱛᱟᱲᱟᱜ ᱞᱮᱱᱟ ᱟᱨ ᱢᱚᱬᱮ ᱦᱚᱲ ᱜᱮᱠᱚ ᱧᱟᱢ ᱠᱟᱫᱮᱭᱟ ᱩᱱᱤ ᱵᱩᱨᱩ ᱵᱚᱸᱜᱟ᱾ ᱟᱪᱪᱷᱟ, ᱢᱮᱱᱠᱷᱟᱱ ᱟᱪᱪᱷᱟ᱾ ᱚᱠᱚᱭ ᱦᱚᱸ ᱛᱩᱧ ᱫᱚ ᱵᱟᱝ ᱠᱚ ᱛᱩᱧ ᱫᱟᱲᱮ ᱠᱟᱫᱮᱭᱟ᱾ ᱪᱮᱫᱟᱜ ᱥᱮ ᱡᱚᱠᱷᱚᱱ ᱜᱮ ᱥᱟᱨ ᱠᱚ ᱟᱲᱟᱜ ᱞᱟᱹᱜᱤᱫᱚᱜᱼᱟ, ᱤᱱᱟᱹᱜ ᱠᱷᱟᱱ ᱜᱮ ᱩᱱᱤ ᱢᱟᱹᱱᱢᱤ ᱦᱚᱯᱚᱱ ᱫᱟᱭᱟ ᱜᱮ ᱨᱟᱜᱟᱭ᱾ ᱡᱟᱦᱟᱸᱭ ᱢᱟᱹᱱᱢᱤ ᱦᱚᱯᱚᱱ ᱫᱚ ᱵᱚᱸᱜᱟ ᱢᱟᱭᱟᱢ ᱛᱮ ᱜᱟᱲᱦᱟᱣ ᱟᱠᱟᱱᱟᱭ, ᱵᱩᱨᱩ ᱵᱚᱸᱜᱟ ᱞᱟᱡ ᱨᱮ ᱜᱟᱲᱦᱟᱣ ᱟᱠᱟᱱ ᱛᱮ ᱢᱟᱹᱱᱢᱤ ᱦᱚᱯᱚᱱ ᱨᱩᱯ ᱛᱮ ᱩᱯᱮᱞ ᱟᱠᱟᱱᱟᱭ᱾ ᱛᱚ ᱢᱚᱬᱮ ᱢᱟᱦᱟ ᱛᱟᱭᱱᱚᱢ ᱡᱚᱠᱷᱚᱱ ᱵᱟᱦᱟ ᱵᱟᱲᱜᱮ ᱢᱟ ᱩᱡᱟᱹᱲ ᱪᱟᱵᱟᱜ ᱠᱟᱱ, ᱵᱩᱨᱩ ᱵᱚᱸᱜᱟ ᱢᱟ ᱵᱟᱠᱚ ᱛᱩᱧ ᱫᱟᱲᱮᱭᱟᱭ ᱠᱟᱱ, ᱥᱟᱹᱨᱤᱜᱮ᱾ ᱩᱱ ᱥᱚᱢᱚᱭ ᱦᱚᱯᱚᱱ ᱢᱟᱹᱭ ᱢᱟ ᱛᱟᱹᱦᱩᱭ ᱨᱟᱨᱟᱜ ᱠᱟᱱ, ᱨᱟᱨᱟᱜ ᱠᱟᱱ ᱠᱷᱟᱱᱮ ᱢᱚᱬᱮ ᱵᱚᱭᱦᱟ ᱠᱚ ᱡᱩᱠᱛᱤ ᱠᱮᱫᱟ ᱠᱚ, ᱵᱩᱫᱽᱫᱷᱤ ᱠᱮᱫᱟ ᱠᱚ, ᱵᱟᱝᱟ, ᱛᱩᱧ ᱜᱚᱡ ᱡᱚᱠᱷᱚᱱ ᱫᱟᱭᱟ ᱵᱩᱡᱷᱟᱹᱜ ᱠᱟᱱᱟ, ᱢᱟᱜ ᱜᱚᱡ ᱡᱚᱠᱷᱚᱱ ᱢᱟᱭᱟ ᱵᱩᱡᱷᱟᱹᱜ ᱠᱟᱱᱟ, ᱦᱮᱸ᱾ ᱛᱚᱵᱮ ᱠᱷᱟᱱ ᱵᱟᱨᱚ ᱵᱚᱨᱚᱱ ᱵᱟᱦᱟ ᱵᱟᱲᱜᱮ ᱢᱟ ᱩᱡᱟᱹᱲ ᱪᱟᱵᱟᱜ ᱠᱟᱱ, ᱛᱟᱦᱞᱮ ᱠᱷᱟᱱ ᱦᱚᱯᱚᱱ ᱢᱟᱹᱭᱟᱜ ᱡᱤᱣᱤ ᱡᱟᱹᱛᱤ ᱱᱟᱯᱟᱭ ᱵᱟᱝ ᱛᱟᱦᱮᱱᱟ᱾ ᱫᱮᱱ ᱢᱚᱬᱮ ᱵᱚᱭᱦᱟ ᱡᱩᱠᱛᱤ ᱵᱩᱫᱽᱫᱷᱤ ᱠᱟᱛᱮ ᱜᱮ ᱚᱱᱟ ᱵᱟᱨᱚ ᱵᱚᱨᱚᱱ ᱵᱟᱦᱟ ᱵᱟᱲᱜᱮ ᱵᱚᱱ ᱵᱟᱧᱪᱟᱣ ᱮᱥᱮᱫᱟ᱾ ᱟᱪᱪᱷᱟ᱾ ᱟᱫᱚ ᱠᱷᱟᱱ ᱮᱸᱜᱟᱧ ᱠᱚ ᱟᱯᱟᱧ ᱠᱚ, ᱚᱱᱟ ᱵᱟᱨᱚ ᱵᱚᱨᱚᱱ ᱵᱟᱦᱟ ᱵᱟᱲᱜᱮ ᱫᱚ ᱢᱚᱬᱮ ᱵᱚᱭᱦᱟ ᱠᱚ ᱢᱚᱬᱮ ᱛᱷᱟᱨ ᱛᱮᱠᱚ ᱮᱴᱮᱫ ᱮᱥᱮᱫ ᱠᱮᱫᱟ᱾ ᱢᱚᱬᱮ ᱛᱷᱟᱨ ᱛᱮ᱾ ᱢᱟᱱᱮ ᱠᱚ ᱵᱟᱪᱟᱱ ᱠᱮᱫᱟ᱾ ᱟᱪᱪᱷᱟ, ᱟᱪᱪᱷᱟ᱾ ᱟᱨ ᱫᱩᱣᱟᱹᱨ ᱦᱚᱸ ᱵᱟᱠᱚ ᱫᱚᱦᱚ ᱞᱮᱫᱟ᱾ ᱟᱫᱚ ᱠᱷᱟᱱ ᱴᱷᱤᱠ ᱥᱤᱸᱜᱟᱹᱲ ᱛᱟᱞᱟ ᱧᱤᱫᱟᱹ ᱠᱷᱟᱱ ᱜᱮ, ᱟᱫᱷᱟ ᱧᱤᱫᱟᱹ ᱠᱷᱟᱱ ᱜᱮ ᱥᱤᱧ ᱵᱤᱨ ᱢᱟᱱ ᱵᱤᱨ ᱠᱷᱚᱱ ᱦᱮᱡ ᱮᱱᱟᱭ ᱵᱩᱨᱩ ᱵᱚᱸᱜᱟ᱾ ᱟᱪᱪᱷᱟ᱾ ᱫᱮᱭᱟ ᱨᱮ ᱢᱟᱹᱱᱢᱤ ᱦᱚᱯᱚᱱ ᱟᱹᱜᱩ ᱠᱟᱛᱮ᱾ ᱟᱫᱚᱭ ᱧᱮᱞᱟ ᱡᱮ ᱵᱟᱦᱟ ᱵᱟᱲᱜᱮ ᱵᱟᱠᱚ ᱮᱴᱮᱫ ᱟᱠᱟᱫ᱾ ᱪᱤᱠᱟᱹᱛᱮ ᱵᱚᱞᱚᱱᱟᱭ? ᱟᱨ ᱩᱱᱤ ᱢᱟ ᱚᱸᱰᱮ ᱜᱮ ᱡᱚᱢ ᱯᱟᱹᱨᱠᱟᱹᱣ ᱟᱠᱟᱱᱟᱭ᱾ ᱦᱮᱸ᱾ ᱮᱴᱟᱜ ᱨᱮᱢᱟ ᱟᱹᱛᱤᱧ ᱢᱟ ᱵᱟᱭ ᱯᱟᱹᱨᱠᱟᱹᱣ ᱟᱠᱟᱱ᱾ ᱥᱟᱹᱨᱤ ᱜᱮᱛᱚ᱾ ᱡᱟᱦᱟᱸᱭ ᱡᱟᱦᱟᱸ ᱨᱮ ᱯᱟᱹᱨᱠᱟᱹᱜ ᱟᱭ ᱥᱮ ᱵᱟᱝ, ᱚᱸᱰᱮ ᱫᱚ ᱚᱦᱚᱢ ᱟᱴᱚᱠ ᱠᱮᱭᱟ, ᱢᱤᱥᱴᱟᱨ᱾ ᱦᱳᱭ, ᱦᱳᱭ, ᱦᱳᱭ᱾ ᱤᱭᱟᱹ, ᱪᱟᱞᱟᱜ ᱜᱮᱭᱟᱭ᱾ ᱵᱟᱝ ᱜᱮ ᱟᱴᱚᱠᱚᱜᱼᱟ᱾ ᱚᱱᱟ ᱠᱷᱟᱹᱛᱤᱨ ᱜᱮ ᱱᱟᱦᱟᱜ, ᱦᱳᱭ, ᱥᱤᱧ ᱵᱤᱨ ᱢᱟᱱ ᱵᱤᱨ ᱠᱷᱚᱱ ᱦᱮᱡ ᱮᱱᱟ ᱵᱩᱨᱩ ᱵᱚᱸᱜᱟ᱾ ᱫᱮᱭᱟ ᱨᱮ ᱛᱟᱭ ᱢᱟᱹᱱᱢᱤ ᱦᱚᱯᱚᱱ ᱟᱹᱜᱩ ᱠᱟᱫᱮᱭᱟ᱾ ᱟᱫᱚ ᱡᱚᱠᱷᱚᱱ ᱠᱩᱸᱰᱨᱤ ᱞᱮᱠᱟ ᱫᱷᱟᱨᱮ ᱫᱷᱟᱨᱮ ᱛᱮ ᱟᱹᱪᱩᱨ ᱯᱩᱨᱟᱹᱣ ᱮᱱᱟᱭ, ᱫᱩᱣᱟᱹᱨ ᱜᱮ ᱵᱟᱭ ᱧᱟᱢ ᱞᱮᱫᱟ᱾ ᱦᱮᱸ, ᱦᱮᱸ᱾ ᱟᱫᱚᱭ ᱢᱮᱱᱫᱟ, "ᱵᱟᱝᱟ, ᱤᱧ ᱫᱚ ᱵᱟᱦᱟ ᱵᱟᱲᱜᱮ ᱫᱚᱧ ᱵᱚᱞᱚᱱ ᱜᱮᱭᱟ ᱡᱤᱣᱤ ᱟᱞᱟᱭ ᱠᱟᱛᱮ ᱨᱮᱦᱚᱸ᱾" ᱟᱪᱪᱷᱟ᱾ ᱠᱷᱟᱱ ᱩᱱᱤ ᱫᱚ ᱫᱟᱹᱲ ᱠᱟᱛᱮ ᱦᱮᱡ ᱮᱱᱟᱭ ᱟᱨ ᱫᱚᱱ ᱠᱟᱛᱮ ᱵᱚᱞᱚᱭᱮᱱᱟᱭ᱾ ᱤ ᱵᱟᱵᱟ ᱨᱮ, ᱵᱚᱞᱚ ᱩᱛᱟᱹᱨ ᱮᱱᱟ᱾ ᱦᱮᱸ᱾ ᱡᱚᱠᱷᱚᱱ ᱜᱮ ᱟᱯᱩᱧ ᱫᱚᱱ ᱠᱟᱛᱮ ᱵᱚᱞᱚᱭᱮᱱᱟᱭ, ᱦᱮᱸ, ᱟᱭᱟᱜ ᱢᱚᱱᱮ ᱡᱤᱣᱤ ᱨᱮ ᱟᱹᱰᱤ ᱠᱩᱥᱤ, ᱟᱹᱰᱤ ᱨᱟᱹᱥᱠᱟᱹ᱾ ᱢᱮᱱᱫᱟᱭ, "ᱮᱴᱮᱫ ᱠᱟᱛᱮ ᱦᱚᱸ ᱤᱧ ᱫᱚ ᱚᱦᱚ ᱯᱮ ᱟᱠᱚᱴ ᱠᱤᱧᱟ᱾" ᱟᱪᱪᱷᱟ᱾ ᱠᱷᱟᱱ ᱟᱭᱟᱜ ᱢᱚᱱ ᱠᱩᱥᱤ ᱵᱟᱦᱟ ᱵᱟᱲᱜᱮ ᱨᱮ ᱵᱟᱦᱟᱭ ᱡᱚᱢ ᱠᱮᱫᱟ᱾ ᱦᱮᱸ᱾ ᱢᱟᱹᱱᱢᱤ ᱦᱚᱯᱚᱱ ᱦᱚᱸ ᱵᱟᱨ ᱨᱟᱥᱟᱭ ᱪᱩᱯᱤ ᱟᱫᱮᱭᱟ᱾ ᱦᱳᱭ᱾ ᱛᱚᱲᱮ ᱜᱚᱲ ᱯᱩᱠᱷᱨᱤ ᱫᱟᱜ ᱧᱩ ᱠᱟᱛᱮ ᱟᱨᱦᱚᱸ ᱱᱚᱝᱠᱟ ᱥᱤᱯᱨᱟ ᱫᱮᱞᱟ ᱫᱮᱞᱤ ᱫᱚᱭ ᱩᱰᱩᱠ ᱪᱟᱞᱟᱜ ᱠᱟᱱᱟ᱾ ᱩᱰᱩᱠ ᱪᱟᱞᱟᱜ ᱠᱟᱱᱟ᱾ ᱟᱫᱚ ᱡᱚᱠᱷᱚᱱ ᱩᱰᱩᱠ ᱪᱟᱞᱟᱜ ᱠᱟᱱᱟ ᱟᱯᱩᱧ, ᱮᱱᱟᱝ ᱪᱮᱫ ᱞᱮᱠᱟ ᱵᱟᱦᱨᱮ ᱠᱷᱚᱱ ᱫᱚᱱ ᱠᱟᱛᱮ ᱵᱚᱞᱚ ᱞᱮᱱᱟᱭ, ᱱᱤᱛᱚᱜ ᱦᱚᱸ ᱵᱷᱤᱛᱨᱤ ᱠᱷᱚᱱ ᱫᱚᱱ ᱠᱟᱛᱮ ᱩᱰᱩᱠᱚᱜ ᱠᱟᱱᱟᱭ᱾ ᱟᱪᱪᱷᱟ, ᱟᱪᱪᱷᱟ, ᱟᱪᱪᱷᱟ᱾ ᱟᱫᱚ ᱱᱤᱛᱚᱜ ᱢᱟ ᱡᱚᱢ ᱵᱤ ᱧᱚᱜ ᱠᱟᱱᱟᱭ ᱛᱚ᱾ ᱦᱚᱸ᱾ ᱚᱸᱰᱮ ᱦᱚᱲᱢᱚ ᱠᱚᱫᱚ ᱦᱟᱢᱟᱞ ᱟᱠᱟᱱ ᱛᱟᱭᱟ᱾ ᱟᱫᱚ ᱡᱚᱢ ᱵᱤ ᱠᱟᱱ ᱠᱷᱟᱱ ᱵᱟᱯᱫᱷᱚᱱ, ᱵᱷᱤᱛᱨᱤ ᱠᱷᱚᱱ ᱫᱚᱱ ᱢᱟᱭ ᱫᱚᱱ ᱠᱮᱫ, ᱢᱚᱬᱮ ᱛᱷᱟᱨ ᱮᱴᱮᱫ ᱢᱮᱱᱟᱜᱼᱟ᱾ ᱢᱤᱫ ᱛᱷᱟᱨᱮ ᱯᱟᱨᱚᱢ ᱠᱮᱫᱟ, ᱵᱟᱨ ᱛᱷᱟᱨᱮ ᱯᱟᱨᱚᱢ ᱠᱮᱫᱟ, ᱯᱮ ᱛᱷᱟᱨᱮ ᱯᱟᱨᱚᱢ ᱠᱮᱫᱟ, ᱯᱩᱱ ᱛᱷᱟᱨᱮ ᱯᱟᱨᱚᱢ ᱠᱮᱫᱟ᱾ ᱢᱮᱱᱠᱷᱟᱱ ᱡᱟᱦᱟᱸ ᱢᱩᱪᱟᱹᱫ ᱨᱮᱱᱟᱜ ᱛᱷᱟᱨ, ᱚᱱᱟ ᱫᱚ ᱟᱵᱚᱭᱤᱡ ᱵᱟᱭ ᱯᱟᱨᱚᱢ ᱫᱟᱲᱮᱭᱟᱫᱟ᱾ ᱤ ᱵᱟᱵᱟ ᱨᱮ᱾ ᱮᱠᱫᱚᱢ ᱞᱟᱡ ᱨᱮ ᱵᱷᱚᱥᱟᱭᱮᱱᱟᱭ᱾ ᱤ ᱵᱟᱵᱟ ᱨᱮ, ᱜᱷᱟᱵᱚᱥ ᱢᱮᱱᱛᱮ ᱵᱷᱚᱥᱟᱭᱮᱱᱟ᱾ ᱞᱟᱡ ᱨᱮ ᱵᱷᱚᱥᱟᱭᱮᱱ ᱠᱷᱟᱱᱮ ᱤ ᱵᱟᱵᱟ ᱨᱮ᱾ ᱮᱠᱫᱚᱢᱮ ᱵᱷᱤᱸᱫᱟᱹᱲ ᱮᱱᱟ᱾ ᱜᱤᱫᱽᱨᱟᱹ ᱦᱚᱸᱭ ᱜᱟᱲᱫᱟᱢ ᱜᱩᱲᱫᱩᱢ ᱧᱩᱨᱩᱭᱮᱱ ᱛᱟᱭᱟ᱾ ᱠᱷᱟᱱ ᱞᱟᱡ ᱦᱚᱸ ᱚᱲᱮᱡ ᱮᱱ ᱛᱟᱭᱟ, ᱢᱟᱭᱟᱢ ᱦᱚᱸ ᱡᱚᱨᱚᱭᱮᱱ ᱛᱟᱭᱟ᱾ ᱟᱫᱚ ᱡᱟᱦᱟᱸ ᱞᱮᱠᱟᱛᱮ ᱩᱱᱤ ᱢᱟᱹᱱᱢᱤ ᱦᱚᱯᱚᱱ ᱦᱚᱸᱭ ᱦᱟᱹᱲᱩᱵ ᱮᱱᱟ ᱮᱸᱜᱟᱛ ᱴᱷᱮᱱ᱾ ᱟᱪᱪᱷᱟ᱾ ᱟᱨ ᱵᱩᱨᱩ ᱵᱚᱸᱜᱟ ᱫᱚᱭ ᱫᱟᱹᱲ ᱠᱟᱫᱟ ᱥᱤᱧ ᱵᱤᱨ ᱢᱟᱱ ᱵᱤᱨ ᱥᱮᱫ᱾ ᱟᱫᱚ ᱱᱟᱜ ᱫᱚᱥᱟᱨ ᱦᱤᱞᱳᱜ ᱥᱮᱛᱟᱜ ᱩᱱᱠᱩ ᱟᱠᱚᱨᱮᱱ ᱦᱚᱲ ᱠᱚ ᱦᱚᱯᱚᱱ ᱠᱚᱠᱚ ᱦᱮᱡ ᱟᱠᱟᱱᱟ᱾ ᱟᱫᱚ ᱠᱚ ᱧᱮᱞ ᱮᱫᱟ ᱡᱮ ᱛᱮᱦᱮᱧ ᱫᱚ ᱵᱟᱡᱟᱣ ᱟᱠᱟᱱᱟ ᱡᱟᱦᱟᱸ ᱪᱤᱞᱤ ᱜᱮ ᱱᱟᱜ᱾ ᱟᱪᱪᱷᱟ᱾ ᱟᱨ ᱡᱟᱦᱟᱸ ᱨᱮ ᱵᱟᱝ ᱡᱟᱦᱟᱸ ᱨᱮ ᱜᱩᱡᱩᱜ ᱜᱮᱭᱟᱭ ᱱᱟᱜ᱾ ᱦᱚᱸ᱾ ᱛᱟᱦᱞᱮ ᱱᱚᱜᱼᱚᱭ ᱡᱮ ᱟᱭᱢᱟ ᱯᱮ ᱵᱟᱹᱰ ᱟᱠᱟᱱ ᱫᱚ, ᱦᱮᱸ, ᱦᱮᱸ᱾ ᱡᱚᱛᱚ ᱟᱯᱮ ᱨᱮᱱ ᱦᱚᱯᱚᱱ ᱠᱚ ᱟᱹᱜᱩ ᱠᱚᱯᱮ ᱟᱨ ᱟᱜᱼᱥᱟᱨ ᱟᱛᱮ ᱠᱟᱹᱯᱤ ᱟᱛᱮ ᱥᱟᱠᱣᱟ ᱟᱛᱮ ᱪᱚᱞᱚ ᱵᱚᱱ ᱥᱟᱹᱞ ᱥᱮᱸᱫᱽᱨᱟ᱾ ᱟᱪᱪᱷᱟ, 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 ᱟᱪᱪᱷᱟ᱾ ᱟᱫᱚ ᱱᱟᱦᱟᱜ ᱪᱮᱫ ᱞᱮᱠᱟ ᱠᱚ ᱥᱮᱸᱫᱽᱨᱟᱭᱮᱫᱼᱟ, ᱚᱱᱟ ᱯᱚᱨᱮ ᱠᱟᱹᱴᱤᱡ ᱵᱚᱱ ᱟᱛᱮᱱ ᱧᱚᱜ ᱞᱮᱜᱮ, ᱦᱳᱭ᱾ ᱦᱳᱭ᱾ ᱚᱠᱟ ᱵᱤᱨ ᱛᱮ ᱵᱚᱞᱚᱭᱮᱱᱟ, ᱥᱟᱹᱞ ᱥᱟᱦᱟᱨᱟ ᱢᱟᱭᱟᱝ ᱯᱟᱸᱡᱟ ᱫᱚ᱾ ᱵᱚᱞᱚᱭᱮᱱᱟ? ᱦᱮᱸ? ᱥᱟᱹᱞ ᱥᱟᱨᱟᱢ ᱯᱟᱸᱡᱟ ᱫᱚ ᱚᱠᱟ ᱵᱤᱨ ᱛᱮ ᱥᱚᱲᱚᱭᱮᱱᱟ? ᱮᱸᱜᱟ ᱢᱩᱨᱩᱢ ᱢᱟᱭᱟᱢ ᱫᱚ᱾ ᱟᱪᱪᱷᱟ᱾ ᱥᱤᱧ ᱵᱤᱨ ᱛᱮ ᱵᱚᱞᱚᱭᱮᱱᱟ᱾ ᱥᱟᱹᱨᱤ ᱜᱮ᱾ ᱥᱟᱹᱞ ᱥᱟᱨᱟᱢ ᱯᱟᱸᱡᱟ ᱫᱚ ᱢᱟᱱ ᱵᱤᱨ ᱛᱮ ᱥᱚᱲᱚᱭᱮᱱᱟ? ᱮᱸᱜᱟ ᱢᱩᱨᱩᱢ ᱢᱟᱭᱟᱢ ᱫᱚ᱾ ᱚ᱾ ᱛᱚ ᱢᱮᱱᱠᱷᱟᱱ ᱢᱚᱬᱮ ᱵᱚᱭᱦᱟ ᱥᱩᱢᱩᱝ ᱫᱚ ᱵᱟᱝᱟ᱾ ᱦᱮᱸ? ᱟᱠᱚᱨᱮᱱ ᱦᱚᱱ ᱠᱚ ᱦᱚᱯᱚᱱ ᱠᱚ ᱟᱨᱚ ᱠᱚ ᱥᱟᱸᱜᱮ ᱠᱟᱱᱟ᱾ ᱟᱫᱚ ᱥᱟᱱᱟᱢ ᱠᱚ ᱥᱮᱴᱮᱨᱮᱱᱟ, ᱟᱜᱼᱥᱟᱨ ᱟᱛᱮ, ᱠᱟᱹᱯᱤ ᱟᱛᱮ, ᱥᱟᱠᱣᱟ ᱴᱟᱢᱟᱠ ᱟᱛᱮ᱾ ᱟᱪᱪᱷᱟ᱾ ᱟᱨ ᱜᱚᱴᱟ ᱥᱤᱧ ᱵᱤᱨ ᱠᱚ ᱥᱮᱸᱫᱽᱨᱟ ᱠᱮᱫᱟ, ᱮᱱᱠᱷᱟᱱ ᱵᱟᱠᱚ ᱧᱟᱢ ᱞᱮᱫᱮᱭᱟ᱾ ᱥᱤᱧ ᱵᱤᱨ ᱥᱮᱸᱫᱽᱨᱟ ᱯᱩᱨᱟᱹᱣ ᱠᱟᱛᱮ ᱢᱟᱱ ᱵᱤᱨ ᱠᱚ ᱠᱟᱨᱠᱟ ᱠᱮᱫᱟ, ᱮᱱᱠᱷᱟᱱ ᱢᱟᱱ ᱵᱤᱨ ᱦᱚᱸ ᱵᱟᱠᱚ ᱧᱟᱢ ᱞᱮᱫᱮᱭᱟ᱾ ᱚ᱾ ᱪᱮᱫᱟᱜ ᱥᱮ ᱩᱱᱤ ᱫᱚ ᱡᱤᱣᱤ ᱟᱹᱛᱠᱤᱨ ᱠᱟᱛᱮ ᱥᱤᱧ ᱵᱤᱨ, ᱢᱟᱱ ᱵᱤᱨ ᱫᱟᱹᱲ ᱯᱟᱨᱚᱢ ᱠᱟᱛᱮ, ᱩᱨᱩᱱ ᱵᱤᱨ, ᱵᱤᱡᱩ ᱵᱤᱨ ᱯᱟᱨᱚᱢ ᱠᱟᱛᱮ, ᱢᱟᱫᱮ ᱵᱤᱨ ᱯᱟᱨᱚᱢ ᱠᱟᱛᱮ ᱦᱟᱱᱮ ᱥᱟᱦᱟᱨ ᱵᱮᱲᱟ ᱥᱮᱫ ᱮ ᱫᱟᱹᱲ ᱠᱟᱣᱱᱟ᱾ ᱟᱪᱪᱷᱟ᱾ ᱟᱫᱚ ᱱᱩᱠᱩ ᱡᱚᱠᱷᱚᱱ ᱥᱤᱧ ᱵᱤᱨ ᱠᱚ ᱥᱮᱸᱫᱽᱨᱟ ᱯᱩᱨᱟᱹᱣ ᱮᱫᱟ, ᱦᱚᱸ᱾ ᱵᱟᱠᱚ ᱧᱟᱢᱮ ᱠᱟᱱᱟ᱾ ᱢᱟᱱ ᱵᱤᱨ ᱠᱚ ᱠᱟᱨᱠᱟ ᱯᱩᱨᱟᱹᱣ ᱮᱫᱟ, ᱵᱟᱠᱚ ᱧᱟᱢᱮ ᱠᱟᱱᱟ᱾ ᱩᱱ ᱦᱟᱸᱜ ᱚᱠᱟ ᱞᱮᱠᱟ ᱠᱚ ᱞᱟᱹᱭ ᱞᱮᱫᱟ? ᱦᱳᱭ, ᱚᱱᱟ ᱯᱚᱨᱮ ᱠᱟᱹᱴᱤᱡ ᱵᱚᱱ ᱟᱛᱮᱱ ᱧᱚᱜ ᱞᱮᱜᱮ, ᱚᱠᱟ ᱞᱮᱠᱟ ᱱᱟᱦᱟᱜ ᱠᱚ ᱞᱟᱹᱭ ᱞᱟᱜᱼᱟ᱾ ᱥᱤᱧ ᱵᱤᱨ ᱞᱮ ᱥᱮᱸᱫᱽᱨᱟ ᱠᱮᱫᱟ, ᱥᱤᱧ ᱵᱤᱨ ᱞᱮ ᱟᱪᱪᱷᱟ᱾ ᱟᱫᱚ ᱮᱱᱠᱷᱟᱱ ᱥᱤᱧ ᱵᱤᱨ ᱦᱚᱸ ᱵᱟᱠᱚ ᱧᱟᱢ ᱞᱮᱫᱮᱭᱟ᱾ ᱦᱮᱸ? ᱟᱨ ᱢᱟᱱ ᱵᱤᱨ ᱨᱮᱦᱚᱸ ᱵᱟᱠᱚ ᱧᱟᱢ ᱞᱮᱫᱮᱭᱟ᱾ ᱵᱟᱠᱚ ᱧᱟᱢ ᱞᱮᱫᱮᱭᱟ᱾ ᱮᱱᱠᱷᱟᱱ ᱠᱚ ᱧᱮᱞᱮᱫ ᱜᱮᱭᱟ, ᱢᱟᱭᱟᱢ ᱫᱚ ᱡᱚᱨᱚ ᱟᱠᱟᱱ ᱜᱮᱭᱟ ᱚᱱᱛᱮ ᱜᱮ᱾ ᱟᱫᱚ ᱚᱱᱟ ᱢᱟᱭᱟᱢ ᱩᱴᱷᱟᱹᱣ ᱩᱴᱷᱟᱹᱣ ᱛᱮ, ᱯᱟᱸᱡᱟ ᱩᱴᱷᱟᱹᱣ ᱩᱴᱷᱟᱹᱣ ᱛᱮ ᱟᱫᱚ ᱦᱟᱸᱜ ᱥᱮᱸᱫᱽᱨᱟ ᱫᱚᱠᱚ ᱪᱟᱞᱟᱜ ᱠᱟᱱ ᱜᱮᱭᱟ᱾ ᱟᱪᱪᱷᱟ᱾ ᱟᱫᱚ ᱦᱟᱯᱳᱭ ᱥᱮᱸᱫᱽᱨᱟ ᱠᱚ ᱪᱟᱞᱟᱜ ᱠᱟᱱ ᱠᱷᱟᱱ ᱪᱮᱫ ᱞᱮᱠᱟ ᱦᱟᱸᱜ ᱥᱮᱸᱫᱽᱨᱟ ᱠᱚ ᱧᱮᱞᱚᱜ ᱠᱟᱱᱟ, ᱚᱱᱟ ᱜᱮᱵᱚᱱ ᱟᱸᱡᱚᱢ ᱮᱫᱟ᱾ ᱟᱪᱪᱷᱟ᱾ ᱚᱠᱟ ᱞᱮᱠᱟ ᱱᱟᱦᱟᱜ ᱥᱮᱸᱫᱽᱨᱟ ᱠᱚᱠᱚ ᱧᱮᱞᱚᱜ ᱠᱟᱱᱟ, ᱚᱱᱟ ᱯᱚᱨᱮ ᱠᱟᱹᱴᱤᱡ ᱵᱚᱱ ᱟᱛᱮᱱ ᱧᱚᱜ ᱞᱮᱜᱮ ᱱᱟᱦᱟᱜ᱾ ᱥᱮᱸᱫᱽᱨᱟ ᱠᱚᱫᱚ ᱱᱟᱭᱚ ᱥᱮᱸᱫᱽᱨᱟ ᱠᱚᱫᱚ, ᱥᱮᱸᱫᱽᱨᱟ ᱠᱚᱫᱚ ᱱᱟᱭᱚ ᱥᱮᱸᱫᱽᱨᱟ ᱠᱚᱫᱚ, ᱠᱟᱨᱮᱠᱟ ᱠᱚᱫᱚ ᱱᱟᱭᱚ ᱠᱟᱨᱮᱠᱟ ᱠᱚᱫᱚ, ᱠᱟᱨᱮᱠᱟ ᱟᱪᱪᱷᱟ᱾ ᱱᱚᱝᱠᱟ ᱱᱟᱦᱟᱜ ᱱᱩᱠᱩ ᱫᱚ ᱜᱚᱴᱟ ᱥᱤᱧ ᱵᱤᱨ ᱢᱟᱱ ᱵᱤᱨ ᱠᱚ ᱥᱮᱸᱫᱽᱨᱟᱭᱮᱫᱟ, ᱩᱨᱩᱱ ᱵᱤᱨ ᱵᱤᱡᱩ ᱵᱤᱨ ᱠᱚ ᱥᱮᱸᱫᱽᱨᱟᱭᱮᱫᱟ᱾ ᱟᱨ ᱦᱟᱹᱱᱤ ᱫᱚ ᱦᱟᱱᱛᱮ ᱫᱟᱹᱲ ᱫᱟᱹᱲ ᱛᱮ ᱞᱟᱸᱜᱟ ᱟᱠᱟᱱᱟᱭ, ᱥᱟᱦᱟᱨ ᱵᱮᱰᱟ ᱥᱮᱴᱮᱨ ᱥᱮᱴᱮᱨ ᱛᱮ ᱮᱠᱫᱚᱢᱮ ᱥᱚᱦᱚᱨ ᱜᱚᱫ ᱮᱱᱟ᱾ ᱤ ᱵᱟᱵᱟ ᱨᱮ᱾ ᱟᱫᱚ ᱥᱚᱦᱚᱨ ᱢᱟᱭ ᱥᱚᱦᱚᱨᱮᱱ, ᱦᱮᱸ᱾ ᱫᱮᱭᱟ ᱨᱮ ᱛᱟᱭ ᱢᱟᱹᱱᱢᱤ ᱦᱚᱯᱚᱱ, ᱢᱟᱹᱱᱢᱤ ᱦᱚᱯᱚᱱᱮ ᱧᱮᱞ ᱡᱚᱝ ᱠᱟᱱᱟ, ᱮᱸᱜᱟᱛ ᱛᱮᱫ ᱢᱟᱭ ᱵᱷᱤᱸᱫᱟᱹᱲᱮᱱ ᱟᱨ ᱯᱷᱮᱲᱮ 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 ᱠᱟᱱᱟᱭ᱾ ᱛᱚ ᱦᱟᱹᱲᱩᱵ ᱠᱮᱫᱮᱭᱟᱭ, ᱨᱟᱨᱟᱜ ᱠᱟᱱᱟᱭ᱾ ᱛᱚ ᱨᱟᱜ ᱨᱟᱜ ᱛᱮᱜᱮ ᱪᱟᱯᱚ ᱪᱟᱯᱚ ᱛᱮᱜᱮ ᱧᱮᱞ ᱠᱮᱫᱮᱭᱟᱭ, ᱮᱸᱜᱟᱛ ᱛᱮᱫ ᱵᱩᱨᱩ ᱵᱚᱸᱜᱟ ᱫᱚᱭ ᱮᱠᱫᱚᱢᱮ ᱯᱷᱟᱨᱟ ᱯᱷᱟᱲ ᱩᱛᱟᱹᱨ ᱮᱱᱟ᱾ ᱤ ᱵᱟᱵᱟ ᱨᱮ᱾ ᱢᱟᱱᱮ ᱟᱫᱚ ᱵᱟᱭ ᱞᱟᱲᱟᱜ ᱠᱟᱱᱟ, ᱵᱟᱭ ᱯᱷᱮᱲᱮ ᱯᱷᱮᱲᱮ ᱠᱟᱱᱟ᱾ ᱟᱪᱪᱷᱟ᱾ ᱢᱮᱫ ᱠᱤᱱ ᱦᱚᱸ ᱡᱟᱹᱯᱤᱫ ᱮᱱ ᱛᱟᱭᱟ, ᱟᱞᱟᱝ ᱦᱚᱸ ᱢᱤᱫ ᱵᱤᱛᱟᱹ ᱜᱟᱱ ᱵᱚᱛ ᱵᱚᱛ ᱩᱰᱩᱠ ᱮᱱ ᱛᱟᱭᱟ᱾ ᱠᱷᱟᱱ ᱢᱟᱹᱱᱢᱤ ᱦᱚᱯᱚᱱ ᱡᱚᱠᱷᱚᱱᱮ ᱦᱚᱦᱚᱭᱮᱫᱟ, ᱦᱮᱸ᱾ ᱟᱡ ᱟᱭᱳ ᱦᱚᱦᱚᱣᱟᱭ ᱠᱟᱱᱟ, ᱵᱟᱭ ᱞᱟᱲᱟᱜ ᱠᱟᱱᱟ, ᱵᱟᱭ ᱜᱚᱝ ᱮ ᱠᱟᱱᱟ᱾ ᱠᱷᱟᱱ ᱵᱩᱡᱷᱟᱹᱣ ᱠᱮᱫᱟ, ᱤᱧ ᱟᱭᱳ ᱫᱚᱭ ᱜᱚᱡ ᱮᱱᱟ᱾ ᱜᱚᱡ ᱮᱱᱟ᱾ ᱟᱫᱚ ᱢᱟᱹᱱᱢᱤ ᱦᱚᱯᱚᱱ ᱡᱚᱠᱷᱚᱱᱮ ᱵᱩᱡᱷᱟᱹᱣ ᱠᱮᱫᱟ, ᱦᱮᱸ᱾ ᱤᱧ ᱟᱭᱳ ᱵᱩᱨᱩ ᱵᱚᱸᱜᱟᱭ ᱜᱚᱡ ᱮᱱᱟ, ᱛᱟᱦᱞᱮ ᱠᱷᱟᱱ ᱚᱠᱚᱭᱮ ᱜᱩᱜᱩ ᱵᱟᱲᱟᱭᱮᱭᱟ, ᱚᱠᱚᱭ ᱵᱟᱦᱟ ᱨᱟᱥᱟᱭ ᱪᱮᱯᱮᱡ ᱟᱭᱟ? ᱱᱚᱣᱟ ᱩᱭᱦᱟᱹᱨ ᱠᱟᱛᱮ ᱟᱫᱚ ᱟᱠᱚ ᱩᱱᱤ ᱢᱟᱹᱱᱢᱤ ᱦᱚᱯᱚᱱ ᱫᱚ ᱩᱱᱤ ᱥᱟᱦᱟᱨ ᱵᱮᱲᱟ ᱨᱮ ᱜᱚᱡ ᱟᱠᱟᱱ, ᱜᱩᱨ ᱟᱠᱟᱱ ᱵᱩᱨᱩ ᱵᱚᱸᱜᱟ ᱜᱚᱡ ᱢᱟᱹᱱᱤ ᱦᱟᱹᱢᱵᱩᱫ ᱠᱟᱛᱮ ᱜᱮ, ᱦᱚᱵᱚᱨ ᱠᱟᱛᱮ ᱜᱮ ᱟᱫᱚᱭ ᱪᱟᱯᱚ ᱠᱟᱛᱮ ᱜᱮ ᱨᱟᱨᱟᱜ ᱠᱟᱱᱟ᱾ ᱨᱟᱨᱟᱜ ᱠᱟᱱᱟ᱾ ᱚᱠᱟ ᱠᱷᱚᱱ ᱦᱚᱭ ᱫᱚ ᱦᱮᱡ ᱮᱱ, ᱚᱠᱟ ᱠᱷᱚᱱ ᱵᱟᱹᱨᱰᱩ ᱥᱮᱴᱮᱨ ᱮᱱ, ᱛᱚᱣᱟ ᱫᱟᱨᱮ ᱫᱚ ᱦᱚᱭ ᱛᱮ ᱵᱷᱤᱸᱫᱟᱹᱲ ᱮᱱ᱾ ᱜᱚ, ᱪᱮᱫᱟᱜ ᱵᱟᱹᱜᱤ ᱟᱹᱫᱤᱧᱟ? ᱤᱧ ᱫᱚ ᱚᱠᱚᱭ ᱟᱹᱛᱤᱧ ᱛᱟᱦᱮᱱᱟ? ᱤ ᱜᱚ! ᱤᱧ ᱴᱷᱮᱱ ᱪᱟᱸᱫᱚ ᱜᱚᱧ ᱯᱟᱢᱟᱞ ᱞᱮᱫᱮ᱾ ᱪᱟᱸᱫᱚ᱾ ᱤᱧ ᱴᱷᱮᱱ ᱪᱟᱸᱫᱚ ᱜᱚᱧ ᱠᱟᱹᱞ ᱞᱮᱫᱮ᱾ ᱪᱟᱸᱫᱚ ᱵᱚᱸᱜᱟ, ᱱᱚᱣᱟ ᱫᱚ ᱪᱮᱫ ᱮᱢ ᱪᱤᱠᱟᱹ ᱠᱮᱜᱼᱟ? ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱮᱸ᱾ ᱢᱚᱬᱮ ᱠᱚᱲᱟ ᱛᱩᱨᱩᱭ ᱠᱩᱲᱤ᱾ ᱥᱟᱹᱨᱤᱜᱮ᱾ ᱧᱟᱯᱟᱢ ᱞᱮᱱᱟ ᱠᱚ ᱪᱟᱢᱯᱟᱠᱤᱭᱟᱹ ᱡᱚᱨᱚᱵᱟᱲᱤ ᱦᱮᱢᱟᱞ ᱨᱮ᱾ ᱢᱚᱬᱮ ᱠᱚᱲᱟ ᱢᱚᱬᱮ ᱠᱩᱲᱤ ᱠᱚ ᱵᱟᱯᱞᱟᱭᱮᱱᱟ᱾ ᱦᱮᱸ᱾ ᱥᱟᱨᱮᱡ ᱮᱱᱟᱭ ᱦᱚᱯᱚᱱ ᱢᱟᱹᱭ ᱵᱟᱹᱨᱩ ᱵᱟᱹᱴᱷᱩᱣᱟᱹ᱾ ᱩᱱᱤ ᱡᱩᱨᱤ ᱧᱟᱢᱟᱭ ᱞᱟᱹᱜᱤᱫ ᱛᱮᱜᱮ ᱥᱮᱨᱢᱟ ᱯᱩᱨᱤ ᱠᱷᱚᱱ ᱵᱚᱸᱜᱟ ᱠᱩᱲᱤ ᱠᱚ ᱵᱷᱮᱡᱟ ᱠᱮᱫᱮᱭᱟ᱾ ᱩᱱᱤ ᱩᱯᱮᱞ ᱮᱱᱟᱭ ᱢᱩᱨᱩᱢ ᱯᱟᱹᱴᱤ ᱞᱮᱠᱟᱛᱮ᱾ ᱦᱮᱸ᱾ ᱵᱟᱨᱚ ᱵᱚᱨᱚᱱ ᱵᱟᱦᱟ ᱵᱟᱲᱜᱮ ᱨᱮ ᱵᱚᱸᱜᱟ ᱢᱟᱭᱟᱢ ᱡᱚᱢ ᱢᱮᱥᱟ ᱠᱟᱛᱮ ᱢᱩᱨᱩᱢ ᱜᱟᱭ ᱯᱮᱨᱮᱡ ᱦᱚᱲᱢᱚ ᱞᱮᱱᱟ᱾ ᱩᱱᱤ ᱢᱟᱹᱱᱢᱤ ᱦᱚᱯᱚᱱ ᱛᱮᱭᱟᱨ ᱟᱹᱜᱩ ᱠᱟᱛᱮ ᱫᱤᱱᱟᱹᱢ ᱜᱮ ᱵᱟᱨᱚ ᱵᱚᱨᱚᱱ ᱵᱟᱦᱟ ᱵᱟᱲᱜᱮ ᱛᱮ ᱵᱟᱦᱟ ᱡᱚᱡᱚᱢᱮ ᱪᱟᱞᱟᱜ ᱛᱟᱦᱮᱸᱫ᱾ ᱛᱮᱦᱮᱧ ᱩᱱᱠᱩ ᱠᱚ ᱥᱩᱞᱟᱹᱠ ᱠᱚ ᱵᱤᱫ ᱠᱟᱣᱫᱮᱭᱟ, ᱚᱱᱟᱨᱮ ᱵᱷᱚᱥᱟ ᱟᱠᱟᱱᱟᱭ, ᱫᱟᱹᱲ ᱠᱟᱫᱟᱭ᱾ ᱫᱟᱹᱲ ᱫᱟᱹᱲ ᱛᱮ ᱥᱤᱧ ᱵᱤᱨ ᱢᱟᱱ ᱵᱤᱨ ᱮ ᱯᱟᱨᱚᱢ ᱟᱠᱟᱫᱟ, ᱢᱩᱨᱩᱢ ᱵᱤᱨ ᱵᱤᱡᱩ ᱵᱤᱨ ᱮ ᱯᱟᱨᱚᱢ ᱟᱠᱟᱫᱟ, ᱥᱟᱦᱟᱨ ᱵᱮᱰᱟ ᱨᱮ ᱵᱷᱤᱸᱫᱟᱹᱲ ᱟᱠᱟᱱᱟᱭ᱾ ᱩᱱᱤ ᱢᱟᱹᱱᱢᱤ ᱦᱚᱯᱚᱱ ᱮᱸᱜᱟᱛ ᱛᱮᱫ ᱢᱩᱨᱩᱢ ᱮᱸᱜᱟ ᱜᱚᱡ ᱢᱟᱹᱲᱤ ᱦᱟᱹᱲᱩᱵ ᱠᱟᱛᱮ ᱦᱩᱨᱤ ᱠᱚ ᱞᱟᱲᱟᱜ ᱠᱟᱱᱟ᱾ ᱥᱟᱹᱨᱤᱜᱮ᱾ ᱟᱨ ᱚᱱᱛᱮ ᱠᱷᱚᱱ ᱥᱟᱸᱜᱮ ᱥᱤᱠᱟᱹᱨᱤᱭᱟᱹ ᱟᱜ ᱥᱟᱨ ᱠᱟᱹᱯᱤ ᱟᱛᱮ, ᱦᱮᱸ᱾ ᱥᱟᱠᱣᱟ ᱴᱟᱢᱟᱠ ᱟᱛᱮ ᱦᱤᱡᱩᱜ ᱠᱟᱱᱟ ᱠᱚ ᱥᱟᱦᱟᱨ ᱵᱮᱰᱟ ᱥᱮᱫ ᱜᱮ᱾ ᱡᱚᱠᱷᱚᱱ ᱠᱷᱟᱱ ᱜᱮ ᱧᱮᱞᱮᱫ ᱠᱚᱣᱟᱭ, ᱥᱟᱹᱨᱤ ᱜᱮ ᱥᱟᱸᱜᱮ ᱥᱤᱠᱟᱹᱨᱤᱭᱟᱹ ᱠᱚ ᱦᱤᱡᱩᱜ ᱠᱟᱱᱟ, ᱱᱩᱠᱩ ᱜᱮ ᱛᱚ ᱤᱧ ᱟᱭᱳ ᱢᱟᱠᱚ ᱜᱚᱡ ᱟᱠᱟᱫᱮᱭᱟ᱾ ᱦᱮᱸ᱾ ᱛᱟᱦᱞᱮ ᱤᱧ ᱦᱚᱸᱠᱚ ᱜᱚᱡᱮᱧᱟ᱾ ᱟᱫᱚ ᱚᱱᱟ ᱩᱭᱦᱟᱹᱨ ᱠᱟᱛᱮ, ᱵᱚᱛᱚᱨ ᱠᱟᱛᱮ, ᱮᱸᱜᱟᱛ ᱛᱮᱫ ᱜᱚᱡ ᱢᱟᱹᱲᱤ ᱵᱟᱹᱜᱤ ᱦᱚᱴᱚ ᱠᱟᱛᱮ, ᱩᱱᱤ ᱢᱟᱹᱱᱢᱤ ᱦᱚᱯᱚᱱ ᱫᱚ ᱫᱟᱹᱲ ᱠᱮᱫᱟᱭ, ᱮᱠᱫᱚᱢ ᱚᱱᱟ ᱥᱟᱦᱟᱨ ᱵᱩᱫᱟᱹ ᱨᱮᱭ ᱥᱩᱫᱩᱡ ᱩᱠᱩᱭᱮᱱᱟ᱾ ᱤ ᱵᱟᱵᱟ ᱨᱮ᱾ ᱟᱨ ᱱᱚᱛᱮ ᱥᱟᱸᱜᱮ ᱥᱤᱠᱟᱹᱨᱤ ᱠᱚ ᱥᱮᱴᱮᱨ ᱦᱤᱡᱩᱜ ᱠᱟᱱᱟ᱾ ᱦᱮᱸ᱾ ᱧᱮᱞ ᱧᱟᱢ ᱟᱠᱟᱫᱮᱭᱟ ᱠᱚ, ᱫᱤᱲᱤ ᱫᱟᱭ ᱜᱤᱛᱤᱡ ᱟᱠᱟᱱᱟ ᱥᱟᱦᱟᱨ ᱵᱮᱰᱟ ᱨᱮ ᱢᱩᱨᱩᱢ ᱮᱸᱜᱟ᱾ ᱟᱫᱚ ᱠᱚ ᱢᱮᱱᱟ, "ᱱᱩᱭ ᱜᱮᱭᱟ ᱟᱵᱚᱣᱟᱜ ᱵᱟᱨᱚ ᱵᱚᱨᱚᱱ ᱵᱟᱦᱟ ᱵᱟᱲᱜᱮ ᱫᱚ ᱡᱚᱢ ᱩᱡᱟᱹᱲ ᱪᱟᱵᱟ ᱟᱠᱟᱫᱟ᱾" ᱦᱮᱸ᱾ ᱠᱷᱟᱱ ᱥᱟᱸᱜᱮ ᱥᱤᱠᱟᱹᱨᱤᱭᱟᱹ ᱫᱟᱹᱲ ᱦᱮᱡ ᱠᱟᱛᱮ ᱛᱩᱧ ᱠᱚᱫᱚ ᱠᱚ ᱛᱩᱧ ᱠᱮᱫᱮᱭᱟ, ᱢᱟᱜ ᱠᱚᱫᱚ ᱠᱚ ᱢᱟᱜ ᱠᱮᱫᱮᱭᱟ, ᱠᱩᱴᱟᱹᱢ ᱠᱚᱫᱚ ᱠᱚ ᱠᱩᱴᱟᱹᱢ ᱠᱮᱫᱮᱭᱟ ᱵᱟᱯᱫᱷᱚᱱ᱾ ᱥᱟᱹᱨᱤ ᱜᱮ᱾ ᱟᱫᱚ ᱠᱚ ᱢᱮᱱᱟ, "ᱪᱚᱞᱚ, ᱟᱵᱚᱣᱟᱜ ᱚᱲᱟᱜ ᱛᱮᱵᱚᱱ ᱜᱚᱜ ᱤᱫᱤᱭᱮᱭᱟ᱾" ᱢᱮᱱᱠᱷᱟᱱ ᱟᱯᱳᱧ ᱢᱟᱜ ᱠᱮᱫᱟ ᱠᱚ 12 ᱡᱷᱟᱹᱞ ᱴᱟᱲᱟ᱾ ᱦᱮᱸ᱾ ᱩᱱᱤ ᱢᱩᱨᱩᱢ ᱮᱸᱜᱟ ᱜᱚᱜᱮᱭᱟᱠᱚ ᱢᱮᱱᱛᱮ, ᱢᱮᱱᱠᱷᱟᱱ ᱛᱤᱱ ᱢᱟᱨᱟᱝ ᱪᱚᱭ ᱛᱟᱦᱮᱸ ᱠᱟᱱ ᱢᱩᱨᱩᱢ ᱮᱸᱜᱟ, ᱵᱟᱝ ᱠᱚ ᱜᱚᱜ ᱫᱟᱲᱮᱭᱟᱫᱮᱭᱟ᱾ ᱟᱪᱪᱷᱟ᱾ ᱵᱟᱝ ᱠᱚ ᱜᱚᱜ ᱫᱟᱲᱮᱭᱟᱫᱮ ᱠᱷᱟᱱ, ᱟᱫᱚ ᱚᱸᱰᱮ ᱠᱚ ᱨᱚ ᱜᱮᱫ ᱠᱮᱫᱮᱭᱟ᱾ ᱦᱮᱸ᱾ ᱥᱟᱦᱟᱨ ᱵᱮᱰᱟ ᱨᱮᱠᱚ ᱨᱚ ᱜᱮᱫ ᱠᱮᱫᱮ ᱠᱷᱟᱱ, ᱟᱫᱚ ᱛᱟᱨᱟ ᱯᱟᱛᱲᱟ ᱨᱮ ᱡᱤᱞ ᱠᱚ ᱦᱟᱹᱴᱤᱧ ᱡᱚᱝ ᱠᱟᱱᱟ᱾ ᱪᱮᱫᱟᱜ ᱥᱮ ᱛᱟᱨᱟ ᱯᱟᱛᱲᱟ ᱨᱮ? ᱦᱮᱸ, ᱮᱠᱷᱮᱱ ᱠᱚᱲᱟ ᱠᱚ ᱥᱮᱸᱫᱽᱨᱟ ᱠᱚ ᱪᱟᱞᱟᱣ ᱠᱟᱱᱟ ᱵᱟᱯᱫᱷᱚᱱ, ᱠᱩᱲᱤ ᱠᱚᱫᱚ ᱵᱟᱠᱚ ᱪᱟᱞᱟᱣ ᱠᱟᱱᱟ᱾ ᱟᱪᱪᱷᱟ᱾ ᱟᱫᱚ ᱠᱚᱲᱟ ᱠᱚᱢᱟ ᱯᱟᱛᱲᱟ ᱵᱟᱝ ᱠᱚ ᱜᱟᱱ ᱞᱮᱱ, ᱦᱮᱸ, ᱟᱫᱚ ᱛᱟᱨᱟ ᱛᱟᱨᱟ ᱠᱚ ᱯᱟᱛᱲᱟ ᱠᱮᱫᱟ᱾ ᱟᱪᱪᱷᱟ᱾ ᱡᱟᱦᱟᱸ ᱥᱟᱨᱛᱟᱲ ᱵᱚᱱ ᱢᱮᱛᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱥᱮᱫᱟᱭ ᱦᱟᱯᱲᱟᱢ ᱠᱚ ᱡᱟᱦᱮᱨ ᱥᱳᱲᱮ ᱠᱚ ᱡᱚᱢ ᱛᱟᱦᱮᱸᱫ᱾ ᱟᱫᱚ ᱚᱱᱟ ᱥᱟᱨᱛᱟᱲ ᱜᱮ ᱡᱤᱞ ᱠᱚ ᱦᱟᱹᱴᱤᱧ ᱠᱮᱫᱟ᱾ ᱡᱤᱞ ᱠᱚ ᱦᱟᱹᱴᱤᱧ ᱠᱮᱫ ᱠᱷᱟᱱ ᱥᱟᱱᱟᱢ ᱥᱤᱠᱟᱹᱨᱤᱭᱟᱹ ᱢᱤᱢᱤᱫ ᱡᱚᱲ ᱠᱟᱛᱮ ᱡᱤᱞ ᱠᱚ ᱦᱟᱛᱟᱣ ᱛᱮ ᱚᱲᱟᱜ ᱠᱚ ᱪᱟᱞᱟᱜ ᱠᱟᱱᱟ᱾ ᱟᱪᱪᱷᱟ᱾ ᱛᱚ ᱥᱟᱱᱟᱢ ᱥᱤᱠᱟᱹᱨᱤᱭᱟᱹ ᱠᱷᱚᱱ ᱠᱚ ᱦᱟᱛᱟᱣ ᱯᱩᱨᱟᱹᱣ ᱠᱮᱫᱟ᱾ ᱧᱮᱞᱟᱠᱚ ᱥᱟᱦᱟᱨ ᱵᱮᱰᱟ ᱨᱮ ᱢᱤᱫ ᱡᱩᱲᱩ ᱡᱤᱞ ᱫᱚ ᱵᱟᱹᱲᱛᱤ ᱠᱟᱱᱟ᱾ ᱵᱟᱹᱲᱛᱤᱭᱮᱱᱟ᱾ ᱟᱫᱚ ᱢᱤᱫ ᱡᱩᱲᱩ ᱡᱤᱞ ᱵᱟᱹᱲᱛᱤᱭᱮᱱ ᱠᱷᱟᱱ, ᱟᱫᱚ ᱠᱚ ᱢᱮᱱᱫᱟ, "ᱦᱮ ᱫᱟᱫᱟ, ᱮ ᱵᱷᱟᱹᱭ, ᱮ ᱵᱟᱹᱵᱩ ᱠᱚᱲᱟ ᱠᱚ, ᱭᱟ ᱚᱠᱚᱭ ᱵᱟᱯᱮ ᱠᱩᱲᱟᱹᱣ ᱠᱟᱱᱟ, ᱢᱟ ᱞᱟᱹᱭ ᱯᱮ?" "ᱵᱟᱝᱟ, ᱡᱚᱛᱚ ᱜᱮᱞᱮ ᱠᱩᱲᱟᱹᱣ ᱠᱟᱱᱟ᱾" ᱦᱮᱸ᱾ ᱛᱟᱦᱞᱮ ᱪᱤᱠᱟᱹᱛᱮ ᱡᱤᱞ ᱵᱟᱹᱲᱛᱤᱭᱮᱱᱟ? ᱱᱚᱣᱟ ᱵᱟᱹᱲᱛᱤ ᱫᱚ ᱚᱠᱚᱭ ᱦᱟᱛᱟᱣᱟᱭ? ᱚᱠᱚᱭ ᱦᱚᱸ ᱵᱟᱠᱚ ᱦᱟᱛᱟᱣᱟ᱾ ᱛᱟᱦᱞᱮ ᱢᱟᱹᱨ ᱟᱨᱚ ᱡᱚᱛᱚ ᱡᱤᱞ ᱠᱚ ᱢᱤᱫ ᱴᱷᱮᱱ ᱫᱚ᱾ ᱤ ᱵᱟᱵᱟ ᱨᱮ᱾ ᱟᱨ ᱢᱤᱫᱴᱟᱝ ᱥᱟᱨᱛᱟ ᱨᱮᱠᱚ ᱵᱟᱨᱜᱤᱞ ᱜᱤᱰᱤ ᱠᱮᱫ ᱛᱮ ᱟᱨᱚ ᱫᱚᱥᱨᱟ ᱛᱮᱠᱚ ᱦᱟᱹᱴᱤᱧ ᱠᱮᱫᱟ᱾ ᱟᱪᱪᱷᱟ᱾ ᱫᱚᱥᱨᱟ ᱫᱷᱟᱣ ᱦᱟᱹᱴᱤᱧ ᱨᱮᱦᱚᱸ ᱚᱱᱠᱟ ᱜᱮ ᱱᱟᱦᱟᱜ ᱢᱤᱫ ᱡᱩᱲᱩ ᱡᱤᱞ ᱫᱚ ᱵᱟᱹᱲᱛᱤᱭᱮᱱ ᱜᱮᱭᱟ᱾ ᱱᱚᱝᱠᱟ ᱡᱚᱠᱷᱚᱱ ᱢᱤᱫ ᱫᱷᱟᱣ, ᱵᱟᱨ ᱫᱷᱟᱣ, ᱯᱮ ᱫᱷᱟᱣ ᱠᱚ ᱦᱟᱹᱴᱤᱧ ᱠᱮᱫᱟ, ᱦᱮᱸ᱾ ᱟᱨ ᱡᱤᱞ ᱜᱮ ᱵᱟᱝ ᱪᱟᱵᱟᱜ ᱠᱟᱱᱟ, ᱩᱱ ᱥᱚᱢᱚᱭ ᱫᱚ ᱩᱛᱛᱚᱨ ᱫᱚᱠᱠᱷᱤᱱ ᱯᱩᱨᱩᱵ ᱯᱚᱪᱷᱤᱢ ᱠᱚ ᱠᱚᱭᱚᱜ ᱵᱟᱲᱟᱭᱮᱫᱟ᱾ ᱟᱪᱪᱷᱟ᱾ ᱟᱨ ᱦᱟᱹᱱᱤ ᱡᱟᱦᱟᱸ ᱵᱩᱨᱩ ᱵᱚᱸᱜᱟ ᱦᱚᱯᱚᱱ ᱢᱟᱹᱱᱢᱤ ᱜᱤᱫᱽᱨᱟᱹ ᱡᱤᱣᱤ ᱡᱟᱞᱟ ᱫᱟᱹᱲ ᱠᱟᱛᱮ ᱥᱟᱦᱟᱨ ᱵᱩᱫᱟᱹ ᱨᱮ ᱥᱩᱛᱩᱡ ᱟᱠᱟᱱ ᱫᱚᱭ, ᱜᱷᱟᱱᱮ ᱯᱷᱮᱰ ᱯᱷᱮᱰ ᱛᱮ ᱩᱭᱩᱝ ᱠᱚᱣᱟᱭ, ᱟᱨ ᱜᱷᱟᱱᱮ ᱪᱩᱰᱩᱜ ᱠᱟᱛᱮ ᱠᱚᱭᱚᱜ ᱠᱚᱣᱟᱭ᱾ ᱟᱪᱪᱷᱟ, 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 ᱟᱪᱪᱷᱟ᱾ ᱟᱫᱚ ᱡᱚᱠᱷᱚᱱ ᱚᱱᱠᱟ ᱪᱩᱰᱩᱜ ᱠᱟᱛᱮ ᱠᱚᱭᱚᱜ ᱞᱮᱫ ᱠᱚᱫᱚᱭ, ᱦᱮᱸ? ᱚᱠᱚᱭ ᱥᱤᱠᱟᱹᱨᱤᱭᱟᱹ ᱢᱮᱫ ᱛᱮ ᱯᱟᱲᱟᱣ ᱮᱱᱟ, ᱦᱟᱹᱱᱤ ᱦᱟᱹᱱᱤ ᱚᱠᱚᱭ ᱢᱤᱫᱴᱟᱝ ᱜᱤᱫᱽᱨᱟᱹ ᱩᱠᱩ ᱟᱠᱟᱱ ᱫᱚ, ᱫᱩᱥᱮ ᱧᱮᱞ ᱟᱹᱜᱩᱭᱮ ᱯᱮ᱾ ᱥᱮᱱ ᱠᱟᱛᱮ ᱠᱚ ᱧᱮᱞᱮᱭᱟ, ᱥᱟᱹᱨᱤ ᱜᱮ ᱥᱟᱦᱟᱨ ᱵᱩᱫᱟᱹ ᱨᱮ ᱢᱤᱫᱴᱟᱝ ᱜᱤᱫᱽᱨᱟᱹᱭ ᱥᱩᱛᱩᱡ ᱩᱠᱩ ᱟᱠᱟᱱᱟ᱾ ᱟᱪᱪᱷᱟ᱾ ᱟᱫᱚ ᱠᱚ ᱢᱮᱛᱟᱭᱟ, "ᱦᱮ ᱵᱟᱹᱵᱩ, ᱭᱟ, ᱦᱤᱡᱩᱜ ᱢᱮ ᱫᱮᱞᱟ, ᱡᱤᱞ ᱡᱩᱲᱩᱢ ᱧᱟᱢ ᱟᱠᱟᱫᱟ?" ᱩᱱ ᱥᱚᱢᱚᱭ ᱨᱟᱜ ᱡᱚᱝ ᱠᱟᱱᱟᱭ, "ᱵᱟᱝᱟ ᱟᱯᱳᱧ, ᱡᱤᱞ ᱡᱩᱲᱩ ᱫᱚ ᱵᱟᱹᱧ ᱧᱟᱢ ᱟᱠᱟᱫᱟ᱾ ᱥᱟᱹᱨᱤ ᱜᱮ? ᱟᱨ ᱤᱧ ᱫᱚ ᱵᱟᱹᱧ ᱦᱟᱛᱟᱣ ᱜᱮᱭᱟ᱾" ᱧᱮᱞᱮᱭᱟ ᱠᱚ ᱥᱟᱹᱨᱤ ᱜᱮ ᱴᱷᱮᱵᱮᱞ ᱴᱷᱮᱵᱮᱞ ᱢᱟᱹᱱᱢᱤ ᱦᱚᱯᱚᱱ ᱨᱟᱜ ᱨᱟᱜ ᱛᱮ, ᱢᱮᱫ ᱫᱟᱜ ᱛᱮ, ᱩᱫᱽᱜᱟᱹᱨ ᱫᱟᱜ ᱛᱮ, ᱥᱩᱞᱩᱡ ᱛᱮ ᱦᱤᱨᱟᱹᱢ ᱜᱟᱹᱲᱤᱨ ᱪᱟᱵᱟ ᱟᱠᱟᱱᱟ᱾ ᱦᱤᱨᱟᱹᱢ ᱜᱟᱹᱲᱤᱨ ᱪᱟᱵᱟ ᱟᱠᱟᱱᱟ᱾ ᱨᱟᱜ ᱨᱟᱜ ᱛᱮ ᱜᱚᱝᱨᱳᱡ ᱪᱟᱵᱟ ᱟᱠᱟᱱᱟ᱾ ᱟᱫᱚ ᱠᱚ, "ᱦᱮᱸ ᱵᱟᱹᱵᱩ, ᱚᱠᱚᱭ ᱥᱟᱞᱟᱜ ᱮᱢ ᱦᱮᱡ ᱟᱠᱟᱱᱟ?" ᱵᱟᱭ ᱨᱚᱲᱟ᱾ "ᱡᱤᱞ ᱡᱩᱲᱩᱢ ᱧᱟᱢ ᱟᱠᱟᱫᱟ?" "ᱵᱟᱝᱟ, ᱵᱟᱹᱧ ᱧᱟᱢ ᱟᱠᱟᱫᱟ᱾" ᱟᱪᱪᱷᱟ᱾ ᱚᱦᱚ, ᱚᱱᱟ ᱛᱮᱜᱮ ᱭᱟ ᱡᱤᱞ ᱡᱩᱲᱩ ᱫᱚ ᱵᱟᱹᱲᱛᱤ ᱠᱟᱛᱮ, ᱫᱮᱞᱟ, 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 ᱦᱤᱡᱩᱜ ᱢᱮ᱾ ᱟᱫᱚ ᱠᱚ ᱦᱚᱦᱚᱣᱟᱭ ᱠᱟᱱᱟ, ᱢᱮᱱᱠᱷᱟᱱ ᱩᱱᱤ ᱢᱟ ᱵᱚᱛᱚᱨ ᱛᱮ ᱠᱮᱠᱮᱞ ᱥᱮᱫ ᱟᱠᱟᱱ᱾ ᱟᱫᱚ ᱡᱟᱭ ᱵᱟ ᱦᱳᱠ, ᱩᱱᱤ ᱠᱚ ᱦᱚᱦᱚ ᱥᱩᱨ ᱠᱟᱛᱮ ᱡᱤᱞ ᱠᱚ ᱦᱟᱹᱴᱤᱧ ᱟᱫᱮᱭᱟ᱾ ᱟᱪᱪᱷᱟ᱾ ᱟᱫᱚ ᱤᱱᱟᱹ ᱠᱷᱟᱱ ᱡᱤᱞ ᱡᱩᱲᱩ ᱢᱟ ᱪᱟᱵᱟᱭᱮᱱ᱾ ᱟᱫᱚ ᱢᱤᱫ ᱵᱟᱨ ᱥᱤᱠᱟᱹᱨᱤ ᱠᱚ ᱢᱮᱱᱫᱟ, "ᱦᱮᱸ ᱭᱟ, ᱧᱮᱞᱚᱜ ᱠᱟᱱᱟ ᱦᱚᱯᱚᱱ ᱦᱚᱯᱚᱱ ᱴᱤᱵᱨᱩ, ᱞᱟᱡ ᱛᱟᱢ ᱡᱩᱨᱩ ᱡᱩᱨᱩ, ᱦᱮᱸ᱾ ᱩᱱ ᱜᱷᱟᱹᱲᱤᱡ ᱫᱚ ᱚᱠᱟ ᱨᱮᱪᱚᱢ ᱢᱚᱨᱚᱱ ᱞᱮᱫᱟ?" ᱦᱮᱸ, ᱢᱟᱥᱮ᱾ ᱟᱫᱚ ᱮᱭ, ᱮᱭ ᱠᱚᱲᱟ ᱠᱚ, ᱱᱩᱭ ᱫᱚ ᱵᱟᱝ ᱴᱷᱤᱠ ᱦᱚᱲ ᱠᱟᱱᱟᱭ, ᱱᱩᱭ ᱠᱷᱟᱹᱛᱤᱨ ᱜᱮ ᱩᱱ ᱜᱷᱟᱹᱲᱤᱡ ᱵᱚᱱ ᱦᱟᱨᱠᱮᱛ ᱮᱱᱟ᱾ ᱦᱳᱭ᱾ ᱚᱱᱮ ᱡᱟᱦᱟᱸ ᱮᱱᱟᱝ ᱦᱤᱞᱳᱜ ᱵᱟᱴᱳᱞ ᱜᱩᱞᱤ ᱛᱮ ᱴᱷᱤᱞᱤ ᱵᱷᱩᱜᱟᱹᱜ ᱟᱠᱟᱱ, ᱫᱩ, ᱚᱱᱟ ᱴᱷᱤᱞᱤ ᱧᱟᱢᱟᱭ ᱯᱮ ᱟᱨ ᱚᱱᱟ ᱥᱤᱞᱜᱤᱰᱤ ᱵᱷᱮᱡᱟᱭ ᱯᱮ ᱫᱟᱜ ᱞᱩ᱾ ᱟᱪᱪᱷᱟ᱾ ᱪᱮᱫᱟᱜ ᱥᱮ ᱩᱱᱟᱹᱜ ᱵᱮᱲᱟᱭᱮᱱᱟ, ᱱᱚᱜᱼᱚᱭ ᱞᱟᱡ ᱠᱟᱴᱟ ᱵᱟᱵᱚᱱ ᱤᱥᱤᱱ ᱟᱠᱟᱫᱟ, ᱚᱱᱟ ᱫᱚ ᱤᱥᱤᱱ ᱵᱟᱥᱟᱝ ᱠᱟᱛᱮ ᱡᱚᱢ ᱠᱟᱛᱮ ᱜᱮᱵᱚᱱ ᱪᱟᱞᱟᱜᱼᱟ᱾ ᱟᱪᱪᱷᱟ, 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 ᱟᱪᱪᱷᱟ᱾ ᱟᱫᱚ ᱠᱷᱟᱱ ᱪᱤᱠᱟᱹᱭᱮᱱᱟ, ᱚᱱᱟ ᱵᱷᱩᱜᱟᱹᱜ ᱴᱷᱤᱞᱤ ᱠᱚ ᱧᱟᱢ ᱟᱫᱮᱭᱟ᱾ ᱟᱨ ᱠᱚ ᱢᱮᱛᱟᱭ ᱠᱟᱱᱟ, "ᱴᱤᱵᱨᱩ, ᱫᱩ, ᱚᱱᱟ ᱥᱤᱞ ᱜᱟᱹᱰᱭᱟᱹ ᱠᱷᱚᱱ ᱫᱟᱜ ᱞᱩ ᱟᱹᱜᱩᱭ ᱛᱟᱵᱚᱱ ᱯᱮ᱾ ᱥᱤᱞ ᱜᱟᱹᱰᱭᱟᱹ ᱠᱷᱚᱱ ᱫᱟᱜ ᱞᱩ ᱟᱹᱜᱩᱭ ᱢᱮ᱾ ᱟᱫᱚ ᱦᱟᱯᱳᱭ᱾ ᱦᱮᱸ? ᱵᱩᱨᱩ ᱵᱚᱸᱜᱟ ᱦᱚᱯᱚᱱ ᱴᱤᱢᱨᱩ, ᱡᱟᱦᱟᱸᱭ ᱞᱟᱡ ᱛᱟᱭ ᱡᱩᱨᱩ ᱡᱩᱨᱩ, ᱵᱷᱩᱜᱟᱹᱜ ᱴᱷᱤᱞᱤ ᱜᱚᱜ ᱠᱟᱛᱮ ᱴᱷᱮᱵᱮᱞ ᱴᱷᱮᱵᱮᱞ ᱛᱟᱲᱟᱢ ᱠᱮᱫᱟᱭ ᱥᱤᱞ ᱜᱟᱹᱰᱭᱟᱹ ᱛᱮ᱾ ᱟᱪᱪᱷᱟ, ᱟᱪᱪᱷᱟ, ᱟᱪᱪᱷᱟ᱾ ᱛᱚ ᱢᱮᱱᱠᱷᱟᱱ ᱥᱤᱞ ᱜᱟᱹᱰᱭᱟᱹ ᱢᱟᱭ ᱪᱟᱞᱟᱣ ᱟᱠᱟᱱ᱾ ᱦᱮᱸ᱾ ᱴᱷᱤᱞᱤ ᱛᱮ ᱢᱟ ᱵᱷᱩᱜᱟᱹᱜ ᱜᱮ, ᱫᱟᱜ ᱮ ᱞᱩᱭᱟ ᱪᱤᱠᱟᱹᱛᱮ? ᱩᱭᱦᱟᱹᱨ ᱫᱟᱭ ᱡᱟᱱᱟᱢ ᱟᱭᱳᱣᱟᱜ ᱠᱟᱛᱷᱟ, ᱩᱭᱦᱟᱹᱨ ᱫᱟᱭ ᱩᱱᱤ ᱢᱟᱠᱚ ᱜᱚᱡ ᱟᱠᱟᱫᱮᱭᱟ, ᱯᱟᱞᱮᱱ ᱟᱡ ᱦᱚᱸᱠᱚ ᱜᱚᱡᱮᱭᱟ᱾ ᱟᱪᱪᱷᱟ᱾ ᱟᱨ ᱵᱟᱝ ᱠᱚ ᱜᱚᱡᱮ ᱨᱮᱦᱚᱸ ᱱᱩᱱ ᱢᱟᱨᱟᱝ ᱯᱚᱧᱪᱚᱯᱩᱨᱤ ᱛᱟᱞᱟᱨᱮ ᱚᱠᱚᱭ ᱥᱟᱞᱟᱜ ᱮ ᱛᱟᱦᱮᱱᱟ? ᱥᱟᱹᱨᱤ ᱜᱮᱛᱚ᱾ ᱱᱚᱣᱟ ᱩᱭᱦᱟᱹᱨ ᱠᱟᱛᱮ ᱡᱤᱣᱤ ᱞᱚᱜ ᱠᱟᱱ ᱛᱟᱭᱟ ᱵᱚᱨᱥᱤ ᱥᱮᱸᱜᱮᱞ ᱞᱮᱠᱟ, ᱢᱮᱫ ᱫᱟᱜ ᱡᱚᱨᱚᱜ ᱠᱟᱱ ᱛᱟᱭᱟ ᱛᱩᱲᱤ ᱥᱩᱱᱩᱢ ᱡᱚᱨᱚᱜ ᱞᱮᱠᱟ᱾ ᱚᱱᱟ ᱛᱮᱜᱮ ᱵᱟᱯᱫᱷᱚᱱ, ᱩᱱᱤ ᱵᱩᱨᱩ ᱵᱚᱸᱜᱟ ᱦᱚᱯᱚᱱ ᱴᱤᱢᱨᱩ ᱚᱱᱟ ᱥᱤᱞ ᱜᱟᱹᱰᱭᱟᱹ ᱨᱮ ᱚᱱᱟ ᱵᱷᱩᱜᱟᱹᱜ ᱴᱷᱤᱞᱤ ᱪᱟᱯᱚ ᱠᱟᱛᱮ ᱜᱮ, ᱫᱟᱜ ᱵᱟᱝ ᱞᱩ ᱠᱟᱛᱮ ᱜᱮ ᱟᱫᱚᱭ ᱨᱟᱜ ᱡᱚᱝ ᱠᱟᱱᱟ᱾ ᱨᱟᱜ ᱡᱚᱝ ᱠᱟᱱᱟ᱾ ᱤᱧ ᱫᱚ ᱵᱟᱵᱟ ᱜᱚ, ᱤᱱᱟᱹ ᱜᱟᱭᱟ ᱵᱟᱹᱱᱩᱜ ᱜᱮ, ᱤᱧ ᱫᱚ ᱵᱟᱵᱟ ᱜᱚ, ᱤᱱᱟᱹ ᱯᱩᱧ ᱵᱟᱹᱱᱩᱜ ᱜᱮ᱾ ᱤᱧ ᱫᱚ ᱵᱟᱵᱟ ᱜᱚ, ᱴᱩᱣᱟᱹᱨ ᱦᱚᱯᱚᱱ, ᱤᱧ ᱫᱚ ᱵᱟᱵᱟ ᱜᱚ, ᱡᱚᱱᱚᱢᱮ ᱴᱩᱣᱟᱹᱨ ᱫᱚ᱾ ᱤᱧ ᱦᱮᱸ᱾ ᱢᱩᱨᱩ ᱵᱮᱸᱜᱟ ᱦᱚᱯᱚᱱ ᱢᱟᱹᱱᱢᱤ ᱜᱤᱫᱽᱨᱟᱹ ᱪᱟᱞᱟᱣ ᱠᱟᱱᱟᱭ ᱥᱤᱞ ᱜᱟᱹᱰᱤ ᱫᱟᱜ ᱞᱩ ᱵᱷᱩᱜᱟᱹᱜ ᱰᱷᱤᱞᱤ ᱤᱫᱤ ᱠᱟᱛᱮ᱾ ᱟᱪᱪᱷᱟ᱾ ᱛᱚ ᱢᱮᱱᱠᱷᱟᱱ ᱟᱭᱳᱣᱟᱜ ᱠᱟᱛᱷᱟ ᱩᱭᱦᱟᱹᱨ ᱠᱟᱛᱮ ᱚᱠᱟᱨᱮ ᱛᱟᱦᱮᱱᱟ, ᱚᱠᱟᱨᱮ ᱛᱟᱦᱮᱱᱟᱭ, ᱚᱠᱚᱭ ᱥᱟᱞᱟᱜ ᱛᱟᱦᱮᱱᱟ, ᱪᱮᱫ ᱮ ᱡᱚᱢᱟ, ᱱᱚᱣᱟ ᱠᱚ ᱩᱭᱦᱟᱹᱨ ᱵᱷᱟᱵᱤ ᱠᱟᱛᱮ ᱦᱮᱸ᱾ ᱵᱷᱩᱜᱟᱹᱜ ᱰᱷᱤᱞᱤ ᱛᱮ ᱫᱟᱜ ᱵᱟᱝ ᱞᱩ ᱠᱟᱛᱮ ᱚᱱᱟ ᱴᱷᱤᱞᱤ ᱪᱟᱯᱚ ᱠᱟᱛᱮ ᱜᱮ ᱫᱟᱜ ᱜᱟᱰᱟ ᱨᱮ ᱨᱟᱲᱟᱜ ᱠᱟᱱᱟ ᱦᱩᱞᱤ ᱵᱤᱠᱚᱞ᱾ ᱟᱪᱪᱷᱟ᱾ ᱛᱚ ᱢᱮᱱᱠᱷᱟᱱ ᱮᱸᱜᱟᱧ ᱠᱚ ᱟᱹᱯᱩᱧ ᱠᱚ, ᱩᱱᱤᱭᱟᱜ ᱚᱱᱟ ᱨᱟᱜ ᱟᱲᱟᱝ ᱫᱚ ᱛᱟᱨᱠᱳᱭᱮᱱᱟ ᱜᱚᱴᱟ ᱥᱚᱨᱚᱜ ᱜᱚᱴᱟ ᱢᱚᱧᱪᱚ᱾ ᱤ ᱵᱟᱵᱟ ᱨᱮ᱾ ᱛᱚ ᱢᱮᱱᱠᱷᱟᱱ ᱥᱚᱨᱚᱜ ᱯᱩᱨᱤ ᱵᱚᱸᱜᱟ ᱵᱩᱨᱩ ᱠᱚ ᱟᱸᱡᱚᱢ ᱛᱤᱭᱳᱜ ᱠᱮᱫᱟ᱾ ᱦᱮᱸ᱾ ᱟᱫᱚ ᱩᱱᱤ ᱵᱚᱸᱜᱟ ᱵᱩᱨᱩ ᱠᱚ ᱨᱚᱯᱚᱲ ᱠᱟᱱᱟ᱾ ᱟᱨ ᱞᱤᱴᱟᱹ ᱠᱚ ᱢᱮᱛᱟᱭ ᱠᱟᱱᱟ, "ᱦᱮᱸ ᱞᱤᱴᱟᱹ, ᱥᱟᱹᱨᱤ ᱜᱮᱛᱚ᱾ ᱵᱟᱢ ᱟᱸᱡᱚᱢ ᱮᱫᱟ? ᱢᱚᱧᱪᱚ ᱯᱩᱨᱤ ᱚᱠᱚᱭ ᱴᱩᱣᱟᱹᱨ ᱜᱤᱫᱽᱨᱟᱹ ᱨᱟᱜ ᱠᱟᱱᱟ? ᱦᱮᱸ᱾ ᱫᱳ ᱪᱟᱞᱟᱜ ᱢᱮ᱾ ᱟᱨ ᱪᱟᱞᱟᱣ ᱠᱟᱛᱮ ᱧᱮᱞᱮ ᱢᱮ᱾ ᱟᱨ ᱩᱱᱤ ᱡᱤᱣᱤ ᱞᱟᱲᱮᱡ ᱠᱟᱛᱟᱭ ᱢᱮ᱾" ᱠᱷᱟᱱ ᱫᱮᱵᱟᱞᱳᱠ ᱠᱚᱣᱟᱜ ᱠᱟᱛᱷᱟ ᱟᱸᱡᱚᱢ ᱠᱟᱛᱮ ᱥᱮᱨᱢᱟ ᱯᱩᱨᱤ ᱠᱷᱚᱱ ᱢᱟᱨᱟᱝ ᱵᱩᱨᱩ ᱫᱚ ᱞᱤᱴᱟᱹ ᱜᱚᱸᱥᱟᱭ ᱫᱚ ᱚᱲᱟᱜ ᱥᱩᱛᱩᱜ ᱛᱮ ᱟᱬᱜᱚᱭᱮᱱᱟᱭ᱾ ᱟᱪᱪᱷᱟ᱾ ᱟᱨ ᱢᱚᱧᱪᱚ ᱯᱩᱨᱤ ᱟᱬᱜᱚ ᱠᱟᱛᱮ ᱢᱟᱹᱱᱢᱤᱭᱟᱜ ᱨᱩᱯ ᱫᱷᱟᱨᱚᱱ ᱠᱟᱛᱮ ᱪᱟᱞᱟᱣ ᱮᱱᱟᱭ ᱥᱤᱞ ᱜᱟᱹᱰᱭᱟᱹ ᱛᱮ᱾ ᱥᱤᱞ ᱜᱟᱹᱰᱭᱟᱹ ᱛᱮ᱾ ᱧᱮᱞᱮᱭᱟᱭ ᱥᱟᱹᱨᱤ ᱜᱮ ᱢᱤᱫᱴᱟᱹᱝ ᱱᱟᱵᱟᱞᱚᱠ ᱴᱩᱣᱟᱹᱨ ᱜᱤᱫᱽᱨᱟᱹ ᱵᱷᱩᱜᱟᱹᱜ ᱰᱷᱤᱞᱤ ᱪᱟᱯᱚ ᱠᱟᱛᱮ ᱨᱟᱨᱟᱜ ᱠᱟᱱᱟᱭ ᱦᱩᱞᱤ ᱵᱤᱠᱚᱞ᱾ ᱤ ᱵᱟᱵᱟ ᱨᱮ᱾ ᱟᱫᱚ ᱢᱮᱱ ᱠᱟᱱᱟ, "ᱦᱮᱸ ᱵᱟᱪᱷᱟ, ᱟᱢ ᱫᱚᱢ ᱚᱠᱚᱭ ᱠᱟᱱᱟ? ᱟᱨ ᱱᱚᱰᱮ ᱪᱮᱫᱟᱜ ᱮᱢ ᱨᱟᱜ ᱡᱚᱝ ᱠᱟᱱᱟ?" ᱥᱟᱹᱨᱤ ᱜᱮᱛᱚ᱾ ᱩᱱᱨᱮ ᱩᱱᱤ ᱢᱩᱨᱩᱢ ᱦᱚᱯᱚᱱ ᱴᱤᱢᱨᱩᱭ ᱢᱮᱢᱮᱱ ᱠᱟᱱᱟ, "ᱦᱮ ᱴᱷᱟᱹᱠᱩᱨ, ᱤᱧ ᱟᱭᱳ ᱫᱚ ᱥᱟᱦᱟᱨ ᱵᱮᱲᱟ ᱨᱮᱠᱚ ᱜᱚᱡ ᱟᱠᱟᱫᱮᱭᱟ᱾ ᱟᱨ ᱩᱱᱤᱭᱟᱜ ᱡᱤᱞ ᱠᱚ ᱡᱚᱢ ᱞᱟᱹᱜᱤᱫ ᱛᱮ ᱛᱟᱨᱟ ᱯᱟᱛᱲᱟ ᱨᱮ ᱡᱤᱞ ᱠᱚ ᱦᱟᱹᱴᱤᱧ ᱟᱠᱟᱫᱟ᱾ ᱟᱨ ᱩᱱᱤᱭᱟᱜ ᱞᱟᱡ ᱠᱟᱴᱟ ᱠᱚ ᱤᱥᱤᱱ ᱞᱟᱹᱜᱤᱫ ᱛᱮ ᱱᱚᱜᱼᱚᱭ ᱧᱮᱞ ᱢᱮ, ᱵᱷᱩᱜᱟᱹᱜ ᱰᱷᱤᱞᱤ ᱛᱮ ᱫᱟᱜ ᱞᱩ ᱠᱚ ᱵᱷᱮᱡᱟ ᱟᱠᱟᱫᱤᱧᱟ᱾ ᱛᱟᱦᱞᱮ ᱴᱷᱟᱹᱠᱩᱨ, ᱢᱟᱥᱮ ᱞᱟᱹᱭ ᱢᱮ, ᱵᱷᱩᱜᱟᱹᱜ ᱰᱷᱤᱞᱤ ᱫᱟᱜ ᱜᱮ ᱵᱟᱝ ᱪᱤᱠᱟᱹᱛᱤᱧ ᱞᱩ ᱤᱫᱤᱭᱟ?" ᱥᱟᱹᱨᱤ ᱜᱮᱛᱚ᱾ ᱢᱟᱥᱮ ᱴᱷᱟᱹᱠᱩᱨ ᱞᱟᱹᱭ ᱢᱮ, ᱤᱧ ᱫᱚ ᱢᱚᱧᱪᱚᱯᱩᱨᱤ ᱨᱮ ᱚᱠᱚᱭ ᱟᱛᱤᱧ ᱛᱟᱦᱮᱱᱟ? ᱢᱟᱥᱮ ᱴᱷᱟᱹᱠᱩᱨ ᱞᱟᱹᱭ ᱢᱮ, ᱤᱧ ᱟᱭᱳ ᱡᱤᱞ ᱫᱚ ᱪᱤᱠᱟᱹᱛᱤᱧ ᱡᱚᱢᱟ? ᱯᱩᱨᱟᱹ ᱴᱷᱟᱹᱠᱩᱨᱮ ᱢᱮᱱᱫᱟ, ᱞᱤᱴᱟᱹ ᱜᱚᱸᱥᱟᱭ ᱢᱮᱱᱫᱟ, ᱟᱞᱚᱢ ᱨᱟᱜᱟ, ᱟᱞᱚᱢ ᱵᱷᱟᱹᱵᱤᱛᱚᱜᱼᱟ᱾ ᱟᱢ ᱫᱚ ᱩᱱᱠᱩ ᱫᱮᱥ ᱠᱚ ᱫᱤᱥᱚᱢ ᱠᱚᱫᱚ ᱵᱟᱠᱚ ᱫᱟᱞ ᱢᱮᱭᱟ, ᱵᱟᱠᱚ ᱛᱚᱞ ᱢᱮᱭᱟ, ᱟᱨ ᱜᱚᱡ ᱦᱚᱸ ᱵᱟᱠᱚ ᱜᱚᱡ ᱢᱮᱭᱟ᱾ ᱟᱪᱪᱷᱟ᱾ ᱤᱱᱟᱹ ᱠᱷᱟᱱ ᱴᱷᱟᱹᱠᱩᱨᱟᱜ ᱡᱤᱣᱤ ᱞᱟᱲᱮᱡ ᱠᱟᱛᱷᱟ ᱟᱸᱡᱚᱢ ᱠᱟᱛᱮ ᱢᱩᱨᱩᱢ ᱦᱚᱯᱚᱱ ᱴᱤᱢᱨᱩ ᱦᱮᱸ᱾ ᱟᱭᱟᱜ ᱜᱚᱥᱚ ᱡᱤᱣᱤ ᱨᱮ ᱥᱟᱜᱮᱱ ᱨᱟᱠᱟᱵ ᱞᱮᱠᱟᱭ ᱵᱩᱡᱷᱟᱹᱣ ᱜᱚᱫ ᱠᱮᱫᱟ᱾ ᱟᱫᱚ ᱪᱮᱫ ᱮᱢ ᱢᱮᱱ ᱠᱮᱫᱟ ᱴᱷᱟᱹᱠᱩᱨ? ᱵᱟᱠᱚ ᱜᱚᱡᱮᱧᱟ? ᱥᱟᱹᱨᱤ ᱜᱮ᱾ ᱵᱟᱝ, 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 ᱵᱟᱠᱚ ᱜᱚᱡ ᱢᱮᱭᱟ᱾ ᱟᱢ ᱫᱚ ᱟᱹᱰᱤ ᱫᱩᱞᱟᱹᱲ ᱡᱚᱛᱚᱱ ᱛᱮᱠᱚ ᱦᱟᱨᱟ ᱵᱩᱨᱩ ᱢᱮᱭᱟ ᱟᱨ ᱟᱠᱚᱨᱮᱱ ᱵᱚᱭᱦᱟ ᱠᱟᱛᱮ ᱠᱚ ᱢᱟᱱᱟᱣ ᱵᱟᱛᱟᱣ ᱢᱮᱭᱟ᱾ ᱟᱪᱪᱷᱟ᱾ ᱩᱱ ᱥᱚᱢᱚᱭ ᱴᱤᱢᱨᱩᱭ ᱢᱮᱱᱫᱟ, ᱛᱟᱦᱞᱮ ᱴᱷᱟᱹᱠᱩᱨ, ᱱᱚᱜᱼᱚᱭ ᱡᱮ ᱵᱷᱩᱜᱟᱹᱜ ᱛᱤᱧ ᱴᱷᱤᱞᱤ, ᱫᱟᱜ ᱤᱧ ᱞᱩ ᱤᱫᱤᱭᱟ ᱪᱤᱠᱟᱹᱛᱮ? ᱟᱞᱚᱢ ᱵᱷᱟᱹᱵᱤᱛᱚᱜᱼᱟ᱾ ᱦᱮᱸ᱾ ᱤᱧ ᱛᱤᱧ ᱵᱟᱰᱟᱭᱟ, ᱟᱢᱟᱜ ᱚᱱᱟ ᱵᱷᱩᱜᱟᱹᱜ ᱴᱷᱤᱞᱤ ᱨᱮ ᱚᱱᱟ ᱫᱟᱜ ᱨᱮ ᱢᱮᱱᱟᱜ ᱠᱚᱣᱟ ᱨᱮᱴᱚ, ᱩᱱᱠᱩᱧ ᱢᱮᱛᱟ ᱠᱚᱣᱟ ᱦᱟᱸᱜ, ᱚᱸᱰᱮ ᱠᱚ ᱵᱩᱨᱩᱢ ᱮᱥᱮᱫᱚᱜ ᱢᱟ᱾ ᱟᱪᱪᱷᱟ, ᱟᱪᱪᱷᱟ᱾ ᱤᱱᱟᱹ ᱠᱷᱟᱱ ᱜᱮ ᱟᱢ ᱫᱚ ᱚᱱᱟ ᱵᱷᱩᱜᱟᱹᱜ ᱴᱷᱤᱞᱤ ᱛᱮᱜᱮ ᱦᱟᱸᱜ ᱫᱟᱜ ᱞᱩ ᱠᱟᱛᱮ ᱜᱮᱢ ᱪᱟᱞᱟᱜᱼᱟ᱾ ᱚ᱾ ᱟᱫᱚ ᱩᱱᱨᱮ ᱟᱨᱦᱚᱸᱭ ᱢᱮᱱᱫᱟ, ᱴᱷᱟᱹᱠᱩᱨ, ᱛᱟᱦᱞᱮ ᱚᱱᱮ ᱡᱮ ᱤᱧ ᱟᱭᱳ ᱡᱤᱞ ᱠᱚ ᱡᱚᱢ ᱦᱚᱪᱚᱧ ᱞᱟᱹᱜᱤᱫ ᱫᱚ, ᱪᱤᱠᱟᱹᱛᱮᱧ ᱡᱚᱢᱟ ᱤᱧ ᱟᱭᱳ ᱡᱤᱞ ᱫᱚ? ᱥᱟᱹᱨᱤ ᱜᱮᱛᱚ᱾ ᱟᱢ ᱟᱭᱳ ᱡᱤᱞ ᱫᱚ ᱦᱩᱭᱩᱜ ᱵᱤᱨᱤᱫ ᱟᱞᱚᱢ ᱡᱚᱢᱟ᱾ ᱱᱚᱣᱟ ᱜᱟᱹᱰᱭᱟᱹ ᱨᱮ ᱢᱮᱱᱟᱜ ᱠᱟᱜ ᱠᱚᱣᱟ ᱦᱟᱹᱠᱩ ᱟᱨ ᱠᱟᱴᱠᱚᱢ, ᱤᱧ ᱦᱚᱸᱧ ᱞᱟᱹᱭ ᱟᱠᱚᱣᱟ, ᱟᱢ ᱫᱚ ᱥᱟᱵ ᱟᱢᱟᱹᱧ᱾ ᱟᱢᱤᱧ ᱥᱟᱵ ᱟᱢ ᱠᱷᱟᱱ ᱜᱮ ᱟᱢ ᱫᱚ ᱤᱫᱤ ᱠᱚᱢ ᱦᱟᱸᱜ᱾ ᱦᱮᱸ᱾ ᱟᱢ ᱫᱚ ᱨᱟᱯᱟᱜ ᱠᱚᱢ᱾ ᱟᱨ ᱟᱠᱚ ᱡᱚᱠᱷᱚᱱ ᱡᱤᱞ ᱠᱚ ᱡᱚᱢᱟ, ᱟᱢ ᱫᱚ ᱦᱟᱹᱠᱩ ᱨᱟᱯᱟᱜ ᱡᱚᱢ ᱢᱮ᱾ ᱟᱪᱪᱷᱟ, ᱟᱠᱚ ᱡᱚᱠᱷᱚᱱ ᱡᱟᱝ ᱠᱚ ᱛᱚᱜᱚᱡᱟ, ᱦᱮᱸ, ᱟᱢ ᱫᱚ ᱠᱟᱴᱠᱚᱢ ᱨᱟᱯᱟᱜ ᱡᱚᱢ ᱢᱮ᱾ ᱟᱫᱚ ᱟᱯᱩᱧ ᱥᱟᱹᱨᱤ ᱜᱮ ᱵᱷᱩᱜᱟᱹᱜ ᱴᱷᱤᱞᱤ ᱨᱮ ᱨᱮᱴᱚ ᱠᱚ ᱵᱩᱨᱩᱢ ᱮᱱᱟ᱾ ᱦᱟᱹᱠᱩ ᱠᱟᱴᱠᱚᱢ ᱦᱚᱸᱭ ᱥᱟᱵ ᱟᱫᱮᱭᱟ᱾ ᱟᱫᱚ ᱚᱱᱟ ᱵᱷᱩᱜᱟᱹᱜ ᱴᱷᱤᱞᱤ ᱜᱚᱜ ᱠᱟᱛᱮ ᱜᱮ ᱫᱟᱜ ᱫᱚᱭ ᱤᱫᱤ ᱠᱮᱫᱟ ᱛᱤᱞ ᱜᱟᱹᱰᱭᱟᱹ ᱠᱷᱚᱱ ᱥᱟᱦᱟᱨ ᱵᱮᱰᱟ ᱛᱮ᱾ ᱟᱪᱪᱷᱟ᱾ ᱤᱱᱟᱹ ᱛᱮᱜᱮ ᱥᱟᱦᱟᱨ ᱵᱮᱰᱟ ᱨᱮ, ᱦᱮᱸ, ᱩᱱᱠᱩ ᱥᱟᱸᱜᱮ ᱥᱤᱠᱟᱹᱨᱤᱭᱟᱹ ᱫᱚ ᱞᱟᱡ ᱠᱟᱴᱟ ᱤᱥᱤᱱ ᱵᱟᱥᱟᱝ ᱥᱟᱹᱛ ᱠᱟᱛᱮ ᱛᱟᱨᱟ ᱯᱟᱛᱲᱟ ᱠᱚ ᱦᱟᱹᱴᱤᱧ ᱠᱟᱱ ᱛᱮ ᱩᱱᱤ ᱴᱤᱢᱨᱩᱞᱟᱹᱝ ᱠᱚ ᱫᱚᱦᱚ ᱦᱟᱛᱟᱲ ᱟᱠᱟᱫᱟ᱾ ᱟᱪᱪᱷᱟ, ᱟᱪᱪᱷᱟ, ᱟᱪᱪᱷᱟ᱾ ᱩᱱᱠᱩ ᱢᱟ ᱧᱮᱞ ᱠᱟᱛᱮ ᱠᱚ ᱦᱟᱦᱟᱲᱟ ᱟᱠᱟᱱ᱾ ᱦᱚᱸ᱾ ᱢᱮᱱᱫᱟ ᱠᱚ, ᱢᱟᱭᱟ ᱧᱮᱞᱮ ᱯᱮ, ᱞᱟᱹᱭ ᱫᱟᱯᱮ ᱴᱤᱢᱨᱩ ᱵᱚᱱ ᱥᱟᱛᱟᱭᱟ? ᱢᱟᱥᱮ ᱧᱮᱞ ᱯᱮ, ᱵᱷᱩᱜᱟᱹᱜ ᱴᱷᱤᱞᱤ ᱫᱟᱜ ᱮ ᱞᱩ ᱟᱹᱜᱩ ᱠᱟᱫᱟ᱾ ᱭᱟ, ᱢᱟ ᱧᱮᱞᱮ ᱯᱮ ᱥᱮ, ᱭᱟ, ᱪᱮᱫ ᱞᱮᱠᱟ ᱛᱮ? ᱭᱟ, ᱫᱮᱱ ᱭᱟ, ᱰᱷᱮᱨ ᱰᱷᱮᱨ ᱮᱢᱟᱭ ᱯᱮ, ᱰᱷᱮᱨ ᱰᱷᱮᱨ ᱮᱢᱟᱭ ᱯᱮ᱾ ᱭᱟ, ᱟᱵᱚ ᱫᱚ ᱠᱟᱹᱡ ᱪᱩᱞᱩᱝ ᱨᱮᱦᱚᱸ ᱩᱱᱤ ᱫᱚ ᱰᱷᱮᱨ ᱰᱷᱮᱨ ᱮᱢᱟᱭ ᱯᱮ᱾ ᱦᱳᱭ, ᱦᱳᱭ᱾ ᱵᱩᱨᱩ ᱵᱚᱸᱜᱟ ᱦᱚᱯᱚᱱ ᱴᱤᱢᱨᱩ, ᱦᱚᱸ, ᱫᱟᱜ ᱫᱚᱭ ᱫᱚᱦᱚ ᱠᱮᱫ ᱛᱮ, ᱛᱟᱠ ᱧᱮᱞ ᱠᱟᱛᱮ ᱦᱟᱹᱠᱩ ᱠᱟᱴᱠᱚᱢ ᱦᱚᱸᱭ ᱨᱟᱯᱟᱜ ᱠᱮᱫ ᱠᱤᱱᱟ᱾ ᱟᱨ ᱚᱸᱰᱮ ᱜᱮ ᱢᱤᱫᱴᱟᱝ ᱠᱟᱨᱟᱢ ᱥᱟᱠᱟᱢ ᱮ ᱧᱟᱢ ᱠᱮᱫ ᱛᱮ, ᱚᱱᱟ ᱠᱟᱨᱟᱢ ᱥᱟᱠᱟᱢ ᱨᱮ ᱯᱚᱴᱞᱟ ᱠᱟᱛᱮ ᱞᱮᱠᱟᱛᱮ ᱩᱠᱩ ᱠᱟᱫ ᱠᱤᱱᱟ᱾ ᱟᱪᱪᱷᱟ᱾ ᱟᱨ ᱛᱟᱨᱟ ᱯᱟᱛᱲᱟ ᱨᱮ ᱤᱥᱤᱱ ᱡᱤᱞ ᱫᱚ, ᱦᱚᱸ, ᱦᱟᱱᱟ ᱢᱤᱫ ᱥᱤᱛᱟᱹ ᱨᱮ ᱪᱟᱞᱟᱣ ᱮᱱ ᱛᱮ ᱠᱩᱱᱩᱢ ᱥᱩᱨ ᱨᱮ ᱫᱩᱲᱩᱵ ᱮᱱᱟᱭ᱾ ᱟᱫᱚ ᱩᱱᱠᱩ ᱡᱚᱠᱷᱚᱱ ᱦᱟᱸᱜ ᱡᱤᱞ ᱠᱚ ᱡᱚᱢ ᱮᱫᱟ, ᱛᱟᱨᱟ ᱯᱟᱛᱲᱟ ᱨᱮ ᱤᱥᱤᱱ ᱡᱤᱞ, ᱦᱚᱸ, ᱩᱱᱤ ᱢᱩᱨᱩᱠ ᱦᱚᱯᱚᱱ ᱴᱤᱢᱨᱩ ᱦᱚᱸ ᱩᱱᱠᱩ ᱴᱷᱮᱱ ᱧᱮᱞ ᱦᱚᱪᱚ ᱞᱟᱹᱜᱤᱫ ᱡᱚᱡᱚᱢ ᱛᱤ ᱛᱮ ᱛᱟᱨᱟ ᱯᱟᱛᱲᱟ ᱤᱥᱤᱱ ᱡᱤᱞ ᱠᱮᱣᱟ ᱫᱷᱟᱹᱨᱤᱡ ᱟᱹᱜᱩᱭᱮᱫᱟ ᱟᱨ ᱫᱚᱦᱚ ᱠᱟᱜ ᱠᱟᱱᱟ, ᱡᱚᱢ ᱫᱚ ᱵᱟᱭ ᱡᱚᱢ ᱮᱫᱟ᱾ ᱟᱪᱪᱷᱟ, ᱵᱟᱭ ᱡᱚᱢᱮᱜᱼᱟ᱾ ᱮᱸᱜᱟᱛ ᱛᱮᱫᱟᱜ ᱡᱤᱞ ᱠᱟᱱᱟ ᱥᱮ᱾ ᱦᱮᱸ, ᱦᱮᱸ, ᱦᱮᱸ᱾ ᱟᱫᱚ ᱩᱠᱩ ᱩᱠᱩ ᱛᱮ ᱚᱱᱟ ᱠᱩᱱᱩᱢ ᱵᱷᱩᱜᱟᱹᱜ ᱨᱮ ᱡᱤᱞ ᱫᱚᱭ ᱥᱟᱢᱵᱟᱣ ᱠᱟᱜ ᱠᱟᱱᱟ᱾ ᱟᱪᱪᱷᱟ, ᱥᱟᱢᱵᱟᱣᱮᱫᱼᱟᱭ᱾ ᱟᱫᱚ ᱩᱱᱠᱩ ᱠᱚ ᱵᱩᱡᱷᱟᱹᱣ ᱢᱟ ᱡᱮ ᱥᱟᱹᱨᱤ ᱜᱮ ᱱᱩᱭ ᱦᱚᱸᱭ ᱡᱚᱢᱮᱫ ᱜᱮᱭᱟ᱾ ᱚᱱᱟᱛᱮ ᱞᱮᱸᱜᱟ ᱛᱤ ᱛᱮ ᱡᱟᱦᱟᱸ ᱠᱟᱨᱟᱢ ᱥᱟᱠᱟᱢ ᱨᱮ ᱩᱠᱩ ᱞᱮᱫ ᱠᱤᱱ ᱫᱚ ᱦᱟᱹᱠᱩ ᱟᱨ ᱠᱟᱴᱠᱚᱢ, ᱩᱱᱠᱩ ᱡᱚᱠᱷᱚᱱ ᱡᱤᱞ ᱠᱚ ᱡᱚᱢᱟ, ᱞᱮᱸᱜᱟ ᱛᱤ ᱛᱮ ᱠᱟᱨᱟᱢ ᱥᱟᱠᱟᱢ ᱨᱮᱱᱟᱜ ᱦᱟᱹᱠᱩ ᱨᱟᱯᱟᱜ ᱫᱚᱭ ᱡᱚᱢᱮᱫ ᱛᱟᱦᱮᱸᱫ ᱪᱟᱠᱚᱵ ᱪᱟᱠᱚᱵ᱾ ᱟᱪᱪᱷᱟ, ᱪᱟᱠᱚᱵ ᱪᱟᱠᱚᱵ ᱮ ᱡᱚᱢᱮᱫᱼᱟ᱾ ᱟᱨ ᱩᱱᱠᱩ ᱡᱚᱠᱷᱚᱱ ᱡᱟᱝ ᱠᱚ ᱛᱚᱜᱚᱡ ᱮᱫᱟ, ᱦᱮᱸ, ᱚᱱᱟ ᱠᱟᱨᱟᱢ ᱥᱟᱠᱟᱢ ᱨᱮᱱᱟᱜ ᱠᱟᱴᱠᱚᱢ ᱨᱟᱯᱟᱜ ᱞᱮᱸᱜᱟ ᱛᱤ ᱛᱮ ᱟᱡ ᱦᱚᱸᱭ ᱡᱚᱢᱮᱫ ᱛᱟᱦᱮᱸᱫ ᱠᱟᱴᱩᱨ ᱠᱟᱴᱩᱨ᱾ ᱟᱪᱪᱷᱟ᱾ ᱟᱫᱚ ᱱᱚᱝᱠᱟ ᱠᱟᱛᱮ ᱦᱟᱸᱜ ᱡᱚᱢ ᱧᱩ ᱫᱚᱠᱚ ᱥᱟᱹᱛ ᱠᱮᱫᱟ᱾ ᱛᱚ ᱢᱮᱱᱠᱷᱟᱱ ᱮᱸᱜᱟᱧ ᱠᱚ ᱟᱹᱯᱩᱧ ᱠᱚ, ᱚᱱᱮ ᱡᱮ ᱥᱮᱸᱫᱽᱨᱟ ᱵᱤᱨ ᱨᱮᱱᱟᱜ ᱠᱟᱛᱷᱟ, ᱚᱱᱮ ᱡᱮ ᱵᱩᱨᱩ ᱵᱚᱸᱜᱟ ᱡᱤᱞ ᱠᱚ ᱩᱛᱩ ᱞᱮᱫ ᱫᱚ, ᱚᱱᱟ ᱫᱚ ᱟᱹᱯᱩᱧ ᱵᱤᱱ ᱥᱟᱥᱟᱝ ᱵᱤᱱ ᱵᱩᱞᱩᱝ ᱛᱮᱜᱮ ᱠᱚ ᱩᱛᱩ ᱞᱮᱫᱟ᱾ ᱟᱨ ᱱᱩᱭ ᱦᱚᱸ ᱡᱟᱦᱟᱸᱭ ᱦᱟᱹᱠᱩ ᱨᱟᱯᱟᱜ ᱞᱮᱫ ᱠᱤᱱ ᱫᱚ, ᱡᱟᱦᱟᱸᱭ ᱠᱟᱴᱠᱚᱢ ᱨᱟᱯᱟᱜ ᱞᱮᱫ ᱠᱤᱱ ᱫᱚ, ᱡᱟᱦᱟᱸᱭ ᱠᱟᱨᱟᱢ ᱥᱟᱠᱟᱢ ᱨᱮ ᱫᱚᱦᱚ ᱞᱮᱫ ᱠᱤᱱ ᱫᱚᱭ, ᱩᱱᱤ ᱦᱚᱸ ᱵᱤᱱ ᱥᱟᱥᱟᱝ ᱵᱤᱱ ᱵᱩᱞᱩᱝ ᱛᱮᱜᱮ᱾ ᱟᱪᱪᱷᱟ᱾ ᱟᱫᱚ ᱚᱱᱟ ᱛᱮᱜᱮ ᱯᱟᱞᱮ ᱱᱤᱛ ᱨᱮᱦᱚᱸ ᱟᱭᱳ ᱵᱟᱵᱟ ᱠᱚ ᱜᱚᱡ ᱜᱩᱨ ᱞᱮᱱᱠᱷᱟᱱ ᱠᱟᱨᱟᱢ ᱥᱟᱠᱟᱢ ᱛᱟᱞᱟ ᱯᱟᱛᱲᱟ ᱨᱮ ᱡᱚᱡᱚᱢ ᱛᱤ ᱛᱮ ᱞᱮᱸᱜᱟ ᱛᱤ ᱛᱮ ᱢᱟᱜ ᱨᱚ ᱫᱟᱠᱟ ᱵᱚᱱ ᱡᱚᱢ ᱫᱟ, ᱚᱱᱟ ᱵᱚᱱ ᱟᱸᱡᱚᱢᱟ, ᱱᱚᱣᱟ ᱛᱟᱭᱚᱢ ᱫᱟᱨᱟᱢ ᱵᱚᱱ ᱴᱷᱤᱠᱟᱹᱭᱟ᱾ ᱟᱪᱪᱷᱟ, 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 ᱟᱪᱪᱷᱟ᱾ ᱟᱫᱚ ᱚᱸᱰᱮ ᱠᱷᱚᱱᱟᱜ ᱚᱱᱠᱟ ᱡᱚᱢ ᱧᱩ ᱠᱟᱛᱮ ᱠᱚ ᱥᱟᱹᱛ ᱮᱱᱟ᱾ ᱟᱫᱚ ᱠᱚ ᱢᱮᱛᱟ, "ᱦᱮᱸ, ᱪᱚᱞᱚ, ᱟᱫᱚ ᱚᱲᱟᱜ ᱵᱚᱱ ᱨᱩᱣᱟᱹᱲ ᱪᱟᱞᱟᱜᱼᱟ᱾" ᱦᱮᱸ, ᱦᱮᱸ, ᱦᱮᱸ᱾ ᱟᱫᱚ ᱠᱚ ᱢᱮᱛᱟ, "ᱦᱮᱸ ᱭᱟ ᱫᱟᱫᱟ, ᱪᱮᱫ ᱭᱟ ᱵᱷᱟᱹᱭ, ᱭᱟ ᱰᱤᱵᱨᱩ ᱫᱚ ᱚᱠᱟ ᱨᱮᱵᱚᱱ ᱵᱟᱹᱜᱤᱭᱟᱭᱟ ᱭᱟ?" ᱥᱟᱹᱨᱤ ᱜᱮᱛᱚ ᱭᱟ᱾ ᱱᱩᱭ ᱨᱮᱱ ᱢᱟ ᱪᱤᱞᱤ ᱦᱚᱸ ᱵᱟᱹᱱᱩᱜ ᱠᱚ ᱛᱟᱭᱟ᱾ ᱦᱮᱸ, ᱦᱮᱸ᱾ ᱟᱫᱚ ᱠᱚ ᱢᱮᱛᱟᱭ ᱠᱟᱱᱟ, "ᱪᱚᱞᱚ, ᱤᱫᱤᱭᱮᱭᱟ ᱵᱚᱱ ᱟᱵᱚ ᱥᱟᱞᱟᱜ ᱜᱮ᱾" ᱚ ᱦᱚ, ᱭᱟ ᱦᱟᱸᱥᱫᱟ ᱠᱚᱲᱟ ᱢᱟᱨᱟᱝ ᱫᱟᱫᱟ ᱢᱮᱱᱟᱭ ᱛᱟᱵᱚᱱ ᱫᱚ᱾ ᱟᱹᱰᱤ ᱥᱟᱸᱜᱮ ᱜᱟᱹᱭ ᱠᱟᱰᱟ ᱢᱮᱱᱟᱜ ᱠᱚ ᱛᱟᱭᱟ᱾ ᱦᱮᱸ, ᱦᱮᱸ, ᱦᱮᱸ᱾ ᱢᱤᱫ ᱫᱤᱱ ᱦᱤᱞᱳᱜ ᱦᱟᱨᱟ ᱵᱩᱨᱩ ᱠᱟᱛᱮ ᱫᱚᱭ ᱜᱚᱲᱚᱣᱟᱭᱟ ᱦᱟᱸᱜ᱾ ᱦᱮᱸ, ᱦᱮᱸ, ᱜᱟᱹᱭ ᱠᱟᱰᱟ ᱟᱫᱚ ᱦᱟᱸᱥᱫᱟ ᱠᱚᱲᱟ ᱪᱮᱫ ᱪᱤᱠᱟᱹ ᱠᱮᱫᱟ? ᱦᱮᱸ᱾ ᱩᱱᱤ ᱵᱩᱨᱩ ᱦᱚᱯᱚᱱ ᱰᱤᱵᱨᱩ ᱢᱩᱨᱢᱩ ᱠᱚᱲᱟ ᱫᱚᱭ ᱜᱷᱚᱲᱟ ᱠᱟᱛᱮ ᱟᱫᱚᱭ ᱤᱫᱤ ᱠᱮᱫᱮᱭᱟ᱾ ᱟᱪᱪᱷᱟ᱾ ᱦᱳᱭ, ᱟᱫᱚ ᱚᱱᱠᱟ ᱫᱚ ᱚᱲᱟᱜ ᱠᱚ ᱪᱟᱞᱟᱣ ᱮᱱᱟ᱾ ᱟᱫᱚ ᱚᱲᱟᱜ ᱠᱚ ᱪᱟᱞᱟᱣ ᱮᱱ ᱠᱷᱟᱱ ᱟᱹᱥᱩᱞ ᱫᱷᱟᱨᱟ ᱠᱮᱫᱮᱭᱟ ᱠᱚ᱾ ᱟᱭᱢᱟ ᱫᱤᱱ ᱦᱩᱭᱱᱟ᱾ ᱥᱟᱹᱨᱤᱜᱮ ᱧᱮᱞ ᱧᱮᱞ ᱛᱮ ᱩᱱᱤ ᱦᱚᱸ ᱠᱟᱨᱟᱢ ᱛᱤᱨᱞᱟᱹ ᱞᱮᱠᱟᱭ ᱠᱚᱲᱟ ᱫᱚᱭ ᱠᱚᱲᱟᱭᱮᱱ ᱜᱮᱭᱟ᱾ ᱤ ᱵᱟᱵᱟ ᱨᱮ, ᱠᱟᱨᱟᱢ ᱛᱤᱨᱞᱟᱹ ᱞᱮᱠᱟ᱾ ᱦᱳᱭ᱾ ᱟᱫᱚ ᱵᱟᱢ ᱫᱚᱱ ᱠᱚᱲᱟ ᱢᱟᱭ ᱠᱚᱲᱟᱭᱮᱱ, ᱢᱟᱹᱱᱢᱤ ᱦᱚᱸᱠᱚ ᱥᱟᱸᱜᱮᱭᱮᱱᱟ᱾ ᱟᱫᱚ ᱠᱚ ᱢᱮᱱᱫᱟ ᱦᱟᱱᱠᱩ ᱢᱚᱬᱮ ᱠᱚ, "ᱮᱭᱟ ᱫᱟᱫᱟ, ᱪᱮᱫ ᱭᱟ ᱵᱷᱟᱹᱭ?" ᱥᱟᱹᱨᱤ ᱜᱮᱛᱚ ᱭᱟ᱾ ᱟᱵᱚᱭᱤᱡ ᱥᱟᱫᱮᱨ ᱢᱤᱥᱨᱟ ᱵᱟᱹᱨᱩ ᱵᱩᱰᱨᱟᱹ ᱢᱟᱭ ᱡᱚᱱᱚᱢ ᱠᱩᱸᱣᱟᱨᱤ ᱜᱮ ᱢᱮᱱᱟᱭ ᱫᱚ᱾ ᱱᱚᱜᱼᱚᱭ ᱛᱚ ᱥᱮᱸᱫᱽᱨᱟ ᱵᱤᱨ ᱨᱮᱵᱚᱱ ᱧᱮᱞ ᱠᱚᱣᱟ, ᱢᱟᱹᱱᱢᱤ ᱢᱟ ᱥᱟᱜᱟᱞ ᱥᱟᱜᱟᱞ ᱠᱚ ᱥᱟᱸᱜᱮ ᱠᱟᱱᱟ᱾ ᱫᱮᱱ ᱛᱚᱵᱮ ᱡᱟᱦᱟᱸ ᱞᱮᱠᱟ ᱢᱤᱫᱴᱟᱝ ᱡᱟᱶᱟᱭ ᱵᱚᱱ ᱯᱟᱸᱡᱟᱭᱟ᱾ ᱦᱮᱸ, ᱦᱮᱸ᱾ ᱟᱫᱚ ᱠᱚ ᱢᱮᱛᱟᱭ ᱠᱟᱱᱟ, "ᱮ ᱢᱟᱹᱭ, ᱟᱭᱢᱟ ᱫᱤᱱ ᱦᱩᱭᱱᱟ, ᱟᱞᱮ ᱢᱟ ᱱᱚᱜᱼᱚᱭ ᱞᱮ ᱚᱲᱟᱜ ᱫᱩᱣᱟᱹᱨ ᱠᱮᱫᱟ, ᱞᱟᱹᱛᱤ ᱯᱩᱛᱤ ᱠᱮᱫᱟᱞᱮ᱾ ᱦᱮᱸ, ᱦᱮᱸ, ᱥᱟᱹᱨᱤ ᱜᱮᱛᱚ᱾ ᱟᱢ ᱢᱟ ᱡᱚᱱᱚᱢ ᱠᱩᱸᱣᱟᱨᱤ ᱜᱮ ᱢᱮᱱᱟᱢᱟ, ᱟᱫᱚ ᱵᱟᱢ ᱵᱟᱯᱞᱟᱜᱼᱟ?" ᱟᱫᱚ ᱮ ᱫᱟᱫᱟ, ᱚᱠᱚᱭ ᱥᱟᱞᱟᱜ ᱫᱚᱧ ᱵᱟᱯᱞᱟᱜᱼᱟ? ᱤᱧ ᱢᱟ ᱠᱚᱲᱟ ᱜᱮ ᱵᱟᱝ ᱡᱩᱴᱟᱹᱣ ᱟᱹᱫᱤᱧ ᱫᱚ᱾ ᱟᱫᱚ ᱮ ᱵᱩᱦᱤᱱ, ᱠᱚᱲᱟ ᱠᱚ ᱥᱟᱸᱜᱮ ᱠᱟᱱᱟ ᱱᱤᱛᱚᱜ ᱫᱚ ᱫᱤᱥᱚᱢ ᱨᱮ᱾ ᱦᱳᱭ᱾ ᱟᱢ ᱞᱮ ᱵᱟᱯᱞᱟ ᱟᱢᱟ, ᱨᱮᱵᱮᱱᱟᱢ ᱥᱮ ᱵᱟᱝ? ᱟᱫᱚ ᱮ ᱫᱟᱫᱟ, ᱨᱮᱵᱮᱱ ᱫᱚᱧ ᱨᱮᱵᱮᱱ ᱠᱚᱜ ᱜᱮᱭᱟ, ᱟᱫᱚ ᱤᱧ ᱢᱟᱧ ᱵᱩᱰᱷᱤ ᱠᱟᱱ ᱫᱚ, ᱚᱠᱚᱭ ᱤᱫᱤᱧᱟᱭ? ᱛᱚᱵᱮ ᱢᱟᱭ ᱵᱩᱰᱷᱤ ᱠᱟᱱ ᱨᱮᱦᱚᱸ, ᱢᱟᱱᱮ ᱯᱩᱸᱰ ᱜᱮ ᱫᱚ ᱱᱟᱜ ᱫᱚᱢ ᱫᱟᱠᱟᱭᱮᱫ ᱜᱮᱭᱟ᱾ ᱦᱳᱭ᱾ ᱟᱫᱚ ᱠᱚ ᱢᱮᱛᱟᱭ ᱠᱟᱱᱟ, "ᱴᱷᱤᱠ ᱜᱮᱭᱟ, ᱨᱮᱵᱮᱱ ᱛᱮ ᱨᱮᱵᱮᱱ ᱢᱮᱥᱮ ᱱᱟᱦᱟᱜ, ᱟᱞᱮ ᱛᱚᱞᱮ ᱵᱟᱯᱞᱟ ᱟᱢᱟ᱾ ᱟᱞᱮ ᱜᱮᱛᱚ ᱡᱚᱛᱚ ᱞᱮ ᱴᱷᱤᱠ ᱴᱷᱟᱠᱟ᱾" ᱟᱫᱚ ᱞᱟᱹᱭᱫᱟ, "ᱵᱟᱝ, ᱵᱟᱝ, ᱤᱧ ᱫᱚ ᱦᱟᱸᱜ ᱵᱟᱠᱚ ᱠᱩᱥᱤᱭᱟᱹᱧᱟ ᱦᱟᱸᱜ᱾" ᱮ ᱵᱩᱦᱤᱱ, ᱟᱢ ᱞᱮ ᱡᱟᱶᱟᱭ ᱢᱮᱭᱟ ᱱᱚᱝᱠᱟ ᱠᱟᱛᱮ ᱱᱟᱦᱟᱜ, ᱡᱟᱦᱟᱸᱭ ᱦᱟᱸᱜ ᱟᱢ ᱠᱚ ᱤᱫᱤ ᱢᱮᱭᱟ ᱥᱮ, ᱵᱟᱠᱚ ᱨᱮᱵᱮᱱᱟ ᱛᱚ, ᱟᱞᱮ ᱞᱮ ᱨᱮᱵᱮᱱ ᱦᱚᱪᱚ ᱠᱚᱣᱟ᱾ ᱦᱳᱭ᱾ ᱪᱮᱫ ᱞᱮᱠᱟ ᱛᱮᱞᱮ ᱨᱮᱵᱮᱱ ᱦᱚᱪᱚ ᱠᱚᱣᱟ? ᱩᱱᱠᱩ ᱛᱟᱨᱟ ᱢᱩᱞᱩᱠ ᱞᱮ ᱦᱟᱥᱟ ᱞᱮ ᱮᱢᱟ ᱠᱚᱣᱟ᱾ ᱪᱮᱫ ᱞᱮᱠᱟ? ᱛᱟᱨᱟ ᱢᱩᱞᱩᱠ᱾ ᱦᱳᱭ᱾ ᱚᱱᱟᱛᱮ ᱵᱟᱹᱦᱩ ᱦᱚᱸᱠᱚ ᱧᱟᱢ ᱡᱚᱝᱟ, ᱦᱟᱥᱟ ᱦᱚᱸᱠᱚ ᱧᱟᱢᱟ᱾ ᱚᱠᱚᱭ ᱵᱟᱭ ᱨᱮᱵᱮᱱᱟ? ᱯᱩᱨᱟᱹ ᱠᱚ ᱨᱮᱵᱮᱱᱟ᱾ ᱫᱤᱥᱚᱢ ᱨᱮ ᱛᱤᱱᱟᱹᱜ ᱴᱩᱨ ᱢᱟᱨ ᱢᱮᱱᱟᱜ ᱠᱚᱣᱟ᱾ ᱟᱫᱚ ᱠᱚ ᱦᱮᱸ ᱪᱚ ᱫᱟᱫᱟ, ᱟᱯᱮᱭᱟᱜ ᱠᱟᱛᱷᱟ ᱟᱯᱮ ᱯᱮ ᱩᱭᱦᱟᱹᱨᱟ, ᱟᱯᱮ ᱫᱚᱦᱚᱭ ᱯᱮ᱾ ᱛᱚ ᱤᱧᱟᱹᱜ ᱦᱚᱸ ᱢᱤᱫᱴᱟᱝ ᱠᱟᱛᱷᱟ ᱟᱸᱡᱚᱢ ᱦᱩᱭᱩᱜ ᱛᱟᱯᱮᱭᱟ᱾ ᱟᱫᱚ ᱦᱮᱸ ᱢᱟᱹᱭ, ᱪᱮᱫ ᱠᱟᱛᱷᱟ ᱨᱚᱲ ᱤᱧ ᱟᱸᱡᱚᱢ ᱛᱟᱢᱟ? ᱮ ᱫᱟᱫᱟ, ᱟᱯᱮ ᱡᱚᱠᱷᱚᱱ ᱪᱟᱢᱯᱟᱠᱤᱭᱟᱹ ᱡᱚᱨᱚ ᱵᱟᱲᱮ ᱦᱮᱢᱟᱞ ᱯᱮ ᱵᱟᱯᱞᱟᱭᱮᱱᱟ, ᱤᱧ ᱫᱚ ᱡᱩᱨᱤ ᱵᱟᱝᱛᱮ ᱵᱟᱯᱞᱟ ᱵᱟᱝ ᱦᱩᱭ ᱞᱮᱱ ᱛᱤᱧᱟ᱾ ᱥᱟᱹᱨᱤᱜᱮ᱾ ᱤᱧᱟᱹᱜ ᱡᱤᱣᱤ ᱥᱤᱧ ᱧᱤᱫᱟᱹ ᱞᱚᱭᱮᱱ ᱛᱤᱧᱟ ᱵᱚᱨᱥᱟ ᱥᱮᱸᱜᱮᱞ ᱞᱮᱠᱟ, ᱢᱮᱫ ᱫᱟᱜ ᱡᱚᱨᱚᱭᱮᱱ ᱛᱤᱧᱟ ᱛᱩᱲᱤ ᱥᱩᱱᱩᱢ ᱡᱚᱨᱚᱜ ᱞᱮᱠᱟ᱾ ᱤᱧᱟᱹᱜ ᱫᱩᱠ ᱧᱮᱞ ᱠᱟᱛᱮ ᱡᱚᱠᱷᱚᱱ ᱛᱚᱲᱮᱜᱚᱲ ᱯᱩᱠᱷᱨᱤ ᱯᱮ ᱛᱟᱲᱟᱣ ᱟᱹᱫᱤᱧᱟ, ᱵᱟᱦᱟᱜᱚᱲ ᱵᱟᱸᱫᱽᱞᱟ ᱯᱮ ᱜᱮᱞᱮᱡ ᱟᱹᱫᱤᱧᱟ, ᱚᱱᱟ ᱛᱚᱲᱮᱜᱚᱲ ᱯᱩᱠᱷᱨᱤ ᱵᱟᱦᱟᱜᱚᱲ ᱵᱟᱸᱫᱽᱞᱟ ᱨᱮ 12 ᱢᱟᱥ 30 ᱠᱟᱞ ᱫᱟᱜ ᱛᱟᱦᱮᱱᱟ ᱥᱮ ᱵᱟᱝ? ᱥᱟᱹᱨᱤ ᱜᱮᱛᱚ᱾ ᱚᱱᱟ ᱥᱚᱱᱛᱚᱠ ᱧᱮᱞ ᱞᱟᱹᱜᱤᱫ ᱛᱮ ᱥᱤᱢ ᱥᱤᱢᱩᱞ ᱫᱟᱨᱮ ᱯᱮ ᱨᱚᱦᱚᱭ ᱞᱮᱫᱟ ᱥᱮ? ᱦᱮᱸ ᱵᱷᱟᱹᱭ, ᱨᱚᱦᱚᱭ ᱞᱮᱫᱟᱞᱮ᱾ ᱦᱳᱭ ᱫᱟᱫᱟ ᱵᱷᱟᱹᱭ, ᱚᱱᱟ ᱥᱤᱢ ᱥᱤᱢᱩᱞ ᱫᱟᱨᱮ ᱨᱮ ᱪᱮᱬᱮ ᱠᱤᱱ ᱛᱩᱠᱟᱹ ᱠᱟᱱ ᱛᱟᱦᱮᱸᱫ, ᱟᱨ ᱤᱧ ᱫᱚ ᱵᱟᱦᱟ ᱵᱟᱲᱜᱮ ᱨᱮ ᱫᱟᱜ ᱤᱧ ᱫᱩᱞᱟᱜ ᱠᱟᱱ ᱛᱟᱦᱮᱸ ᱠᱟᱱᱟ᱾ ᱟᱪᱪᱷᱟ᱾ ᱛᱚ ᱩᱱᱠᱤᱱ ᱪᱮᱬᱮᱭᱟᱜ ᱪᱮᱯᱨᱮᱡ ᱧᱮᱞᱛᱮ, ᱫᱩᱯᱩᱞᱟᱹᱲ ᱧᱮᱞᱛᱮ, ᱱᱚᱝᱠᱟ ᱦᱚᱲᱢᱚ ᱨᱮ ᱨᱤᱥᱟᱹᱣ ᱵᱚᱞᱚ ᱟᱹᱫᱤᱧ ᱛᱟᱦᱮᱸᱫ, ᱨᱟᱹᱜᱤ ᱛᱮ ᱨᱤᱥᱟᱹᱣ ᱛᱤᱧ ᱚᱵᱷᱤᱥᱟᱯ ᱠᱟᱫ ᱠᱤᱱᱟ ᱡᱮ ᱤᱧ ᱛᱤᱱ ᱫᱤᱱ ᱡᱩᱨᱤ ᱵᱟᱹᱧ ᱧᱟᱢ ᱡᱚᱝᱟ, ᱟᱹᱵᱤᱱ ᱨᱮᱱ ᱦᱚᱯᱚᱱ ᱫᱚ ᱵᱟᱠᱚ ᱩᱰᱟᱹᱣ ᱫᱟᱲᱮᱭᱟᱜᱼᱟ᱾ ᱟᱪᱪᱷᱟ᱾ ᱛᱚ ᱫᱟᱫᱟ ᱵᱷᱟᱹᱭ, ᱥᱟᱹᱨᱤ ᱜᱮ ᱤᱧᱟᱹᱜ ᱚᱱᱟ ᱠᱟᱛᱷᱟ ᱥᱟᱹᱨᱤ ᱠᱟᱱ ᱛᱮᱜᱮ ᱚᱱᱟ ᱵᱟᱨᱚ ᱵᱚᱨᱚᱱ ᱵᱟᱦᱟ ᱵᱟᱲᱜᱮ ᱨᱮ ᱥᱤᱢ ᱥᱤᱢᱩᱞ ᱫᱟᱨᱮ ᱨᱮ ᱵᱮᱜᱽᱨᱟ ᱵᱮᱜᱽᱨᱤ ᱪᱮᱬᱮᱭᱟᱜ ᱛᱩᱠᱟᱹ ᱨᱮ ᱱᱤᱛ ᱦᱚᱸ ᱵᱟᱨᱭᱟ ᱦᱚᱯᱚᱱ ᱢᱮᱱᱟᱜ ᱠᱤᱱ ᱜᱮᱭᱟ᱾ 10 ᱥᱮᱨᱢᱟ, 12 ᱥᱮᱨᱢᱟ ᱠᱤᱱ ᱦᱩᱭᱩᱜ ᱠᱟᱱᱟ, ᱵᱟᱹᱠᱤᱱ ᱩᱰᱟᱹᱣ ᱟᱠᱟᱱᱟ᱾ ᱛᱚᱵᱮ ᱠᱷᱟᱱ ᱫᱟᱫᱟ ᱵᱷᱟᱹᱭ, ᱛᱮᱦᱮᱧ ᱡᱚᱠᱷᱚᱱ ᱤᱧᱟᱹᱜ ᱵᱟᱯᱞᱟ ᱠᱟᱛᱷᱟ ᱯᱮ ᱫᱤᱥᱟᱹ ᱠᱟᱫᱟ, ᱦᱮᱸ᱾ ᱤᱧ ᱫᱚ ᱚᱱᱠᱟᱱ ᱠᱚᱲᱟ ᱥᱟᱞᱟᱜ ᱤᱧ ᱵᱟᱯᱞᱟᱜᱼᱟ, ᱡᱟᱦᱟᱸᱭ ᱠᱚᱲᱟ ᱥᱤᱢ ᱥᱤᱢᱩᱞ ᱫᱟᱨᱮ ᱫᱮᱡ ᱠᱟᱛᱮ ᱵᱮᱜᱽᱨᱟ ᱵᱮᱜᱽᱨᱤ ᱪᱮᱬᱮ ᱯᱚᱨᱮ ᱛᱤᱭᱩᱜ ᱠᱤᱱᱟ, ᱤᱧ ᱫᱚ ᱩᱱᱤ ᱜᱮ ᱦᱩᱭᱩᱜᱼᱟ ᱤᱧᱤᱡ ᱪᱷᱟᱛᱟ ᱫᱟᱨᱮ ᱫᱚ᱾ ᱟᱫᱚ ᱴᱷᱤᱠ ᱜᱮᱭᱟ ᱛᱟᱦᱞᱮ, ᱚᱠᱚᱭ ᱠᱚᱲᱟ ᱫᱮᱡᱚᱜᱼᱟ ᱩᱱᱤ ᱜᱮᱵᱚᱱ ᱡᱟᱶᱟᱭᱮᱭᱟ, ᱡᱟᱶᱟᱭ ᱢᱮᱱᱛᱮ ᱵᱟᱛᱟᱣᱮᱭᱟ ᱵᱚᱱ᱾ ᱦᱮᱸ᱾ ᱟᱫᱚ ᱚᱱᱮ ᱡᱟᱦᱟᱸ ᱵᱟᱹᱨᱩ ᱵᱟᱹᱰᱨᱟᱹ ᱵᱟᱦᱟ ᱵᱟᱲᱜᱮ ᱨᱮ ᱵᱟᱦᱟ ᱫᱟᱨᱮ ᱨᱮ ᱫᱟᱜ ᱫᱩᱞ ᱫᱩᱞ ᱛᱮ ᱨᱤᱥᱟᱹᱣ ᱞᱮᱱ ᱫᱚᱭ᱾ ᱨᱤᱥᱟᱹᱣ᱾ ᱟᱨ ᱪᱮᱬᱮ ᱠᱤᱱ ᱯᱷᱟᱫᱟ ᱯᱷᱩᱫᱩ ᱠᱤᱱ ᱪᱮᱯᱨᱮᱡ ᱠᱟᱱ ᱛᱟᱦᱮᱸ ᱫᱚ ᱥᱤᱢ ᱥᱤᱢᱩᱞ ᱫᱟᱨᱮ ᱨᱮ᱾ ᱟᱫᱚ ᱚᱱᱟ ᱨᱮᱱᱟᱜ ᱪᱤᱛᱟᱹᱨ ᱢᱤᱫᱴᱟᱝ ᱥᱮᱨᱮᱧ ᱛᱟᱞᱟ ᱛᱮᱵᱚᱱ ᱟᱭ ᱩᱢᱟᱹᱱ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱪᱮᱫ ᱞᱮᱠᱟ ᱨᱟᱦᱟᱭ ᱨᱤᱥᱟᱹᱣ ᱞᱮᱱᱟ? ᱚᱱᱟ ᱯᱚᱨᱮ ᱠᱟᱹᱴᱤᱡ ᱵᱚᱱ ᱟᱛᱮᱱ ᱧᱚᱜ ᱞᱮᱜᱮ ᱱᱟᱦᱟᱜ᱾ ᱨᱟᱵᱟᱝ ᱯᱟᱨᱚᱢᱮᱱ ᱥᱤᱛᱩᱝ ᱥᱮᱴᱮᱨᱮᱱ, ᱯᱤᱡᱚᱲ ᱪᱮᱬᱮ ᱠᱤᱱ ᱡᱚᱲᱮ᱾ ᱦᱳᱭ᱾ ᱥᱟᱹᱨᱤᱜᱮ᱾ ᱵᱟᱨᱚ ᱵᱚᱨᱚᱱ ᱵᱟᱦᱟ ᱵᱟᱲᱜᱮ ᱨᱮ᱾ ᱦᱮᱸ᱾ ᱦᱚᱯᱚᱱ ᱢᱟᱹᱭ ᱡᱚᱠᱷᱚᱱ ᱥᱟᱹᱜᱩᱱ ᱴᱷᱤᱞᱤ ᱫᱟᱜ ᱞᱩᱭᱟ, ᱵᱟᱦᱟ ᱫᱟᱨᱮ ᱨᱮ ᱫᱩᱞᱟᱜ ᱠᱟᱱ ᱛᱟᱦᱮᱸ, ᱚᱱᱟ ᱥᱮᱱ ᱥᱤᱢᱩᱞ ᱫᱟᱨᱮ ᱨᱮ ᱩᱱᱠᱤᱱ ᱵᱟᱨᱭᱟ ᱵᱮᱜᱽᱱᱟ ᱵᱮᱜᱽᱱᱤ ᱪᱮᱬᱮ ᱮᱠᱟᱱᱰᱤᱭᱟᱹ ᱫᱚ ᱡᱩᱨᱤ ᱯᱟᱹᱨᱤ ᱠᱤᱱ ᱪᱮᱯᱨᱮᱡ ᱠᱟᱱ ᱛᱟᱦᱮᱸ ᱛᱮ, ᱨᱟᱹᱜᱤ ᱛᱮ ᱨᱤᱥᱟᱹᱣ ᱞᱮᱱᱟᱭ ᱟᱨ ᱨᱤᱥᱟᱹᱣ ᱠᱟᱛᱮ ᱚᱵᱷᱤᱥᱟᱯᱟᱫ ᱠᱤᱱᱟᱭ ᱡᱮ ᱤᱧ ᱛᱤᱱ ᱫᱤᱱ ᱡᱩᱨᱤ ᱵᱟᱹᱧ ᱧᱟᱢ ᱡᱚᱝᱟ, ᱟᱹᱵᱤᱱ ᱫᱚ ᱛᱩᱠᱟᱹᱭ ᱵᱤᱱ, ᱵᱮᱞᱮ ᱵᱤᱱ, ᱦᱚᱯᱚᱱ ᱠᱚᱵᱤᱱ, ᱢᱮᱱᱠᱷᱟᱱ ᱵᱟᱠᱚ ᱩᱰᱟᱹᱜ ᱛᱟᱹᱵᱤᱱᱟ᱾ ᱮᱴᱷᱮ ᱨᱮᱜᱮ ᱠᱚ ᱛᱟᱦᱮᱱ ᱛᱟᱹᱵᱤᱱᱟ᱾ ᱛᱚ ᱱᱚᱣᱟ ᱠᱟᱛᱷᱟ ᱥᱟᱹᱨᱤ ᱞᱮᱱ ᱛᱮᱜᱮ ᱵᱟᱯᱫᱷᱚᱱ, ᱦᱮᱸ᱾ ᱚᱱᱟ ᱥᱮᱱ ᱥᱤᱢᱩᱞ ᱫᱟᱨᱮ ᱨᱮ 10 ᱥᱮᱨᱢᱟ, 12 ᱥᱮᱨᱢᱟ, ᱦᱮᱸ᱾ ᱩᱱᱠᱤᱱ ᱦᱚᱯᱚᱱ ᱫᱚ ᱮᱸᱰᱮ ᱠᱟᱛᱮ ᱜᱮ ᱢᱮᱱᱟᱜ ᱠᱤᱱᱟ, ᱵᱟᱹᱠᱤᱱ ᱩᱰᱟᱹᱣ ᱟᱠᱟᱱᱟ᱾ ᱛᱚ ᱛᱮᱦᱮᱧ ᱡᱚᱠᱷᱚᱱ ᱦᱚᱯᱚᱱ ᱵᱟᱭ ᱢᱮᱱ ᱟᱠᱟᱫᱟ, ᱡᱟᱦᱟᱸᱭ ᱠᱚᱲᱟ ᱥᱮᱱ ᱥᱤᱢᱩᱞ ᱫᱟᱨᱮ ᱫᱮᱡᱚᱜ ᱟᱭ, ᱡᱟᱦᱟᱸᱭ ᱠᱚᱲᱟ ᱩᱱᱠᱤᱱ ᱪᱮᱬᱮ ᱦᱚᱯᱚᱱᱮ ᱛᱤᱭᱳᱜ ᱠᱤᱱᱟ, ᱤᱧ ᱫᱚ ᱩᱱᱤ ᱜᱮ ᱪᱷᱟᱛᱟ ᱫᱟᱨᱮ ᱢᱮᱱᱛᱮ ᱫᱚᱧ ᱢᱟᱱᱟᱣ ᱵᱟᱛᱟᱣ ᱮᱭᱟ᱾ ᱟᱪᱪᱷᱟ᱾ ᱠᱷᱟᱱ ᱱᱩᱠᱩ ᱟᱡᱨᱮᱱ ᱵᱟᱨᱮᱛ ᱛᱮᱠᱚ ᱦᱚᱸ ᱚᱱᱟ ᱠᱟᱛᱷᱟ ᱨᱮ ᱦᱮᱸ ᱥᱟᱹᱨᱤ ᱮᱢ ᱠᱟᱛᱮ ᱩᱛᱛᱚᱨ ᱫᱚᱠᱠᱷᱤᱱ ᱯᱩᱨᱩᱵ ᱯᱚᱪᱷᱤᱢ ᱠᱟᱛᱷᱟ ᱠᱚ ᱪᱷᱩᱲᱭᱟᱹᱣ ᱠᱮᱫᱟ᱾ ᱵᱷᱳᱞᱴᱮᱡᱽ ᱠᱚᱢ᱾ ᱞᱳ ᱵᱷᱳᱞᱴᱮᱡᱽ᱾ ᱦᱮᱞᱳ᱾ ᱦᱮᱞᱳ᱾ ᱟᱫᱚ ᱠᱷᱟᱱ ᱵᱟᱯᱫᱷᱚᱱ, ᱩᱱᱠᱩ ᱦᱚᱸᱠᱚ ᱢᱟᱱᱟᱣ ᱵᱟᱛᱟᱣ ᱠᱮᱫᱟ, ᱴᱷᱤᱠ ᱜᱮᱭᱟ᱾ ᱦᱚᱯᱚᱱ ᱢᱟᱹᱭᱟᱜ ᱠᱟᱛᱷᱟ ᱜᱮ ᱥᱟᱹᱨᱤ ᱦᱚᱪᱚᱣᱟᱱ᱾ ᱟᱪᱪᱷᱟ᱾ ᱥᱟᱜᱟᱞ ᱥᱟᱜᱟᱞ ᱢᱟᱹᱱᱢᱤ ᱠᱚ ᱥᱟᱸᱜᱮ ᱠᱟᱱᱟ᱾ ᱡᱟᱦᱟᱸ ᱛᱤᱱᱟᱹᱜ ᱰᱟᱺᱜᱩᱣᱟᱹ ᱠᱚᱲᱟ ᱢᱮᱱᱟᱜ ᱠᱚᱣᱟ, ᱡᱚᱛᱚ ᱵᱚᱱ ᱱᱮᱣᱛᱟ ᱠᱚᱣᱟ ᱟᱨ ᱵᱚᱱ ᱞᱟᱹᱭ ᱟᱠᱚᱣᱟ, ᱚᱠᱚᱭ ᱜᱮ ᱥᱮᱱ ᱥᱤᱢᱩᱞ ᱫᱟᱨᱮ ᱫᱮᱡᱚᱜ ᱟᱭ, ᱚᱠᱚᱭ ᱜᱮ ᱪᱮᱬᱮ ᱦᱚᱯᱚᱱᱮ ᱛᱤᱭᱳᱜ ᱠᱤᱱᱟ, ᱦᱮᱸ᱾ ᱩᱱᱤ ᱜᱮ ᱟᱞᱮ ᱢᱤᱥᱨᱟ ᱞᱮ ᱫᱟᱱᱟᱭᱟ ᱟᱨ ᱛᱟᱨᱟ ᱢᱩᱞᱩᱠ ᱦᱚᱸᱞᱮ ᱮᱢᱟᱭᱟ᱾ ᱮᱢᱟᱦᱟᱭᱟ᱾ ᱟᱫᱚ ᱚᱱᱮ ᱵᱟᱹᱦᱩ ᱞᱚᱵ ᱛᱮ, ᱦᱟᱥᱟ ᱞᱚᱵ ᱛᱮ, ᱫᱮᱥ ᱠᱷᱚᱱ ᱫᱤᱥᱚᱢ ᱠᱷᱚᱱ ᱥᱟᱱᱟᱢ ᱰᱟᱺᱜᱩᱣᱟᱹ ᱠᱚᱲᱟ ᱠᱚ ᱥᱮᱴᱮᱨ ᱞᱮᱱ ᱛᱟᱦᱮᱸ ᱠᱟᱱᱟ ᱵᱟᱵᱟ᱾ ᱟᱪᱪᱷᱟ, ᱟᱪᱪᱷᱟ, ᱟᱪᱪᱷᱟ᱾ ᱟᱫᱚ ᱠᱚ ᱞᱟᱭᱤᱱ ᱟᱠᱟᱫᱟ ᱚᱱᱟ ᱵᱟᱨᱚ ᱵᱚᱨᱚᱱ ᱵᱟᱦᱟ ᱵᱟᱲᱜᱮ ᱨᱮ᱾ ᱟᱪᱪᱷᱟ᱾ ᱡᱚᱛᱚ ᱠᱚ ᱞᱟᱭᱤᱱ ᱟᱠᱟᱫᱟ᱾ ᱦᱚᱸ᱾ ᱟᱫᱚ ᱢᱤᱫ ᱢᱤᱫ ᱠᱚ ᱪᱟᱞᱟᱜ ᱠᱟᱱᱟ ᱟᱨ ᱥᱮᱱ ᱥᱤᱢᱩᱞ ᱫᱟᱨᱮ ᱠᱚ ᱫᱮᱡᱚᱜ ᱠᱟᱱᱟ᱾ ᱟᱨ ᱚᱠᱚᱭ ᱦᱚᱸ ᱪᱮᱬᱮ ᱛᱩᱠᱟᱹ ᱫᱚ ᱵᱟᱠᱚ ᱛᱤᱭᱳᱜ ᱫᱟᱲᱮᱭᱟᱜ ᱠᱟᱱᱟ᱾ ᱮᱠᱫᱚᱢ ᱯᱷᱟᱜ ᱯᱷᱟᱜ ᱠᱚ ᱧᱩᱨᱩᱜ ᱠᱟᱱᱟ᱾ ᱦᱚᱸ, ᱯᱟᱲᱫᱷᱟᱜ ᱟᱫᱚ ᱠᱟᱱᱟ᱾ ᱪᱤᱠᱟᱹᱛᱮ ᱫᱮᱡᱚᱜᱼᱟ ᱩᱱᱟᱹᱜ ᱦᱤᱲᱦᱤᱲᱤᱭᱟᱹᱜ ᱠᱟᱛᱮ? ᱦᱳᱭ, ᱦᱳᱭ᱾ ᱫᱮᱡ ᱫᱟᱲᱮ ᱫᱚ᱾ ᱦᱳᱭ᱾ ᱟᱫᱚ ᱱᱚᱝᱠᱟ ᱜᱮ ᱱᱟᱦᱟᱜ ᱧᱮᱞ ᱧᱮᱞ ᱛᱮ, ᱦᱮᱸ, ᱫᱮᱡ ᱫᱮᱡ ᱛᱮ ᱫᱤᱥᱚᱢ ᱨᱮ ᱡᱚᱛᱚ ᱰᱟᱺᱜᱩᱣᱟᱹ ᱠᱚᱲᱟ ᱠᱚ ᱫᱮᱡ ᱪᱟᱵᱟᱭᱮᱱᱟ, ᱢᱮᱱᱠᱷᱟᱱ ᱚᱠᱚᱭ ᱦᱚᱸ ᱪᱮᱬᱮ ᱦᱚᱯᱚᱱ ᱫᱚ ᱵᱟᱝ ᱠᱚ ᱛᱤᱭᱳᱜ ᱫᱟᱲᱮᱭᱟᱜ ᱠᱟᱱᱟ᱾ ᱟᱪᱪᱷᱟ᱾ ᱛᱚ ᱮᱸᱜᱟᱧ ᱠᱚ ᱟᱯᱩᱧ ᱠᱚ, ᱟᱹᱰᱤ ᱦᱟᱦᱟᱲᱟ ᱜᱮ ᱪᱟᱸᱫᱚ ᱵᱚᱸᱜᱟ ᱞᱤᱞᱟᱹ, ᱫᱮᱵ ᱜᱩᱱ ᱠᱚᱣᱟᱜ ᱞᱤᱞᱟᱹ᱾ ᱩᱱᱤ ᱡᱟᱦᱟᱸᱭ ᱢᱩᱨᱩᱠ ᱦᱚᱯᱚᱱ ᱴᱤᱢᱰᱩ ᱠᱚ ᱦᱟᱞᱟᱝ ᱟᱹᱜᱩ ᱞᱮᱫᱮᱭᱟ, ᱦᱳᱭ, ᱩᱱᱤ ᱛᱮᱫ ᱜᱮ ᱵᱟᱭ ᱦᱮᱡ ᱟᱠᱟᱱᱟ, ᱵᱟᱠᱷᱟᱱ ᱡᱚᱛᱚ ᱠᱚ ᱦᱮᱡ ᱪᱟᱵᱟ ᱟᱠᱟᱱᱟ᱾ ᱟᱪᱪᱷᱟ᱾ ᱡᱚᱠᱷᱚᱱ ᱢᱤᱫ ᱢᱤᱫ ᱛᱮ ᱡᱚᱛᱚ ᱰᱟᱺᱜᱩᱣᱟᱹ ᱠᱚᱲᱟ ᱠᱚ ᱯᱷᱮᱞ ᱪᱟᱵᱟᱭᱮᱱᱟ, ᱚᱠᱚᱭ ᱦᱚᱸ ᱪᱮᱬᱮ ᱦᱚᱯᱚᱱ ᱠᱚ ᱵᱟᱠᱚ ᱤᱫᱤ ᱫᱟᱲᱮᱭᱟᱜ ᱠᱟᱱᱟ, ᱩᱱ ᱥᱚᱢᱚᱭ ᱠᱚ ᱦᱟᱭ ᱵᱩᱡ ᱪᱟᱵᱟ ᱠᱟᱱ, ᱪᱮᱫ ᱵᱚᱱ ᱪᱤᱠᱟᱹᱭᱟ, ᱚᱠᱚᱭ ᱥᱟᱞᱟᱜ ᱵᱚᱱ ᱵᱟᱯᱞᱟᱭᱮᱭᱟ? ᱟᱫᱚ ᱠᱚ ᱢᱮᱱᱫᱟ, ᱟᱨ ᱢᱤᱫᱴᱮᱱ ᱠᱚᱲᱟ ᱢᱮᱱᱟᱭᱟ᱾ ᱟᱪᱪᱷᱟ᱾ ᱦᱟᱹᱱᱤ ᱡᱟᱦᱟᱸᱭ ᱥᱟᱦᱟᱨ ᱵᱮᱲᱟ ᱠᱷᱚᱱ ᱵᱚᱱ ᱦᱟᱞᱟᱝ ᱟᱹᱜᱩ ᱠᱮᱫᱮ, ᱩᱱᱤ ᱢᱮᱱᱟᱭ ᱜᱮᱭᱟ, ᱩᱱᱤ ᱫᱚ ᱵᱟᱭ ᱦᱮᱡ ᱟᱠᱟᱱᱟ᱾ ᱫᱩ, ᱦᱚᱦᱚ ᱟᱹᱜᱩᱭᱮ ᱯᱮ᱾ ᱠᱷᱟᱱ ᱩᱱᱤ ᱠᱚ ᱦᱚᱦᱚ ᱟᱹᱜᱩ ᱠᱮᱫᱮᱭᱟ ᱞᱩᱞᱩ ᱵᱟᱹᱪᱩ ᱛᱮ᱾ ᱟᱨ ᱠᱚ ᱢᱮᱛᱟᱭ ᱠᱟᱱᱟ, ᱮ ᱴᱤᱢᱨᱩ, ᱢᱟᱥᱮ ᱧᱮᱞ ᱢᱮ, ᱥᱤᱸᱫᱽ ᱥᱚᱢᱩᱫᱨ ᱮᱢ ᱧᱮᱞ ᱧᱟᱢ ᱟᱠᱟᱫᱟ? ᱦᱮᱸ, ᱧᱮᱞ ᱧᱟᱢ ᱟᱠᱟᱫᱟ᱾ ᱢᱟᱥᱮ ᱧᱮᱞ ᱢᱮ, ᱪᱚᱴ ᱰᱚᱜᱽ ᱨᱮ ᱪᱮᱬᱮ ᱛᱩᱠᱟᱹᱢ ᱧᱮᱞ ᱧᱟᱢ ᱟᱠᱟᱫᱟ? ᱦᱮᱸ, ᱧᱮᱞ ᱧᱟᱢ ᱟᱠᱟᱫᱟ᱾ ᱟᱪᱪᱷᱟ᱾ ᱟᱪᱪᱷᱟ ᱴᱤᱢᱨᱩ, ᱟᱢ ᱚᱱᱟ ᱮᱫᱮᱞ ᱫᱟᱨᱮ ᱫᱮᱡᱚᱜ ᱦᱩᱭᱩᱜ ᱛᱟᱢᱟ᱾ ᱟᱨ ᱩᱱᱠᱤᱱ ᱪᱮᱬᱮ ᱦᱚᱯᱚᱱ ᱛᱤᱭᱳᱜ ᱦᱩᱭᱩᱜ ᱛᱟᱢᱟ᱾ ᱡᱩᱫᱤ ᱩᱱᱠᱤᱱ ᱪᱮᱬᱮ ᱦᱚᱯᱚᱱᱮᱢ ᱛᱤᱭᱳᱜ ᱠᱤᱱᱟ ᱥᱮ ᱵᱟᱝ, ᱟᱞᱮ ᱡᱟᱦᱟᱸᱭ ᱥᱟᱫᱮᱨ ᱢᱤᱥᱨᱟ ᱢᱮᱱᱟᱭᱟ ᱵᱟᱹᱨᱩ ᱵᱟᱹᱰᱨᱟᱹ, ᱩᱱᱤ ᱥᱟᱞᱟᱜ ᱞᱮ ᱵᱟᱯᱞᱟ ᱢᱮᱭᱟ ᱟᱨ ᱛᱟᱨᱟ ᱢᱩᱞᱩᱠ ᱞᱮ ᱮᱢᱟᱢᱟ᱾ ᱠᱷᱟᱱ ᱩᱱᱤ ᱢᱩᱨᱩᱠ ᱦᱚᱯᱚᱱ ᱴᱤᱢᱨᱩ ᱦᱮᱡ ᱠᱟᱛᱮ ᱧᱮᱞᱟᱭ ᱥᱟᱹᱨᱤᱜᱮ ᱟᱹᱰᱤ ᱢᱟᱨᱟᱝ ᱮᱫᱮᱞ ᱫᱟᱨᱮ ᱠᱟᱱᱟ ᱦᱤᱲᱦᱤᱲᱤᱭᱟᱹ᱾ ᱟᱪᱪᱷᱟ᱾ ᱮᱱᱦᱚᱸ ᱵᱟᱹᱦᱩ ᱞᱚᱵ ᱛᱮ ᱩᱱᱤ ᱦᱚᱸ ᱮᱫᱮᱞ ᱫᱟᱨᱮ ᱫᱮᱡᱚᱜ ᱫᱚᱭ ᱥᱩᱠ ᱠᱮᱫ ᱜᱮᱭᱟ᱾ ᱠᱷᱟᱱ ᱴᱤᱢᱨᱩ ᱪᱮᱫ ᱪᱤᱠᱟᱹ ᱠᱮᱫᱟ? ᱚᱱᱟ ᱛᱚᱲᱮᱜᱚᱲ ᱯᱩᱠᱷᱨᱤ ᱨᱮ ᱩᱢ ᱱᱟᱲᱠᱟᱭᱮᱱᱟᱭ᱾ ᱩᱢ ᱱᱟᱲᱠᱟ ᱛᱟᱭᱱᱚᱢ ᱚᱱᱟ ᱥᱤᱸᱫᱽ ᱥᱚᱢᱩᱫᱨ ᱫᱟᱨᱮ ᱵᱮᱲᱦᱟᱭ ᱛᱮ ᱯᱮ ᱵᱮᱲᱟᱭ ᱟᱹᱪᱩᱨᱮᱱᱟ᱾ ᱟᱪᱪᱷᱟ᱾ ᱯᱮ ᱵᱮᱲᱟᱭ ᱟᱹᱪᱩᱨ ᱠᱟᱛᱮ, ᱦᱮᱸ, ᱥᱚᱨᱚᱜᱽ ᱢᱚᱧᱪᱚ ᱯᱟᱛᱟᱞ ᱨᱮᱱ ᱵᱚᱸᱜᱟ ᱵᱩᱨᱩᱭ ᱫᱤᱥᱟᱹ ᱠᱮᱫ ᱠᱚᱣᱟ᱾ ᱫᱤᱥᱟᱹ ᱠᱮᱫ ᱠᱤᱱᱟ ᱟᱡ ᱨᱮᱱ ᱡᱟᱱᱟᱢ ᱫᱟᱛᱟ ᱟᱭᱳ ᱵᱟᱵᱟ᱾ ᱟᱨ ᱜᱚᱰ ᱠᱮᱫᱟᱭ, ᱡᱚᱦᱟᱨ ᱠᱮᱫᱟᱭ, ᱟᱨᱮ ᱢᱮᱱᱫᱟ, ᱢᱟ ᱜᱚᱸᱥᱟᱭ, ᱠᱟᱠᱲᱟ ᱞᱮᱠᱟ ᱫᱟᱹᱲ ᱠᱟᱛᱮ ᱫᱮᱡᱚᱜ ᱢᱟ, ᱫᱟᱹᱲ ᱠᱟᱛᱮᱧ ᱟᱬᱜᱚᱱ ᱢᱟ᱾ ᱟᱪᱪᱷᱟ, ᱟᱪᱪᱷᱟ, ᱟᱪᱪᱷᱟ᱾ ᱥᱟᱹᱨᱤᱜᱮ ᱟᱯᱩᱧ, ᱵᱚᱸᱜᱟ ᱢᱟᱭᱟᱢ ᱛᱮ ᱜᱟᱲᱦᱟᱣ ᱟᱠᱟᱱᱟᱭ, ᱵᱩᱨᱩ ᱵᱚᱸᱜᱟ ᱦᱚᱲᱢᱚ ᱨᱮ ᱜᱟᱲᱦᱟᱣ ᱟᱠᱟᱱᱟᱭ᱾ ᱦᱮᱸ᱾ ᱴᱤᱢᱨᱩ ᱵᱚᱸᱜᱟ ᱵᱩᱨᱩᱣᱟᱜ ᱵᱷᱚᱨ ᱫᱟᱲᱮ ᱛᱮ ᱚᱱᱟ ᱥᱤᱸᱫᱽ ᱥᱚᱢᱩᱫᱨ ᱨᱮᱫᱚ ᱢᱤᱫ ᱥᱮᱛᱟᱜ ᱛᱮ ᱫᱟᱹᱲ ᱫᱮᱡ ᱞᱮᱱᱟ ᱟᱯᱩᱧ᱾ ᱮᱠᱫᱚᱢᱮ ᱥᱚᱨᱥᱚᱨᱟᱣ ᱫᱮᱡ ᱩᱛᱟᱹᱨ ᱮᱱᱟ᱾ ᱦᱚᱸ᱾ ᱫᱮᱡ ᱦᱚᱸᱭ ᱫᱮᱡ ᱮᱱᱟ᱾ ᱪᱮᱬᱮ ᱦᱚᱯᱚᱱ ᱦᱚᱸᱭ ᱛᱤᱭᱳᱜ ᱟᱬᱜᱚ ᱠᱮᱫ ᱠᱤᱱᱟ᱾ ᱟᱪᱪᱷᱟ, ᱟᱪᱪᱷᱟ᱾ ᱠᱷᱟᱱ ᱵᱟᱹᱨᱩ ᱵᱟᱹᱰᱨᱟᱹ ᱫᱚ ᱢᱩᱞᱩᱡ ᱢᱩᱞᱩᱡ ᱞᱟᱸᱫᱟ ᱠᱟᱛᱮ ᱪᱷᱮᱢᱮᱠ ᱪᱷᱮᱢᱮᱠ ᱛᱟᱲᱟᱢ ᱛᱟᱲᱟᱢ ᱛᱮ ᱮᱱᱮᱡ ᱮᱱᱮᱡ ᱛᱮ ᱵᱚᱞᱚᱭᱮᱱᱟᱭ ᱵᱟᱨᱚ ᱵᱚᱨᱚᱱ ᱵᱟᱦᱟ ᱵᱟᱲᱜᱮ᱾ ᱤ ᱵᱟᱵᱟ ᱨᱮ, ᱟᱨ ᱵᱟᱪᱷᱟᱣ ᱵᱟᱪᱷᱟᱣ ᱛᱮ ᱥᱚᱨᱮᱥ ᱵᱟᱦᱟᱭ ᱦᱤᱥᱤᱫ ᱠᱮᱫᱟ᱾ ᱟᱨ ᱜᱩᱛᱩ ᱠᱮᱫᱟᱭ, ᱜᱟᱞᱟᱝ ᱠᱮᱫᱟᱭ, ᱵᱮᱱᱟᱣ ᱠᱮᱫᱟᱭ ᱵᱟᱦᱟ ᱢᱮᱞᱟ᱾ ᱮᱱᱠᱷᱟᱱ ᱩᱱᱤ ᱦᱚᱸᱭ ᱟᱬᱜᱚ ᱦᱤᱡᱩᱜ ᱠᱟᱱᱟ ᱢᱩᱨᱢᱩ ᱴᱷᱟᱹᱠᱩᱨ, ᱢᱩᱨᱢᱩ ᱦᱚᱯᱚᱱ, ᱟᱨ ᱱᱩᱭ ᱦᱚᱸ ᱥᱤᱨᱟᱹ ᱜᱟᱸᱰᱚ, ᱟᱪᱪᱷᱟ᱾ ᱛᱷᱟᱹᱨᱤ ᱞᱚᱴᱟ ᱫᱟᱜ, ᱰᱩᱵᱟᱹ ᱥᱩᱱᱩᱢ ᱛᱮ ᱩᱰᱩᱠ ᱦᱮᱡ ᱮᱱᱟᱭ᱾ ᱟᱨ ᱥᱤᱨᱟᱹ ᱜᱟᱸᱰᱚ ᱨᱮ ᱡᱟᱸᱜᱟ ᱟᱹᱨᱩᱵ ᱠᱟᱛᱮ ᱚᱱᱟ ᱵᱟᱦᱟ ᱢᱟᱞᱟ ᱫᱚᱭ ᱦᱚᱨᱚᱜ ᱟᱫᱮᱭᱟ᱾ ᱟᱪᱪᱷᱟ, ᱟᱪᱪᱷᱟ, ᱟᱪᱪᱷᱟ᱾ ᱢᱟᱱᱮ ᱵᱩᱨᱩ ᱮᱸᱜᱟ ᱦᱚᱯᱚᱱ ᱥᱟᱞᱟᱜ ᱢᱚᱬᱮ ᱠᱚᱨᱮᱱ ᱢᱤᱥᱨᱟ ᱵᱟᱹᱨᱩ ᱵᱩᱴᱟᱹᱨᱟᱜ ᱵᱟᱯᱞᱟ ᱦᱩᱭᱱᱟ᱾ ᱦᱩᱭ ᱩᱛᱟᱹᱨ ᱮᱱᱟ᱾ ᱦᱮᱸ᱾ ᱤ ᱵᱟᱵᱟ ᱨᱮ᱾ ᱛᱟᱦᱞᱮ ᱱᱟᱦᱟᱜ ᱜᱚᱢᱠᱮ ᱫᱚᱝ ᱠᱚᱫᱚ ᱠᱚ ᱮᱱᱮᱡ ᱞᱟᱜᱼᱟ ᱥᱮ ᱵᱟᱝ? ᱟᱫᱚ ᱠᱚ ᱮᱱᱮᱡ ᱟᱠᱟᱫ ᱵᱟᱠᱚ, ᱟᱵᱚ ᱵᱚᱱ ᱮᱱᱮᱡ ᱞᱮᱜᱮ ᱥᱮ? ᱟᱪᱪᱷᱟ, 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 ᱟᱪᱪᱷᱟ᱾ ᱦᱳᱭ, ᱦᱳᱭ᱾ ᱦᱮᱸ, ᱴᱷᱤᱠ ᱜᱮᱭᱟ, ᱟᱵᱚ ᱯᱟᱨᱮ ᱢᱤᱫᱴᱮᱱ ᱫᱚᱝ ᱮᱱᱮᱡ ᱥᱟᱶᱛᱮ ᱥᱮᱨᱮᱧ ᱵᱚᱱ ᱟᱸᱡᱚᱢ ᱟᱛᱮᱱ ᱧᱚᱜ ᱞᱮᱜᱮ, ᱦᱮᱸ? ᱦᱳᱭ᱾ ᱴᱷᱤᱠ ᱜᱮᱭᱟ᱾ ᱪᱟᱰᱮ ᱞᱟᱛᱟᱨ ᱛᱤ ᱫᱚ ᱱᱚᱛᱟᱝ ᱢᱮᱨᱮ ᱢᱟᱞᱟᱧ ᱢᱟ, ᱛᱤ ᱫᱚ ᱱᱚᱛᱟᱝ ᱢᱮᱨᱮ ᱢᱟᱞᱟᱧ ᱢᱟ᱾ ᱟᱪᱪᱷᱟ, ᱟᱪᱪᱷᱟ, ᱟᱪᱪᱷᱟ᱾ ᱪᱷᱟᱢᱰᱟ ᱞᱟᱛᱟᱨ ᱨᱮ, ᱦᱮᱸ, ᱛᱤ ᱫᱚ ᱟᱛᱟᱝ ᱢᱮ ᱨᱮ ᱢᱟᱞᱟᱧ ᱮᱢᱟᱢ᱾ ᱢᱟᱞᱟ ᱫᱚᱭ ᱨᱚᱲᱟ ᱥᱮ, ᱢᱩᱫᱟᱹᱢ ᱫᱚ ᱞᱟᱸᱫᱟᱭᱟ᱾ ᱛᱤᱨᱮ ᱢᱮᱲᱦᱮᱫ ᱥᱟᱠᱚᱢ ᱡᱤᱣᱤ ᱞᱟᱲᱮᱡ, ᱚᱞᱚᱝ ᱥᱤᱸᱫᱩᱨ ᱫᱟᱹᱨᱤ ᱡᱚᱱᱚᱢ ᱡᱚᱱᱚᱢ᱾ ᱟᱪᱪᱷᱟ᱾ ᱥᱟᱹᱨᱤ ᱜᱮ ᱮᱠᱟᱧ ᱠᱚ ᱟᱯᱩᱧ ᱠᱚ, ᱚᱸᱰᱮ ᱱᱟᱦᱟᱜ ᱢᱩᱨᱩᱢ ᱦᱚᱯᱚᱱ ᱴᱤᱢᱨᱩ ᱥᱟᱞᱟᱜ ᱢᱚᱬᱮ ᱠᱚᱨᱮᱱ ᱢᱤᱥᱨᱟ ᱵᱟᱹᱨᱩ ᱵᱟᱹᱨᱟ ᱵᱟᱯᱞᱟ ᱫᱚ ᱦᱩᱭᱱᱟ᱾ ᱦᱳᱭ, ᱥᱟᱹᱨᱤ ᱩᱛᱟᱹᱨ ᱮᱱᱟ᱾ ᱦᱳᱭ᱾ ᱟᱪᱪᱷᱟ᱾ ᱟᱫᱚ ᱵᱟᱯᱞᱟ ᱢᱟ ᱦᱩᱭᱮᱱ᱾ ᱦᱮᱸ᱾ ᱚᱲᱟᱜ ᱠᱮᱫᱟ ᱠᱤᱱ, ᱫᱩᱣᱟᱹᱨ ᱠᱮᱫᱟ ᱠᱤᱱ᱾ ᱟᱫᱚ ᱱᱩᱠᱩ ᱢᱚᱬᱮ ᱠᱚ ᱢᱮᱱᱫᱟ, ᱦᱮᱸᱭᱟ᱾ ᱦᱳᱭ᱾ ᱟᱪᱪᱷᱟ, ᱢᱟᱥᱮ ᱞᱟᱹᱭ ᱯᱮ, ᱭᱟ, ᱱᱩᱭ ᱫᱚ ᱚᱠᱟ ᱠᱷᱚᱱ ᱯᱮ ᱟᱹᱜᱩ ᱠᱟᱫᱮᱭᱟ? ᱥᱟᱦᱟᱨ ᱵᱮᱰᱟ ᱠᱷᱚᱱ᱾ ᱥᱟᱦᱟᱨ ᱵᱮᱰᱟ ᱠᱷᱚᱱ, ᱦᱳᱭ᱾ ᱚᱠᱚᱭ ᱠᱟᱱᱟᱭ? ᱭᱟ, ᱢᱩᱨᱩᱢ ᱜᱟ ᱦᱚᱯᱚᱱ, ᱭᱟ, ᱢᱩᱨᱩᱢ ᱜᱟ ᱦᱚᱯᱚᱱ᱾ ᱟᱵᱚ ᱵᱚᱱ ᱫᱟᱭᱟᱭᱮᱱ ᱛᱮ, ᱫᱩᱞᱟᱹᱲᱟᱱ ᱛᱮ, ᱩᱱᱤ ᱵᱚᱱ ᱦᱟᱞᱟᱝ ᱟᱹᱜᱩ ᱠᱟᱛᱮ ᱛᱮᱦᱮᱧ ᱦᱟᱨᱟᱭᱮᱱᱟᱭ, ᱵᱩᱨᱩᱭᱮᱱᱟᱭ᱾ ᱟᱵᱚ ᱡᱩᱫᱤ ᱵᱟᱝ ᱵᱚᱱ ᱟᱹᱜᱩ ᱠᱮᱭᱟ ᱛᱚ, ᱚᱱᱟ ᱵᱤᱨ ᱨᱮ ᱵᱩᱨᱩ ᱨᱮ, ᱭᱟ, ᱠᱩᱞ ᱛᱟᱹᱨᱩᱵ ᱠᱚᱠᱚ ᱡᱚᱢ ᱠᱮᱭᱟ, ᱭᱟ᱾ ᱠᱩᱞ ᱢᱚᱪᱟ ᱨᱮᱜᱮ ᱛᱚᱣᱟ ᱛᱟᱵᱮᱱ ᱠᱚᱜᱼᱟ᱾ ᱦᱮᱸ, ᱮᱸᱜᱟᱛᱮ ᱛᱩᱭᱩ ᱦᱟᱰᱜᱟᱨ ᱛᱮᱠᱚ ᱜᱚᱦᱚᱲ ᱠᱮᱭᱟ᱾ ᱦᱚᱸ᱾ ᱛᱟᱦᱞᱮ ᱛᱮᱦᱮᱧ ᱡᱚᱠᱷᱚᱱ ᱟᱵᱚᱭᱤᱡ ᱢᱤᱥᱨᱟ ᱡᱟᱶᱟᱭ ᱦᱩᱭᱱᱟ, ᱦᱳᱭ᱾ ᱢᱟᱥᱮ ᱞᱟᱹᱭ ᱯᱮ, ᱛᱟᱲᱟᱢ ᱨᱮᱵᱚᱱ ᱟᱲᱟᱜᱮᱭᱟ? ᱵᱟᱝ, ᱵᱟᱝ, ᱱᱩᱭ ᱫᱚ ᱵᱟᱵᱚᱱ ᱟᱲᱟᱜᱮᱭᱟ᱾ ᱦᱮᱸ, ᱦᱮᱸ᱾ ᱟᱨ ᱱᱩᱭ ᱫᱚ ᱡᱳᱨ ᱦᱚᱸ ᱵᱟᱭ ᱡᱳᱨᱟ᱾ ᱭᱟ, ᱵᱟᱭ ᱡᱳᱨᱟ᱾ ᱦᱳᱭ᱾ ᱟᱫᱚ ᱠᱷᱟᱱ ᱛᱟᱲᱟᱢ ᱩᱞᱩᱠ ᱫᱚ ᱵᱟᱠᱚ ᱟᱲᱟᱜ ᱠᱤᱱᱟ᱾ ᱟᱪᱪᱷᱟ᱾ ᱟᱫᱚ ᱫᱤᱱ ᱢᱟ ᱯᱟᱨᱚᱢ ᱪᱟᱞᱟᱜ ᱠᱟᱱᱟ᱾ ᱦᱚᱸ᱾ ᱥᱤᱧ ᱛᱟᱭᱚᱢ ᱧᱤᱫᱟᱹ ᱯᱟᱨᱚᱢᱚᱜ ᱜᱮᱭᱟ, ᱧᱤᱫᱟᱹ ᱛᱟᱭᱚᱢ ᱥᱮ ᱟᱸᱜᱟᱜ ᱜᱮᱭᱟ᱾ ᱦᱳᱭ᱾ ᱪᱟᱸᱫᱚᱭ ᱯᱩᱨᱟᱹᱣ ᱞᱮᱠᱷᱟᱱ 12 ᱪᱟᱸᱫᱚ ᱛᱮ ᱥᱮᱨᱢᱟ ᱦᱚᱸ ᱟᱹᱪᱩᱨᱚᱜ ᱜᱮᱭᱟ᱾ ᱱᱚᱝᱠᱟ ᱢᱤᱫ ᱵᱟᱨ ᱥᱮᱨᱢᱟ ᱛᱟᱭᱚᱢ ᱧᱮᱞ ᱧᱮᱞ ᱛᱮ ᱩᱱᱤ ᱵᱟᱹᱨᱩ ᱵᱩᱰᱩ ᱫᱚᱭ ᱜᱤᱫᱽᱨᱟᱹ ᱟᱭᱳᱭᱮᱱᱟ᱾ ᱟᱪᱪᱷᱟ᱾ ᱢᱮᱱᱫᱚ ᱵᱟᱨᱭᱟ ᱠᱚᱲᱟ ᱜᱤᱫᱽᱨᱟᱹ ᱠᱤᱱ ᱡᱟᱱᱟᱢ ᱮᱱᱟ᱾ ᱤᱸᱫᱟᱹᱱ ᱥᱤᱝ ᱢᱟᱨᱟᱝ ᱥᱤᱝ ᱠᱚ ᱧᱩᱛᱩᱢ ᱠᱮᱫ ᱠᱤᱱᱟ ᱦᱚᱭᱚ ᱨᱩᱣᱟᱹᱲ ᱪᱷᱟᱹᱴᱭᱟᱹᱨ ᱨᱮ᱾ ᱟᱪᱪᱷᱟ, ᱤᱸᱫᱟᱹᱱ ᱥᱤᱝ, ᱦᱳᱭ᱾ ᱢᱟᱨᱟᱝ ᱥᱤᱝ᱾ ᱟᱫᱚ ᱱᱟᱦᱟᱜ ᱢᱤᱫ ᱫᱤᱱ ᱦᱤᱞᱳᱜ ᱩᱱᱤ ᱵᱟᱹᱨᱩ ᱵᱩᱰᱩ ᱨᱮ ᱢᱮᱱᱫᱟ, ᱟᱡ ᱪᱷᱟᱛᱟ ᱨᱮ ᱢᱮᱛᱟᱭ ᱠᱟᱱᱟ, ᱦᱮᱸ ᱜᱳ, ᱤᱧ ᱢᱟᱧ ᱵᱩᱰᱷᱤ ᱜᱮ, ᱟᱢ ᱫᱚᱢ ᱠᱩᱥᱤᱭᱟᱫᱤᱧᱟ, ᱦᱮᱸ? ᱦᱮᱸ, ᱟᱢ ᱦᱚᱸᱛᱚᱢ ᱠᱩᱥᱤᱭᱟᱫᱤᱧᱟ᱾ ᱦᱮᱸ, ᱥᱟᱹᱨᱤ ᱜᱮᱛᱚ, ᱦᱮᱸ ᱥᱮ᱾ ᱤᱧ ᱦᱟᱱᱮ ᱵᱤᱨ ᱦᱚᱯᱚᱱ ᱴᱩᱣᱟᱹᱨ ᱜᱤᱫᱽᱨᱟᱹ, ᱦᱮᱸ, ᱦᱮᱸ᱾ ᱟᱢ ᱦᱚᱸᱛᱚᱢ ᱠᱩᱥᱤᱭᱟᱫᱤᱧᱟ᱾ ᱦᱮᱸ, ᱦᱮᱸ᱾ ᱦᱮᱸ, ᱦᱳᱭ, ᱱᱚᱣᱟ ᱜᱮᱠᱚ ᱞᱟᱹᱭᱟ ᱵᱚᱲ ᱪᱷᱳᱴᱳ ᱠᱚᱱᱭᱟ ᱵᱚᱲᱚ᱾ ᱦᱳᱭ᱾ ᱟᱪᱪᱷᱟ, ᱡᱟᱦᱟᱸ ᱟᱠᱟᱱ ᱜᱮ᱾ ᱦᱳᱭ᱾ ᱟᱪᱪᱷᱟ, ᱦᱮᱸ ᱜᱳ, ᱢᱟᱥᱮ ᱞᱟᱹᱭ ᱢᱮ ᱥᱟᱹᱨᱤ ᱠᱟᱛᱷᱟ᱾ ᱟᱢ ᱡᱚᱠᱷᱚᱱᱮᱢ ᱵᱟᱯᱞᱟ ᱠᱤᱫᱤᱧᱟ, ᱵᱟᱦᱚᱧᱦᱟᱨ ᱛᱟᱠᱚ ᱪᱮᱫ ᱠᱚ ᱞᱟᱹᱭ ᱞᱮᱫᱟ, ᱩᱭᱦᱟᱹᱨ ᱵᱟᱹᱱᱩᱜ ᱛᱟᱢᱟ, ᱫᱤᱥᱟᱹ ᱵᱟᱹᱱᱩᱜ ᱛᱟᱢᱟ? ᱦᱮᱸ ᱜᱳ, ᱡᱷᱚᱛᱚ ᱜᱤᱧ ᱫᱤᱥᱟᱹ ᱠᱟᱫᱟ᱾ ᱩᱱᱠᱩ ᱠᱚ ᱢᱮᱱ ᱞᱮᱫᱟ ᱡᱮ ᱛᱟᱲᱟᱢ ᱩᱞᱩᱠ ᱞᱮ ᱟᱲᱟᱜ ᱟᱭᱟ᱾ ᱟᱫᱚ ᱵᱟᱠᱚ ᱮᱢᱚᱜ ᱠᱷᱟᱱ ᱪᱤᱠᱟᱹ ᱠᱚᱣᱟ? ᱟᱠᱚ ᱜᱮ ᱥᱟᱜᱟᱞ ᱥᱟᱜᱟᱞ ᱠᱚ ᱥᱟᱸᱜᱮ ᱠᱟᱱᱟ, ᱡᱚᱢ ᱦᱚᱪᱚᱣᱟᱱ ᱠᱚ᱾ ᱱᱚᱜᱼᱚᱭ ᱛᱚ ᱰᱟᱹᱦᱤ ᱠᱚ ᱰᱩᱝᱨᱤ ᱠᱚᱧ ᱢᱟᱜ ᱥᱚᱢᱟᱱ ᱟᱠᱟᱫᱟ᱾ ᱟᱨ ᱟᱞᱟᱝ ᱨᱮᱱ ᱢᱟ ᱵᱟᱨᱭᱟ ᱛᱟᱞᱟᱝ ᱜᱤᱫᱽᱨᱟᱹ᱾ ᱟᱞᱟᱝ ᱫᱚ ᱱᱤᱝᱠᱟᱹ ᱛᱮᱜᱮ ᱞᱟᱝ ᱟᱹᱥᱩᱞᱚᱜᱼᱟ ᱱᱟᱦᱟᱜ᱾ ᱟᱪᱪᱷᱟ᱾ ᱩᱱᱨᱮ ᱵᱟᱹᱨᱩ ᱵᱩᱰᱟᱹ ᱢᱮᱱᱫᱟ, ᱵᱟᱝᱟ ᱜᱳ, ᱟᱢ ᱫᱚ ᱚᱱᱠᱟ ᱫᱚ ᱟᱞᱚᱢ ᱞᱮᱞᱦᱟᱜᱼᱟ᱾ ᱟᱢᱟᱜ ᱫᱚ ᱯᱟᱯ ᱦᱚᱸ ᱵᱟᱝ ᱦᱩᱭᱩᱜᱼᱟ ᱟᱨ ᱠᱟᱹᱭ ᱦᱚᱸ ᱵᱟᱝ ᱦᱩᱭᱩᱜᱼᱟ᱾ ᱟᱠᱚ ᱡᱚᱠᱷᱚᱱ ᱟᱠᱚᱣᱟᱜ ᱢᱚᱪᱟ ᱛᱮᱠᱚ ᱵᱟᱠᱷᱳ ᱠᱟᱫᱟ, ᱦᱮᱸ᱾ ᱪᱚᱞᱚ, ᱟᱢ ᱫᱚ ᱵᱟᱨᱮ ᱛᱟᱠᱚᱣᱟᱜ ᱵᱟᱭᱨᱤ ᱫᱚ ᱫᱚᱠᱷᱚᱞ ᱜᱮᱭᱟᱞᱟᱝ᱾ ᱦᱮᱸ, ᱦᱮᱸ, ᱯᱩᱨᱟᱹ᱾ ᱠᱚᱲᱟ ᱵᱟᱭ ᱡᱳᱨ ᱫᱟ, ᱠᱩᱲᱤ ᱡᱳᱨ ᱠᱟᱫᱟᱭ᱾ ᱢᱟᱥᱮ ᱧᱮᱞ ᱢᱮ ᱪᱮᱫ ᱞᱮᱠᱟᱱ ᱠᱩᱲᱤ ᱦᱚᱯᱚᱱ, ᱦᱮᱸ? ᱪᱮᱫ ᱡᱳᱨ ᱠᱩᱲᱤ ᱟᱫᱚ ᱠᱷᱟᱱ ᱡᱟᱦᱟᱸ ᱞᱮᱠᱟ ᱛᱮᱜᱮ ᱦᱟᱸᱜ ᱠᱚ ᱦᱟᱥᱟᱭ ᱫᱚᱠᱷᱚᱞ ᱞᱟᱹᱜᱤᱫ᱾ ᱠᱩᱲᱤ ᱫᱚᱭ ᱞᱟᱦᱟᱭᱮᱱᱟ ᱦᱟᱯᱟ ᱥᱟᱵ ᱠᱟᱛᱮ᱾ ᱟᱨ ᱠᱚᱲᱟ ᱫᱚ ᱱᱟᱦᱟᱜ ᱪᱟᱣᱨᱟ ᱵᱷᱟᱨᱟ ᱠᱟᱰᱟᱭ ᱡᱚᱲᱟᱣ ᱤᱫᱤ ᱠᱮᱫ ᱠᱤᱱᱟ ᱵᱟᱹᱨᱩ ᱵᱟᱹᱭᱦᱟᱹᱲ ᱛᱮ᱾ ᱟᱪᱪᱷᱟ᱾ ᱟᱫᱚ ᱩᱱ ᱫᱚ ᱱᱟᱦᱟᱜ ᱠᱩᱲᱤᱴᱟᱜ ᱪᱮᱫ ᱞᱮᱠᱟ ᱦᱟᱸᱜ ᱟᱭᱤᱡ ᱪᱷᱟᱛᱟ ᱫᱟᱨᱮ ᱢᱮᱛᱟᱭ ᱠᱟᱱᱟ ᱦᱟᱸᱜ᱾ ᱟᱪᱪᱷᱟ, ᱪᱮᱫ ᱞᱮᱠᱟ ᱢᱮᱛᱟᱭ ᱠᱟᱱᱟ? ᱦᱳᱭ᱾ ᱚᱱᱟ ᱯᱚᱨᱮ ᱠᱟᱹᱴᱤᱡ ᱵᱚᱱ ᱟᱛᱮᱱ ᱧᱚᱜ ᱞᱮᱜᱮ, ᱦᱳᱭ᱾ ᱥᱤᱭᱟᱞᱟᱝ ᱢᱮ ᱰᱤᱵᱤᱨᱩ, ᱥᱤᱭᱟᱞᱟᱝ ᱢᱮ, ᱥᱤᱭᱟᱞᱟᱝ ᱢᱮ ᱰᱤᱵᱤᱨᱩ, ᱥᱤᱭᱟᱞᱟᱝ ᱢᱮ᱾ ᱵᱟᱹᱨᱩ ᱛᱮᱠᱚ ᱵᱟᱹᱨᱤ ᱦᱟᱥᱟ, ᱫᱚᱠᱷᱚᱞᱟᱞᱟᱝ ᱢᱮ ᱰᱤᱵᱤᱨᱩ, ᱫᱚᱠᱷᱚᱞᱟᱞᱟᱝ ᱢᱮ᱾ ᱟᱪᱪᱷᱟ᱾ ᱥᱤᱭᱟᱞᱟᱝ ᱢᱮ ᱰᱤᱵᱤᱨᱩ, ᱥᱤᱭᱟᱞᱟᱝ ᱢᱮ᱾ ᱦᱮᱸ? ᱵᱟᱨᱮ ᱛᱮᱠᱚ ᱵᱟᱭᱨᱤ ᱦᱟᱥᱟ ᱫᱚᱠᱷᱚᱞᱟᱞᱟᱝ ᱢᱮ᱾ ᱦᱳᱭ᱾ ᱟᱪᱪᱷᱟ᱾ ᱠᱷᱟᱱ ᱠᱩᱲᱤᱭᱟᱜ ᱫᱷᱚᱠᱚᱴ ᱛᱮ, ᱠᱩᱲᱤᱭᱟᱜ ᱡᱳᱨ ᱛᱮ, ᱦᱚᱸ, ᱠᱚᱲᱟ ᱪᱟᱣᱨᱟ ᱵᱷᱟᱨᱟ ᱠᱟᱰᱟ ᱡᱚᱲᱟᱣ ᱠᱮᱫ ᱠᱤᱱᱟ᱾ ᱢᱟᱥᱮ ᱪᱮᱫ ᱞᱮᱠᱟᱱ ᱡᱳᱨ ᱟᱨ ᱢᱚᱬᱮ ᱠᱚᱣᱟᱜ ᱚᱱᱟ ᱜᱟᱵᱮ ᱜᱟᱵᱮ ᱵᱟᱹᱭᱦᱟᱹᱲ ᱫᱚ ᱠᱤᱱ ᱫᱚᱠᱷᱚᱞ ᱠᱮᱫᱟ ᱠᱤᱱ, ᱪᱟᱥ ᱠᱮᱫᱟ ᱠᱤᱱ᱾ ᱟᱪᱪᱷᱟ᱾ ᱟᱫᱚ ᱦᱟᱥᱟ ᱢᱟᱠᱤᱱ ᱪᱟᱥ ᱠᱮᱫ ᱵᱟᱯᱫᱷᱚᱱ᱾ ᱦᱚᱸ᱾ ᱢᱚᱬᱮ ᱠᱚᱢᱟ ᱥᱮᱸᱜᱮᱞ ᱩᱵ ᱟᱫ ᱠᱚ ᱨᱟᱹᱜᱤᱭᱮᱱᱟ᱾ ᱦᱮᱸ, ᱪᱮᱫᱟᱜ ᱵᱟᱠᱚ ᱨᱟᱹᱜᱤᱜᱼᱟ? ᱢᱟᱥᱮ ᱫᱤᱥᱟᱹᱭ ᱯᱮ, ᱡᱚᱠᱷᱚᱱ ᱪᱟᱢᱯᱟᱠᱤᱭᱟᱹ ᱡᱚᱨᱚᱵᱟᱲᱤ ᱦᱮᱢᱟᱞ ᱨᱮ ᱟᱵᱚ ᱵᱚᱱ ᱵᱟᱯᱞᱟᱭᱮᱱᱟ, ᱦᱚᱯᱚᱱ ᱵᱚᱱ ᱪᱮᱫ ᱞᱮᱠᱟ ᱜᱤᱫᱤ ᱠᱩᱲᱤ ᱞᱮᱠᱟ ᱨᱟᱜ ᱵᱟᱲᱟ ᱠᱮᱫᱟ᱾ ᱟᱵᱚ ᱵᱚᱱ ᱵᱷᱩᱜᱤᱭᱟ ᱢᱮᱱᱛᱮ, ᱦᱮᱸ᱾ ᱟᱵᱚᱣᱟᱜ ᱫᱟᱠᱟ ᱵᱚᱱ ᱮᱢ ᱠᱟᱣᱫᱮᱭᱟ᱾ ᱦᱮᱸ᱾ ᱟᱵᱚ ᱛᱟᱲᱟᱣ ᱠᱟᱫᱮᱭᱟ ᱵᱚᱱ ᱛᱚᱲᱮᱜᱚᱲ ᱯᱩᱠᱷᱨᱤ ᱵᱟᱦᱟᱜᱚᱲ ᱵᱟᱫᱮᱞᱟ᱾ ᱥᱟᱹᱨᱤᱜᱮ᱾ ᱪᱮᱫ ᱦᱚᱸ ᱵᱟᱵᱚᱱ ᱠᱟᱹᱢᱤ ᱦᱚᱪᱚ ᱠᱟᱣᱫᱮᱭᱟ᱾ ᱟᱨ ᱱᱚᱛᱮ ᱫᱤᱥᱟᱹᱭ ᱯᱮ, ᱦᱚᱯᱚᱱ ᱢᱟᱹᱭ ᱡᱟᱶᱟᱭ ᱚᱠᱟ ᱠᱷᱚᱱ? ᱭᱟ, ᱥᱟᱦᱟᱨ ᱵᱮᱰᱟ ᱠᱷᱚᱱ, ᱭᱟ, ᱥᱟᱦᱟᱨ ᱵᱮᱰᱟ ᱠᱷᱚᱱ᱾ ᱥᱟᱦᱟᱨ ᱵᱮᱰᱟ᱾ ᱢᱩᱨᱩᱢ ᱜᱮ ᱦᱚᱯᱚᱱ ᱴᱤᱵᱨᱩ᱾ ᱫᱟᱭᱟ ᱛᱮᱵᱚᱱ ᱜᱷᱚᱲᱟᱣ ᱠᱮᱫᱮᱭᱟ, ᱟᱹᱥᱩᱞ ᱦᱟᱨᱟ ᱠᱮᱫᱮᱭᱟ ᱵᱚᱱ᱾ ᱛᱮᱦᱮᱧ ᱢᱤᱥᱨᱟ ᱡᱟᱶᱟᱭ ᱦᱩᱭᱱᱟ, ᱟᱨ ᱟᱵᱚ ᱦᱟᱥᱟ ᱠᱤᱱ ᱫᱚᱠᱷᱚᱞ ᱫᱟ᱾ ᱥᱟᱹᱨᱤ ᱜᱮᱛᱚ, ᱢᱟᱥᱮ ᱧᱮᱞᱮ ᱢᱮ᱾ ᱜᱚᱡ ᱠᱤᱱᱟ ᱵᱚ ᱱᱩᱠᱤᱱ ᱫᱚ᱾ ᱦᱮᱸ, ᱮᱸᱜᱟ ᱫᱚᱵᱚᱱ ᱞᱤᱢᱚᱲ ᱜᱚᱡ ᱩᱛᱟᱹᱨ ᱠᱤᱱᱟ᱾ ᱦᱚᱸ, ᱚᱠᱚᱭ ᱫᱚ ᱛᱩᱧ ᱜᱚᱡ ᱠᱤᱱᱟ ᱵᱚᱱ᱾ ᱦᱮᱸ, ᱦᱮᱸ᱾ ᱟᱪᱪᱷᱟ, ᱴᱷᱤᱠ ᱜᱮᱭᱟ ᱫᱟᱫᱟ, ᱦᱳᱭ, ᱢᱟᱥᱮ ᱛᱟᱦᱞᱮ ᱟᱢ ᱞᱟᱦᱟᱜ ᱛᱟᱵᱚᱱ ᱢᱮ᱾ ᱚᱱᱟ ᱜᱮᱛᱚ ᱭᱟ᱾ ᱨᱟᱹᱜᱤ ᱢᱟ ᱵᱩᱡᱷᱟᱹᱜ ᱠᱟᱱ᱾ ᱥᱟᱹᱨᱤ ᱜᱮᱛᱚ ᱭᱟ᱾ ᱫᱟᱭᱟ ᱵᱩᱡᱷᱟᱹᱜ ᱠᱟᱱᱟ, ᱢᱟᱭᱟ ᱵᱩᱡᱷᱟᱹᱜ ᱠᱟᱱᱟ᱾ ᱦᱮᱸ, ᱦᱮᱸ᱾ ᱡᱩᱫᱤ ᱟᱵᱚᱭᱤᱡ ᱢᱤᱥᱨᱟ ᱵᱚᱱ ᱜᱚᱡᱮᱭᱟ, ᱵᱷᱟᱹᱜᱽᱱᱟᱹ ᱛᱤᱠᱤᱱ ᱠᱤᱱ ᱴᱩᱣᱟᱹᱨᱚᱜᱼᱟ᱾ ᱥᱟᱹᱨᱤ ᱜᱮ᱾ ᱡᱩᱫᱤ ᱡᱟᱶᱟᱭ ᱵᱚᱱ ᱜᱚᱡᱮᱭᱟ, ᱟᱵᱚᱭᱤᱡ ᱢᱤᱥᱨᱟ ᱜᱮᱛᱚᱭ ᱨᱟᱺᱰᱤᱜᱼᱟ᱾ ᱢᱟᱥᱮ᱾ ᱱᱚᱝᱠᱟ ᱩᱭᱦᱟᱹᱨ ᱵᱷᱟᱵᱽᱱᱟ ᱵᱟᱲᱟ ᱛᱮᱜᱮ ᱱᱩᱠᱤᱱ ᱫᱚ ᱪᱩᱨᱢᱟᱨ ᱠᱤᱱ ᱥᱤ ᱠᱮᱫᱟ, ᱵᱷᱤᱛᱟᱹ ᱠᱤᱱ ᱢᱟᱜ ᱠᱮᱫᱟ ᱟᱨ ᱦᱟᱥᱟ ᱠᱤᱱ ᱪᱟᱥ ᱠᱮᱫᱟ᱾ ᱟᱪᱪᱷᱟ᱾ ᱛᱚ ᱱᱩᱠᱩ ᱫᱚᱠᱚ ᱡᱩᱠᱛᱤᱭᱮᱫᱟ, ᱚᱠᱚᱭ ᱵᱚᱱ ᱜᱚᱡ ᱠᱤᱱᱟ? ᱵᱟᱝ ᱫᱚ ᱡᱟᱶᱟᱭ ᱵᱚᱱ ᱜᱚᱡᱮ, ᱵᱟᱝ ᱫᱚ ᱢᱤᱥᱨᱟ ᱵᱚᱱ ᱜᱚᱡᱮ᱾ ᱦᱚᱸ᱾ ᱱᱚᱣᱟ ᱡᱩᱠᱛᱤ ᱵᱩᱫᱽᱫᱷᱤ ᱵᱟᱲᱟ ᱛᱮᱜᱮ ᱩᱱᱠᱤᱱ ᱫᱚ ᱟᱥᱟᱲ ᱥᱟᱱ ᱠᱤᱱ ᱪᱟᱥ ᱠᱮᱫᱟ, ᱵᱷᱟᱫᱚᱨ ᱵᱚᱸᱜᱟ ᱯᱟᱨᱚᱢ ᱜᱚᱫ ᱮᱱᱟ, ᱫᱟᱸᱥᱟᱭ ᱵᱚᱸᱜᱟ ᱵᱚᱞᱚ ᱠᱟᱱᱟ᱾ ᱟᱫᱚ ᱫᱟ ᱮᱠ ᱠᱟᱡᱽ ᱦᱩᱭᱩᱜᱼᱟ᱾ ᱟᱪᱪᱷᱟ᱾ ᱡᱚᱠᱷᱚᱱ ᱛᱩᱧ ᱜᱚᱡ ᱦᱚᱸ ᱫᱟᱭᱟ ᱯᱮ ᱵᱩᱡᱷᱟᱹᱣ ᱮᱫᱟ, ᱢᱟᱜ ᱜᱚᱡ ᱦᱚᱸ ᱫᱟᱭᱟ ᱯᱮ ᱵᱩᱡᱷᱟᱹᱣ ᱮᱫᱟ, ᱩᱱᱠᱤᱱ ᱪᱟᱨᱟ ᱵᱷᱟᱨᱟ ᱠᱟᱰᱟ ᱜᱮᱵᱚᱱ ᱥᱤᱸᱜᱟᱹᱲ ᱠᱤᱱ ᱛᱟᱠᱚᱣᱟ᱾ ᱦᱮᱸ, ᱦᱮᱸ, ᱦᱮᱸ᱾ ᱛᱟᱦᱞᱮ ᱠᱷᱟᱱ ᱡᱟᱦᱟᱸᱭ ᱵᱟᱝ ᱡᱟᱦᱟᱸᱭ ᱠᱚᱛᱮ ᱠᱚ ᱨᱚᱜ ᱜᱚᱡ ᱠᱚᱣᱟ ᱦᱟᱸᱜ᱾ ᱦᱮᱸ, ᱦᱮᱸ, ᱡᱟᱦᱟᱸ ᱛᱮᱠᱚ ᱦᱩᱴᱤᱡ ᱜᱚᱡ ᱠᱚᱣᱟ᱾ ᱦᱳᱭ᱾ ᱦᱳᱭ᱾ ᱩᱱ ᱨᱮ ᱵᱟᱯᱫᱷᱚᱱ, ᱩᱱᱤ ᱢᱩᱨᱩᱢ ᱮᱸᱜᱟ ᱦᱚᱯᱚᱱ ᱢᱩᱨᱢᱩ ᱴᱷᱟᱹᱠᱩᱨ ᱨᱮᱱ ᱪᱟᱣᱨᱟ ᱵᱷᱟᱨᱟ ᱠᱟᱰᱟ ᱢᱚᱬᱮ ᱠᱚᱫᱚ ᱠᱚ ᱥᱤᱸᱜᱟᱹᱲ ᱠᱮᱫ ᱠᱤᱱᱟ᱾ ᱤ ᱵᱟᱵᱟ ᱨᱮ, ᱥᱤᱸᱜᱟᱹᱲ᱾ ᱟᱫᱚ ᱠᱚ ᱥᱤᱸᱜᱟᱹᱲ ᱠᱮᱫ ᱠᱤᱱ ᱠᱷᱟᱱ ᱴᱷᱤᱠ ᱱᱚᱝᱠᱟ ᱫᱟᱸᱥᱟᱭ ᱵᱚᱸᱜᱟᱭ ᱢᱩᱞᱩᱜ ᱜᱚᱫ ᱟᱠᱟᱱᱟ᱾ ᱟᱫᱚ ᱱᱟᱦᱟᱜ ᱠᱚᱲᱟ ᱠᱚ ᱡᱚᱛᱚ ᱠᱚ ᱪᱟᱞᱟᱣ ᱟᱠᱟᱱᱟ ᱫᱟᱸᱥᱟᱭ ᱮᱱᱮᱡ᱾ ᱟᱪᱪᱷᱟ᱾ ᱟᱨ ᱢᱩᱨᱢᱩ ᱴᱷᱟᱹᱠᱩᱨ ᱫᱚ ᱱᱟᱦᱟᱜ ᱪᱟᱣᱨᱟ ᱵᱷᱟᱨᱟ ᱠᱟᱰᱟ ᱩᱰᱩᱠ ᱠᱟᱛᱮ ᱦᱟᱱᱮ ᱜᱚᱰᱟᱭ ᱥᱤᱭᱳᱜ ᱞᱟᱹᱜᱤᱫ ᱦᱟᱸᱜ᱾ ᱟᱪᱪᱷᱟ᱾ ᱟᱫᱚ ᱡᱚᱠᱷᱚᱱ ᱠᱟᱰᱟᱭ ᱩᱰᱩᱠᱮᱫ ᱠᱤᱱᱟ ᱵᱟᱯᱫᱷᱚᱱ, ᱦᱚᱸ᱾ ᱠᱟᱰᱟ ᱵᱟᱠᱚ ᱥᱤᱸᱜᱟᱹᱲ ᱥᱟᱹᱛ ᱟᱠᱟᱫ ᱠᱤᱱ, ᱮᱠᱫᱚᱢ ᱠᱟᱰᱟ ᱵᱟᱹᱠᱤᱱ ᱚᱛᱟ ᱠᱮᱫᱮ᱾ ᱟᱨ ᱚᱱᱟ ᱜᱚᱲᱟ ᱨᱮ ᱠᱤᱱ ᱨᱚᱜ ᱵᱷᱤᱸᱫᱟᱹᱲ ᱠᱮᱫᱮᱭᱟ᱾ ᱤ ᱵᱟᱵᱟ ᱨᱮ, ᱮᱠᱫᱚᱢ ᱠᱤᱱ ᱵᱷᱟᱨᱟ ᱵᱷᱟᱴ ᱩᱛᱟᱹᱨ ᱠᱮᱫᱮᱭᱟ ᱪᱮᱫᱟᱜ ᱜᱚᱢᱠᱮ? ᱦᱚᱸ᱾ ᱤᱱᱟᱹ ᱠᱷᱟᱱ ᱜᱮ ᱵᱟᱹᱨᱩ ᱵᱩᱰᱷᱟᱹ ᱫᱟᱹᱲ ᱩᱰᱩᱠ ᱠᱟᱱᱟ᱾ ᱤ ᱵᱟᱵᱟ ᱨᱮ᱾ ᱧᱮᱞ ᱠᱮᱫᱟ ᱟᱠᱚᱨᱮᱱ ᱪᱟᱣᱨᱟ ᱵᱷᱟᱨᱟ ᱠᱟᱰᱟ ᱛᱮ ᱟᱭᱤᱡ ᱯᱩᱨᱩᱥ ᱛᱟᱭ ᱫᱚᱠᱚ ᱨᱚᱜ ᱜᱚᱡᱮ ᱠᱟᱱᱟ᱾ ᱤ ᱵᱟᱵᱟ ᱨᱮ, ᱢᱟᱥᱮ᱾ ᱠᱷᱟᱱ ᱯᱟᱭᱲᱟ ᱦᱟᱯᱟᱣ ᱠᱟᱛᱮ ᱫᱟᱞ ᱠᱮᱫ ᱠᱤᱱᱟᱭ᱾ ᱫᱟᱞ ᱪᱷᱟᱰᱟᱣ ᱠᱟᱛᱮ ᱵᱷᱤᱸᱫᱟᱹ ᱨᱮ ᱛᱚᱞ ᱠᱮᱫ ᱠᱤᱱᱟᱭ᱾ ᱤᱱ ᱛᱮᱜᱮ ᱦᱮᱡ ᱠᱟᱛᱮ ᱡᱚᱠᱷᱚᱱ ᱪᱟᱯᱚᱭᱮᱭᱟ ᱨᱟᱜ ᱨᱟᱜ ᱛᱮ, ᱧᱮᱞᱮᱭᱟᱭ ᱡᱷᱚᱛᱚ ᱨᱮᱫᱚᱭ ᱡᱟᱹᱯᱤᱫ ᱥᱟᱹᱨᱤ ᱩᱛᱟᱹᱨ ᱟᱠᱟᱫᱟ᱾ ᱤ ᱵᱟᱵᱟ ᱨᱮ, ᱵᱷᱟᱨᱟ ᱵᱷᱟᱴ ᱩᱛᱟᱹᱨ ᱮᱱᱟ᱾ ᱟᱫᱚ ᱱᱚᱜᱼᱚᱭ ᱦᱟᱸᱜ ᱢᱟᱹᱱᱢᱤ ᱠᱚ ᱜᱚᱡ ᱠᱚ ᱮᱦᱚᱵ ᱮᱱᱟ᱾ ᱢᱟᱥᱮ᱾ ᱠᱟᱰᱟ ᱛᱮ ᱥᱤᱸᱜᱟᱹᱲ ᱠᱟᱛᱮ ᱢᱩᱨᱩᱢ ᱮᱸᱜᱟ ᱦᱚᱯᱚᱱ ᱢᱩᱨᱢᱩ ᱴᱷᱟᱹᱠᱩᱨ ᱜᱚᱡ ᱮᱱᱟ᱾ ᱟᱫᱚ ᱩᱱᱠᱩ ᱜᱚᱡ ᱢᱟᱭ ᱜᱚᱡ ᱮᱱ᱾ ᱦᱮᱸ᱾ ᱵᱟᱨᱭᱟ ᱛᱟᱭᱱᱚᱢ ᱵᱚᱞᱚ ᱜᱤᱫᱽᱨᱟᱹ ᱤᱫᱟᱹᱱ ᱥᱤᱝ ᱢᱟᱫᱟᱱ ᱥᱤᱝ ᱜᱚᱡ ᱟᱠᱟᱱ ᱜᱩᱨ ᱟᱠᱟᱱ ᱢᱩᱨᱢᱩ ᱴᱷᱟᱹᱠᱩᱨᱟᱜ ᱜᱚᱡ ᱢᱟᱹᱲᱤ ᱪᱟᱯᱚ ᱠᱟᱛᱮ ᱜᱮ ᱥᱟᱹᱨᱤ ᱜᱮ᱾ ᱠᱟᱱᱟᱭ᱾ ᱛᱚ ᱨᱟᱜ ᱨᱟᱜ ᱛᱮ ᱫᱤᱥᱟᱹ ᱠᱮᱫᱟ, ᱵᱟᱝᱟ, ᱦᱟᱯᱮᱧ ᱞᱟᱹᱭ ᱟᱠᱚ ᱜᱮ ᱫᱟᱫᱟᱧ ᱛᱟᱠᱚ, ᱨᱟᱜᱽ ᱨᱮᱦᱚᱸ ᱨᱚᱥ ᱨᱮᱦᱚᱸ ᱫᱟᱫᱟᱧ ᱛᱟᱠᱚ ᱠᱟᱱ ᱜᱮᱭᱟ ᱠᱚ, ᱯᱟᱪᱮ ᱠᱚ ᱫᱟᱭᱟ, ᱯᱟᱪᱮ ᱠᱚ ᱢᱟᱭᱟ᱾ ᱟᱪᱪᱷᱟ᱾ ᱛᱚ ᱢᱮᱱᱠᱷᱟᱱ ᱮᱸᱜᱟᱧ ᱠᱚ ᱟᱹᱯᱩᱧ ᱠᱚ, ᱢᱩᱨᱢᱩ ᱴᱷᱟᱹᱠᱩᱨᱮ ᱜᱚᱡ ᱟᱠᱟᱱᱟ, ᱵᱟᱹᱨᱩ ᱵᱩᱴᱟᱹ ᱪᱟᱞᱟᱣ ᱟᱠᱟᱱᱟ ᱵᱟᱨᱮᱛ ᱛᱮᱠᱚ ᱴᱷᱮᱱ᱾ ᱥᱮᱱ ᱠᱟᱛᱮ ᱧᱮᱞ ᱠᱚᱣᱟ ᱠᱚᱲᱟ ᱠᱚ ᱡᱚᱛᱚ ᱠᱚ ᱪᱟᱞᱟᱣ ᱟᱠᱟᱱᱟ ᱫᱟᱸᱥᱟᱭ ᱮᱱᱮᱡ᱾ ᱟᱪᱪᱷᱟ᱾ ᱮᱠᱮᱱ ᱠᱩᱲᱤ ᱠᱚᱲᱟ ᱨᱮ ᱢᱮᱱᱟᱜ ᱠᱚᱣᱟ᱾ ᱮ ᱫᱟᱹᱭ, ᱫᱮᱞᱟ ᱥᱮ ᱦᱤᱡᱩᱜ ᱯᱮ, ᱤᱧ ᱡᱟᱶᱟᱭ ᱢᱟ ᱠᱟᱴᱟ ᱛᱮᱠᱚ ᱨᱚᱜ ᱜᱚᱡ ᱟᱠᱟᱫᱮᱭᱟ, ᱪᱮᱫ ᱞᱮ ᱪᱤᱠᱟᱹᱭᱟ? ᱪᱮᱫ ᱦᱚᱸ ᱵᱟᱞᱮ ᱫᱤᱥᱟᱹᱭᱮᱫᱟ᱾ ᱤ ᱵᱟᱵᱟ ᱨᱮ᱾ ᱩᱱᱠᱩ ᱠᱚ ᱢᱮᱱᱫᱟ, ᱢᱮᱱ, ᱢᱮᱱ, ᱟᱢ ᱰᱟᱹᱭ ᱰᱟᱹᱜᱤ ᱦᱮᱨᱮᱞ ᱢᱮ ᱫᱚᱢ ᱡᱚᱢ ᱟᱠᱟᱫᱮᱭᱟ, ᱫᱟᱹᱲ ᱟᱹᱜᱩ ᱟᱠᱟᱫᱟ᱾ ᱦᱮᱸ᱾ ᱱᱚᱝᱠᱟ ᱠᱚ ᱮᱜᱮᱨ ᱠᱮᱫᱮᱭᱟ᱾ ᱨᱟᱯᱟᱜ ᱞᱮᱢ ᱫᱚ᱾ ᱮᱜᱮᱨ ᱠᱮᱫᱮ ᱠᱷᱟᱱ ᱠᱚ ᱟᱹᱯᱩᱧ, ᱩᱱᱤ ᱢᱟ ᱫᱩᱲᱩᱵ ᱦᱚᱸ ᱵᱟᱭ ᱫᱩᱲᱩᱵ ᱞᱮᱱ, ᱛᱤᱸᱜᱩ ᱦᱚᱸ ᱵᱟᱭ ᱛᱤᱸᱜᱩ ᱞᱮᱱ᱾ ᱟᱪᱪᱷᱟ᱾ ᱪᱮᱫ ᱞᱮᱠᱟ ᱨᱟᱜ ᱨᱟᱜ ᱛᱮ ᱪᱟᱞᱟᱣ ᱞᱮᱱᱟᱭ, ᱚᱠᱟ ᱦᱚᱨ ᱛᱮ ᱵᱮᱨᱮᱫ ᱦᱤᱡᱩᱜᱼᱟᱭ, ᱮᱱᱦᱚᱸ ᱡᱟᱭᱜᱟ ᱵᱟᱭ ᱧᱟᱢ ᱮᱫᱟ᱾ ᱛᱚ ᱢᱮᱱᱠᱷᱟᱱ ᱨᱟᱜ ᱨᱟᱜ ᱛᱮᱜᱮ ᱨᱩᱣᱟᱹᱲ ᱦᱤᱡᱩᱜ ᱠᱟᱱᱟᱭ᱾ ᱟᱫᱚ ᱪᱮᱫ ᱞᱮᱠᱟᱭ ᱨᱟᱜ ᱦᱟᱞᱟᱝ ᱫᱟ, ᱩᱱᱤ ᱨᱟᱜ ᱠᱟᱛᱮ ᱜᱮᱵᱚᱱ ᱟᱥᱚᱨ ᱠᱟᱱᱟ᱾ ᱟᱪᱪᱷᱟ, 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 ᱟᱪᱪᱷᱟ᱾ ᱚᱱᱟ ᱯᱚᱨᱮ ᱠᱟᱹᱴᱤᱡ ᱵᱚᱱ ᱟᱛᱮᱱ ᱧᱚᱜ ᱞᱮᱜᱮ᱾ ᱚᱠᱟ ᱞᱮᱠᱟ ᱱᱟᱦᱟᱜ ᱨᱟᱜ ᱦᱟᱞᱟᱝ ᱞᱟᱜᱼᱟ? ᱫᱟᱫᱟᱭ ᱛᱮᱠᱚ ᱫᱚ ᱜᱟᱹᱜᱤ ᱥᱟᱹ, ᱵᱟᱨᱮ ᱛᱮᱠᱚ ᱫᱚ ᱠᱟᱰᱟ ᱠᱤᱥᱟᱹᱲ ᱫᱚ᱾ ᱵᱟᱨᱮ ᱛᱮᱠᱚ ᱫᱚ ᱵᱚᱸᱜᱟ ᱠᱤᱥᱟᱹᱲ ᱫᱚ᱾ ᱤᱧ ᱨᱤᱱᱤᱡ ᱪᱷᱟᱛᱟ ᱫᱟᱨᱮ ᱫᱚ, ᱪᱷᱟᱛᱟ ᱫᱟᱨᱮ ᱫᱚ ᱠᱚ ᱛᱮᱸᱜᱮᱱ ᱠᱮᱫᱮ ᱫᱚ᱾ ᱢᱮᱱᱫᱟᱭ, ᱥᱟᱹᱨᱤᱜᱮ᱾ ᱡᱚᱠᱷᱚᱱ ᱦᱤᱞᱤ ᱛᱮᱠᱚ ᱠᱚ ᱮᱜᱮᱨ ᱠᱟᱱᱟ, ᱦᱮᱸ᱾ ᱥᱮᱸᱜᱮᱞ ᱥᱩᱥᱩᱨ ᱵᱟᱨ ᱠᱚ ᱨᱟᱹᱜᱤ ᱠᱟᱱᱟ, ᱟᱨ ᱵᱟᱨᱮ ᱛᱮᱠᱚ ᱦᱚᱸ ᱵᱟᱹᱱᱩᱜ ᱟᱠᱟᱫ ᱠᱚᱣᱟ, ᱛᱟᱦᱞᱮ ᱠᱷᱟᱱ ᱱᱚᱣᱟ ᱜᱮ ᱵᱟᱰᱟᱭᱚᱜ ᱠᱟᱱᱟ, ᱦᱟᱱᱮ ᱡᱟᱦᱟᱸ ᱦᱟᱥᱟ ᱵᱤᱥᱚᱭ ᱛᱮᱞᱮ ᱠᱷᱟᱹᱯᱟᱹᱨᱤ ᱠᱟᱱ ᱫᱚ, ᱴᱷᱤᱠ ᱩᱱᱠᱩ ᱜᱮ ᱦᱟᱥᱟ ᱠᱤᱥᱟᱹᱬ ᱠᱟᱱᱟ ᱠᱚ, ᱜᱟᱹᱭ ᱠᱤᱥᱟᱹᱬ, ᱠᱟᱰᱟ ᱠᱤᱥᱟᱹᱬ, ᱵᱚᱸᱜᱟ ᱠᱤᱥᱟᱹᱬ ᱦᱚᱸ ᱠᱟᱱᱟ ᱠᱚ᱾ ᱴᱷᱤᱠ ᱩᱱᱠᱩ ᱜᱮ ᱤᱧ ᱨᱮᱱ ᱥᱚᱝᱡᱩᱨᱤ ᱫᱚᱠᱚ ᱛᱮᱸᱜᱮᱱ ᱟᱠᱟᱫᱮᱭᱟ᱾ ᱟᱪᱪᱷᱟ᱾ ᱟᱫᱚ ᱠᱷᱟᱱ ᱨᱟᱜ ᱨᱟᱜ ᱛᱮ ᱨᱩᱣᱟᱹᱲ ᱦᱮᱡ ᱮᱱᱟᱭ, ᱪᱮᱫ ᱮ ᱪᱤᱠᱟᱹᱭᱟ? ᱟᱡ ᱪᱷᱟᱛᱟ ᱫᱟᱨᱮᱭᱟᱜ ᱜᱚᱡ ᱵᱟᱹᱲᱤ ᱦᱟᱹᱨᱩᱵ ᱠᱟᱛᱮ ᱜᱮ ᱥᱤᱧ ᱧᱤᱫᱟᱹᱭ ᱨᱟᱨᱟᱜ ᱠᱟᱱᱟ᱾ ᱤᱥᱤᱱ ᱵᱟᱝ, ᱵᱟᱥᱟᱝ ᱵᱟᱝ, ᱡᱚᱢ ᱵᱟᱝ, ᱧᱩ ᱵᱟᱝ, ᱢᱤᱫ ᱫᱤᱱ, ᱵᱟᱨ ᱥᱤᱧ, ᱯᱮ ᱢᱟᱦᱟ ᱯᱟᱨᱚᱢ ᱜᱚᱫ ᱱᱟ ᱯᱩᱡ᱾ ᱩᱱᱠᱤᱱ ᱫᱟᱢᱟᱞᱚᱠ ᱤᱫᱟᱹᱱ ᱥᱤᱝ ᱢᱟᱫᱟᱱ ᱥᱤᱝ, ᱦᱮᱸ᱾ ᱡᱟᱦᱟᱸᱭ ᱫᱚ ᱜᱚᱡ ᱜᱩᱨ ᱪᱮᱛᱟᱱ ᱜᱮ ᱵᱟᱹᱠᱤᱱ ᱵᱩᱡᱷᱟᱹᱣᱟ, ᱡᱷᱟᱨᱱᱟ ᱰᱟᱹᱰᱤ ᱨᱮ ᱫᱟᱜ ᱧᱩ ᱠᱟᱛᱮ, ᱵᱤᱨ ᱵᱩᱨᱩ ᱨᱮᱱᱟᱜ ᱡᱚ ᱵᱤᱞᱤ ᱡᱚᱢ ᱠᱟᱛᱮ, ᱯᱮ ᱢᱟᱦᱟ ᱫᱤᱱ ᱠᱤᱱ ᱯᱟᱨᱚᱢ ᱜᱚᱫ ᱟᱠᱟᱫᱟ᱾ ᱟᱪᱪᱷᱟ᱾ ᱡᱚᱠᱷᱚᱱ ᱯᱮ ᱢᱟᱦᱟ ᱫᱤᱱ ᱛᱮᱜᱮ ᱜᱚᱡ ᱟᱠᱟᱱ ᱜᱩᱨ ᱟᱠᱟᱱ ᱢᱩᱨᱢᱩ ᱴᱷᱟᱹᱠᱩᱨ ᱴᱷᱟᱱ ᱴᱷᱟᱱᱮ ᱥᱚᱜ ᱠᱟᱱᱟ, ᱤᱱᱟᱹ ᱠᱷᱟᱱ ᱜᱮ ᱢᱟᱨᱟᱝ ᱵᱩᱨᱩ, ᱦᱮᱸ᱾ ᱢᱟᱹᱱᱢᱤ ᱡᱤᱱᱛᱮ ᱦᱮᱡ ᱠᱟᱛᱮ ᱫᱤᱥᱟᱹᱭ ᱮᱢᱟᱭ ᱠᱟᱱᱟ, ᱮ ᱜᱳ, ᱟᱢᱤᱡ ᱪᱷᱟᱛᱟ ᱨᱮ ᱢᱟᱭ ᱜᱚᱡ ᱟᱠᱟᱱᱟ, ᱜᱩᱨ ᱟᱠᱟᱱᱟᱭ᱾ ᱥᱟᱹᱨᱤ ᱜᱮ᱾ ᱥᱤᱨ ᱪᱟᱣᱞᱮ ᱪᱟᱵᱟᱭᱮᱱ ᱛᱟᱭᱟ᱾ ᱩᱱᱤ ᱫᱚ ᱥᱮᱭᱟᱜ ᱟᱭ᱾ ᱚᱲᱟᱜ ᱠᱷᱚᱱ ᱫᱚ ᱩᱰᱩᱠ ᱠᱟᱛᱮ ᱡᱟᱭᱜᱟ ᱠᱟᱭ ᱯᱮ᱾ ᱟᱫᱚ ᱠᱷᱟᱱ ᱟᱯᱳᱭ ᱢᱟᱨᱟᱝ ᱵᱩᱨᱩᱣᱟᱜ ᱥᱤᱠᱟᱹᱣ ᱯᱟᱴᱷᱟᱣ ᱟᱸᱡᱚᱢ ᱠᱟᱛᱮ ᱵᱟᱹᱨᱩ ᱵᱟᱹᱨᱩ ᱫᱚ, ᱦᱮᱸ᱾ ᱟᱡ ᱨᱮᱱ ᱫᱟᱢᱟᱞᱚᱠ ᱤᱫᱟᱹᱱ ᱥᱤᱝ ᱢᱟᱫᱟᱱ ᱥᱤᱝ ᱢᱮᱛᱟ ᱠᱤᱱ ᱠᱟᱱᱟ, ᱵᱮᱴᱟ, ᱟᱯᱩᱢ ᱢᱟ ᱜᱚᱡ ᱮᱱᱟᱭ, ᱜᱩᱨ ᱮᱱᱟᱭ᱾ ᱥᱟᱹᱨᱤ ᱜᱮ᱾ ᱟᱨ ᱢᱟᱢᱚ ᱛᱟᱠᱚ ᱢᱟ ᱵᱟᱠᱚ ᱥᱩᱨᱩᱜ ᱠᱟᱱ᱾ ᱟᱯᱩᱢ ᱫᱚ ᱥᱮᱭᱟ ᱩᱰᱩᱠ ᱠᱟᱱ ᱫᱚ, ᱪᱮᱫ ᱵᱚᱱ ᱪᱤᱠᱟᱹᱭᱟ? ᱦᱮᱸ᱾ ᱫᱩ, ᱟᱯᱩᱢ ᱫᱚ ᱡᱟᱭᱜᱟ ᱠᱟᱭ ᱵᱤᱱ᱾ ᱠᱷᱟᱱ ᱵᱟᱢᱫᱷᱚᱱ, ᱩᱱᱠᱤᱱ ᱤᱫᱟᱹᱱ ᱥᱤᱝ ᱢᱟᱫᱟᱱ ᱥᱤᱝ ᱮᱸᱜᱟᱛ ᱛᱮᱫᱟᱜ ᱠᱟᱛᱷᱟ ᱟᱸᱡᱚᱢ ᱠᱟᱛᱮ, ᱦᱮᱸ᱾ ᱜᱚᱡ ᱟᱠᱟᱱ ᱜᱩᱨ ᱟᱠᱟᱱ ᱢᱩᱨᱢᱩ ᱴᱷᱟᱹᱠᱩᱨ ᱯᱟᱨᱠᱚᱢ ᱨᱮ ᱦᱟᱞᱟᱝ ᱨᱟᱠᱟᱵ ᱠᱟᱛᱮ ᱠᱤᱱ ᱤᱫᱤ ᱠᱮᱫᱮᱭᱟ ᱠᱚᱪᱟ ᱵᱟᱲᱜᱮ ᱠᱟᱭᱨᱟ ᱵᱟᱜᱟᱱ ᱛᱮ᱾ ᱠᱟᱭᱨᱟ ᱵᱟᱜᱟᱱ ᱛᱮ? ᱠᱚᱪᱟ ᱵᱟᱲᱜᱮ ᱠᱟᱭᱨᱟ ᱵᱟᱜᱟᱱ ᱤᱫᱤ ᱠᱟᱛᱮ, ᱦᱮᱸ᱾ ᱮᱸᱜᱟᱛ ᱛᱮᱫᱟᱜ ᱥᱤᱠᱟᱹᱣ ᱯᱟᱲᱦᱟᱣ ᱠᱟᱛᱷᱟ ᱞᱮᱠᱟᱛᱮ ᱥᱟᱦᱟᱱ ᱠᱚ ᱴᱷᱮᱞᱟᱣ ᱥᱩᱨᱭᱟᱹᱣ ᱠᱟᱛᱮ ᱠᱤᱱ ᱨᱟᱯᱟᱜ ᱠᱮᱫᱮᱭᱟ᱾ ᱨᱟᱯᱟᱜ ᱠᱮᱫᱮᱭᱟ? ᱢᱮᱱ ᱠᱟᱛᱮ ᱠᱤᱱ ᱦᱚᱦᱚᱭ ᱛᱟᱦᱮᱸᱫ ᱡᱮ, "ᱫᱮᱞᱟ ᱥᱮ ᱜᱚᱲᱚ ᱟᱹᱞᱤᱧ ᱢᱮ, ᱡᱚᱛᱚ ᱠᱚᱛᱮ ᱜᱮᱵᱚᱱ ᱤᱫᱤᱭᱮᱭᱟ ᱟᱯᱩᱧ ᱫᱚ᱾" ᱢᱮᱱᱠᱷᱟᱱ ᱟᱭᱤᱡ ᱥᱚᱝᱡᱩᱨᱤ ᱜᱚᱡ ᱟᱠᱟᱱ ᱛᱮ ᱱᱩᱱᱟᱹᱜ ᱮ ᱫᱩᱠ ᱟᱠᱟᱱ, ᱱᱩᱱᱟᱹᱜ ᱦᱟᱨᱠᱮᱛ ᱟᱠᱟᱱ, ᱦᱮᱸ᱾ ᱩᱱᱤ ᱵᱟᱹᱨᱩ ᱵᱩᱰᱷᱟᱹ ᱛᱤᱨᱞᱟᱹ ᱦᱚᱯᱚᱱ ᱫᱚ ᱚᱲᱟᱜ ᱠᱷᱚᱱ ᱜᱮ ᱵᱟᱭ ᱩᱰᱩᱠ ᱞᱮᱱᱟ ᱟᱨ ᱠᱚᱲᱟ ᱨᱟᱯᱟᱜ ᱦᱚᱸ ᱵᱟᱭ ᱪᱟᱞᱟᱣ ᱞᱮᱱᱟ᱾ ᱟᱪᱪᱷᱟ᱾ ᱮᱠᱷᱮᱱ ᱠᱤᱱ ᱫᱟᱢᱟᱞᱚᱠ ᱠᱚᱲᱟ ᱜᱤᱫᱽᱨᱟᱹ ᱜᱮ ᱟᱹᱠᱤᱱ ᱵᱟᱨ ᱦᱚᱲ ᱛᱮᱜᱮ ᱢᱟᱨᱟᱝ ᱵᱩᱨᱩᱣᱟᱜ ᱜᱚᱲᱚ ᱥᱚᱯᱚᱦᱚᱫ ᱛᱮ, ᱯᱟᱞᱮᱫ ᱫᱮᱵ ᱜᱩᱨᱩ ᱠᱚᱣᱟᱜ ᱜᱚᱲᱚ ᱥᱚᱯᱚᱦᱚᱫ ᱛᱮ ᱩᱱᱤ ᱫᱚᱠᱤᱱ ᱨᱟᱯᱟᱜ ᱠᱮᱫᱮᱭᱟ ᱠᱚᱪᱟ ᱵᱟᱲᱜᱮ ᱨᱮ᱾ ᱟᱪᱪᱷᱟ᱾ ᱵᱟᱝ ᱫᱚ ᱥᱟᱨᱟᱥᱤᱢ ᱞᱟᱜᱟᱣ ᱦᱩᱭᱩᱜ, ᱵᱟᱝ ᱫᱚ ᱥᱩᱱᱩᱢ ᱥᱟᱥᱟᱝ ᱚᱡᱚᱜ ᱟᱭ ᱦᱩᱭᱩᱜ, ᱵᱟᱝ ᱫᱚ ᱠᱷᱳᱭ ᱦᱟᱴᱟᱜ ᱦᱮᱨᱢᱮᱫ ᱦᱩᱭᱩᱜ, ᱵᱟᱝ ᱫᱚ ᱦᱚᱨᱤᱵᱚᱞ ᱢᱮᱱ ᱦᱩᱭᱩᱜ, ᱦᱮᱸ᱾ ᱪᱮᱫ ᱦᱚᱸ ᱵᱟᱹᱠᱤᱱ ᱵᱟᱰᱟᱭᱟ, ᱪᱮᱫ ᱦᱚᱸ ᱵᱟᱹᱠᱤᱱ ᱪᱤᱠᱟᱹ ᱠᱟᱫᱟ᱾ ᱨᱟᱯᱟᱜ ᱠᱮᱫᱮᱭᱟ ᱠᱤᱱ, ᱪᱟᱵᱟᱭᱮᱱᱟ᱾ ᱛᱤᱞ ᱰᱟᱦᱟᱨ ᱵᱟᱝ, ᱡᱮᱞᱮᱧ ᱰᱟᱦᱟᱨ ᱵᱟᱝ, ᱵᱷᱟᱸᱰᱟᱱ ᱵᱟᱝ, ᱪᱮᱫ ᱦᱚᱸ ᱵᱟᱝ᱾ ᱟᱪᱪᱷᱟ᱾ ᱛᱚ ᱮᱱᱠᱷᱟᱱ ᱮᱸᱜᱟᱧ ᱠᱚ ᱟᱯᱩᱧ ᱠᱚ ᱧᱮᱞ ᱧᱮᱞ ᱛᱮ ᱥᱮᱨᱢᱟ ᱪᱟᱸᱫᱚ ᱦᱚᱸᱭ ᱡᱟᱹᱲᱤ ᱠᱮᱫᱟ᱾ ᱦᱮᱸ᱾ ᱨᱮᱭᱟᱲ ᱨᱟᱵᱟᱝ ᱫᱤᱱ ᱯᱟᱨᱚᱢ ᱱᱟ, ᱵᱚᱨᱥᱟ ᱫᱤᱱ ᱯᱟᱨᱚᱢ ᱱᱟ᱾ ᱢᱤᱫ ᱥᱮᱨᱢᱟ ᱛᱟᱭᱚᱢ ᱠᱷᱟᱱ ᱜᱮ ᱚᱸᱰᱮ ᱢᱤᱫᱴᱟᱝ ᱢᱟᱫ ᱫᱟᱨᱮᱭᱮᱱᱟ᱾ ᱢᱟᱫ ᱫᱟᱨᱮᱭᱮᱱᱟ᱾ ᱢᱟᱫ ᱫᱟᱨᱮᱭᱮᱱ ᱠᱷᱟᱱ ᱞᱮᱣᱮᱨ ᱠᱚᱫᱚᱨ ᱦᱟᱨᱟᱭᱮᱱᱟ᱾ ᱦᱮᱸ᱾ ᱤᱥᱤᱱ ᱦᱚᱭᱛᱮ ᱞᱮᱣᱮᱨ ᱠᱚᱫᱚᱨ ᱦᱤᱞᱟᱹᱜᱼᱟ ᱟᱨ ᱚᱠᱟ ᱞᱮᱠᱟ ᱪᱚ ᱥᱟᱰᱮᱭᱟ᱾ ᱚᱠᱟ ᱞᱮᱠᱟ ᱥᱟᱰᱮᱭᱟ? ᱦᱳᱭ, ᱚᱱᱟ ᱜᱮᱵᱚᱱ ᱟᱸᱡᱚᱢᱟ᱾ ᱟᱯᱮ ᱦᱚᱸ ᱟᱸᱡᱚᱢ ᱴᱷᱟᱹᱣᱠᱟᱹᱭ ᱛᱟᱵᱚᱱ ᱚᱠᱟ ᱞᱮᱠᱟ ᱥᱟᱰᱮᱭᱟ᱾ ᱚᱱᱟ ᱯᱚᱨᱮ ᱠᱟᱹᱴᱤᱡ ᱵᱚᱱ ᱟᱸᱡᱚᱢ ᱴᱷᱟᱹᱣᱠᱟᱹ ᱧᱚᱜ ᱞᱮᱜᱮ, ᱚᱠᱟ ᱞᱮᱠᱟ ᱥᱟᱰᱮᱭᱟ᱾ ᱵᱟᱵᱟ ᱥᱚᱥᱟᱱ ᱨᱮ ᱢᱟᱫ ᱫᱟᱨᱮ ᱠᱟᱱᱟ, ᱚᱱᱟ ᱢᱟᱫ ᱫᱟᱨᱮ ᱥᱟᱰᱮ ᱠᱟᱱᱟ᱾ ᱮ ᱵᱟᱵᱩ, ᱵᱟᱵᱩ, ᱮ ᱵᱟᱵᱩ, ᱦᱚᱯᱚᱱ ᱵᱟᱵᱩ ᱭᱟ᱾ ᱤᱱᱟᱹ ᱛᱟᱭᱱᱚᱢ ᱪᱮᱫ ᱪᱤᱠᱟᱹᱭᱮᱱᱟ ᱜᱚᱢᱠᱮ? ᱤᱱᱟᱹ ᱛᱟᱭᱚᱢ ᱜᱤᱫᱽᱨᱟᱹ ᱠᱤᱱ ᱟᱸᱡᱚᱢ ᱴᱷᱟᱹᱣᱠᱟᱹ ᱠᱮᱫᱟ᱾ ᱦᱮᱸ᱾ ᱟᱫᱚ ᱮᱸᱜᱟᱛ ᱠᱤᱱ ᱢᱮᱛᱟᱭ ᱠᱟᱱᱟ, "ᱦᱮᱸ ᱭᱳ, ᱟᱪᱪᱷᱟ, ᱚᱱᱟ ᱢᱟᱫ ᱫᱟᱨᱮ ᱫᱚ ᱚᱠᱟ ᱞᱮᱠᱟ ᱥᱟᱰᱮ ᱠᱟᱱᱟ?" ᱥᱟᱹᱨᱤ ᱜᱮᱛᱚ, ᱚᱠᱟ ᱞᱮᱠᱟ ᱥᱟᱰᱮ ᱠᱟᱱᱟ? ᱮ ᱵᱟᱹᱵᱩ, ᱢᱟᱨᱟᱝ ᱵᱟᱹᱵᱩ᱾ ᱦᱮᱸ᱾ ᱮ ᱵᱟᱹᱵᱩ, ᱦᱚᱯᱚᱱ ᱵᱟᱹᱵᱩ, ᱤᱧ ᱫᱚ ᱵᱟᱹᱵᱩ ᱫᱟᱜ ᱫᱤᱥᱚᱢ ᱠᱷᱚᱱ ᱟᱹᱜᱩ ᱢᱮ᱾ ᱪᱮᱫ ᱞᱮᱠᱟ ᱥᱟᱰᱮ ᱠᱟᱱᱟ ᱭᱳ? ᱥᱟᱹᱨᱤ ᱜᱮᱛᱚ᱾ ᱠᱟᱛᱮ ᱞᱮ ᱢᱮᱱᱫᱟ, ᱵᱮᱴᱟ, ᱟᱹᱵᱤᱱ ᱫᱚ ᱱᱟᱵᱟᱞᱚᱠ ᱜᱮᱵᱤᱱ, ᱵᱟᱵᱤᱱ ᱵᱟᱲᱟᱭᱟ, ᱵᱟᱵᱤᱱ ᱵᱩᱡᱷᱟᱹᱣᱟ᱾ ᱚᱱᱟ ᱫᱚ ᱡᱟᱦᱟᱸᱭ ᱫᱚ ᱵᱟᱝᱟ ᱵᱮᱴᱟ, ᱟᱯᱩᱢ ᱜᱮ ᱨᱟᱨᱟᱜ ᱠᱟᱱᱟ᱾ ᱟᱯᱩᱢ? ᱟᱫᱚ ᱠᱟᱱᱟ, ᱦᱮᱸ ᱭᱳ, ᱟᱯᱩᱧ ᱢᱟᱭ ᱜᱚᱡ ᱮᱱ ᱫᱚ, ᱩᱱᱤ ᱢᱟᱞᱤᱧ ᱨᱟᱯᱟᱜ ᱠᱮᱫᱮᱭᱟ᱾ ᱥᱟᱹᱨᱤ ᱜᱮᱛᱚ, ᱨᱟᱯᱟᱜ ᱠᱮᱫᱮᱭᱟᱞᱤᱧ ᱠᱷᱟᱡ᱾ ᱟᱹᱞᱤᱧ ᱢᱮᱫ ᱛᱮ ᱞᱤᱧ ᱧᱮᱞᱟ᱾ ᱦᱮᱸ᱾ ᱟᱯᱩᱧᱟᱜ ᱥᱚᱱᱟ ᱛᱤ, ᱥᱚᱱᱟ ᱡᱟᱸᱜᱟ, ᱨᱟᱝ ᱛᱟᱢᱵᱟ ᱦᱚᱲᱢᱚ, ᱚᱱᱟ ᱥᱟᱨᱟ ᱥᱟᱦᱟᱱ ᱨᱮ ᱞᱚ ᱛᱚᱨᱚᱡ ᱪᱟᱵᱟᱭᱮᱱᱟ᱾ ᱢᱮᱱᱠᱷᱟᱱ ᱪᱤᱠᱟᱹᱛᱮ ᱟᱯᱩᱧ ᱫᱚ ᱨᱚᱲ ᱮᱫᱟ? ᱪᱟᱵᱟᱭᱮᱱᱟ, ᱥᱟᱱᱟᱢᱟᱜ ᱪᱟᱵᱟᱭᱮᱱᱟ, ᱚᱱᱟ ᱜᱮᱛᱚ᱾ ᱮ ᱵᱮᱴᱟ, ᱦᱮᱸ᱾ ᱟᱹᱵᱤᱱ ᱫᱚ ᱪᱮᱫ ᱦᱚᱸ ᱵᱟᱵᱤᱱ ᱵᱩᱡᱷᱟᱹᱣᱟ᱾ ᱮᱱᱟᱝ ᱦᱤᱞᱳᱜ ᱡᱚᱠᱷᱚᱱ ᱢᱚᱧᱪᱚᱯᱩᱨᱤ ᱠᱷᱩᱞᱟᱹᱣ ᱞᱟᱹᱜᱤᱫ ᱵᱚᱸᱜᱟ ᱵᱩᱨᱩ ᱠᱚ ᱢᱟᱹᱱᱢᱤ ᱠᱚ ᱥᱤᱨᱡᱚᱱ ᱞᱮᱫ ᱠᱚᱣᱟ, ᱤᱱ ᱦᱤᱞᱳᱜ ᱠᱚ ᱵᱤᱪᱟᱹᱨ ᱞᱮᱫᱟ ᱠᱚ, ᱟᱪᱟᱨ ᱞᱮᱫᱟ ᱠᱚ, ᱡᱮ ᱦᱚᱭ ᱡᱤᱣᱤ, ᱦᱟᱥᱟ ᱦᱚᱲᱢᱚ, ᱫᱟᱜ ᱢᱟᱭᱟᱢ ᱛᱮ ᱢᱟᱹᱱᱢᱤ ᱵᱚᱱ ᱜᱚᱲᱚ ᱟᱠᱚᱣᱟ᱾ ᱥᱟᱹᱨᱤ ᱜᱮᱛᱚ᱾ ᱟᱨ ᱥᱤᱨ ᱪᱟᱣᱞᱮ ᱵᱚᱱ ᱥᱚᱝ ᱟᱠᱚᱣᱟ᱾ ᱦᱳᱭ᱾ ᱟᱫᱚ ᱵᱟᱯᱫᱷᱚᱱ, ᱟᱯᱩ ᱦᱚᱸ ᱚᱱᱠᱟ ᱜᱮ ᱦᱟᱥᱟ ᱦᱚᱲᱢᱚ, ᱦᱚᱭ ᱡᱤᱣᱤ, ᱫᱟᱜ ᱢᱟᱭᱟᱢ ᱛᱮᱠᱚ ᱜᱚᱲᱟ ᱞᱮᱫᱮᱭᱟ ᱟᱨ ᱥᱤᱨ ᱪᱟᱣᱞᱮ ᱠᱚ ᱥᱚᱝ ᱮ ᱛᱟᱦᱮᱸᱫ᱾ ᱟᱪᱪᱷᱟ᱾ ᱟᱫᱚ ᱠᱷᱟᱱ ᱵᱮᱴᱟ, ᱟᱯᱩ ᱢᱟ ᱥᱤᱨ ᱪᱟᱣᱞᱮ ᱪᱟᱵᱟᱭᱮᱱᱟ, ᱟᱯᱩ ᱫᱚ ᱜᱚᱡ ᱮᱱᱟᱭ, ᱜᱩᱨ ᱮᱱᱟᱭ, ᱵᱷᱤᱸᱫᱟᱹᱲ ᱮᱱᱟᱭ, ᱟᱯᱩ ᱫᱚ ᱵᱚᱸᱜᱟᱭᱮᱱᱟᱭ, ᱵᱩᱨᱩᱭᱮᱱᱟᱭ᱾ ᱟᱯᱩ ᱢᱟ ᱦᱟᱥᱟ ᱦᱚᱲᱢᱚ ᱥᱟᱨᱟ ᱥᱟᱦᱟᱱ ᱨᱮ ᱞᱚ ᱛᱚᱨᱚᱡ ᱪᱟᱵᱟᱭᱮᱱᱟ, ᱫᱟᱜ ᱢᱟᱭᱟᱢ ᱟᱹᱛᱩ ᱟᱸᱡᱮᱫ ᱮᱱᱟ᱾ ᱢᱮᱱᱠᱷᱟᱱ ᱵᱮᱴᱟ, ᱡᱟᱦᱟᱸ ᱦᱚᱭ ᱡᱤᱣᱤ, ᱚᱱᱟ ᱢᱟ ᱥᱮᱸᱜᱮᱞ ᱛᱮ ᱵᱟᱝ ᱞᱚᱜᱼᱟ᱾ ᱢᱮᱱᱠᱷᱟᱱ ᱵᱮᱴᱟ, ᱡᱟᱦᱟᱸ ᱦᱚᱭ ᱡᱤᱣᱤ, ᱦᱮᱸ, ᱚᱱᱟ ᱢᱟ ᱦᱟᱥᱟ ᱛᱮᱦᱚᱸ ᱵᱟᱝ ᱞᱚᱜ, ᱵᱟᱝ ᱛᱚᱯᱟᱜᱼᱟ᱾ ᱚᱱᱟᱛᱮ ᱟᱯᱩ ᱢᱟ ᱚᱱᱟ ᱦᱚᱭ ᱡᱤᱣᱤ ᱫᱚ ᱟᱥᱢᱟᱱ ᱨᱮᱜᱮ ᱯᱟᱸᱰᱨᱟᱣ ᱵᱟᱲᱟᱭ ᱠᱟᱱᱟ ᱵᱮᱴᱟ᱾ ᱤ ᱵᱟᱵᱟ ᱨᱮ᱾ ᱩᱱᱤ ᱜᱮ ᱨᱟᱨᱟᱜ ᱠᱟᱱᱟᱭ᱾ ᱫᱟᱜ ᱫᱤᱥᱚᱢ ᱠᱷᱚᱱ ᱛᱩᱯᱩ ᱯᱷᱟᱨᱪᱟ ᱠᱟᱛᱮ ᱟᱵᱚᱣᱟᱜ ᱵᱷᱤᱛᱟᱹᱨ ᱚᱲᱟᱜ ᱨᱮ ᱵᱚᱞᱚ ᱵᱟᱭ ᱠᱟᱛᱮ ᱵᱚᱸᱜᱟ ᱥᱟᱝ ᱵᱩᱨᱩ ᱥᱟᱝ ᱢᱤᱞᱮ ᱠᱟᱛᱮ ᱜᱚᱴᱮ ᱠᱟᱛᱮ ᱛᱟᱦᱮᱱ ᱥᱟᱱᱟᱭᱮ ᱠᱟᱱᱟ ᱵᱮᱴᱟ᱾ ᱤ ᱵᱟᱵᱟ ᱨᱮ᱾ ᱟᱫᱚ ᱠᱤᱱ ᱞᱟᱹᱭᱫᱟ, ᱦᱮᱸ ᱭᱳ, ᱛᱟᱦᱞᱮ ᱟᱯᱩᱧ ᱫᱚ ᱡᱮᱣᱮᱫ ᱜᱮ ᱢᱮᱱᱟᱭᱟ? ᱦᱮᱸ ᱵᱮᱴᱟ, ᱡᱮᱣᱮᱫ ᱜᱮ ᱢᱮᱱᱟᱭᱟ, ᱢᱮᱱᱠᱷᱟᱱ ᱢᱟᱹᱱᱢᱤ ᱨᱩᱯ ᱛᱮᱫᱚ ᱵᱟᱝᱟ, ᱵᱚᱸᱜᱟ ᱨᱩᱯ ᱛᱮ᱾ ᱵᱚᱸᱜᱟ ᱨᱩᱯ ᱛᱮ? ᱦᱚᱭ ᱡᱤᱣᱤ ᱦᱚᱭ ᱦᱚᱲᱢᱚ ᱛᱮ ᱢᱮᱱᱟᱭᱟ᱾ ᱦᱚᱭ ᱫᱚ ᱢᱮᱫ ᱛᱮᱫᱚ ᱧᱮᱞ ᱧᱟᱢᱚᱜᱼᱟ? ᱱᱚᱣᱟ ᱠᱚᱨᱮ ᱟᱵᱚ ᱫᱚ ᱟᱹᱪᱩᱨ ᱵᱟᱲᱟᱜ ᱠᱟᱱᱟ, ᱵᱟᱵᱚᱱ ᱧᱮᱞ ᱧᱟᱢᱮ ᱠᱟᱱᱟ᱾ ᱦᱮᱸ, ᱚᱠᱟ ᱠᱚᱨᱮ ᱢᱮᱱᱟᱭᱟ? ᱮ ᱵᱮᱴᱟ, ᱵᱷᱤᱛᱟᱹᱨ ᱨᱮ ᱵᱟᱭ ᱵᱚᱞᱚ ᱫᱟᱲᱮᱭᱟᱜ ᱠᱟᱱᱟ᱾ ᱥᱟᱹᱨᱤ ᱜᱮ? ᱠᱩᱰᱟᱹᱢ ᱥᱮᱫ ᱛᱮ ᱡᱟᱯᱟᱜ ᱡᱮᱨᱮᱫ ᱢᱮᱱᱟᱭᱟ ᱵᱮᱴᱟ, ᱡᱟᱯᱟᱜ ᱡᱮᱨᱮᱫ ᱢᱮᱱᱟᱭᱟ᱾ ᱫᱟᱜ ᱫᱤᱥᱚᱢ ᱠᱷᱚᱱ ᱵᱟᱹᱵᱤᱱ ᱛᱩᱯᱩ ᱯᱷᱟᱨᱪᱟ ᱟᱹᱜᱩ ᱞᱮᱠᱷᱟᱱ ᱟᱵᱚᱣᱟᱜ ᱵᱷᱤᱛᱟᱹᱨ ᱚᱲᱟᱜ ᱵᱟᱭ ᱵᱚᱞᱚ ᱫᱟᱲᱮᱭᱟᱜᱼᱟ ᱟᱨ ᱵᱚᱸᱜᱟ ᱥᱟᱝ ᱵᱩᱨᱩ ᱥᱟᱝ ᱵᱟᱭ ᱢᱤᱞᱮ ᱜᱚᱴᱮ ᱫᱟᱲᱮᱭᱟᱜᱼᱟ᱾ ᱟᱫᱚ ᱠᱮᱫᱟ, ᱥᱟᱹᱨᱤ ᱜᱮ ᱛᱚ ᱭᱳ, ᱟᱵᱚ ᱢᱟ ᱫᱟᱜ ᱡᱟᱹᱲᱤ ᱞᱮᱠᱷᱟᱱ ᱜᱮ ᱚᱲᱟᱜ ᱵᱚᱱ ᱫᱟᱹᱲ ᱵᱚᱞᱚᱱ ᱠᱟᱱᱟ᱾ ᱦᱮᱸ᱾ ᱡᱟᱨᱟᱞ ᱡᱟᱨᱟᱞ ᱥᱤᱛᱩᱝ ᱞᱮᱠᱷᱟᱱ ᱜᱮ ᱚᱲᱟᱜ ᱵᱚᱱ ᱵᱚᱞᱚᱱ ᱠᱟᱱᱟ᱾ ᱦᱮᱸ᱾ ᱢᱮᱱᱠᱷᱟᱱ ᱟᱯᱩᱧ ᱫᱚ ᱠᱩᱰᱟᱹᱢ ᱥᱟᱛᱮ ᱡᱟᱯᱟᱜ ᱡᱮᱨᱮᱫ ᱢᱮᱱᱟᱭᱟ? ᱵᱟᱝᱟ, ᱟᱫᱚ ᱵᱟᱹᱞᱤᱧ ᱵᱟᱛᱟᱣᱟ, ᱟᱫᱚ ᱵᱟᱹᱞᱤᱧ ᱥᱟᱦᱟᱣᱟ᱾ ᱟᱹᱞᱤᱧ ᱫᱚ ᱟᱯᱩᱧ ᱞᱤᱧ ᱤᱫᱤᱭᱮ ᱜᱮᱭᱟ ᱫᱟᱜ ᱫᱤᱥᱚᱢ ᱛᱮ, ᱟᱨ ᱛᱩᱯᱩ ᱯᱷᱟᱨᱪᱟ ᱠᱟᱛᱮ ᱞᱤᱧ ᱟᱹᱜᱩᱭᱮᱭᱟ, ᱟᱨ ᱟᱵᱚᱣᱟᱜ ᱵᱷᱤᱛᱟᱹᱨ ᱚᱲᱟᱜ ᱨᱮ ᱢᱟᱨᱟᱝ ᱚᱲᱟᱜ ᱟᱥᱚᱱ ᱛᱮ ᱵᱚᱸᱜᱟ ᱥᱟᱶ ᱜᱩᱨᱩ ᱥᱟᱶ ᱢᱤᱞᱮ ᱠᱟᱛᱮ ᱜᱚᱴ ᱴᱟᱺᱰᱤ ᱨᱮ ᱫᱚᱦᱚᱭᱮᱭᱟ᱾ ᱟᱪᱪᱷᱟ, ᱟᱪᱪᱷᱟ, ᱟᱪᱪᱷᱟ᱾ ᱤᱱᱟᱹ ᱠᱷᱟᱱ ᱜᱮ ᱵᱟᱵᱟ ᱫᱚ ᱤᱧ ᱥᱤᱢᱟᱹ ᱥᱤᱧ ᱪᱮᱫ ᱠᱤᱱ ᱪᱤᱠᱟᱹ ᱠᱮᱫᱟ? ᱚᱱᱟ ᱵᱟᱵᱟ ᱥᱚᱥᱟᱱ ᱨᱮᱱᱟᱜ ᱢᱟᱫ ᱫᱟᱨᱮ ᱠᱤᱱ ᱞᱮᱵᱮᱫ ᱠᱮᱫ ᱛᱮ ᱵᱟᱨ ᱜᱟᱹᱴ ᱠᱤᱱ ᱜᱟᱹᱰᱤ ᱠᱮᱫᱟ᱾ ᱵᱟᱨ ᱜᱟᱹᱴ᱾ ᱢᱤᱫ ᱫᱷᱟᱨᱮ ᱫᱚ ᱠᱚᱞᱚᱢ ᱵᱟᱨᱮ ᱛᱮᱠᱤᱱ ᱪᱩᱭᱞᱟᱹ ᱠᱮᱫᱟ᱾ ᱦᱮᱸ᱾ ᱟᱨ ᱢᱤᱫ ᱫᱷᱟᱨᱮ ᱫᱚ ᱜᱟᱹᱴ ᱨᱮᱠᱤᱱ ᱥᱟᱢᱟᱜ ᱠᱮᱫᱟ᱾ ᱟᱪᱪᱷᱟ᱾ ᱟᱫᱚ ᱚᱱᱟ ᱢᱟᱫ ᱴᱷᱚᱸᱜᱟ ᱜᱚᱜ ᱠᱟᱛᱮ ᱜᱮ ᱱᱟᱢᱟᱞᱚᱠ ᱤᱸᱫᱟᱹᱱ ᱥᱤᱝ ᱢᱟᱱᱟᱱ ᱥᱤᱝ ᱢᱩᱨᱢᱩ ᱴᱷᱟᱹᱠᱩᱨ ᱨᱮᱱ ᱦᱚᱯᱚᱱ ᱪᱟᱞᱟᱜ ᱠᱟᱱᱟ ᱠᱤᱱ ᱫᱟᱜ ᱫᱤᱥᱚᱢ ᱛᱮ᱾ ᱫᱟᱜ ᱫᱤᱥᱚᱢ᱾ ᱠᱷᱟᱱ ᱮᱸᱜᱟᱛᱮ ᱢᱟᱱᱟᱭᱮᱫ ᱠᱤᱱᱟ, "ᱵᱮᱴᱟ, ᱟᱹᱵᱤᱱ ᱨᱮᱱ ᱫᱚ ᱮᱛᱚᱢ ᱠᱚ ᱛᱟᱭᱚᱢ ᱢᱟᱲᱟᱝ ᱦᱚᱲ ᱜᱮ ᱵᱟᱹᱱᱩᱜ ᱠᱚᱣᱟ, ᱟᱨ ᱟᱹᱵᱤᱱ ᱦᱚᱸᱵᱤᱱ ᱱᱟᱢᱟᱞᱚᱠ ᱜᱮᱭᱟ, ᱚᱠᱚᱭ ᱥᱟᱞᱟᱜ ᱵᱤᱱ ᱪᱟᱞᱟᱜᱼᱟ?" ᱥᱟᱹᱨᱤ ᱜᱮᱛᱚ, ᱚᱠᱚᱭ ᱥᱟᱶ ᱵᱤᱱ ᱪᱟᱞᱟᱜᱼᱟ? "ᱵᱟᱝ ᱟᱭᱳ, ᱟᱹᱞᱤᱧ ᱫᱚᱞᱤᱧ ᱪᱟᱞᱟᱜ ᱜᱮᱭᱟ᱾ ᱟᱹᱯᱩᱧᱟᱜ ᱱᱚᱣᱟ ᱫᱩᱠ ᱫᱚ ᱚᱦᱚᱞᱤᱧ ᱧᱮᱞ ᱥᱟᱦᱟᱣ ᱠᱮᱭᱟ᱾" ᱤ ᱵᱟᱵᱟ ᱨᱮ᱾ ᱩᱱ ᱨᱮ ᱠᱟᱛᱮ ᱢᱮᱱᱫᱟ, "ᱵᱮᱴᱟ, ᱴᱷᱤᱠ ᱜᱮᱭᱟ, ᱥᱟᱹᱨᱤ ᱜᱮ ᱫᱟᱜ ᱫᱤᱥᱚᱢ ᱵᱤᱱ ᱪᱟᱞᱟᱜᱼᱟ, ᱟᱵᱚ ᱵᱤᱱ ᱛᱩᱯᱩ ᱟᱹᱜᱩᱭᱮᱭᱟ᱾ ᱦᱮᱸ᱾ ᱛᱚᱵᱮ ᱠᱷᱟᱱ ᱧᱮᱞ ᱵᱤᱱ ᱵᱮᱴᱟ, ᱟᱵᱚ ᱢᱤᱫ ᱫᱤᱱ ᱦᱤᱞᱳᱜ ᱵᱟᱯᱞᱟ ᱞᱤᱫᱤᱧᱟ, ᱤᱭᱟᱹ ᱥᱤᱸᱫᱩᱨ ᱛᱮ ᱵᱩᱸᱫᱤ ᱞᱤᱫᱤᱧᱟᱭ᱾ ᱥᱟᱹᱨᱤ ᱜᱮ᱾ ᱟᱨ ᱥᱟᱶᱛᱟ ᱛᱟᱞᱟᱨᱮ ᱛᱚᱞ ᱫᱚᱦᱚ ᱞᱟᱹᱜᱤᱫ ᱛᱮ, ᱦᱮᱸ, ᱞᱮᱸᱜᱟ ᱛᱤᱨᱮ ᱢᱮᱲᱦᱮᱫ ᱥᱟᱠᱚᱢ ᱦᱚᱨᱚᱜ ᱟᱹᱫᱤᱧ ᱛᱟᱦᱮᱸᱫ᱾ ᱢᱮᱲᱦᱮᱫ ᱥᱟᱠᱚᱢ᱾ ᱛᱚ ᱢᱮᱱᱠᱷᱟᱱ ᱵᱮᱴᱟ, ᱡᱮ ᱦᱤᱞᱳᱜ ᱟᱵᱚ ᱢᱮ ᱵᱷᱤᱸᱫᱟᱹᱲ ᱮᱱᱟ, ᱦᱮᱸ᱾ ᱤᱭᱟᱹ ᱥᱤᱸᱫᱩᱨ ᱦᱚᱭᱛᱳ ᱚᱴᱟᱝ ᱮᱱᱟ, ᱢᱮᱱᱠᱷᱟᱱ ᱵᱮᱴᱟ ᱞᱮᱸᱜᱟ ᱛᱤ ᱨᱮᱱᱟᱜ ᱢᱮᱲᱦᱮᱫ ᱥᱟᱠᱚᱢ ᱫᱚ ᱤᱧᱟᱹᱜ ᱫᱚ ᱵᱟᱭ ᱥᱚᱵᱷᱟᱜ ᱠᱟᱱᱟ᱾ ᱚ᱾ ᱦᱮᱸ, ᱛᱚᱵᱮ ᱠᱷᱟᱱ ᱢᱮᱲᱦᱮᱫ ᱥᱟᱠᱚᱢ ᱤᱧ ᱛᱩᱫ ᱟᱹᱵᱤᱱ ᱠᱟᱱᱟ ᱟᱨᱤᱧ ᱪᱟᱞ ᱟᱹᱵᱤᱱ ᱠᱟᱱᱟ, ᱤᱫᱤ ᱵᱤᱱ ᱫᱟᱜ ᱫᱤᱥᱚᱢ ᱛᱮ, ᱟᱯᱩᱱ ᱥᱟᱞᱟᱜ ᱵᱤᱱ ᱧᱮᱯᱮᱞᱟ ᱵᱤᱱ, ᱧᱟᱯᱟᱢᱟ ᱵᱤᱱ, ᱚᱱᱟ ᱢᱮᱲᱦᱮᱫ ᱥᱟᱠᱚᱢ ᱫᱚ ᱪᱟᱞ ᱠᱟᱛᱟᱭ ᱵᱤᱱ᱾ ᱪᱟᱞ ᱠᱟᱛᱟᱭ ᱵᱤᱱ᱾ ᱤᱱᱟᱹ ᱠᱷᱟᱱ ᱜᱮ ᱵᱟᱯᱫᱷᱚᱱ, ᱦᱮᱸ, ᱵᱟᱵᱟ ᱥᱚᱥᱟᱱ ᱨᱮᱱᱟᱜ ᱢᱟᱫ ᱰᱩᱝᱞᱤ ᱜᱚᱜ ᱠᱟᱛᱮ, ᱟᱭᱳᱣᱟᱜ ᱞᱮᱸᱜᱟ ᱛᱤ ᱨᱮᱱᱟᱜ ᱢᱮᱲᱦᱮᱫ ᱥᱟᱠᱚᱢ ᱪᱟᱵᱟ ᱠᱟᱛᱮ, ᱤᱫᱟᱹᱱ ᱥᱤᱝ ᱢᱟᱫᱟ ᱥᱤᱝ ᱛᱟᱲᱟᱢ ᱠᱮᱫᱟ ᱠᱤᱱ ᱫᱟᱜ ᱫᱤᱥᱚᱢ ᱛᱮ᱾ ᱫᱟᱜ ᱫᱤᱥᱚᱢ ᱛᱮ᱾ ᱤ ᱵᱟᱵᱟ ᱵᱟᱝᱟ ᱫᱚᱦᱚ ᱵᱮᱨᱮᱞᱮ ᱫᱩᱫᱩᱨᱮ, ᱤ ᱵᱟᱵᱟ ᱵᱟᱝᱟ ᱫᱚᱦᱚ ᱚᱰᱚᱠᱟ᱾ ᱤ ᱵᱟᱵᱟ ᱫᱚ ᱫᱟᱜ ᱫᱤᱥᱚᱢ ᱠᱷᱚᱱ, ᱤ ᱵᱟᱵᱟ ᱫᱚ ᱞᱟᱜᱟᱱᱩ ᱢᱮᱱᱟᱜᱩᱭᱮ᱾ ᱦᱳᱭ ᱵᱟᱵᱟ, ᱡᱚᱛᱚ ᱠᱷᱚᱱ ᱢᱟᱲᱟᱝ ᱛᱮ ᱡᱟᱦᱟᱸᱭ ᱜᱚᱡ ᱟᱠᱟᱱᱟ ᱢᱩᱨᱢᱩ ᱴᱷᱟᱹᱠᱩᱨ, ᱩᱱᱤᱭᱟᱜ ᱵᱟᱵᱟ ᱥᱚᱥᱟ ᱨᱮᱱᱟᱜ ᱢᱟᱫ ᱰᱩᱵᱞᱤ ᱜᱚᱜ ᱠᱟᱛᱮ, ᱟᱭᱳᱣᱟᱜ ᱞᱮᱸᱜᱟ ᱛᱤ ᱨᱮᱱᱟᱜ ᱢᱮᱲᱦᱮᱫ ᱥᱟᱠᱚᱢ ᱴᱷᱮᱢᱟ ᱠᱟᱛᱮ, ᱤᱸᱫᱟᱹᱱ ᱥᱤᱝ ᱢᱟᱫᱟᱱ ᱥᱤᱝ ᱛᱟᱲᱟᱢ ᱟᱠᱟᱫᱟ ᱠᱤᱱ ᱫᱟᱜ ᱫᱤᱥᱚᱢ ᱛᱮ᱾ ᱫᱟᱜ ᱫᱤᱥᱚᱢ ᱠᱤᱱ ᱛᱟᱲᱟᱢ ᱟᱠᱟᱫᱼᱟ᱾ ᱮᱱᱠᱷᱟᱱ ᱫᱟᱢᱟᱞᱚᱠ ᱤᱸᱫᱟᱹᱱ ᱥᱤᱝ ᱢᱟᱫᱟᱱ ᱥᱤᱝ, ᱦᱮᱸ, ᱛᱟᱲᱟᱢ ᱛᱟᱲᱟᱢ ᱛᱮᱠᱤᱱ ᱞᱟᱸᱜᱟ ᱟᱠᱟᱱᱟ᱾ ᱦᱚᱨ ᱨᱮᱠᱤᱱ ᱨᱟᱜ ᱡᱚᱝ ᱠᱟᱱᱟ, ᱵᱟᱝ ᱫᱚ ᱵᱟᱝ ᱫᱚ ᱛᱤᱨᱮᱞ ᱫᱷᱩᱸᱫ ᱨᱮ, ᱦᱮᱸ, ᱵᱟᱵᱟ ᱫᱚᱞᱟᱝ ᱫᱚᱦᱚ ᱦᱚᱴᱚ ᱠᱟᱭ, ᱵᱟᱝ ᱫᱚ ᱵᱟᱝ ᱫᱚ ᱫᱟᱜ ᱫᱤᱥᱚᱢ ᱠᱷᱚᱱ ᱵᱟᱵᱟ ᱫᱚᱞᱟᱝ ᱟᱹᱜᱩᱭᱮ᱾ ᱟᱪᱪᱷᱟ᱾ ᱵᱟᱹᱠᱤᱱ ᱧᱮᱞ ᱟᱠᱟᱫᱟ, ᱵᱟᱹᱠᱤᱱ ᱵᱟᱰᱟᱭᱟ ᱛᱤᱱᱟᱹᱜ ᱡᱮᱞᱮᱧ ᱰᱟᱦᱟᱨ ᱪᱚ ᱛᱟᱲᱟᱢ ᱦᱩᱭᱩᱜ ᱛᱟᱹᱠᱤᱱᱟ, ᱚᱱᱟᱛᱮ ᱨᱟᱜ ᱡᱚᱝ ᱠᱟᱱᱟ ᱠᱤᱱ᱾ ᱢᱮᱱᱠᱷᱟᱱ ᱮᱸᱜᱟᱧ ᱠᱚ ᱟᱹᱯᱩᱧ ᱠᱚ, ᱦᱮᱸ, ᱨᱟᱜ ᱟᱠᱟᱫᱟ ᱠᱤᱱ, ᱦᱚᱢᱚᱨ ᱟᱠᱟᱫᱟ ᱠᱤᱱ, ᱢᱮᱱᱠᱷᱟᱱ ᱵᱟᱵᱟ ᱫᱚ ᱵᱟᱹᱠᱤᱱ ᱫᱚᱦᱚ ᱟᱠᱟᱫᱮᱭᱟ᱾ ᱜᱚᱜ ᱠᱟᱫᱮ ᱜᱮᱭᱟ ᱠᱤᱱ ᱟᱨ ᱠᱤᱱ ᱛᱟᱲᱟᱢ ᱟᱠᱟᱫ ᱜᱮᱭᱟ᱾ ᱛᱟᱲᱟᱢ ᱛᱟᱲᱟᱢ ᱛᱮ ᱥᱤᱧ ᱵᱤᱨ ᱢᱟᱱ ᱵᱤᱨ ᱠᱤᱱ ᱯᱟᱨᱚᱢ ᱠᱮᱫᱟ, ᱩᱨᱩᱱ ᱵᱤᱨ ᱵᱤᱡᱩ ᱵᱤᱨ ᱠᱤᱱ ᱯᱟᱨᱚᱢ ᱠᱮᱫᱟ᱾ ᱦᱮᱸ᱾ ᱥᱮᱴᱮᱨ ᱠᱮᱫᱟ ᱠᱤᱱ ᱥᱟᱦᱟᱨ ᱵᱮᱰᱟ᱾ ᱟᱪᱪᱷᱟ᱾ ᱡᱟᱦᱟᱸ ᱥᱟᱦᱟᱨ ᱵᱮᱰᱟ ᱨᱮ ᱵᱩᱨᱩ ᱵᱚᱸᱜᱟ ᱠᱚ ᱡᱚᱢ ᱞᱮᱫᱮᱭᱟ, ᱡᱟᱦᱟᱸ ᱥᱟᱦᱟᱨ ᱵᱮᱰᱟ ᱨᱮ ᱢᱩᱨᱢᱩ ᱴᱷᱟᱹᱠᱩᱨ ᱵᱩᱨᱩ ᱵᱚᱸᱜᱟ ᱡᱤᱞ ᱵᱟᱝ ᱡᱚᱢ ᱠᱟᱛᱮ ᱵᱩᱨᱩ ᱵᱷᱩᱜᱟᱹᱜ ᱨᱮ ᱥᱟᱢᱵᱟᱣ ᱞᱮᱫᱟᱭ, ᱚᱱᱟ ᱥᱟᱦᱟᱨ ᱵᱮᱰᱟ ᱥᱩᱨ ᱥᱩᱨ ᱛᱮᱠᱤᱱ ᱯᱟᱨᱚᱢ ᱪᱟᱞᱟᱜ ᱠᱟᱱᱟ᱾ ᱟᱪᱪᱷᱟ᱾ ᱡᱚᱠᱷᱚᱱ ᱥᱟᱦᱟᱨ ᱵᱮᱰᱟ ᱥᱩᱨ ᱥᱩᱨ ᱛᱮᱠᱤᱱ ᱯᱟᱨᱚᱢ ᱪᱟᱞᱟᱜ ᱠᱟᱱᱟ, ᱦᱚᱸ, ᱩᱱ ᱥᱚᱢᱚᱭ ᱦᱟᱸᱜ ᱤᱸᱫᱟᱹᱱ ᱥᱤᱝ ᱢᱟᱫᱟᱱ ᱥᱤᱝ ᱪᱮᱫ ᱞᱮᱠᱟᱱ ᱟᱲᱟᱝ ᱠᱤᱱ ᱟᱸᱡᱚᱢ ᱞᱮᱫ ᱫᱚ, ᱚᱱᱟ ᱠᱟᱹᱴᱤᱡ ᱟᱯᱮ ᱦᱚᱸ ᱟᱸᱡᱚᱢ ᱛᱟᱵᱚᱱ ᱯᱮ᱾ ᱦᱳᱭ, ᱚᱱᱟ ᱦᱚᱸ ᱯᱟᱨᱮ ᱠᱟᱹᱴᱤᱡ ᱵᱚᱱ ᱟᱛᱮᱱ ᱧᱚᱜ ᱞᱮᱜᱮ᱾ ᱚᱠᱟ ᱞᱮᱠᱟ ᱱᱟᱦᱟᱜ ᱤᱸᱫᱟᱹᱱ ᱥᱤᱝ ᱢᱟᱫᱟᱱ ᱥᱤᱝ ᱟᱲᱟᱝ ᱠᱤᱱ ᱟᱸᱡᱚᱢ ᱞᱟᱜᱼᱟ᱾ ᱮ ᱜᱚᱲᱚᱢ, ᱤᱸᱫᱟᱹᱱ ᱜᱚᱲᱚᱢ, ᱮ ᱜᱚᱲᱚᱢ, ᱢᱟᱫᱟᱱ ᱜᱚᱲᱚᱢ ᱭᱟ᱾ ᱟᱪᱪᱷᱟ, ᱟᱹᱰᱤ ᱱᱟᱯᱟᱭ᱾ ᱟᱫᱚ ᱠᱤᱱ ᱦᱟᱦᱟᱲᱟ ᱟᱠᱟᱱᱟ᱾ ᱦᱮᱸ? ᱚᱪᱚᱢᱵᱤᱛ ᱠᱟᱛᱮ ᱠᱤᱱ ᱛᱤᱸᱜᱩ ᱟᱠᱟᱱᱟ᱾ ᱦᱚᱸ᱾ ᱛᱟᱞᱟ ᱵᱤᱨ ᱨᱮ ᱥᱟᱦᱟᱨ ᱵᱮᱰᱟ ᱨᱮ᱾ ᱥᱟᱹᱨᱤ ᱜᱮᱛᱚ᱾ ᱟᱫᱚ ᱠᱤᱱ ᱨᱚᱯᱚᱲ ᱠᱟᱱᱟ, ᱦᱮᱸ ᱭᱟ ᱫᱟᱫᱟ, ᱪᱮᱫ ᱭᱟ ᱵᱷᱟᱹᱭ, ᱭᱟ ᱛᱟᱞᱟ ᱵᱤᱨ ᱨᱮ ᱚᱠᱚᱭ ᱜᱚᱲᱚ ᱟᱞᱟᱝ ᱠᱟᱱᱟ? ᱥᱟᱹᱨᱤ ᱜᱮᱛᱚ ᱭᱟ᱾ ᱚᱠᱚᱭ ᱦᱚᱸ ᱵᱟᱠᱚ ᱜᱚᱲᱚᱢᱟ᱾ ᱦᱳᱭ ᱵᱟᱵᱟᱭ ᱮᱸᱜᱟᱛ ᱛᱮᱫ ᱠᱟᱱᱟᱭ, ᱵᱟᱠᱷᱟᱱ ᱟᱯᱟᱛ ᱛᱮᱫ ᱠᱟᱱᱟᱭ᱾ ᱦᱮᱸ᱾ ᱦᱟᱲᱟᱢ ᱵᱟ ᱠᱟᱱᱟᱭ, ᱵᱟᱠᱷᱟᱱ ᱵᱟᱵᱟᱭᱩ ᱠᱟᱱᱟᱭ᱾ ᱟᱪᱪᱷᱟ᱾ ᱟᱪᱪᱷᱟ ᱢᱟ, ᱡᱮᱠᱷᱚᱱ ᱠᱷᱚᱡᱚᱜ ᱠᱟᱱᱟ ᱫᱟᱜ ᱫᱤᱥᱚᱢ ᱛᱮ, ᱪᱚᱞᱚ ᱩᱱᱤ ᱦᱚᱸᱞᱟᱝ ᱛᱚᱨᱟᱭᱟ᱾ ᱟᱫᱚ ᱠᱤᱱ ᱯᱟᱸᱡᱟᱭᱮ ᱠᱟᱱᱟ᱾ ᱦᱚᱸ᱾ ᱢᱮᱱᱠᱷᱟᱱ ᱢᱟᱹᱱᱢᱤ ᱢᱟᱭ ᱵᱟᱝ ᱠᱟᱱ, ᱵᱚᱸᱜᱟ ᱠᱟᱱᱟᱭ, ᱵᱩᱨᱩ ᱵᱚᱸᱜᱟᱭ ᱨᱟᱨᱟᱜ ᱠᱟᱱᱟ᱾ ᱟᱫᱚ ᱠᱤᱱ ᱯᱟᱸᱡᱟᱭᱮ ᱠᱟᱱᱟ, ᱯᱟᱸᱡᱟᱭᱮ ᱠᱟᱱᱟ ᱠᱤᱱ, ᱯᱟᱸᱡᱟ ᱯᱟᱸᱡᱟ ᱛᱮᱠᱤᱱ ᱞᱟᱸᱜᱟ ᱪᱟᱵᱟᱭᱮᱱᱟ᱾ ᱪᱤᱞᱤ ᱦᱚᱸ ᱵᱟᱹᱠᱤᱱ ᱧᱟᱢ ᱞᱮᱫ ᱠᱚᱣᱟ᱾ ᱛᱚ ᱦᱟᱯᱳᱭ ᱯᱟᱸᱡᱟ ᱯᱟᱸᱡᱟ ᱛᱮ ᱛᱤᱱ ᱠᱚᱨᱮ ᱪᱚ ᱢᱤᱫᱴᱟᱝ ᱵᱩᱱᱩᱢ ᱫᱚᱠᱤᱱ ᱠᱚᱞᱥᱟ ᱪᱚᱣᱟᱜ ᱠᱚᱣᱟ᱾ ᱟᱪᱪᱷᱟ, ᱪᱚᱣᱟᱜ ᱩᱛᱟᱹᱨ ᱠᱟᱜᱼᱟ᱾ ᱧᱮᱞ ᱟᱹᱠᱤᱱ ᱵᱩᱱᱩᱢ ᱨᱮ ᱥᱩᱱᱩᱢ ᱡᱷᱟᱨᱱᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱛᱚᱵᱮ ᱮᱭᱟ ᱫᱟᱫᱟ, ᱪᱤᱞᱤᱭᱟ ᱵᱷᱟᱹᱭ, ᱭᱟ ᱵᱩᱱᱩᱢ ᱨᱮ ᱥᱩᱱᱩᱢ ᱫᱚᱭᱟ᱾ ᱠᱷᱟᱱ ᱤᱱᱟᱹ ᱥᱤᱧ ᱢᱟᱱᱟ ᱥᱤᱧ ᱪᱮᱫ ᱠᱤᱱ ᱪᱤᱠᱟᱹ ᱠᱮᱫᱟ? ᱥᱟᱨᱡᱚᱢ ᱥᱟᱠᱟᱢ ᱦᱮᱴᱣᱮᱡ ᱠᱟᱛᱮ, ᱪᱚᱠᱚᱨ ᱦᱟᱨ ᱵᱮᱱᱟᱣ ᱠᱟᱛᱮ, ᱵᱩᱱᱩᱢ ᱨᱮᱱᱟᱜ ᱥᱩᱱᱩᱢ ᱠᱤᱱ ᱵᱷᱩᱨᱟᱹᱜ ᱠᱮᱫ ᱜᱮ, ᱟᱨ ᱢᱟᱫ ᱴᱷᱚᱸᱜᱟ ᱨᱮᱠᱤᱱ ᱫᱩᱞ ᱠᱮᱫ ᱛᱮ, ᱟᱨ ᱠᱤᱱ ᱛᱟᱲᱟᱢ ᱠᱮᱫᱟ᱾ ᱟᱪᱪᱷᱟ, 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 ᱟᱪᱪᱷᱟ᱾ ᱮᱱᱮ ᱵᱟᱨ ᱯᱟᱲᱮ ᱠᱤᱱ ᱛᱟᱲᱟᱢ ᱟᱠᱟᱫᱟ᱾ ᱟᱨ ᱠᱤᱱ ᱟᱸᱡᱚᱢ ᱜᱚᱫ ᱠᱮᱫᱟ ᱦᱟᱸᱜ᱾ ᱚ, ᱦᱚ᱾ ᱟᱫᱚ ᱪᱮᱫ ᱞᱮᱠᱟ ᱠᱤᱱ ᱟᱸᱡᱚᱢ ᱠᱮᱫᱟ? ᱟᱫᱚ ᱱᱟᱦᱟᱜ ᱪᱮᱫ ᱞᱮᱠᱟ ᱠᱤᱱ ᱟᱸᱡᱚᱢ ᱠᱮᱜᱼᱟ, ᱚᱱᱟ ᱯᱚᱨᱮ ᱠᱟᱹᱴᱤᱡ ᱵᱚᱱ ᱟᱛᱮᱱ ᱧᱚᱜ ᱞᱮᱜᱮ ᱟᱵᱚ ᱦᱚᱸ᱾ ᱮ ᱜᱚᱲᱚᱢ, ᱤᱧ ᱫᱚ ᱱᱟ ᱜᱚᱲᱚᱢ, ᱮ ᱜᱚᱲᱚᱢ, ᱟᱫᱚ ᱱᱟ ᱜᱚᱲᱚᱢ, ᱤᱧ ᱦᱚᱸ ᱜᱚᱲᱚᱢ ᱤᱫᱤ ᱛᱚᱨᱟᱧᱟ ᱵᱤᱱ᱾ ᱟᱪᱪᱷᱟ᱾ ᱮ ᱜᱚᱲᱚᱢ, ᱤᱧ ᱜᱚᱲᱚᱢ, ᱮ ᱜᱚᱲᱚᱢ, ᱢᱟᱫᱟᱱ ᱜᱚᱲᱚᱢ, ᱤᱧ ᱦᱚᱸ ᱜᱚᱲᱚᱢ ᱤᱫᱤ ᱛᱚᱨᱟᱧ ᱵᱤᱱ᱾ ᱦᱚᱸ᱾ ᱢᱩᱨᱢᱩ ᱦᱚᱲᱟᱜ ᱜᱚᱛᱨᱚ ᱜᱚᱲᱚᱢ, ᱦᱚᱸ᱾ ᱪᱟᱢᱯᱟ ᱵᱟᱦᱟ ᱫᱚ ᱜᱚᱰᱟᱜ ᱵᱤᱱ᱾ ᱜᱚᱰᱟᱜ ᱵᱤᱱ᱾ ᱡᱚᱠᱷᱚᱱ ᱱᱚᱣᱟ ᱟᱲᱟᱝ ᱠᱤᱱ ᱟᱸᱡᱚᱢ ᱠᱮᱫ ᱠᱷᱟᱱ, ᱩᱱᱠᱤᱱ ᱵᱚᱭᱦᱟ ᱠᱚᱲᱟ ᱤᱫᱟᱹᱱ ᱥᱤᱝ ᱢᱟᱫᱟᱱ ᱥᱤᱝ ᱠᱚᱭᱚᱜ ᱠᱟᱛᱮ ᱠᱤᱱ ᱧᱮᱞᱟ, ᱥᱟᱹᱨᱤ ᱜᱮ ᱵᱩᱱᱩᱢ ᱪᱮᱛᱟᱱ ᱨᱮ ᱪᱟᱢᱯᱟ ᱵᱟᱦᱟ ᱫᱟᱨᱮ ᱠᱟᱱᱟ ᱟᱨ ᱡᱮᱜᱮᱫ ᱡᱮᱜᱮᱫ ᱵᱟᱦᱟ ᱟᱠᱟᱱᱟ᱾ ᱟᱪᱪᱷᱟ᱾ ᱠᱷᱟᱱ ᱠᱤᱱ ᱵᱚᱭᱦᱟ ᱠᱚᱲᱟ ᱚᱱᱟ ᱪᱟᱢᱯᱟ ᱵᱟᱦᱟ ᱫᱟᱨᱮ ᱵᱩᱴᱟᱹ ᱨᱮᱠᱤᱱ ᱡᱚᱦᱟᱨ ᱠᱮᱫᱟ᱾ ᱚ᱾ ᱡᱚᱠᱷᱚᱱ ᱠᱤᱱ ᱜᱚᱰ ᱠᱮᱫ ᱠᱷᱟᱱ ᱜᱮ ᱦᱟᱯᱳᱭ, ᱚᱱᱟ ᱵᱩᱱᱩᱢ ᱪᱮᱛᱟᱱ ᱪᱟᱢᱯᱟ ᱵᱟᱦᱟ ᱫᱚ ᱴᱮᱸᱜᱚᱡ ᱠᱟᱛᱮ ᱧᱩᱨᱩᱭᱮᱱᱟ ᱵᱚᱥᱢᱚᱛᱟ ᱨᱮ᱾ ᱟᱪᱪᱷᱟ, ᱧᱩᱨ ᱩᱛᱟᱹᱨ ᱮᱱᱟ᱾ ᱠᱷᱟᱱ ᱱᱟᱠᱤᱱ ᱦᱟᱞᱟᱝ ᱠᱮᱫᱟ᱾ ᱦᱮᱸ᱾ ᱟᱫᱚ ᱠᱤᱱ ᱞᱟᱹᱭᱫᱟ, ᱮᱭᱟ ᱫᱟᱫᱟ, ᱪᱷᱤᱨᱭᱟ ᱵᱷᱟᱹᱭ, ᱵᱩᱱᱩᱢ ᱪᱮᱛᱟᱱ ᱪᱟᱢᱯᱟ ᱵᱟᱦᱟ ᱢᱟ ᱴᱮᱸᱜᱚᱡ ᱠᱟᱛᱮ ᱧᱩᱨᱮᱱ, ᱱᱚᱣᱟ ᱫᱚᱞᱟᱝ ᱪᱤᱠᱟᱹ ᱠᱟᱜᱼᱟ? ᱪᱤᱠᱟᱹᱭᱟᱢ ᱟᱫᱚ? ᱫᱮᱱ ᱚᱱᱟ ᱢᱟᱫ ᱴᱷᱚᱸᱜᱟ ᱨᱮ ᱥᱩᱱᱩᱢ ᱞᱟᱝ ᱫᱩᱞ ᱟᱠᱟᱫ ᱫᱚ, ᱚᱸᱰᱮ ᱜᱮ ᱪᱩᱴᱟᱹᱭ ᱢᱮ ᱟᱨ ᱞᱚᱠᱚᱭ ᱞᱚᱠᱚᱭ ᱜᱚᱜ ᱠᱟᱛᱮ ᱪᱚᱞᱚ ᱛᱟᱲᱟᱢ ᱢᱮ᱾ ᱟᱪᱪᱷᱟ, ᱟᱪᱪᱷᱟ, ᱟᱪᱪᱷᱟ᱾ ᱟᱫᱚ ᱠᱤᱱ ᱛᱟᱲᱟᱢ ᱟᱠᱟᱫᱟ ᱱᱟᱦᱟᱜ ᱟᱨᱦᱚᱸ ᱚᱱᱠᱟ ᱜᱮ᱾ ᱟᱨ ᱚᱱᱟ ᱠᱤᱱ ᱛᱟᱲᱟᱢ ᱟᱠᱟᱫᱼᱟ᱾ ᱵᱟᱵᱟ ᱵᱟᱝᱟ ᱫᱚᱦᱚ ᱥᱟᱜᱟᱫ ᱫᱩᱫᱩ ᱨᱮ, ᱵᱟᱵᱟ ᱵᱟᱝᱟ ᱫᱚᱦᱚ ᱦᱚᱴᱚ ᱠᱟᱜ᱾ ᱵᱟᱵᱟ ᱵᱟᱝᱟ ᱫᱤᱥᱚᱢ ᱜᱚᱴ, ᱵᱟᱵᱟ ᱫᱚ ᱞᱟᱝ ᱱᱩᱢᱮᱱᱟ ᱱᱩᱭᱮ᱾ ᱵᱩᱨᱩ ᱵᱚᱸᱜᱟ ᱦᱚᱯᱚᱱ ᱴᱤᱢᱨᱩᱭ ᱜᱚᱡ ᱟᱠᱟᱱᱟ᱾ ᱤᱫᱟᱹᱱ ᱥᱤᱝ ᱢᱟᱫᱟᱱ ᱥᱤᱝ ᱛᱟᱲᱟᱢ ᱟᱠᱟᱫᱟ ᱠᱤᱱ᱾ ᱟᱪᱪᱷᱟ᱾ ᱫᱤᱥᱚᱢ ᱛᱮ᱾ ᱥᱟᱦᱟᱨ ᱵᱮᱲᱟ ᱨᱮ ᱵᱩᱨᱩ ᱵᱚᱸᱜᱟ ᱨᱟᱜ ᱠᱤᱱ ᱟᱸᱡᱚᱢ ᱟᱠᱟᱫᱟ᱾ ᱦᱮᱸ᱾ ᱚᱸᱰᱮ ᱵᱩᱱᱩᱢ ᱨᱮᱠᱤᱱ ᱧᱟᱢ ᱟᱠᱟᱫᱟ ᱥᱩᱱᱩᱢ, ᱧᱟᱢ ᱟᱠᱟᱫᱟ ᱠᱤᱱ ᱪᱟᱢᱯᱟ ᱵᱟᱦᱟ, ᱟᱨ ᱠᱤᱱ ᱛᱟᱲᱟᱢ ᱟᱠᱟᱫᱟ ᱫᱟᱜ ᱫᱤᱥᱚᱢ ᱛᱮ᱾ ᱟᱪᱪᱷᱟ᱾ ᱮᱱᱠᱷᱟᱱ ᱛᱟᱲᱟᱢ ᱛᱟᱲᱟᱢ ᱛᱮ ᱥᱮᱴᱮᱨ ᱠᱮᱫᱟ ᱠᱤᱱ ᱫᱟᱜ ᱫᱤᱥᱚᱢ᱾ ᱫᱟᱜ ᱫᱤᱥᱚᱢ ᱠᱤᱱ ᱥᱮᱴᱮᱨ ᱠᱮᱜᱼᱟ᱾ ᱪᱮᱦᱮᱞ ᱪᱮᱯᱮᱞ ᱫᱟᱜ ᱢᱟ ᱞᱤᱸᱡᱤᱜ ᱠᱟᱱ ᱦᱟᱱᱟ ᱠᱟᱛᱟ ᱱᱟᱣᱟ ᱠᱟᱛᱟ᱾ ᱢᱮᱱᱠᱷᱟᱱ ᱵᱟᱹᱱᱩᱜ ᱟᱠᱟᱫ ᱠᱚᱣᱟ ᱢᱟᱹᱱᱢᱤ, ᱵᱟᱹᱱᱩᱜ ᱟᱠᱟᱫ ᱠᱚᱣᱟ ᱡᱤᱵᱽ ᱡᱤᱭᱟᱹᱞᱤ᱾ ᱦᱮᱸ᱾ ᱚᱠᱚᱭ ᱠᱤᱱ ᱠᱩᱞᱤ ᱠᱚᱣᱟ, ᱚᱠᱟ ᱨᱮᱠᱤᱱ ᱛᱩᱯᱩᱱᱟ, ᱪᱮᱫ ᱞᱮᱠᱟ ᱠᱤᱱ ᱛᱩᱯᱩᱱᱟ? ᱟᱫᱚ ᱩᱱ ᱥᱚᱢᱚᱭ ᱮᱸᱜᱟᱛ ᱨᱮᱱᱟᱜ ᱠᱟᱛᱷᱟ ᱫᱤᱥᱟᱹ ᱠᱟᱛᱮ, ᱟᱪᱪᱷᱟ᱾ ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ ᱨᱮᱱ ᱵᱚᱸᱜᱟ ᱵᱩᱨᱩ ᱠᱤᱱ ᱧᱩᱛᱩᱢ ᱞᱮᱫ ᱠᱚᱣᱟ᱾ ᱤᱫᱟᱹᱱ ᱥᱤᱝ ᱢᱟᱫᱟᱱ ᱥᱤᱝ ᱫᱟᱜ ᱫᱤᱥᱚᱢ ᱨᱮ᱾ ᱟᱫᱚ ᱪᱮᱫ ᱞᱮᱠᱟ ᱵᱚᱸᱜᱟ ᱵᱩᱨᱩ ᱠᱤᱱ ᱧᱩᱛᱩᱢ ᱞᱮᱫ ᱠᱚᱣᱟ, ᱚᱱᱟ ᱯᱟᱹᱨᱤ ᱵᱚᱱ ᱟᱛᱮᱱ ᱜᱚᱫ ᱞᱮᱜᱮ ᱵᱚᱱ᱾ ᱦᱳᱭ, ᱚᱱᱟ ᱯᱟᱹᱨᱤ ᱠᱟᱹᱴᱤᱡ ᱵᱚᱱ ᱟᱛᱮᱱ ᱧᱚᱜ ᱞᱮᱜᱮ, ᱦᱮᱸ᱾ ᱯᱩᱨᱤ, ᱯᱩᱨᱤ ᱢᱟ ᱥᱚᱨᱚᱜᱽ ᱯᱩᱨᱤ, ᱯᱩᱨᱤ, ᱯᱩᱨᱤ ᱢᱟ ᱢᱚᱧᱪᱚ ᱯᱩᱨᱤ, ᱯᱩᱨᱤ, ᱯᱩᱨᱤ ᱢᱟ ᱯᱟᱛᱟᱞ ᱯᱩᱨᱤ ᱫᱚ᱾ ᱯᱩᱨᱤ, ᱯᱩᱨᱤ ᱯᱩᱨᱤ ᱢᱟ ᱥᱚᱨᱚᱜᱽᱯᱩᱨᱤ᱾ ᱦᱮᱸ᱾ ᱯᱩᱨᱤ ᱯᱩᱨᱤ ᱢᱟ ᱢᱚᱧᱪᱚᱯᱩᱨᱤ᱾ ᱯᱩᱨᱤ ᱯᱩᱨᱤ ᱢᱟ ᱯᱟᱛᱟᱞᱯᱩᱨᱤ᱾ ᱟᱪᱪᱷᱟ᱾ ᱥᱚᱨᱚᱜᱽᱯᱩᱨᱤ ᱨᱮᱱ ᱵᱚᱸᱜᱟ ᱵᱩᱨᱩ ᱢᱚᱧᱪᱚᱯᱩᱨᱤ ᱛᱮ ᱟᱬᱜᱚ ᱦᱤᱡᱩᱜ ᱯᱮ᱾ ᱯᱟᱛᱟᱞᱯᱩᱨᱤ ᱨᱮᱱ ᱠᱟᱹᱨᱤ ᱱᱟᱜᱤ ᱢᱚᱧᱪᱚᱯᱩᱨᱤ ᱛᱮ ᱨᱟᱠᱟᱵ ᱦᱤᱡᱩᱜ ᱢᱮ᱾ ᱨᱟᱠᱟᱵ ᱟᱨ ᱦᱤᱡᱩᱜ ᱢᱚᱧᱪᱚᱯᱩᱨᱤ ᱨᱮᱱ ᱢᱟᱹᱱᱢᱤ ᱦᱚᱯᱚᱱ ᱫᱮ ᱫᱤᱥᱟᱹ ᱟᱹᱞᱤᱧ ᱯᱮ᱾ ᱟᱪᱪᱷᱟ᱾ ᱥᱟᱹᱨᱤ ᱜᱮ ᱮᱸᱜᱟᱧ ᱠᱚ ᱟᱹᱯᱩᱧ ᱠᱚ, ᱡᱚᱠᱷᱚᱱ ᱤᱫᱟᱹᱱ ᱥᱤᱝ ᱵᱟᱸᱫᱟ ᱥᱤᱝ ᱱᱮ ᱱᱤᱝᱠᱟᱹ ᱠᱤᱱ ᱨᱟᱜ ᱞᱮᱫ ᱛᱟᱦᱮᱸᱫ, ᱥᱟᱹᱨᱤ ᱜᱮ ᱥᱚᱨᱚᱜᱽᱯᱩᱨᱤ ᱵᱚᱸᱜᱟ ᱵᱩᱨᱩ ᱠᱚ ᱟᱸᱡᱚᱢ ᱠᱮᱫᱟ᱾ ᱦᱮᱸ᱾ ᱟᱨ ᱢᱟᱨᱟᱝ ᱵᱩᱨᱩ ᱠᱚ ᱵᱷᱮᱡᱟ ᱠᱮᱫᱮᱭᱟ, ᱢᱚᱧᱪᱚᱯᱩᱨᱤ ᱛᱮ ᱟᱬᱜᱚᱭᱮᱱᱟᱭ᱾ ᱢᱟᱹᱱᱢᱤ ᱨᱩᱯ ᱫᱷᱟᱨᱚᱱ ᱠᱮᱫᱟ ᱫᱟᱜ ᱫᱤᱥᱚᱢ ᱨᱮ᱾ ᱫᱟᱜ ᱫᱤᱥᱚᱢ ᱨᱮ᱾ ᱟᱫᱚ ᱠᱤᱱ ᱧᱮᱞ ᱧᱟᱢ ᱠᱮᱫᱮ ᱠᱷᱟᱱ ᱪᱟᱞᱟᱣ ᱠᱟᱛᱮ ᱠᱤᱱ ᱡᱚᱦᱟᱨ ᱟᱫᱮᱭᱟ᱾ ᱟᱫᱚᱭ ᱠᱩᱞᱤᱭᱮ ᱠᱟᱱᱟ, "ᱦᱮᱸ ᱵᱟᱪᱷᱟ, ᱟᱹᱵᱤᱱ ᱫᱚ ᱚᱠᱚᱭ ᱠᱟᱱᱟ ᱵᱤᱱ ᱟᱨ ᱪᱮᱫᱟᱜ ᱱᱚᱰᱮ ᱵᱤᱱ ᱦᱮᱡ ᱟᱠᱟᱱᱟ?" ᱩᱱᱨᱮ ᱤᱫᱟᱹᱱ ᱥᱤᱝ ᱵᱟᱸᱫᱟ ᱥᱤᱝ ᱠᱤᱱ ᱢᱮᱱᱫᱟ, "ᱦᱮᱸ ᱴᱷᱟᱹᱠᱩᱨ, ᱴᱷᱟᱹᱠᱩᱨ᱾ ᱱᱚᱜᱼᱚᱭ ᱢᱚᱧᱪᱚᱯᱩᱨᱤ ᱨᱮ ᱢᱟᱹᱱᱢᱤ ᱜᱮ ᱟᱹᱣᱨᱤ ᱠᱚ ᱜᱩᱡᱩᱜᱼᱟ, ᱟᱹᱯᱩᱧ ᱜᱮ ᱢᱟᱲᱟᱝ ᱛᱮ ᱜᱚᱡ ᱟᱠᱟᱱᱟᱭ᱾ ᱟᱫᱚ ᱟᱹᱯᱩᱧ ᱮ ᱜᱚᱡ ᱟᱠᱟᱱ ᱠᱷᱟᱱ, ᱜᱩᱨ ᱟᱠᱟᱱ ᱠᱷᱟᱱ, ᱩᱱᱤ ᱢᱟᱭ ᱵᱚᱸᱜᱟ ᱟᱠᱟᱱ᱾ ᱟᱫᱚ ᱩᱱᱤ ᱢᱮᱱ ᱟᱠᱟᱫᱟᱭ, ᱦᱮᱸ᱾ ᱫᱟᱜ ᱫᱤᱥᱚᱢ ᱠᱷᱚᱱ ᱩᱢᱮ ᱟᱹᱜᱩᱧ ᱵᱤᱱ᱾ ᱚᱱᱟ ᱛᱮᱜᱮ ᱴᱷᱟᱹᱠᱩᱨ, ᱟᱹᱯᱩᱧ ᱡᱟᱦᱟᱸ ᱢᱟᱲ ᱜᱷᱟᱴᱤ ᱞᱤᱧ ᱨᱟᱯᱟᱜ ᱞᱮᱫᱮᱭᱟ, ᱦᱮᱸ᱾ ᱡᱟᱦᱟᱸ ᱨᱮ ᱢᱟᱫ ᱫᱟᱨᱮ ᱠᱟᱱᱟ, ᱚᱱᱟ ᱢᱟᱫ ᱰᱩᱝᱨᱤ ᱜᱚᱜ ᱠᱟᱛᱮ ᱞᱤᱧ ᱥᱮᱴᱮᱨ ᱟᱠᱟᱱᱟ᱾ ᱟᱹᱯᱩᱧ ᱞᱤᱧ ᱛᱩᱯᱩ ᱯᱷᱟᱨᱪᱟ ᱤᱫᱤᱭᱮᱭᱟ ᱟᱨ ᱟᱞᱮᱭᱟᱜ ᱚᱲᱟᱜ ᱨᱮᱱᱟᱜ ᱵᱷᱤᱛᱟᱹᱨ ᱫᱩᱣᱟᱹᱨ ᱨᱮ ᱵᱚᱸᱜᱟ ᱥᱟᱝ ᱵᱩᱨᱩ ᱥᱟᱝ ᱢᱤᱞᱮ ᱠᱟᱛᱮ ᱜᱩᱴᱤ ᱠᱟᱛᱮ ᱞᱤᱧ ᱫᱚᱦᱚᱭᱮᱭᱟ᱾ ᱟᱪᱪᱷᱟ᱾ ᱛᱚ ᱴᱷᱟᱹᱠᱩᱨ, ᱢᱟ ᱞᱟᱹᱭ ᱟᱹᱞᱤᱧ ᱢᱮ, ᱚᱠᱟ ᱨᱮᱞᱤᱧ ᱛᱩᱯᱩᱱᱟ ᱟᱨ ᱪᱮᱫ ᱞᱮᱠᱟ ᱞᱤᱧ ᱛᱩᱯᱩᱱᱟ?" ᱩᱱ ᱥᱚᱢᱚᱭ ᱞᱤᱴᱟᱹᱭ ᱢᱮᱱᱫᱟ, ᱢᱟᱨᱟᱝ ᱵᱩᱨᱩᱭ ᱢᱮᱱᱫᱟ, "ᱦᱳᱭ, ᱛᱮᱦᱮᱧ ᱟᱹᱵᱤᱱ ᱡᱟᱦᱟᱸ ᱵᱤᱱ ᱠᱟᱹᱢᱤ ᱠᱟᱫᱟ, ᱟᱹᱰᱤ ᱢᱚᱡᱽ, ᱟᱹᱰᱤ ᱱᱟᱯᱟᱭ, ᱥᱟᱹᱨᱤ ᱜᱮ᱾ ᱵᱤᱱ ᱠᱟᱹᱢᱤ ᱠᱟᱫᱟ᱾ ᱟᱨ ᱛᱟᱭᱚᱢ ᱫᱟᱨᱟᱢ ᱠᱷᱮᱨᱣᱟᱞ ᱥᱟᱱᱛᱟᱲ ᱡᱟᱹᱛᱤ ᱨᱮᱱ ᱟᱭᱳ ᱵᱟᱵᱟ ᱠᱚ ᱜᱚᱡ ᱜᱩᱨ ᱞᱮᱱᱠᱷᱟᱱ ᱡᱚᱛᱚ ᱜᱮ ᱱᱟᱦᱟᱜ ᱱᱚᱣᱟ ᱫᱟᱜ ᱫᱤᱥᱚᱢ ᱫᱚ ᱥᱮᱴᱮᱨᱚᱜ ᱜᱮ ᱦᱩᱭᱩᱜ ᱛᱟᱠᱚᱣᱟ᱾ ᱥᱮᱴᱮᱨᱚᱜ ᱜᱮ ᱦᱩᱭᱩᱜᱼᱟ᱾ ᱛᱚᱵᱮ ᱵᱟᱪᱷᱟ, ᱛᱮᱦᱮᱧ ᱫᱚ ᱛᱩᱯᱩ ᱫᱚ ᱵᱟᱹᱧ ᱛᱩᱯᱩ ᱦᱚᱪᱚ ᱟᱹᱵᱤᱱᱟ᱾" ᱟᱫᱚ ᱠᱚ ᱞᱟᱹᱭᱟ, "ᱦᱮᱸ ᱴᱷᱟᱹᱠᱩᱨ, ᱪᱮᱫᱟᱜ ᱵᱟᱢ ᱛᱩᱯᱩ ᱦᱚᱪᱚ ᱞᱤᱧᱟ?" "ᱵᱟᱝᱟ, ᱱᱚᱣᱟ ᱫᱚ ᱫᱤᱥᱚᱢ ᱞᱟᱹᱜᱤᱫ ᱨᱟᱠᱷᱟ ᱫᱚᱦᱚ ᱜᱷᱟᱴ ᱠᱟᱱᱟ᱾ ᱦᱮᱸ᱾ ᱱᱚᱰᱮ ᱡᱟᱦᱟᱸᱭ ᱛᱩᱯᱩᱱᱟᱭ, ᱜᱷᱟᱴ ᱠᱤᱨᱤᱧ ᱦᱩᱭᱩᱜ ᱛᱟᱭᱟ᱾ ᱟᱹᱵᱤᱱ ᱠᱤ ᱜᱷᱟᱴ ᱵᱤᱱ ᱠᱤᱨᱤᱧ ᱫᱟᱲᱮᱭᱟᱜᱼᱟ?" "ᱦᱮᱸ ᱴᱷᱟᱹᱠᱩᱨ, ᱪᱮᱫᱟᱜ ᱵᱟᱹᱞᱤᱧ ᱠᱤᱨᱤᱧᱟ?" ᱥᱟᱹᱨᱤ ᱜᱮ᱾ "ᱜᱷᱟᱴ ᱫᱚᱞᱤᱧ ᱠᱤᱨᱤᱧ ᱠᱮᱜᱮᱭᱟ᱾ ᱛᱚ ᱢᱮᱱᱠᱷᱟᱱ ᱟᱹᱞᱤᱧᱟᱜ ᱵᱟᱰᱟᱭ ᱵᱟᱹᱱᱩᱜᱼᱟ, ᱥᱟᱹᱛ ᱵᱟᱹᱱᱩᱜᱼᱟ, ᱥᱟᱯᱲᱟᱣ ᱵᱟᱹᱱᱩᱜᱼᱟ᱾ ᱟᱫᱚ ᱢᱟᱥᱮ ᱛᱟᱦᱞᱮ ᱪᱮᱫ ᱠᱚᱵᱤᱱ ᱟᱹᱜᱩ ᱠᱮᱫᱟ, ᱧᱮᱞ ᱛᱟᱹᱵᱤᱱᱟᱹᱧ᱾" ᱟᱫᱚ ᱧᱮᱞ ᱛᱟᱹᱠᱤᱱᱟ ᱥᱟᱹᱨᱤ ᱜᱮ᱾ ᱢᱮᱲᱦᱮᱫ ᱥᱟᱠᱚᱢ, ᱧᱮᱞ ᱛᱟᱹᱠᱤᱱᱟᱭ ᱢᱟᱫ ᱰᱩᱜᱽᱞᱤ, ᱧᱮᱞ ᱛᱟᱹᱠᱤᱱᱟᱭ ᱢᱟᱫ ᱰᱩᱜᱽᱞᱤ ᱨᱮ ᱥᱩᱱᱩᱢ᱾ ᱟᱪᱪᱷᱟ᱾ ᱟᱨ ᱧᱮᱞ ᱛᱟᱹᱠᱤᱱᱟᱭ ᱪᱟᱢᱯᱟ ᱵᱟᱦᱟ᱾ ᱪᱟᱢᱯᱟ ᱵᱟᱦᱟ᱾ ᱦᱳᱭ᱾ ᱟᱫᱚ ᱩᱱᱨᱮ ᱢᱟᱨᱟᱝ ᱵᱩᱨᱩᱭ ᱢᱮᱱᱫᱟ, "ᱴᱷᱤᱠ ᱜᱮᱭᱟ, ᱱᱚᱜᱼᱚᱭ ᱡᱮ ᱠᱩᱯᱤ ᱥᱩᱱᱩᱢ, ᱢᱟᱫ ᱴᱷᱚᱸᱜᱟ ᱥᱩᱱᱩᱢ, ᱠᱩᱯᱤ ᱥᱩᱱᱩᱢ, ᱱᱚᱣᱟ ᱦᱟᱸᱜ ᱱᱚᱰᱮ ᱫᱩᱞ ᱵᱤᱱ, ᱟᱨ ᱱᱤᱭᱟᱹ ᱛᱮᱜᱮ ᱦᱟᱸᱜ ᱜᱷᱟᱴ ᱫᱚ ᱠᱤᱨᱤᱧ ᱦᱩᱭᱩᱜ ᱛᱟᱹᱵᱤᱱᱟ᱾ ᱟᱪᱪᱷᱟ᱾ ᱟᱨ ᱡᱟᱦᱟᱸ ᱛᱤᱥ ᱟᱹᱵᱤᱱ ᱫᱚ ᱦᱟᱸᱜ ᱢᱤᱫᱴᱟᱝ ᱜᱟᱹᱭ ᱫᱚ ᱚᱸᱰᱮ ᱮᱢ ᱦᱩᱭᱩᱜ ᱛᱟᱹᱵᱤᱱᱟ᱾ ᱮᱢ ᱦᱩᱭᱩᱜ ᱛᱟᱹᱵᱤᱱᱟ᱾ ᱤᱱᱟᱹ ᱠᱷᱟᱱ ᱜᱟᱹᱭ ᱛᱮ ᱟᱨ ᱛᱮᱞᱠᱩᱯᱤ ᱜᱩᱯᱤ ᱥᱩᱱᱩᱢ ᱛᱮ ᱜᱷᱟᱴ ᱵᱤᱱ ᱠᱤᱨᱤᱧ ᱠᱮᱫᱟ᱾ ᱟᱪᱪᱷᱟ᱾ ᱚᱱᱟ ᱛᱮᱜᱮ ᱱᱚᱣᱟ ᱫᱚ ᱛᱮᱦᱮᱧ ᱫᱚ ᱧᱩᱛᱩᱢ ᱛᱟᱹᱠᱤᱱᱟ ᱛᱮᱞᱠᱩᱯᱤ ᱜᱟᱹᱭᱟᱹ ᱜᱷᱟᱴ᱾ ᱛᱮᱞᱠᱩᱯᱤ ᱜᱟᱹᱭᱟᱹ ᱜᱷᱟᱴ᱾ ᱟᱫᱚ ᱚᱱᱮ ᱡᱮ ᱫᱟᱢ ᱫᱚᱨ ᱠᱟᱛᱮ ᱠᱤᱱ ᱜᱷᱟᱴ ᱠᱤᱱ ᱠᱤᱨᱤᱧ ᱠᱮᱫ ᱫᱚ, ᱚᱱᱟᱛᱮ ᱚᱱᱟ ᱫᱚ ᱫᱟᱢᱳᱫᱚᱨ ᱦᱚᱸᱠᱚ ᱢᱮᱛᱟᱜ ᱜᱮᱭᱟ᱾ ᱫᱟᱢᱳᱫᱚᱨ᱾ ᱦᱳᱭ᱾ ᱟᱫᱚ ᱚᱱᱮ ᱚᱱᱟ ᱨᱮᱜᱮ ᱱᱟᱦᱟᱜ ᱢᱟᱨᱟᱝ ᱵᱩᱨᱩᱭ ᱢᱮᱱ ᱠᱮᱫᱟ ᱜᱚᱡ ᱜᱩᱨ ᱨᱮᱱᱟᱜ ᱥᱟᱱᱟᱢ ᱥᱮᱨᱣᱟ ᱠᱟᱛᱷᱟ᱾ ᱟᱪᱪᱷᱟ, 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 ᱟᱪᱪᱷᱟ᱾ ᱢᱮᱱᱠᱷᱟᱱ ᱚᱱᱮ ᱡᱮ ᱟᱯᱩᱢ ᱮ ᱜᱚᱡ ᱮᱱ ᱫᱚ, ᱦᱮᱸ᱾ ᱟᱯᱩ ᱢᱟᱵᱤᱱ ᱨᱟᱯᱟᱜ ᱠᱮᱫᱮᱭᱟ, ᱢᱮᱱᱠᱷᱟᱱ ᱢᱟᱹᱱᱢᱤ ᱠᱚ ᱨᱟᱯᱟᱜ ᱞᱮᱠᱚ ᱨᱮᱦᱚᱸ, ᱦᱮᱸ᱾ ᱥᱚᱱᱟ ᱛᱤ, ᱥᱚᱱᱟ ᱡᱟᱸᱜᱟ, ᱨᱟᱝ ᱛᱟᱢᱵᱟ ᱦᱚᱲᱢᱚ, ᱡᱟᱝ ᱡᱤᱞ ᱡᱚᱛᱚᱣᱟᱜ ᱨᱚᱸᱜᱚ ᱪᱟᱵᱟᱜᱼᱟ᱾ ᱡᱚᱛᱚᱣᱟᱜ᱾ ᱢᱮᱱᱠᱷᱟᱱ ᱵᱚᱦᱚᱜ ᱡᱟᱝ ᱫᱚ ᱨᱚᱸᱜᱚ ᱠᱟᱛᱮ ᱦᱚᱸ ᱵᱟᱝ ᱨᱚᱸᱜᱚᱜᱼᱟ᱾ ᱟᱪᱪᱷᱟ, ᱟᱪᱪᱷᱟ, ᱟᱪᱪᱷᱟ᱾ ᱛᱚᱨᱚᱡ ᱠᱟᱛᱮ ᱦᱚᱸ ᱵᱟᱝ ᱛᱚᱨᱚᱡᱚᱜᱼᱟ᱾ ᱦᱮᱸ᱾ ᱚᱱᱟ ᱫᱚ ᱥᱟᱥᱟᱝ ᱫᱟᱜ ᱨᱮ ᱟᱹᱨᱩᱵ ᱯᱷᱟᱨᱪᱟ ᱞᱮᱠᱷᱟᱱ ᱚᱱᱟ ᱫᱚ ᱠᱮᱴᱮᱡ ᱨᱩᱣᱟᱹᱲᱚᱜᱼᱟ᱾ ᱠᱮᱴᱮᱡ ᱨᱩᱣᱟᱹᱲᱚᱜᱼᱟ᱾ ᱚᱱᱮ ᱚᱱᱟ ᱡᱟᱝ ᱵᱟᱦᱟ ᱱᱟᱦᱟᱜ, ᱦᱮᱸ, ᱛᱤᱱ ᱵᱷᱳᱨ ᱢᱚᱧᱪᱚᱯᱩᱨᱤ ᱛᱟᱦᱮᱱᱟ, ᱩᱱ ᱵᱷᱳᱨ ᱦᱚᱭ ᱡᱤᱣᱤ ᱫᱚ ᱚᱸᱰᱮ ᱜᱮ ᱟᱥᱟ ᱡᱟᱣᱟᱭᱟ᱾ ᱟᱪᱪᱷᱟ᱾ ᱟᱨ ᱚᱱᱟ ᱡᱤᱣᱤ ᱫᱚ ᱪᱟᱸᱫᱚ ᱴᱷᱮᱱ ᱫᱚ ᱵᱟᱝ ᱥᱮᱴᱮᱨᱚᱜᱼᱟ᱾ ᱵᱟᱝ ᱥᱮᱴᱮᱨᱚᱜᱼᱟ᱾ ᱚᱱᱟᱛᱮ ᱚᱱᱟ ᱡᱟᱝ ᱛᱮᱫ ᱫᱚ, ᱦᱮᱸ, ᱟᱯᱮ ᱫᱚ ᱚᱜᱚᱢ ᱫᱚᱨᱭᱟ ᱨᱮᱯᱮ ᱵᱳᱦᱮᱞ ᱞᱮᱠᱷᱟᱱ ᱚᱱᱟ ᱫᱚ ᱪᱟᱸᱫᱚ ᱴᱷᱮᱱ ᱡᱤᱣᱤ ᱫᱚ ᱥᱮᱴᱮᱨᱚᱜᱼᱟ᱾ ᱟᱫᱚ ᱛᱮᱦᱮᱧ ᱢᱟ ᱟᱹᱵᱤᱱ ᱢᱟ ᱟᱯᱩᱢᱟᱜ ᱡᱟᱝ ᱢᱟ ᱵᱟᱹᱵᱤᱱ ᱟᱹᱜᱩ ᱟᱠᱟᱫ᱾ ᱛᱚ ᱢᱮᱱᱠᱷᱟᱱ ᱵᱩᱱᱩᱢ ᱵᱷᱤᱛᱤᱨ ᱨᱮ ᱡᱟᱦᱟᱸ ᱥᱩᱱᱩᱢ ᱵᱤᱱ ᱧᱟᱢ ᱟᱠᱟᱫᱟ, ᱦᱮᱸ, ᱚᱱᱟ ᱫᱚ ᱟᱢ ᱵᱟᱵᱟ ᱟᱭᱳ ᱡᱤᱞ ᱠᱷᱚᱱ ᱜᱮ ᱧᱟᱢ ᱟᱠᱟᱱᱟ᱾ ᱚ᱾ ᱟᱨ ᱡᱟᱦᱟᱸ ᱵᱟᱦᱟ ᱵᱤᱱ ᱧᱟᱢ ᱟᱠᱟᱫᱟ, ᱚᱱᱟ ᱫᱚ ᱟᱢ ᱵᱟᱵᱟ ᱟᱭᱳᱣᱟᱜ ᱡᱟᱝ ᱠᱷᱚᱱ ᱜᱮ ᱫᱟᱨᱮ ᱟᱠᱟᱱ ᱛᱮ ᱵᱟᱦᱟ ᱟᱠᱟᱱᱟ᱾ ᱟᱪᱪᱷᱟ᱾ ᱛᱚᱵᱮ ᱛᱮᱦᱮᱧ ᱡᱟᱝ ᱵᱟᱵᱤᱱ ᱟᱹᱜᱩ ᱟᱠᱟᱫᱟ, ᱡᱟᱝ ᱠᱷᱚᱱ ᱵᱟᱦᱟ ᱟᱠᱟᱱᱟ, ᱵᱟᱦᱟ ᱵᱤᱱ ᱟᱹᱜᱩ ᱟᱠᱟᱫᱟ, ᱚᱱᱟᱛᱮ ᱛᱮᱦᱮᱧ ᱠᱷᱚᱱ ᱫᱚ ᱵᱚᱦᱚᱜ ᱨᱮᱱᱟᱜ ᱡᱟᱝ ᱫᱚ ᱡᱟᱝ ᱵᱟᱦᱟ ᱢᱮᱱᱛᱮ ᱧᱩᱢ ᱦᱟᱞᱟᱝᱚᱜᱼᱟ᱾ ᱡᱟᱝ ᱵᱟᱦᱟ᱾ ᱚᱱᱟ ᱛᱮᱜᱮ ᱟᱯᱩᱧ ᱢᱟᱨᱟᱝ ᱵᱩᱨᱩ ᱠᱟᱛᱷᱟ ᱞᱮᱠᱟᱛᱮ ᱵᱚᱦᱚᱜ ᱡᱟᱝ ᱫᱚ ᱟᱵᱚ ᱫᱚ ᱵᱟᱦᱟ ᱵᱟᱝ ᱠᱟᱱ ᱨᱮᱦᱚᱸ ᱡᱟᱝ ᱵᱟᱦᱟ ᱵᱚᱱ ᱢᱮᱛᱟᱜ ᱠᱟᱱ ᱜᱮᱭᱟ᱾ ᱟᱪᱪᱷᱟ, ᱟᱪᱪᱷᱟ, ᱟᱪᱪᱷᱟ᱾ ᱟᱨ ᱚᱱᱮ ᱡᱟᱭᱜᱟ ᱨᱮ ᱢᱮᱲᱦᱮᱫ ᱥᱟᱠᱚᱢ ᱠᱤᱨᱤᱧ ᱞᱮᱫ ᱫᱚ, ᱦᱮᱸ, ᱩᱱᱨᱮ ᱢᱟᱨᱟᱝ ᱵᱩᱨᱩᱭ ᱢᱮᱱ ᱠᱮᱫᱟ, ᱛᱟᱭᱚᱢ ᱫᱟᱨᱟᱢ ᱫᱚ ᱢᱮᱲᱦᱮᱫ ᱥᱟᱠᱚᱢ ᱫᱚ ᱮᱠᱟᱞ ᱟᱞᱚᱯᱮ ᱟᱹᱜᱩᱭᱟ᱾ ᱛᱚ ᱛᱮᱦᱮᱧ ᱡᱚᱠᱷᱚᱱ ᱢᱮᱲᱦᱮᱫ ᱥᱟᱠᱚᱢ ᱵᱤᱱ ᱟᱹᱜᱩ ᱠᱮᱫᱟ ᱮᱸᱜᱟᱢᱟᱜ, ᱦᱳᱭ, ᱛᱟᱭᱚᱢ ᱫᱟᱨᱟᱢ ᱫᱚ ᱟᱫᱚ ᱨᱟᱝ ᱛᱟᱢᱟ ᱨᱮᱱᱟᱜ ᱥᱚᱞᱚᱝ ᱥᱟᱠᱚᱢ ᱟᱹᱜᱩᱭ ᱯᱮ ᱟᱨ ᱥᱤᱠᱟᱹ ᱠᱟᱹᱣᱰᱤ ᱛᱮ ᱜᱷᱟᱴ ᱠᱤᱨᱤᱧ ᱠᱟᱛᱮ ᱱᱚᱰᱮ ᱟᱯᱮᱭᱟᱜ ᱡᱟᱭᱜᱟ ᱠᱤᱨᱤᱧ ᱜᱷᱮᱨᱟᱣ ᱯᱮ᱾ ᱟᱪᱪᱷᱟ, ᱟᱪᱪᱷᱟ᱾ ᱚᱱᱟ ᱛᱮᱜᱮ ᱵᱟᱯᱫᱷᱚᱱ ᱱᱤᱛ ᱨᱮᱦᱚᱸ ᱟᱵᱚ ᱫᱚ ᱥᱚᱞᱚᱝ ᱥᱟᱠᱟᱢ ᱫᱚᱵᱚᱱ ᱤᱫᱤᱭᱮᱫ ᱜᱮᱭᱟ ᱛᱮᱞᱠᱩᱯᱤ ᱜᱟᱹᱭᱟᱹ ᱜᱷᱟᱴ ᱛᱮ᱾ ᱟᱪᱪᱷᱟ᱾ ᱟᱫᱚ ᱦᱟᱸᱜ ᱩᱱᱤᱜᱮ ᱢᱟᱨᱟᱝ ᱵᱩᱨᱩᱭ ᱢᱮᱱ ᱠᱮᱫᱟ, ᱚᱸᱰᱮ ᱡᱮ ᱮᱱᱟᱝ ᱦᱤᱞᱳᱜ ᱟᱢ ᱵᱟᱵᱟ ᱟᱭᱳ ᱠᱚ ᱜᱚᱡ ᱞᱮᱫᱮ ᱫᱚ ᱟᱨ ᱡᱤᱞ ᱠᱚ ᱡᱚᱢ ᱞᱮᱫ ᱛᱟᱭ ᱫᱚ, ᱢᱮᱱᱠᱷᱟᱱ ᱟᱢ ᱵᱟᱵᱟ ᱫᱚ ᱟᱢ ᱵᱟᱵᱟ ᱟᱭᱳ ᱡᱤᱞ ᱵᱟᱝ ᱡᱚᱢ ᱠᱟᱛᱮ ᱵᱩᱱᱩᱢ ᱵᱷᱩᱜᱟᱹᱜ ᱨᱮ ᱥᱟᱢᱵᱟᱣ ᱞᱮᱫ ᱫᱚᱭ, ᱦᱟᱹᱠᱩ ᱠᱟᱴᱠᱚᱢᱮ ᱡᱚᱢ ᱞᱮᱫ ᱠᱚᱫᱚ, ᱠᱟᱨᱟᱢ ᱥᱟᱠᱟᱢ ᱨᱮ ᱫᱚᱦᱚ ᱞᱮᱫ ᱫᱚᱭ, ᱟᱨ ᱵᱤᱱ ᱥᱟᱥᱟᱝ ᱵᱤᱱ ᱵᱩᱞᱩᱝ ᱛᱮᱠᱚ ᱩᱛᱩ ᱞᱮᱫ ᱫᱚ᱾ ᱚᱱᱟᱛᱮ ᱱᱮᱛᱟᱨ ᱦᱚᱸ ᱟᱭᱳ ᱵᱟᱵᱟ ᱠᱚ ᱜᱚᱡ ᱜᱩᱨ ᱞᱮᱱᱠᱷᱟᱱ ᱠᱟᱨᱟᱢ ᱥᱟᱠᱟᱢ ᱛᱟᱨᱟ ᱯᱟᱛᱲᱟ ᱨᱮ ᱡᱤᱞ ᱦᱟᱹᱠᱩ ᱢᱤᱫ ᱴᱷᱮᱱ ᱩᱛᱩ ᱠᱟᱛᱮ ᱥᱟᱛᱮ ᱞᱟᱛᱟᱨ ᱨᱮ ᱡᱚᱡᱚᱢ ᱛᱤ ᱛᱮ ᱞᱮᱸᱜᱟ ᱛᱤ ᱛᱮ ᱵᱟᱜ ᱨᱚ ᱫᱟᱠᱟ ᱡᱚᱢ ᱤᱸᱜᱩᱞ ᱯᱮ᱾ ᱟᱪᱪᱷᱟ᱾ ᱟᱫᱚ ᱚᱱᱟ ᱠᱷᱟᱹᱛᱤᱨ ᱛᱮᱜᱮ ᱟᱵᱚ ᱛᱮᱦᱮᱧ ᱫᱷᱟᱹᱨᱤᱡ ᱦᱚᱸ ᱚᱱᱟ ᱥᱮᱨᱣᱟ ᱫᱚ ᱵᱟᱵᱚᱱ ᱦᱤᱲᱤᱧ ᱟᱠᱟᱫᱟ᱾ ᱚᱱᱟ ᱥᱟᱦᱟᱨ ᱵᱮᱰᱟ ᱨᱮᱱᱟᱜ ᱠᱟᱛᱷᱟ ᱫᱤᱥᱟᱹ ᱠᱟᱛᱮ, ᱚᱱᱟ ᱵᱩᱱᱩᱢ ᱪᱮᱛᱟᱱ ᱨᱮᱱᱟᱜ ᱠᱟᱛᱷᱟ ᱫᱤᱥᱟᱹ ᱠᱟᱛᱮ, ᱥᱟᱛᱮ ᱞᱟᱛᱟᱨ ᱨᱮ ᱦᱚᱯᱚᱱ ᱠᱤᱢᱤᱱ ᱠᱚ ᱡᱚᱡᱚᱢ ᱛᱤ ᱛᱮ ᱞᱮᱸᱜᱟ ᱛᱤ ᱛᱮ ᱠᱟᱨᱟᱢ ᱥᱟᱠᱟᱢ ᱨᱮ ᱛᱟᱨᱟ ᱯᱟᱛᱲᱟ ᱨᱮ ᱵᱤᱱ ᱥᱟᱥᱟᱝ ᱵᱤᱱ ᱵᱩᱞᱩᱝ ᱛᱮ ᱡᱤᱞ ᱦᱟᱹᱠᱩ ᱢᱤᱫ ᱴᱷᱮᱱ ᱩᱛᱩ ᱠᱟᱛᱮ ᱡᱚᱡᱚᱢ ᱛᱤ ᱛᱮ ᱟᱨ ᱞᱮᱸᱜᱟ ᱛᱤ ᱛᱮᱵᱚᱱ ᱡᱚᱢ ᱤᱸᱜᱩᱞ ᱦᱚᱪᱚᱭᱮᱫ ᱠᱚᱣᱟ᱾ ᱟᱪᱪᱷᱟ, ᱟᱪᱪᱷᱟ, ᱟᱪᱪᱷᱟ᱾ ᱟᱫᱚ ᱚᱸᱰᱮ ᱨᱮᱜᱮ ᱱᱟᱦᱟᱜ ᱮᱱᱟᱝ ᱡᱟᱦᱟᱸ ᱠᱚᱵᱚᱱ ᱛᱷᱩᱛᱤ ᱟᱠᱟᱫ, ᱥᱩᱱᱩᱢ ᱥᱟᱥᱟᱝ ᱨᱮᱱᱟᱜ ᱠᱟᱛᱷᱟ, ᱫᱷᱩᱲᱤ ᱥᱤᱸᱫᱩᱨ ᱨᱮᱱᱟᱜ ᱠᱟᱛᱷᱟ, ᱥᱟᱛᱮ ᱥᱟᱹᱲᱤᱢ ᱨᱮᱱᱟᱜ ᱠᱟᱛᱷᱟ, ᱠᱟᱸᱥᱟ ᱵᱟᱹᱴᱤ ᱨᱮᱱᱟᱜ ᱠᱟᱛᱷᱟ, ᱦᱳᱲᱳ ᱨᱮᱱᱟᱜ ᱠᱟᱛᱷᱟ, ᱡᱚᱛᱚᱣᱟᱜ ᱢᱤᱫ ᱢᱤᱫ ᱛᱮ ᱢᱟᱨᱟᱝ ᱵᱩᱨᱩᱭ ᱞᱟᱹᱭᱟᱫ ᱠᱤᱱᱟ᱾ ᱟᱨ ᱢᱟᱨᱟᱝ ᱵᱩᱨᱩ ᱱᱚᱣᱟ ᱦᱚᱸᱭ ᱞᱟᱹᱭᱟᱫ ᱠᱤᱱᱟ ᱡᱮ ᱴᱷᱟᱹᱠᱩᱨ ᱥᱤᱨᱡᱚᱱ ᱫᱚ ᱡᱚᱲ ᱡᱚᱲ ᱜᱮ᱾ ᱡᱚᱲ ᱡᱚᱲ ᱜᱮ᱾ ᱯᱤᱞᱪᱩ ᱦᱟᱲᱟᱢ ᱯᱤᱞᱪᱩ ᱵᱩᱲᱦᱤ ᱡᱚᱲ ᱡᱚᱲ ᱠᱚ ᱥᱤᱨᱡᱚᱱ ᱞᱮᱫ ᱠᱤᱱᱟ᱾ ᱛᱟᱭᱟᱱ ᱵᱟᱜᱟᱲ ᱦᱚᱸ ᱡᱚᱲ ᱡᱚᱲ ᱠᱚ ᱥᱤᱨᱡᱚᱱ ᱞᱮᱫ ᱠᱤᱱᱟ᱾ ᱟᱨ ᱟᱹᱵᱤᱱ ᱦᱚᱸ ᱱᱚᱜᱼᱚᱭ ᱡᱚᱲ ᱜᱮᱵᱤᱱ ᱡᱟᱱᱟᱢ ᱟᱠᱟᱱᱟ᱾ ᱟᱪᱪᱷᱟ᱾ ᱛᱚ ᱱᱚᱣᱟ ᱯᱩᱨᱤ ᱠᱷᱚᱱ ᱦᱟᱱᱟ ᱯᱩᱨᱤ ᱦᱚᱸ ᱢᱟᱹᱱᱢᱤ ᱫᱚ ᱮᱠᱞᱟ ᱵᱟᱠᱚ ᱥᱮᱱ ᱫᱟᱲᱮᱭᱟᱜᱼᱟ᱾ ᱚᱱᱟᱛᱮ ᱡᱟᱦᱟᱸ ᱡᱩᱜᱽ ᱡᱟᱦᱟᱸ ᱠᱟᱞ ᱢᱟᱹᱱᱢᱤ ᱠᱚ ᱜᱚᱡ ᱜᱩᱨ ᱞᱮᱱᱠᱷᱟᱱ ᱢᱤᱫᱴᱟᱝ ᱡᱤᱭᱟᱹᱞᱤ ᱫᱚ ᱜᱚᱲᱚᱣᱟᱭ ᱯᱮ᱾ ᱟᱪᱪᱷᱟ᱾ ᱟᱫᱚ ᱚᱠᱚᱭ ᱦᱚᱸ ᱵᱟᱠᱚ ᱜᱚᱲᱚ ᱨᱮᱵᱮᱱ ᱞᱮᱨᱮ, ᱢᱟᱹᱱᱢᱤ ᱠᱚᱨᱮᱱ ᱡᱟᱦᱟᱸ ᱟᱹᱜᱤᱞ ᱠᱚ, ᱢᱟᱱᱮ ᱦᱟᱸᱥ-ᱦᱟᱸᱥᱤᱞ ᱪᱮᱬᱮ, ᱟᱫᱚ ᱴᱷᱤᱠ ᱦᱟᱸᱥ-ᱦᱟᱸᱥᱤᱞ ᱪᱮᱬᱮ ᱞᱮᱠᱟᱱ ᱠᱚᱜᱮ ᱟᱵᱚ ᱫᱚ ᱢᱤᱫᱴᱟᱝ ᱥᱤᱢ ᱪᱤᱭᱟᱹ ᱚᱱᱟ ᱥᱟᱨᱟ ᱨᱮᱵᱚᱱ ᱴᱷᱚᱠᱟ ᱢᱮᱥᱟᱭᱮ ᱠᱟᱱᱟ᱾ ᱟᱪᱪᱷᱟ, ᱥᱤᱢ ᱪᱤᱭᱟᱹ᱾ ᱱᱚᱣᱟ ᱯᱩᱨᱤ ᱠᱷᱚᱱ ᱦᱟᱱᱟ ᱯᱩᱨᱤ ᱡᱤᱣᱤ ᱜᱚᱲᱚᱣᱟᱭ ᱞᱟᱹᱜᱤᱫ ᱛᱮ ᱢᱤᱫᱴᱟᱝ ᱥᱤᱢ ᱵᱩᱥᱟᱹᱜ ᱫᱚ ᱞᱟᱜᱟᱜ ᱠᱟᱱ ᱜᱮᱭᱟ, ᱵᱟᱡᱟᱜ ᱠᱟᱱ ᱜᱮᱭᱟ᱾ ᱟᱪᱪᱷᱟ, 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 ᱟᱪᱪᱷᱟ᱾ ᱟᱫᱚ ᱟᱯᱩᱧ ᱩᱱ ᱨᱮᱜᱮ ᱱᱟᱦᱟᱜ ᱟᱵᱚᱣᱟᱜ ᱵᱤᱱᱛᱤ ᱫᱚ ᱢᱩᱪᱟᱹᱫᱚᱜ ᱠᱟᱱᱟ᱾ ᱯᱩᱭᱞᱩ ᱦᱟᱹᱴᱤᱧ ᱫᱚ ᱡᱩᱫᱤ ᱵᱚᱱ ᱟᱸᱡᱚᱢ ᱠᱷᱟᱱ ᱫᱚᱥᱟᱨ ᱦᱟᱹᱴᱤᱧ ᱥᱚᱢᱚᱭ ᱢᱮᱱᱟᱜ ᱜᱮᱭᱟ᱾ ᱟᱫᱚ ᱛᱮᱦᱮᱧ ᱡᱟᱦᱟᱸ ᱵᱚᱱ ᱠᱟᱹᱢᱤ ᱠᱟᱱ ᱫᱚ ᱱᱟᱦᱟᱜ ᱢᱟᱨᱟᱝ ᱵᱩᱨᱩ ᱫᱚ ᱥᱟᱱᱟᱢ ᱠᱟᱛᱷᱟ ᱚᱸᱰᱮ ᱠᱚ ᱞᱟᱹᱭᱟᱫ ᱵᱤᱱᱟ᱾ ᱟᱪᱪᱷᱟ᱾ ᱚᱱᱮ ᱡᱮ ᱟᱢᱨᱮᱱ ᱟᱭᱳ, ᱟᱹᱵᱤᱱ ᱨᱮᱱ ᱟᱭᱳ ᱢᱟᱲ ᱜᱷᱟᱴᱤ ᱵᱚᱨᱥᱚᱱ ᱵᱟᱭ ᱪᱟᱞᱟᱣ ᱟᱠᱟᱱ ᱫᱚ, ᱛᱮᱦᱮᱧ ᱠᱷᱚᱱ ᱫᱚ ᱚᱠᱚᱭ ᱠᱷᱮᱨᱣᱟᱞ ᱡᱟᱹᱛᱤ ᱨᱮᱱ, ᱥᱟᱱᱛᱟᱲ ᱡᱟᱹᱛᱤ ᱨᱮᱱ ᱟᱭᱳ ᱦᱚᱲ ᱠᱚᱫᱚ ᱢᱟᱲ ᱜᱷᱟᱴᱤ ᱵᱚᱨᱥᱚᱱ ᱫᱚ ᱟᱞᱚ ᱠᱚ ᱪᱟᱞᱟᱜ ᱢᱟ᱾ ᱟᱪᱪᱷᱟ᱾ ᱟᱫᱚ ᱚᱱᱟ ᱠᱷᱟᱹᱛᱤᱨ ᱛᱮᱜᱮ ᱟᱯᱩᱧ ᱟᱵᱚᱨᱮᱱ ᱛᱤᱨᱞᱟᱹ ᱦᱚᱯᱚᱱ ᱠᱚᱫᱚ ᱢᱟᱲ ᱜᱷᱟᱴᱤ ᱵᱚᱨᱥᱚᱱ ᱫᱚ ᱱᱤᱛ ᱨᱮᱦᱚᱸ ᱵᱟᱝᱠᱚ ᱪᱟᱞᱟᱜ ᱠᱟᱱ ᱜᱮᱭᱟ᱾ ᱟᱫᱚ ᱩᱱᱨᱮ ᱢᱟᱨᱟᱝ ᱵᱩᱨᱩᱭ ᱢᱮᱱ ᱠᱮᱫᱟ, ᱱᱚᱜᱼᱚᱭ ᱡᱮ ᱫᱩᱨ ᱫᱮᱥ ᱠᱷᱚᱱ ᱵᱤᱱ ᱟᱹᱜᱩ ᱟᱠᱟᱫ ᱫᱚ ᱡᱟᱝ ᱵᱟᱦᱟ, ᱟᱹᱜᱩᱭ ᱫᱚᱵᱤᱱ ᱦᱟᱸᱜ᱾ ᱟᱫᱚ ᱚᱱᱟ ᱫᱚ ᱦᱚᱭ ᱦᱤᱸᱥᱤᱫ ᱵᱟᱣ ᱵᱟᱛᱟᱥ ᱞᱟᱜᱟᱜᱼᱟ᱾ ᱚᱱᱟᱛᱮ ᱛᱚᱨᱚᱡ ᱛᱮ ᱞᱩᱴᱩ ᱯᱩᱴᱩ ᱟᱠᱟᱱ ᱠᱷᱟᱱ ᱵᱮᱨᱮᱞ ᱫᱟᱜ ᱛᱮ ᱟᱹᱨᱩᱵ ᱥᱟᱯᱷᱟᱭ ᱯᱮ᱾ ᱥᱟᱥᱟᱝ ᱡᱟᱹᱛᱤ ᱠᱟᱱ ᱛᱟᱵᱚᱱ ᱠᱷᱟᱱ ᱥᱟᱥᱟᱝ ᱛᱮ ᱟᱹᱨᱩᱵ ᱯᱮ᱾ ᱟᱨ ᱦᱟᱯᱲᱟᱢ ᱠᱚᱫᱚ ᱨᱟᱱ ᱫᱟᱜ ᱠᱩᱥᱩᱞ ᱫᱟᱜ ᱠᱚ ᱧᱩᱭ ᱠᱷᱟᱹᱛᱤᱨ ᱟᱯᱮ ᱫᱚ ᱡᱷᱟᱨ ᱫᱟᱜ ᱛᱟᱯᱟᱱ ᱫᱟᱜ ᱫᱩᱞᱟᱜ ᱯᱮ᱾ ᱟᱪᱪᱷᱟ, ᱟᱪᱪᱷᱟ᱾ ᱟᱫᱚ ᱚᱠᱟ ᱨᱮᱞᱮ ᱫᱩᱞᱟᱜᱼᱟ? ᱵᱟᱝᱟ, ᱨᱚᱝᱜᱚ ᱢᱩᱰᱷᱟᱹᱱ ᱠᱟᱴ ᱨᱮ᱾ ᱨᱚᱝᱜᱚ ᱢᱩᱰᱷᱟᱹᱱ ᱠᱟᱴ ᱫᱚ ᱚᱠᱟᱨᱮ? ᱦᱟᱱᱮ ᱢᱟᱲᱜᱷᱟᱴᱤ ᱢᱚᱲᱟ ᱥᱟᱥᱚᱱ ᱨᱮ᱾ ᱛᱚ ᱢᱮᱱᱠᱷᱟᱱ ᱟᱢ ᱢᱟᱢ ᱞᱟᱹᱭ ᱠᱮᱫᱟ, ᱟᱞᱮ ᱨᱮᱱ ᱛᱤᱨᱞᱟᱹ ᱦᱚᱯᱚᱱ ᱢᱟᱲᱜᱷᱟᱴᱤ ᱢᱚᱲᱟ ᱥᱟᱥᱚᱱ ᱟᱞᱚ ᱠᱚ ᱪᱟᱞᱟᱜ ᱢᱟ, ᱛᱟᱦᱞᱮ ᱪᱤᱠᱟᱹᱛᱮ ᱩᱱᱠᱩ ᱫᱟᱜ ᱠᱚ ᱫᱩᱞᱟᱜᱼᱟ? ᱥᱟᱹᱨᱤ ᱜᱮᱛᱚ, ᱪᱤᱠᱟᱹᱛᱮ ᱫᱟᱜ ᱠᱚ ᱫᱩᱞᱟᱜᱼᱟ? ᱚᱱᱟ ᱛᱮᱜᱮ ᱦᱟᱯᱳᱭ, ᱦᱮᱸ᱾ ᱢᱟᱨᱟᱝ ᱵᱩᱨᱩᱣᱟᱜ ᱥᱤᱠᱟᱹᱣ ᱯᱟᱲᱦᱟᱣ ᱠᱟᱛᱷᱟ ᱞᱮᱠᱟᱛᱮ ᱧᱤᱫᱟᱹ ᱥᱤᱧ ᱢᱟᱫᱟ ᱥᱤᱧ ᱮ ᱞᱟᱹᱭᱟᱫ ᱠᱤᱱᱟ, ᱟᱪᱪᱷᱟ᱾ ᱫᱩ ᱱᱟᱦᱟᱜ ᱦᱚᱨ ᱦᱚᱨ ᱛᱮ ᱨᱩᱣᱟᱹᱲ ᱵᱤᱱ, ᱜᱚᱴᱟ ᱜᱮᱵᱤᱱ ᱧᱟᱢᱟ ᱨᱚᱝᱜᱚ ᱢᱩᱰᱷᱟᱹᱱ ᱠᱟᱴ᱾ ᱜᱚᱴᱟ ᱜᱮ᱾ ᱟᱨ ᱛᱤᱱ ᱥᱟᱺᱜᱤᱧ ᱦᱟᱸᱜ ᱟᱭᱳ ᱦᱚᱲ ᱠᱚ ᱥᱮᱱ ᱫᱟᱲᱮᱭᱟᱜᱼᱟ, ᱚᱸᱰᱮ ᱫᱷᱟᱹᱨᱤᱡ ᱫᱚ ᱨᱚᱝᱜᱚ ᱢᱩᱰᱷᱟᱹᱱ ᱠᱟᱴ ᱫᱚ ᱟᱹᱜᱩᱭ ᱵᱤᱱ᱾ ᱟᱪᱪᱷᱟ᱾ ᱟᱫᱚ ᱚᱱᱟ ᱛᱮᱜᱮ ᱦᱟᱯᱳᱭ ᱠᱩᱞᱦᱤ ᱢᱩᱪᱟᱹᱫ ᱫᱚᱵᱟᱴᱤ ᱫᱷᱟᱹᱨᱤᱡ ᱫᱚ ᱟᱭᱳ ᱦᱚᱲ ᱠᱚ ᱪᱟᱞᱟᱜ ᱠᱟᱱᱟ᱾ ᱟᱫᱚ ᱚᱱᱟ ᱠᱩᱞᱦᱤ ᱢᱩᱪᱟᱹᱫ ᱫᱚᱵᱟᱴᱤ ᱨᱮ, ᱢᱮᱱᱫᱚ ᱡᱟᱦᱟᱸ ᱨᱮ ᱵᱟᱹᱴᱤ ᱠᱚ ᱫᱚᱦᱚ ᱞᱮᱫ ᱫᱚ, ᱚᱸᱰᱮ ᱫᱷᱟᱹᱨᱤᱡ ᱜᱮ ᱨᱚᱝᱜᱚ ᱢᱩᱰᱷᱟᱹᱱ ᱠᱟᱴ ᱠᱤᱱ ᱟᱹᱜᱩ ᱠᱮᱫᱟ᱾ ᱢᱮᱱᱫᱚ ᱦᱟᱱᱮ ᱥᱟᱨᱟ ᱨᱮ ᱡᱟᱦᱟᱸ ᱯᱩᱱ ᱠᱚᱬ ᱨᱮ ᱯᱩᱱᱭᱟ ᱛᱚᱲᱮ ᱠᱷᱩᱱᱴᱤ ᱵᱚᱱ ᱞᱟᱜᱟᱣ ᱞᱮᱫ ᱫᱚ, ᱚᱱᱟ ᱯᱩᱱᱭᱟ ᱛᱤᱨᱤᱞ ᱠᱟᱴ ᱜᱮ ᱢᱟᱲᱜᱷᱟᱴᱤ ᱢᱚᱲᱟ ᱥᱟᱥᱚᱱ ᱫᱚ ᱵᱟᱝ, ᱚᱱᱟ ᱫᱚᱵᱟᱴᱤ ᱨᱮᱠᱤᱱ ᱟᱹᱜᱩ ᱠᱮᱫᱟ᱾ ᱟᱪᱪᱷᱟ᱾ ᱟᱫᱚ ᱚᱱᱟ ᱛᱮᱜᱮ ᱵᱟᱯᱫᱷᱚᱱ ᱡᱮᱞᱮᱧ ᱰᱟᱦᱟᱨ ᱪᱟᱞᱟᱜ ᱚᱠᱛᱮ ᱚᱱᱟ ᱫᱚᱵᱟᱴᱤ ᱨᱮ ᱵᱤᱨ ᱵᱩᱨᱩ ᱨᱮᱱᱟᱜ ᱩᱱᱟᱹᱜ ᱩᱱᱟᱹᱜ ᱫᱟᱨᱮ ᱱᱟᱹᱲᱤ ᱛᱟᱦᱮᱸ ᱛᱩᱞᱩᱡ, ᱟᱪᱪᱷᱟ᱾ ᱟᱛᱳ ᱢᱚᱬᱮ ᱦᱚᱲ ᱫᱚ ᱨᱚᱝᱜᱚ ᱢᱩᱰᱷᱟᱹᱱ ᱠᱟᱴ ᱧᱩᱛᱩᱢ ᱠᱟᱛᱮ ᱮᱠᱷᱮᱱ ᱛᱤᱨᱤᱞ ᱰᱟᱹᱨ ᱜᱮ ᱵᱟᱪᱷᱟᱣ ᱠᱟᱛᱮ ᱠᱚ ᱟᱹᱜᱩᱭᱟ ᱯᱩᱱᱭᱟ᱾ ᱟᱨ ᱯᱮᱭᱟ ᱫᱚ ᱪᱟᱝᱲᱟ ᱠᱚ ᱛᱚᱞᱟ, ᱢᱤᱫᱴᱟᱝ ᱫᱚ ᱫᱟᱞᱱᱟ ᱯᱩᱞᱩᱡ ᱠᱚ ᱥᱟᱨᱮᱡ ᱠᱟᱜᱼᱟ᱾ ᱟᱪᱪᱷᱟ, ᱟᱪᱪᱷᱟ᱾ ᱚᱱᱟ ᱛᱮᱜᱮ ᱦᱟᱯᱳᱭ ᱠᱩᱞᱦᱤ ᱢᱩᱪᱟᱹᱫ ᱫᱚᱵᱟᱴᱤ ᱨᱮ ᱛᱤᱨᱤᱞ ᱪᱟᱝᱲᱟ ᱵᱮᱜᱚᱨ ᱮᱴᱟᱜ ᱪᱟᱝᱲᱟ ᱫᱚ ᱵᱟᱝ ᱵᱚᱱ ᱵᱮᱣᱦᱟᱨᱮᱫ ᱠᱟᱱ ᱱᱤᱛ ᱫᱷᱟᱹᱨᱤᱡ ᱦᱚᱸ᱾ ᱥᱟᱹᱨᱤ ᱜᱮ ᱵᱟᱯᱫᱷᱚᱱ᱾ ᱵᱤᱪᱟᱹᱨ ᱜᱮ ᱵᱟᱯᱫᱷᱚᱱ᱾ ᱦᱮᱸ᱾ ᱟᱫᱚ ᱱᱚᱜᱼᱚ ᱱᱤᱭᱟᱹ ᱠᱟᱛᱷᱟ ᱠᱚᱜᱮ ᱫᱚᱥᱟᱨ ᱦᱟᱹᱴᱤᱧ ᱨᱮᱵᱚᱱ ᱟᱸᱡᱚᱢᱟ ᱦᱟᱸᱜ, ᱚᱠᱟ ᱞᱮᱠᱟ ᱵᱚᱱ ᱠᱟᱹᱢᱤ ᱠᱟᱱᱟ᱾ ᱟᱫᱚ ᱱᱤᱛᱚᱜ ᱫᱚ, ᱦᱮᱸ᱾ ᱱᱚᱜᱼᱚ ᱱᱚᱣᱟ ᱠᱟᱛᱷᱟ ᱠᱚ ᱟᱵᱚ ᱟᱞᱚᱵᱚᱱ ᱦᱤᱲᱤᱧ ᱞᱟᱹᱜᱤᱫ ᱛᱮ ᱟᱵᱚᱨᱮᱱ ᱟᱹᱜᱤᱞ ᱵᱤᱫᱟᱹᱞ ᱦᱟᱯᱲᱟᱢ ᱠᱚ 10 ᱥᱮᱨᱢᱟ, 12 ᱥᱮᱨᱢᱟ ᱞᱟᱜᱽ ᱞᱮᱫᱟ ᱠᱚ, ᱪᱟᱨ ᱞᱮᱫᱟ ᱠᱚ, ᱯᱟᱹᱫ ᱞᱮᱫᱟ ᱠᱚ, ᱯᱟᱺᱰᱤ ᱞᱮᱫᱟ ᱠᱚ, ᱫᱩᱵᱽᱞᱟᱹ ᱜᱷᱟᱥ ᱠᱚ ᱜᱚᱭᱚᱱ ᱞᱮᱫᱟ᱾ ᱟᱪᱪᱷᱟ᱾ ᱩᱱᱠᱩ ᱫᱚ ᱪᱮᱛᱮ ᱞᱮᱠᱟᱱ ᱦᱚᱲ ᱠᱚ ᱛᱟᱦᱮᱸ ᱠᱟᱱᱟ? ᱥᱟᱹᱨᱤ ᱜᱮᱛᱚ᱾ ᱩᱱᱠᱩ ᱫᱚ ᱵᱟᱨ ᱵᱚᱠᱟ ᱛᱟᱨᱟ ᱦᱚᱲ ᱠᱚ ᱛᱟᱦᱮᱸ ᱠᱟᱱᱟ᱾ ᱩᱱᱠᱩ ᱜᱮᱛᱚ ᱚᱢᱚᱱ ᱠᱟᱴᱟ ᱱᱟᱹᱭ ᱦᱚᱸᱠᱚ ᱫᱚᱱ ᱯᱟᱨᱚᱢ ᱞᱮᱫᱟ, ᱵᱮᱱᱮ ᱵᱮᱸᱜᱟᱲ ᱠᱚ ᱵᱟᱱᱟᱜ ᱞᱮᱫᱟ, ᱞᱟᱜᱟ ᱞᱩᱜᱩ ᱵᱩᱥᱟᱹᱜ ᱠᱚ ᱞᱟᱜᱟ ᱥᱟᱵ ᱞᱮᱫ ᱠᱚᱣᱟ, ᱦᱮᱸ᱾ 12 ᱵᱟᱹᱴᱤ ᱫᱟᱠᱟ ᱦᱚᱸᱠᱚ ᱡᱚᱢ ᱪᱟᱵᱟ ᱞᱮᱫᱟ᱾ ᱩᱱᱠᱩ ᱜᱮ ᱦᱚᱸ ᱠᱩᱞᱦᱤ ᱢᱩᱪᱟᱹᱫ ᱨᱮ ᱜᱟᱲ ᱠᱮ ᱛᱟᱦᱮᱸ ᱞᱮᱠᱟ ᱠᱟᱛᱷᱟ ᱠᱚ ᱜᱟᱹᱰᱤ ᱠᱟᱜ ᱵᱚᱱᱟ᱾ ᱟᱪᱪᱷᱟ᱾ ᱡᱟᱦᱟᱸ ᱫᱚ ᱮᱱᱟᱝ ᱦᱚᱸ ᱵᱟᱵᱚᱱ ᱛᱟᱞᱚᱢ ᱯᱟᱨᱚᱢ ᱟᱠᱟᱫᱟ, ᱱᱤᱛ ᱦᱚᱸ ᱵᱟᱵᱚᱱ ᱛᱟᱞᱚᱢ ᱯᱟᱨᱚᱢ ᱫᱟᱲᱮᱭᱟᱜ ᱠᱟᱱᱟ, ᱟᱨ ᱦᱟᱯᱮᱱ ᱦᱚᱸ ᱟᱵᱚᱨᱮᱱ ᱯᱚᱯᱚᱝᱲᱟ ᱠᱚ ᱵᱟᱠᱚ ᱛᱟᱞᱚᱢ ᱯᱟᱨᱚᱢᱟ᱾ ᱵᱟᱠᱚ ᱛᱟᱞᱚᱢ ᱯᱟᱨᱚᱢᱟ᱾ ᱱᱚᱣᱟ ᱠᱟᱛᱷᱟ ᱠᱚ ᱟᱞᱚᱵᱚᱱ ᱦᱤᱲᱤᱧ ᱢᱟ᱾ ᱦᱮᱸ᱾ ᱚᱱᱟᱛᱮ ᱟᱵᱚᱨᱮᱱ ᱟᱹᱜᱤᱞ ᱵᱤᱫᱟᱹᱞ ᱦᱟᱯᱲᱟᱢ ᱠᱚ ᱚᱠᱟ ᱫᱚ ᱥᱚᱦᱨᱟᱭ ᱥᱮᱨᱮᱧ ᱨᱮ, ᱚᱠᱟ ᱫᱚ ᱫᱚᱝ ᱥᱮᱨᱮᱧ ᱨᱮ, ᱚᱠᱟ ᱫᱚ ᱢᱚᱨᱟ ᱠᱟᱨᱟᱢ ᱥᱮᱨᱮᱧ ᱨᱮᱠᱚ ᱜᱟᱵᱟᱱ ᱟᱠᱟᱫᱟ᱾ ᱟᱪᱪᱷᱟ᱾ ᱚᱱᱟᱜᱮ ᱢᱤᱫ ᱵᱟᱨ ᱟᱸᱡᱚᱢ ᱠᱟᱛᱮ ᱟᱵᱚᱣᱟᱜ ᱠᱟᱛᱷᱟ ᱵᱚᱱ ᱢᱩᱪᱟᱹᱫᱟ᱾ ᱚᱱᱮ ᱡᱮ ᱱᱟᱦᱟᱜ ᱢᱟᱨᱟᱝ ᱵᱩᱨᱩᱣᱟᱜ ᱥᱤᱠᱟᱹ ᱯᱟᱲᱦᱟᱣ ᱛᱮ ᱡᱟᱦᱟᱸ ᱜᱚᱡ ᱜᱩᱨ ᱨᱮᱱᱟᱜ ᱠᱟᱛᱷᱟ, ᱚᱱᱟ ᱫᱚ ᱢᱟᱨᱟᱝ ᱵᱩᱨᱩ ᱜᱮ ᱤᱫᱟᱹᱨ ᱥᱤ ᱢᱟᱱᱟᱣ ᱥᱤ ᱠᱤᱱ ᱚᱱᱟ ᱫᱟᱜ ᱜᱷᱟᱴ ᱨᱮᱜᱮ ᱞᱟᱹᱭᱟᱫ ᱠᱤᱱ ᱛᱟᱦᱮᱸ ᱠᱟᱱᱟ᱾ ᱟᱪᱪᱷᱟ᱾ ᱦᱳᱭ᱾ ᱟᱭᱳ ᱜᱩᱡᱩᱜ ᱨᱮᱫᱚ ᱵᱟᱹᱵᱩ, ᱵᱟᱵᱟ ᱜᱩᱨᱩ ᱨᱮᱫᱚ ᱵᱟᱹᱵᱩ, ᱟᱭᱳ ᱜᱩᱡᱩᱜ ᱨᱮᱫᱚ ᱵᱟᱹᱵᱩ, ᱵᱟᱵᱟ ᱜᱩᱨᱩ ᱨᱮᱫᱚ ᱵᱟᱹᱵᱩ, ᱫᱷᱩᱛᱤ ᱠᱟᱛᱮ ᱫᱟᱹᱲᱤ ᱠᱟᱛᱮ ᱱᱮᱜᱮ ᱪᱟᱞᱟᱜ ᱢᱮ᱾ ᱵᱟᱵᱟ ᱜᱩᱨᱩ ᱨᱮᱫᱚ ᱵᱟᱹᱵᱩ, ᱫᱷᱩᱛᱤ ᱠᱟᱛᱮ ᱫᱟᱹᱲᱤ ᱠᱟᱛᱮ ᱱᱮᱜᱮ ᱪᱟᱞᱟᱜ ᱢᱮ᱾ ᱟᱭᱳ ᱜᱩᱡᱩᱜ ᱨᱮᱫᱚ ᱵᱟᱹᱵᱩ, ᱵᱟᱵᱟ ᱜᱩᱨᱩ ᱨᱮᱫᱚ ᱵᱟᱹᱵᱩ, ᱟᱭᱳ ᱜᱩᱡᱩᱜ ᱨᱮᱫᱚ ᱟᱪᱪᱷᱟ, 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 ᱟᱪᱪᱷᱟ᱾ ᱟᱫᱚ ᱱᱚᱝᱠᱟ ᱦᱟᱸᱜ ᱦᱳᱭ᱾ ᱵᱤᱱᱛᱤ ᱨᱮ, ᱵᱟᱠᱷᱮᱲ ᱨᱮ, ᱥᱮᱨᱮᱧ ᱨᱮ, ᱫᱩᱨᱟᱹᱝ ᱨᱮ ᱟᱵᱚ ᱠᱚ ᱫᱚᱦᱚ ᱠᱟᱜ ᱵᱚᱱᱟ᱾ ᱦᱳᱭ᱾ ᱟᱫᱚ ᱚᱱᱟ ᱠᱚ ᱠᱟᱛᱷᱟ ᱜᱮ ᱛᱮᱦᱮᱧ ᱦᱟᱸᱜ ᱱᱚᱣᱟ ᱡᱚᱲᱠᱟ ᱟᱛᱳ ᱨᱮᱱ ᱢᱟᱱᱰᱤ ᱠᱚᱣᱟᱜ ᱵᱷᱟᱸᱰᱟᱱ ᱪᱷᱟᱢᱰᱟ ᱞᱟᱛᱟᱨ ᱨᱮ ᱟᱯᱮ ᱠᱚ ᱥᱟᱢᱟᱝ ᱨᱮᱞᱮ ᱟᱬᱜᱚᱭᱮᱫ ᱠᱟᱱᱟ᱾ ᱱᱚᱜᱼᱚᱭ ᱵᱚᱱ ᱟᱸᱡᱚᱢ ᱠᱮᱫᱟ ᱦᱮᱸ᱾ ᱡᱮ ᱟᱭᱳᱭ ᱜᱩᱡᱩᱜ ᱨᱮᱫᱚ ᱵᱟᱹᱵᱩ, ᱵᱟᱵᱟᱭ ᱜᱩᱨᱩᱜ ᱨᱮᱫᱚ ᱫᱷᱩᱛᱤ ᱠᱟᱛᱮ ᱫᱟᱦᱲᱤ ᱠᱟᱛᱮ ᱱᱟᱹᱭ ᱛᱮ ᱪᱟᱞᱟᱜ ᱢᱮ᱾ ᱟᱪᱪᱷᱟ᱾ ᱥᱟᱹᱨᱤ ᱜᱮ ᱮᱸᱜᱟᱧ ᱠᱚ ᱟᱯᱩᱧ ᱠᱚ, ᱟᱵᱚ ᱫᱚ ᱥᱟᱥᱟᱝ ᱫᱟᱦᱲᱤ ᱠᱟᱛᱮ, ᱥᱟᱥᱟᱝ ᱫᱷᱩᱛᱤ ᱠᱟᱛᱮ ᱱᱟᱹᱭ ᱛᱮᱵᱚᱱ ᱪᱟᱞᱟᱜᱼᱟ᱾ ᱦᱮᱸ᱾ ᱱᱟᱹᱭ ᱫᱷᱟᱨᱮ ᱨᱮᱫᱚ ᱵᱚ ᱯᱤᱱᱰᱤ ᱵᱮᱱᱟᱣ ᱢᱮ ᱟᱨ ᱛᱟᱞᱟ ᱱᱟᱹᱭ ᱨᱮᱫᱚ ᱵᱟᱦᱟ ᱵᱚᱦᱮᱞ ᱢᱮ᱾ ᱵᱟᱦᱟ ᱵᱚᱦᱮᱞ ᱢᱮ᱾ ᱢᱮᱱᱠᱷᱟᱱ ᱡᱟᱝ ᱛᱮᱫ ᱵᱚᱱ ᱵᱚᱦᱮᱞ ᱮᱫᱟ, ᱪᱮᱫᱟᱜ ᱵᱟᱦᱟ ᱵᱚᱱ ᱞᱟᱹᱭᱫᱟ, ᱚᱱᱟ ᱵᱚᱱ ᱟᱸᱡᱚᱢ ᱟᱠᱟᱫᱟ᱾ ᱚᱱᱠᱟ ᱜᱮ ᱢᱮᱱ ᱠᱮᱫᱟᱭ, ᱱᱟᱹᱭ ᱠᱷᱚᱱ ᱨᱟᱠᱟᱵ ᱨᱮᱫᱚ ᱛᱤᱨᱭᱳ ᱵᱟᱹᱵᱩ ᱚᱨᱚᱝ ᱢᱮ, ᱠᱚᱭᱚᱜ ᱨᱩᱣᱟᱹᱲ ᱨᱮᱫᱚ ᱢᱮᱫ ᱫᱟᱜ ᱡᱚᱨᱚᱭ ᱢᱮ᱾ ᱢᱟᱱᱮ ᱚᱸᱰᱮ ᱜᱮ ᱨᱟᱹᱥᱠᱟᱹ ᱨᱮᱱᱟᱜ ᱟᱨ ᱫᱩᱠ ᱨᱮᱱᱟᱜ ᱠᱟᱛᱷᱟ ᱢᱮᱱᱟᱜᱼᱟ᱾ ᱟᱫᱚ ᱱᱮᱜᱼᱮ ᱱᱤᱭᱟᱹ ᱠᱚ ᱠᱟᱛᱷᱟ ᱜᱮ ᱟᱯᱮ ᱴᱷᱮᱱ, ᱟᱞᱮᱭᱟᱜ ᱠᱟᱛᱷᱟ ᱫᱚ ᱵᱟᱝ, ᱟᱵᱚᱨᱮᱱ ᱦᱟᱯᱲᱟᱢ ᱠᱚᱣᱟᱜ ᱠᱟᱛᱷᱟ, ᱡᱟᱦᱟᱸ ᱜᱮᱞᱮ ᱟᱸᱜᱚᱪ ᱟᱠᱟᱫ, ᱡᱟᱦᱟᱸ ᱜᱮᱞᱮ ᱥᱮᱵᱟ ᱟᱠᱟᱫ, ᱛᱮᱦᱮᱧ ᱪᱮᱫ ᱠᱷᱟᱹᱛᱤᱨ ᱞᱮ ᱵᱤᱱᱛᱤ ᱠᱮᱫᱟ? ᱦᱮᱸ᱾ ᱟᱞᱮ ᱵᱟᱝᱞᱮ ᱦᱮᱡ ᱠᱚᱜ ᱨᱮᱦᱚᱸ, ᱟᱞᱮ ᱵᱟᱝᱞᱮ ᱵᱤᱱᱛᱤ ᱠᱚᱜ ᱨᱮᱦᱚᱸ, ᱱᱚᱰᱮ ᱟᱹᱛᱩ ᱢᱚᱬᱮ ᱦᱚᱲ ᱵᱷᱟᱸᱰᱟᱱ ᱠᱟᱹᱢᱤ ᱫᱚᱠᱚ ᱯᱩᱨᱟᱹᱣ ᱟᱠᱟᱫᱟ᱾ ᱛᱚ ᱢᱮᱱᱠᱷᱟᱱ ᱮᱱᱟᱝ ᱵᱚᱱ ᱢᱮᱱ ᱠᱮᱫᱟ ᱡᱮ ᱜᱚᱡ ᱟᱠᱟᱱ ᱜᱩᱨ ᱟᱠᱟᱱ, ᱫᱟᱜ ᱟᱠᱟᱱ ᱫᱚᱲᱚᱢ ᱟᱠᱟᱱ, ᱦᱳᱭ᱾ ᱵᱚᱸᱜᱟ ᱟᱠᱟᱱ ᱵᱩᱨᱩ ᱟᱠᱟᱱ, ᱡᱟᱱᱟᱢ ᱟᱭᱳ ᱛᱚᱣᱟ ᱫᱟᱨᱮ ᱱᱤᱞᱢᱩᱱᱤ ᱢᱟᱱᱰᱤᱭᱟᱜ ᱡᱤᱣᱤ ᱟᱛᱢᱟ ᱥᱟᱱᱛᱤ ᱞᱟᱹᱜᱤᱫ ᱜᱮ ᱵᱷᱟᱸᱰᱟᱱ ᱵᱤᱱᱛᱤ ᱫᱚ ᱦᱩᱭᱱᱟ᱾ ᱦᱮᱸ᱾ ᱟᱨ ᱟᱵᱚᱨᱮᱱ ᱢᱟᱹᱭ ᱠᱚ ᱵᱟᱹᱵᱩ ᱠᱚ ᱟᱨ ᱡᱟᱦᱟᱸᱭ ᱟᱭᱳ ᱦᱚᱲ ᱠᱚ ᱚᱱᱟ ᱛᱮᱞᱠᱩᱯᱤ ᱜᱟᱹᱭ ᱜᱷᱟᱴ ᱵᱟᱠᱚ ᱪᱟᱞᱟᱜᱼᱟ, ᱡᱟᱦᱟᱸᱭ ᱟᱭᱳ ᱠᱚ ᱢᱟᱲ ᱜᱷᱟᱴᱤ ᱵᱟᱠᱚ ᱪᱟᱞᱟᱜᱼᱟ, ᱩᱱᱠᱩ ᱦᱚᱸ ᱱᱚᱣᱟ ᱠᱟᱛᱷᱟ ᱠᱚ ᱟᱸᱡᱚᱢ ᱢᱟ, ᱚᱱᱟ ᱛᱮᱜᱮ ᱵᱚᱱ ᱵᱤᱱᱛᱤ ᱠᱮᱫᱟ᱾ ᱟᱫᱚ ᱦᱟᱸᱜ ᱮᱱᱟᱝ ᱢᱟᱨᱟᱝ ᱵᱩᱨᱩᱭ ᱢᱮᱱ ᱠᱮᱫᱟ, ᱦᱮᱸ᱾ ᱮᱱᱟᱝ ᱡᱚᱠᱷᱚᱱ ᱵᱟᱹᱨᱩ ᱵᱟᱹᱰᱨᱟᱹ ᱢᱟᱲ ᱜᱷᱟᱴᱤ ᱢᱟᱲ ᱥᱟᱱ ᱵᱟᱭ ᱪᱟᱞᱟᱣ ᱟᱠᱟᱱᱟ, ᱛᱮᱦᱮᱧ ᱚᱠᱚᱭ ᱛᱤᱨᱞᱟᱹ ᱦᱚᱯᱚᱱ ᱦᱚᱸ ᱢᱟᱲ ᱜᱷᱟᱴᱤ ᱢᱟᱲ ᱥᱟᱱ ᱫᱚ ᱟᱞᱚ ᱠᱚ ᱪᱟᱞᱟᱜ ᱢᱟ᱾ ᱟᱞᱚ ᱠᱚ ᱪᱟᱞᱟᱜ ᱢᱟ᱾ ᱟᱫᱚ ᱮᱸᱜᱟᱧ ᱠᱚ ᱟᱯᱩᱧ ᱠᱚ, ᱚᱱᱮ ᱡᱮ ᱛᱤᱨᱞᱟᱹ ᱦᱚᱯᱚᱱ ᱠᱚ ᱢᱟᱲ ᱜᱷᱟᱴᱤ ᱢᱟᱲ ᱥᱟᱱ ᱵᱟᱝ ᱠᱚ ᱪᱟᱞᱟᱜ ᱠᱷᱟᱹᱛᱤᱨ ᱛᱮᱜᱮ ᱟᱵᱚᱨᱮᱱ ᱛᱤᱨᱞᱟᱹ ᱦᱚᱯᱚᱱ ᱠᱚᱫᱚ ᱵᱚᱦᱚᱜ ᱯᱮᱨᱮᱡ ᱛᱚᱨᱚᱡ ᱫᱚ ᱵᱟᱝ ᱚᱴᱟᱝ ᱠᱟᱣᱟᱫ ᱠᱚᱣᱟ᱾ ᱟᱪᱪᱷᱟ᱾ ᱟᱨ ᱵᱚᱦᱚᱜ ᱯᱮᱨᱮᱡ ᱛᱚᱨᱚᱡ ᱵᱟᱝ ᱚᱴᱟᱝ ᱠᱟᱣᱟᱫ ᱠᱚ ᱛᱮᱜᱮ ᱵᱟᱯᱫᱷᱚᱱ, ᱦᱮᱸ᱾ ᱛᱮᱦᱮᱧ ᱵᱷᱟᱸᱰᱟᱱ ᱨᱮ ᱛᱤᱨᱞᱟᱹ ᱦᱚᱯᱚᱱ ᱠᱚᱫᱚ ᱵᱟᱝ ᱵᱚᱱ ᱦᱚᱭᱚ ᱯᱩᱴᱩᱨ ᱟᱠᱟᱫ ᱠᱚᱣᱟ᱾ ᱵᱷᱟᱸᱰᱟᱱ ᱨᱮ ᱛᱤᱨᱞᱟᱹ ᱦᱚᱯᱚᱱ ᱠᱚᱫᱚ ᱵᱟᱝ ᱵᱚᱱ ᱦᱚᱭᱚ ᱯᱩᱴᱩᱨᱮᱫ ᱠᱚᱣᱟ᱾ ᱦᱳᱭ᱾ ᱟᱫᱚ ᱱᱟᱦᱟᱜ ᱡᱟᱦᱟᱸ ᱜᱚᱡ ᱜᱩᱨ ᱨᱮᱱᱟᱜ ᱠᱟᱛᱷᱟ ᱵᱚᱱ ᱟᱸᱡᱚᱢ ᱠᱮᱫᱟ, ᱢᱟᱲᱟᱝ ᱛᱮᱫᱚ ᱢᱩᱨᱢᱩ ᱴᱷᱟᱹᱠᱩᱨ ᱜᱮ ᱜᱚᱡ ᱞᱮᱱᱟᱭ᱾ ᱩᱱᱤ ᱠᱷᱚᱱ ᱢᱟᱲᱟᱝ ᱛᱮᱫᱚ ᱢᱟᱹᱱᱢᱤ ᱡᱟᱱᱟᱢ ᱫᱟᱛᱟ ᱜᱮ ᱢᱩᱨᱩᱢ ᱜᱟᱭ ᱜᱚᱡ ᱞᱮᱱᱟ᱾ ᱟᱪᱪᱷᱟ᱾ ᱮᱱᱠᱷᱟᱱ ᱢᱩᱨᱩᱢ ᱜᱟ ᱡᱤᱞ ᱫᱚ ᱢᱩᱨᱢᱩ ᱴᱷᱟᱹᱠᱩᱨ ᱫᱚ ᱵᱩᱱᱩᱢ ᱨᱮ ᱥᱟᱢᱵᱟᱣ ᱞᱮᱫᱟᱭ, ᱢᱮᱱ ᱫᱚᱠᱚ ᱛᱚᱯᱟ ᱞᱮᱫᱟ᱾ ᱟᱨ ᱢᱩᱨᱢᱩ ᱴᱷᱟᱹᱠᱩᱨ ᱫᱚᱠᱚ ᱨᱟᱯᱟᱜ ᱞᱮᱫᱮᱭᱟ᱾ ᱟᱪᱪᱷᱟ᱾ ᱚᱱᱟ ᱞᱮᱠᱟᱛᱮ ᱟᱵᱚ ᱠᱷᱮᱨᱣᱟᱞ ᱡᱟᱹᱛᱤ ᱥᱟᱱᱛᱟᱲ ᱥᱚᱢᱟᱡᱽ ᱨᱮᱫᱚ ᱨᱟᱯᱟᱜ ᱟᱨ ᱛᱚᱯᱟ ᱵᱟᱱᱟᱨ ᱜᱮ ᱥᱚᱢᱟᱱ ᱜᱮ ᱪᱚᱞᱟ᱾ ᱟᱪᱪᱷᱟ᱾ ᱟᱫᱚ ᱡᱟᱦᱟᱸᱭ ᱠᱚ ᱨᱟᱯᱟᱜᱮᱫ ᱠᱚᱣᱟ, ᱚᱸᱰᱮ ᱦᱚᱸ ᱞᱟᱛᱟ ᱞᱟᱯᱩ ᱛᱟᱞᱟ ᱫᱚ ᱦᱩᱭᱩᱜ ᱠᱟᱱᱟ, ᱟᱨ ᱡᱟᱦᱟᱸᱭ ᱠᱚ ᱛᱚᱯᱟᱭᱮᱫ ᱠᱚᱣᱟ, ᱚᱸᱰᱮ ᱦᱚᱸ ᱢᱚᱪᱟ ᱨᱮ ᱥᱮᱸᱜᱮᱞ ᱫᱚ ᱦᱩᱭᱩᱜ ᱠᱟᱱ ᱜᱮᱭᱟ᱾ ᱢᱮᱱᱫᱚ ᱟᱵᱚᱣᱟᱜ ᱟᱹᱨᱤ ᱫᱚ ᱨᱟᱯᱟᱜ ᱟᱨ ᱛᱚᱯᱟ ᱵᱟᱱᱟᱨ ᱜᱮ ᱵᱟᱨᱟᱵᱟᱨᱤ ᱜᱮᱭᱟ᱾ ᱟᱪᱪᱷᱟ᱾ ᱟᱫᱚ ᱱᱤᱭᱟᱹ ᱠᱚ ᱠᱟᱛᱷᱟ ᱢᱮᱱ ᱠᱟᱛᱮ ᱜᱮ, ᱦᱳᱭ᱾ ᱛᱮᱞᱠᱩᱯᱤ ᱜᱟᱹᱭ ᱜᱷᱟᱴ ᱨᱮ ᱢᱟᱨᱟᱝ ᱵᱩᱨᱩ ᱡᱟᱦᱟᱸᱭ ᱢᱮᱱ ᱟᱠᱟᱫᱟ, ᱚᱱᱟ ᱤᱫᱟᱹᱱ ᱥᱤᱝ ᱢᱟᱫᱟᱱ ᱥᱤᱝ ᱮ ᱢᱮᱱ ᱠᱟᱫ ᱠᱤᱱᱟ᱾ ᱤᱫᱟᱹᱱ ᱥᱤᱝ ᱢᱟᱫᱟᱱ ᱥᱤᱝ ᱦᱟᱸᱜ ᱟᱵᱚ ᱚᱠᱟᱨᱮ ᱛᱤᱱᱨᱮ ᱪᱮᱫ ᱞᱮᱠᱟ ᱠᱤᱱ ᱢᱮᱛᱟ ᱦᱩᱭᱩᱜ ᱠᱟᱱᱟ, ᱚᱱᱟ ᱵᱚᱱ ᱟᱸᱡᱚᱢᱟ᱾ ᱥᱚᱢᱚᱭ ᱛᱟᱦᱮᱱ ᱠᱷᱟᱱ ᱟᱨ ᱟᱯᱮᱭᱟᱜ ᱟᱸᱡᱚᱢ ᱨᱮᱱᱟᱜ ᱨᱟᱹᱥᱠᱟᱹ ᱛᱟᱦᱮᱱ ᱠᱷᱟᱱ᱾ ᱟᱫᱚ ᱯᱳᱭᱞᱳ ᱦᱟᱹᱴᱤᱧ ᱫᱚ ᱱᱟᱦᱟᱜ ᱱᱚᱜᱼᱚᱭ ᱱᱤᱛᱚᱜ ᱜᱮᱞᱮ ᱠᱮᱪᱮᱫ ᱫᱟ᱾